ᱛᱮ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ᱾ ᱛᱮᱦᱮᱧ ᱫᱚ ᱦᱩᱭᱩᱜ ᱠᱟᱱᱟ ᱱᱚᱞ ᱪᱳᱣᱵᱟᱪᱪᱟ ᱨᱮᱱᱟᱜ ᱥᱮᱠᱮᱱᱰ ᱠᱞᱟᱥ, ᱟᱨ ᱛᱮᱦᱮᱧ ᱜᱮ ᱱᱚᱰᱮᱱᱟᱜ ᱡᱟᱦᱟᱸ ᱛᱤᱱᱟᱹᱜ ᱞᱮᱠᱟᱱ ᱴᱟᱭᱤᱯ ᱚᱝᱠᱚ ᱢᱮᱱᱟᱜᱼᱟ, ᱥᱟᱱᱟᱢ ᱵᱚᱱ ᱯᱩᱨᱟᱹᱣ ᱠᱚᱣᱟ, ᱵᱚᱱ ᱠᱚᱨᱟᱣ ᱞᱮ᱾ ᱛᱟᱦᱞᱮ 1 ᱱᱚᱢᱵᱚᱨ ᱱᱚᱰᱮ ᱪᱮᱫ ᱢᱮᱱᱫᱟᱭ? ᱫᱩᱴᱤ ᱯᱟᱭᱤᱯ᱾ ᱫᱩᱴᱤ ᱯᱟᱭᱤᱯ ᱫᱚ ᱚᱠᱟ ᱚᱠᱟ? ᱢᱤᱫᱴᱟᱝ ᱫᱚ A pipe ᱟᱨ ᱢᱤᱫᱴᱟᱝ ᱫᱚ ᱦᱩᱭᱩᱜ ᱠᱟᱱᱟ B᱾ একটি ট্যাঙ্কে পৃথকভাবে, ᱢᱟᱱᱮ ᱟᱞᱟᱫᱟ ᱟᱞᱟᱫᱟ ᱵᱷᱟᱵᱛᱮ, ᱢᱤᱫᱴᱟᱝ ᱫᱚ 18 ᱜᱷᱚᱱᱴᱟ ᱨᱮ ᱟᱨ ᱢᱤᱫᱴᱟᱝ ᱫᱚ 6 ᱜᱷᱚᱱᱴᱟ ᱨᱮᱠᱤᱱ ᱯᱮᱨᱮᱡ ᱫᱟ ᱯᱩᱨᱱᱚ ᱠᱚᱨᱮ᱾ ᱛᱟᱦᱞᱮ ᱤᱱᱟᱹ ᱦᱤᱞᱳᱜ ᱚᱝᱠᱚ ᱞᱮᱠᱟ ᱪᱮᱫ ᱞᱮᱠᱟ ᱵᱚᱱ ᱚᱞᱮᱫ ᱛᱟᱦᱮᱱᱟ? ᱡᱮ ᱟᱵᱚ ᱫᱚ ᱡᱟᱦᱟᱸ ᱚᱝᱠᱚ ᱠᱚᱜᱮ ᱛᱟᱦᱮᱸᱫ, A B ᱚᱱᱩᱡᱟᱭᱤ ᱛᱮᱵᱚᱱ ᱚᱞ ᱠᱚᱣᱟ᱾ ᱛᱟᱦᱞᱮ A ᱟᱨ ᱱᱚᱰᱮ ᱫᱚ ᱦᱩᱭᱩᱜ ᱠᱟᱱᱟ B᱾ ᱛᱟᱦᱞᱮ A ᱫᱚ ᱛᱤᱱᱟᱹᱜ ᱜᱷᱚᱱᱴᱟ ᱛᱮ ᱯᱩᱨᱱᱚᱭ ᱫᱟᱭ, ᱱᱚᱰᱮ ᱫᱚ ᱥᱚᱢᱚᱭ ᱵᱚᱱ ᱚᱞᱮᱫ ᱛᱟᱦᱮᱱᱟ, ᱚᱱᱟ ᱴᱷᱮᱱ ᱫᱚ ᱛᱟᱦᱮᱱ ᱠᱟᱱ ᱛᱟᱦᱮᱱᱟ ᱥᱚᱢᱚᱭ᱾ ᱛᱟᱦᱞᱮ ᱚᱱᱟ ᱴᱷᱮᱱ ᱫᱚ ᱦᱩᱭᱩᱜ ᱠᱟᱱᱟ 18 ᱜᱷᱚᱱᱴᱟ᱾ ᱟᱨ B ᱫᱚ ᱛᱤᱱᱟᱹᱜ ᱜᱷᱚᱱᱴᱟ ᱛᱮ? B ᱫᱚ ᱦᱩᱭᱩᱜ ᱠᱟᱱᱟᱭ 6 ᱜᱷᱚᱱᱴᱟ ᱛᱮ᱾ ᱛᱟᱦᱞᱮ ᱱᱚᱰᱮ ᱫᱚ ᱪᱮᱫ ᱵᱚᱱ ᱚᱞᱮᱫ ᱛᱟᱦᱮᱱᱟ? ᱥᱚᱢᱯᱩᱨᱱᱚ ᱥᱚᱢᱚᱭ ᱡᱟᱦᱟᱸ ᱛᱟᱦᱮᱱᱟ ᱚᱱᱟ ᱥᱚᱢᱚᱭ᱾ ᱛᱟᱨᱯᱚᱨ ᱵᱚᱱ ᱪᱤᱠᱟᱹᱭᱮᱫ ᱛᱟᱦᱮᱱᱟ? ᱞᱚᱥᱟᱜᱩ᱾ ᱛᱟᱦᱞᱮ ᱱᱩᱠᱤᱱᱟᱜ ᱞᱚᱥᱟᱜᱩ᱾ ᱟᱨ ᱞᱚᱥᱟᱜᱩ ᱤᱱᱟᱹ ᱦᱤᱞᱳᱜ ᱞᱟᱹᱭ ᱦᱩᱭ ᱞᱮᱱᱟ ᱪᱮᱫ ᱞᱮᱠᱟ ᱠᱟᱛᱮ ᱠᱚ ᱞᱚᱥᱟᱜᱩᱜᱼᱟ᱾ ᱛᱟᱦᱞᱮ ᱱᱚᱣᱟ ᱨᱮᱱᱟᱜ ᱞᱚᱥᱟᱜᱩ ᱫᱚ ᱦᱩᱭᱩᱜ ᱠᱟᱱᱟ 18 ᱞᱚᱥᱟᱜᱩ ᱦᱩᱭᱩᱜᱼᱟ᱾ ᱛᱟᱦᱞᱮ ᱪᱮᱫ ᱵᱚᱱ ᱪᱤᱠᱟᱹᱭᱮᱫ ᱛᱟᱦᱮᱱᱟ? ᱱᱩᱭ 18 ᱛᱮ ᱱᱩᱭ 18 ᱵᱷᱟᱜᱽ ᱞᱮᱠᱷᱟᱱ ᱛᱤᱱᱟᱹᱜ ᱦᱩᱭᱩᱜᱼᱟ? 1 ᱦᱩᱭᱩᱜᱼᱟ᱾ ᱟᱨ ᱱᱩᱭ 6 ᱛᱮ, ᱱᱩᱭ ᱴᱷᱮᱡ 6 ᱛᱮ ᱱᱩᱭ 18 ᱵᱷᱟᱜᱽ ᱞᱮᱠᱷᱟᱱ ᱛᱤᱱᱟᱹᱜ ᱦᱩᱭᱩᱜᱼᱟ? ᱱᱚᱣᱟ ᱡᱟᱭᱜᱟ ᱨᱮᱫᱚ ᱚᱱᱟ ᱵᱚᱱ ᱚᱞᱮᱫ ᱛᱟᱦᱮᱱᱟ᱾ ᱛᱟᱦᱞᱮ ᱦᱩᱭᱩᱜ ᱠᱟᱱᱟ 3 ᱪᱚᱠ 18᱾ ᱛᱟᱦᱞᱮ ᱱᱤᱱᱟᱹ ᱦᱩᱭᱩᱜ ᱠᱟᱱᱟ᱾ ᱛᱟᱦᱞᱮ ᱱᱚᱰᱮ ᱢᱮᱱᱫᱟᱭ দুটি পাইপ একসাথে খোলা হয়, ᱛᱟᱦᱞᱮ ᱵᱟᱨᱭᱟ ᱯᱟᱭᱤᱯ ᱢᱤᱫ ᱥᱟᱶᱛᱮ ᱠᱷᱩᱞᱟᱹᱣ ᱞᱮᱠᱷᱟᱱ ᱛᱚᱵᱮ ট্যাঙ্কটি কতক্ষণে ভর্তি হবে, ᱢᱟᱱᱮ ᱵᱟᱱᱟ ᱦᱚᱲ ᱛᱮᱠᱤᱱ ᱯᱮᱨᱮᱡ ᱫᱟᱲᱮᱭᱟᱜᱼᱟ ᱚᱱᱟ ᱴᱟᱝᱠᱤ᱾ ᱛᱟᱦᱞᱮ ᱵᱟᱱᱟ ᱦᱚᱲᱟᱜ ᱮᱯᱷᱤᱥᱤᱭᱮᱱᱥᱤ ᱥᱮ ᱠᱷᱚᱢᱚᱛᱟ ᱥᱮ ᱥᱚᱠᱠᱷᱚᱢᱚᱛᱟ ᱱᱚᱣᱟ ᱡᱳᱜᱚᱜᱼᱟ, ᱢᱟᱱᱮ ᱱᱩᱭᱴᱟᱜ ᱪᱮᱛᱟᱱ ᱨᱮ 1 ᱟᱨ ᱞᱟᱛᱟᱨ ᱨᱮ 3, ᱱᱚᱣᱟ ᱠᱤᱱ ᱡᱳᱜᱚᱜᱼᱟ, ᱢᱟᱱᱮ 4᱾ ᱛᱟᱦᱞᱮ ᱱᱚᱣᱟ ᱢᱟᱱᱮ ᱫᱚ ᱪᱮᱫ ᱵᱩᱡᱷᱟᱹᱜ ᱠᱟᱱᱟ? ᱱᱚᱣᱟ ᱫᱚ 1 ᱜᱷᱚᱱᱴᱟ ᱨᱮ, ᱟᱹᱠᱤᱱ 1 ᱜᱷᱚᱱᱴᱟ ᱨᱮ ᱱᱤᱱᱟᱹᱜ ᱠᱤᱱ ᱯᱮᱨᱮᱡ ᱫᱟ, ᱢᱟᱱᱮ 1 ᱜᱷᱚᱱᱴᱟ ᱨᱮᱠᱤᱱ ᱯᱮᱨᱮᱡ ᱫᱟ 4 ᱤᱭᱩᱱᱤᱴ᱾ ᱛᱟᱦᱞᱮ 1 ᱜᱷᱚᱱᱴᱟ ᱨᱮᱠᱤᱱ ᱯᱮᱨᱮᱡ ᱫᱟ 4 ᱤᱭᱩᱱᱤᱴ᱾ ᱚᱱᱟ ᱴᱟᱝᱠᱤ ᱨᱮᱱᱟᱜ ᱴᱳᱴᱟᱞ ᱠᱮᱯᱟᱥᱤᱴᱤ ᱛᱤᱱᱟᱹᱜ ᱥᱟᱵᱟ? 18 ᱥᱟᱵᱟ᱾ ᱛᱟᱦᱞᱮ 18 ᱞᱤᱴᱟᱨ ᱥᱮ 18 ᱤᱭᱩᱱᱤᱴ ᱯᱮᱨᱮᱡ ᱛᱮ ᱛᱤᱱᱟᱹᱜ ᱥᱚᱢᱚᱭ ᱞᱟᱜᱟᱣ ᱠᱤᱱᱟ? ᱚᱱᱟ ᱵᱚᱱ ᱪᱤᱠᱟᱹᱭᱮᱫ ᱛᱟᱦᱮᱱᱟ, ᱱᱩᱭ 18 ᱛᱮ ᱴᱳᱴᱟᱞ ᱠᱷᱚᱢᱚᱛᱟ ᱡᱟᱦᱟᱸ ᱢᱮᱱᱟᱜᱼᱟ ᱚᱱᱟ ᱛᱮᱵᱚᱱ ᱵᱷᱟᱜᱮᱫ ᱛᱟᱦᱮᱱᱟ᱾ ᱛᱟᱦᱞᱮ ᱱᱚᱜᱼᱚ ᱱᱟᱛᱮ ᱵᱷᱟᱜᱚᱜ ᱠᱟᱱᱟᱭ᱾ ᱛᱟᱦᱞᱮ 18 ᱡᱩᱫᱤ ᱵᱚᱱ ᱵᱷᱟᱜᱮᱭᱟ 4 ᱛᱮ, ᱛᱟᱦᱞᱮ ᱛᱤᱱᱟᱹᱜ ᱦᱩᱭᱩᱜ ᱠᱟᱱᱟ? 4 4 ᱦᱩᱭᱩᱜ ᱠᱟᱱᱟ 16, ᱟᱨ ᱵᱤᱭᱳᱜᱽ ᱞᱮᱠᱷᱟᱱ 2 ᱟᱬᱜᱚᱱ ᱠᱟᱱᱟ᱾ ᱛᱟᱦᱞᱮ ᱱᱩᱭ ᱫᱚ ᱟᱫᱚ ᱵᱷᱟᱜᱽ ᱛᱮ ᱵᱟᱭ ᱪᱟᱞᱟᱜ ᱠᱟᱱᱟ, ᱛᱟᱦᱞᱮ 2 ᱫᱚ ᱪᱮᱛᱟᱱ ᱨᱮᱵᱚᱱ ᱚᱞᱮᱭᱟ ᱟᱨ 4 ᱫᱚ ᱞᱟᱛᱟᱨ ᱨᱮᱵᱚᱱ ᱚᱞᱮᱭᱟ᱾ ᱛᱟᱦᱞᱮ ᱱᱤᱭᱟᱹ ᱦᱩᱭᱩᱜ ᱠᱟᱱᱟ᱾ ᱟᱫᱚ ᱱᱚᱣᱟ ᱜᱮ ᱱᱩᱠᱤᱱ ᱫᱚ ᱠᱟᱴᱟᱠᱟᱴᱤ ᱡᱮᱦᱮᱛᱩ ᱠᱤᱱ ᱪᱟᱞᱟᱜ ᱠᱟᱱᱟ, 2 ᱮᱠᱮ 2 ᱟᱨ 2 ᱫᱩᱜᱩᱱᱮ 4, ᱛᱟᱦᱞᱮ ᱛᱤᱱᱟᱹᱜ ᱦᱩᱭᱱᱟ? 4.1/2᱾ 2 ᱜᱷᱚᱱᱴᱟ᱾ ᱛᱟᱦᱞᱮ ᱚᱠᱟᱴᱟᱜ ᱚᱯᱥᱮᱱ ᱨᱮ ᱢᱮᱱᱟᱜᱼᱟ? ᱜᱷᱚᱱᱴᱟ ᱤᱱᱟᱹ ᱮᱱᱥᱟᱨ ᱫᱚ᱾ ᱛᱟᱦᱞᱮ ᱛᱤᱱᱟᱹᱜ ᱨᱮ ᱢᱮᱱᱟᱜᱼᱟ? ᱚᱯᱥᱮᱱ ᱮ ᱱᱚᱢᱵᱚᱨ ᱨᱮᱱᱟᱜ ᱱᱚᱣᱟ ᱮᱱᱥᱟᱨ ᱫᱚ ᱦᱩᱭᱩᱜᱼᱟ 4.5 ᱜᱷᱚᱱᱴᱟ᱾ ᱢᱮᱱᱫᱟ একটি পাম্প একটি চৌবাচ্চাকে 2 ঘন্টায় পূর্ণ করতে পারে। ᱛᱟᱦᱞᱮ ᱪᱮᱫ ᱵᱚᱱ ᱵᱟᱲᱟᱭ ᱠᱮᱫᱟ ᱡᱮ ᱢᱤᱫᱴᱟᱝ ᱯᱟᱢᱯ ᱫᱚ 2 ᱜᱷᱚᱱᱴᱟ ᱨᱮ ᱢᱤᱫᱴᱟᱝ ᱴᱮᱝᱠᱤ ᱯᱮᱨᱮᱡ ᱫᱟᱲᱮᱭᱟᱜᱼᱟ᱾ ᱛᱟᱦᱞᱮ ᱱᱚᱣᱟ ᱫᱚ ᱦᱩᱭᱩᱜ ᱠᱟᱱᱟ 2 ᱜᱷᱚᱱᱴᱟ ᱵᱚᱱ ᱚᱞᱟ᱾ ᱛᱟᱨᱯᱚᱨᱮ একটি ছিদ্র থাকার কারণে, ᱛᱟᱦᱞᱮ ᱢᱤᱫᱴᱟᱝ ᱪᱷᱤᱫᱨᱚ ᱛᱷᱟᱠᱟᱨ ᱠᱟᱨᱚᱱᱮ, ᱛᱟᱦᱞᱮ ᱪᱷᱤᱫᱨᱚ ᱫᱚ ᱪᱮᱫ ᱵᱚᱱ ᱥᱟᱵᱮᱫ ᱛᱟᱦᱮᱱᱟ? ᱚᱱᱟ ᱦᱚᱸ ABCD ᱚᱠᱠᱷᱚᱨ ᱛᱮᱜᱮ ᱵᱚᱱ ᱪᱤᱱᱦᱟᱹᱣᱮᱫ ᱛᱟᱦᱮᱱᱟ᱾ ᱛᱟᱦᱞᱮ ᱟᱨ ᱢᱤᱫᱴᱟᱝ ᱢᱮᱱᱟᱜᱼᱟ, ᱛᱟᱦᱞᱮ ᱱᱩᱭ ᱫᱚ ᱪᱷᱤᱫᱨᱚ, ᱛᱟᱦᱞᱮ ᱱᱩᱭ ᱫᱚ B᱾ ᱪᱷᱤᱫᱨᱚ ᱢᱟᱱᱮ ᱪᱮᱫ? ᱱᱩᱭ ᱫᱚ ᱟᱫᱷᱤ, ᱟᱫᱷᱤ ᱢᱟᱱᱮ ᱱᱩᱭ ᱫᱚ ᱢᱟᱭᱱᱟᱥ ᱵᱚᱱ ᱥᱟᱵᱮᱫ ᱛᱟᱦᱮᱱᱟ, ᱱᱚᱜᱼᱚ ᱱᱚᱝᱠᱟ᱾ ᱛᱟᱦᱞᱮ ᱵᱷᱩᱨᱛᱤ ᱦᱚᱛᱮ ᱡᱚᱜ, ᱟᱪᱪᱷᱟ, ᱟᱪᱪᱷᱟ, ᱱᱚᱰᱮ ᱪᱮᱫ ᱢᱮᱱ ᱠᱟᱫᱟ? ᱵᱷᱟᱹᱞᱤ ᱧᱚᱜ ᱤᱧ ᱯᱟᱲᱦᱟᱣ ᱞᱮᱜᱮ᱾ একটি ছিদ্র থাকার কারণে চৌবাচ্চাটি ভর্তি হতে এখন 2.5 ঘন্টা সময় লাগে। ᱛᱟᱦᱞᱮ ᱢᱤᱫᱴᱟᱝ ᱛᱮᱫᱚ ᱱᱚᱜᱼᱚ ᱱᱟ A ᱛᱮᱫᱚᱭ ᱯᱮᱨᱮᱡᱮᱫ ᱜᱮᱭᱟ ᱟᱨ B ᱛᱮᱫᱚᱭ ᱟᱫᱷᱤᱭᱮᱫ ᱜᱮᱭᱟ᱾ ᱱᱩᱜᱼᱩ ᱱᱩᱠᱤᱱ ᱡᱩᱫᱤ ᱢᱤᱫ ᱥᱟᱶ ᱛᱮᱠᱤᱱ ᱛᱟᱦᱮᱱᱟ, ᱛᱟᱦᱞᱮ ᱱᱩᱜᱼᱩ ᱱᱩᱠᱤᱱ ᱠᱤᱱ ᱢᱤᱫ ᱥᱟᱶᱛᱮ ᱠᱷᱩᱞᱟᱹᱣ ᱛᱟᱦᱮᱸ ᱞᱮᱱᱠᱷᱟᱱ ᱫᱚ 2.5 ᱜᱷᱚᱱᱴᱟ ᱛᱮ ᱱᱚᱣᱟ ᱫᱚ ᱯᱮᱨᱮᱡᱚᱜᱼᱟ᱾ ᱵᱟᱝᱠᱷᱟᱱ A ᱱᱚᱞ ᱤᱠᱟᱹ ᱡᱚᱠᱷᱚᱱ ᱛᱟᱦᱮᱱᱟ, ᱛᱚᱠᱷᱚᱱ ᱫᱚ 2 ᱜᱷᱚᱱᱴᱟ ᱛᱮ ᱚᱱᱟ ᱴᱟᱝᱠᱤ ᱯᱮᱨᱮᱡ ᱫᱟᱲᱮᱭᱟᱜᱼᱟ᱾ ᱢᱮᱱᱠᱷᱟᱱ ᱚᱱᱟ ᱥᱟᱶᱛᱮ ᱡᱩᱫᱤ B ᱱᱚᱞ ᱠᱷᱩᱞᱟᱹᱣ ᱠᱟᱜ ᱦᱩᱭᱩᱜᱼᱟ, ᱢᱟᱱᱮ B ᱫᱚ ᱫᱟᱜ ᱮ ᱟᱫᱷᱤᱭᱮᱫᱟ, ᱛᱟᱦᱞᱮ A R B ᱡᱩᱫᱤ ᱵᱟᱱᱟᱨ ᱢᱤᱫ ᱥᱟᱶᱛᱮ ᱪᱟᱹᱞᱩ ᱠᱤᱱ ᱛᱟᱦᱮᱱᱟ, ᱛᱟᱦᱞᱮ ᱥᱚᱢᱚᱭ ᱫᱚ ᱛᱤᱱᱟᱹᱜ ᱞᱟᱜᱟᱜ ᱠᱟᱱᱟ? 2.5 ᱜᱷᱚᱱᱴᱟ᱾ ᱛᱟᱦᱞᱮ 2.5 ᱢᱟᱱᱮ 2.5 ᱜᱷᱚᱱᱴᱟ, 2.5 ᱢᱟᱱᱮ 2.5 ᱜᱷᱚᱱᱴᱟ, ᱢᱟᱱᱮ ᱱᱚᱝᱠᱟ ᱵᱚᱱ ᱚᱞᱟ, 2.5 ᱜᱷᱚᱱᱴᱟ ᱱᱚᱣᱟ ᱫᱚ᱾ ᱛᱟᱦᱞᱮ ᱱᱚᱣᱟ ᱡᱩᱫᱤ ᱟᱵᱚ ᱯᱩᱨᱱᱚ ᱵᱚᱱ ᱵᱷᱟᱸᱜᱟᱣᱟ, ᱛᱟᱦᱞᱮ ᱚᱱᱟ ᱨᱮᱱᱟᱜ ᱱᱤᱭᱚᱢ ᱫᱚ ᱪᱮᱫ ᱠᱟᱱ ᱛᱟᱵᱚᱱᱟ? ᱱᱩᱠᱤᱱ ᱵᱚᱱ ᱜᱩᱱ ᱠᱤᱱᱟ, 2 ᱫᱩᱜᱩᱱᱤ 4, ᱟᱨ ᱪᱮᱛᱟᱱ ᱨᱮ 1 ᱫᱚᱭ ᱡᱳᱜᱚᱜᱼᱟ᱾ ᱛᱟᱦᱞᱮ 2 ᱫᱩᱜᱩᱱᱤ 4 ᱟᱨ 1 5, ᱛᱟᱦᱞᱮ 5/2 ᱦᱩᱭᱩᱜᱼᱟ᱾ ᱱᱚᱜᱼᱚ ᱱᱚᱝᱠᱟ ᱵᱚᱱ ᱚᱞ ᱫᱟᱲᱮᱭᱟᱜᱼᱟ 2.5 ᱜᱷᱚᱱᱴᱟ ᱫᱚ᱾ ᱛᱟᱦᱞᱮ ᱦᱩᱭᱩᱜ ᱠᱟᱱᱟ 5/2 ᱱᱚᱰᱮ ᱵᱚᱱ ᱚᱞᱟ, ᱱᱤᱝᱠᱟᱹ᱾ ᱤᱱᱟᱹ ᱛᱟᱭᱚᱢ ᱟᱫᱚ ᱵᱟᱹᱱᱩᱜ ᱠᱚᱣᱟ ᱪᱮᱫ ᱜᱮ᱾ ᱛᱟᱦᱞᱮ ᱱᱩᱠᱤᱱ ᱵᱟᱨᱭᱟ ᱠᱤᱱ ᱦᱩᱭᱱᱟ, ᱛᱟᱦᱞᱮ ᱱᱩᱠᱤᱱ ᱞᱚᱥᱟᱜᱩ ᱠᱤᱱ ᱦᱩᱭᱩᱜᱼᱟ᱾ ᱛᱟᱦᱞᱮ ᱱᱚᱜᱼᱚ ᱱᱚᱝᱠᱟ ᱠᱟᱛᱮ ᱞᱚᱥᱟᱜᱩ, ᱟᱵᱚ ᱞᱚᱥᱟᱜᱩ ᱵᱚᱱ ᱠᱚᱨᱟᱣᱟ᱾ ᱛᱟᱦᱞᱮ ᱡᱟᱦᱟᱸᱭ ᱵᱷᱚᱜᱽᱱᱟᱝᱥᱚ ᱠᱚ ᱛᱟᱦᱮᱱᱟ, ᱵᱷᱚᱜᱽᱱᱟᱝᱥᱚ ᱨᱮᱱᱟᱜ ᱞᱚᱥᱟᱜᱩ ᱫᱚ ᱪᱮᱫ ᱞᱮᱠᱟ ᱠᱚ ᱠᱚᱨᱟᱣᱟ? ᱪᱮᱛᱟᱱ ᱨᱮᱱ ᱥᱚᱝᱠᱷᱟ ᱨᱮᱱ ᱠᱚ ᱞᱚᱥᱟᱜᱩᱜᱼᱟ ᱟᱨ ᱞᱟᱛᱟᱨ ᱨᱮᱱ ᱫᱚᱠᱚ ᱜᱚᱥᱟᱜᱩᱜᱼᱟ᱾ ᱛᱟᱦᱞᱮ ᱞᱟᱛᱟᱨ ᱨᱮᱱ ᱱᱩᱭ 2, ᱞᱟᱛᱟᱨ ᱨᱮ, ᱪᱮᱛᱟᱱ ᱨᱮᱱ 2 ᱢᱮᱱᱟᱭᱟ, ᱩᱱᱤ 2 ᱞᱟᱛᱟᱨ ᱨᱮ 1 ᱢᱮᱱᱟᱭᱟ, ᱟᱨ ᱞᱟᱛᱟᱨ ᱫᱚ 2 ᱢᱮᱱᱟᱭᱟ, ᱛᱟᱦᱞᱮ ᱱᱩᱠᱤᱱᱟᱜ ᱜᱚᱥᱟᱜᱩ ᱫᱚ 1 ᱦᱩᱭᱩᱜᱼᱟ᱾ ᱛᱟᱦᱞᱮ ᱚᱱᱟ ᱦᱚᱛᱮᱡ ᱛᱮ ᱜᱚᱥᱟᱜᱩ ᱫᱚ ᱞᱟᱛᱟᱨ ᱨᱮ 1, ᱢᱟᱱᱮ ᱥᱚᱝᱠᱷᱟ ᱫᱚ ᱵᱟᱝ ᱦᱚᱸᱠᱚ ᱚᱞ ᱠᱚᱣᱟ᱾ ᱛᱟᱦᱞᱮ ᱚᱠᱚᱭ ᱠᱤᱱ ᱥᱟᱨᱮᱡ ᱮᱱᱟ? 2 ᱟᱨ 5᱾ ᱪᱮᱛᱟᱱ ᱨᱮ ᱱᱩᱭ ᱢᱮᱱᱟᱭ 2 ᱟᱨ ᱱᱩᱭ ᱢᱮᱱᱟᱭ 5᱾ ᱛᱟᱦᱞᱮ ᱱᱩᱠᱤᱱᱟᱜ ᱞᱚᱥᱟᱜᱩ ᱫᱚ ᱦᱩᱭᱩᱜᱼᱟ 10᱾ ᱛᱟᱦᱞᱮ ᱚᱱᱟ ᱞᱚᱥᱟᱜᱩ ᱫᱚ ᱦᱩᱭᱱᱟᱭ 10᱾ ᱵᱮᱥ, ᱤᱱᱟᱹ ᱛᱟᱭᱚᱢ ᱪᱮᱫ ᱠᱟᱱᱟ? ᱱᱩᱭ 2 ᱛᱮ 10 ᱮ ᱵᱷᱟᱜᱚᱜᱼᱟ, ᱛᱟᱦᱞᱮ ᱱᱚᱰᱮ ᱫᱚ 5 ᱦᱩᱭᱩᱜᱼᱟ᱾ ᱦᱮᱸ, ᱤᱱᱟᱹ ᱛᱟᱭᱚᱢ ᱪᱮᱫ ᱪᱤᱠᱟᱹᱜᱼᱟ? ᱱᱚᱜᱼᱚ ᱱᱟ ᱥᱚᱝᱠᱷᱟ ᱛᱮ 5/2 ᱛᱮ ᱱᱤᱛᱚᱜ ᱫᱚ 10 ᱮ ᱵᱷᱟᱜᱚᱜᱼᱟ᱾ ᱛᱟᱦᱞᱮ 10 ᱡᱩᱫᱤ ᱟᱵᱚ ᱵᱚᱱ ᱵᱷᱟᱜᱟ, 10 ᱵᱚᱱ ᱵᱷᱟᱜᱟ ᱛᱤᱱᱟᱹᱜ ᱛᱮ? 5/2 ᱛᱮ᱾ ᱛᱟᱦᱞᱮ ᱱᱚᱝᱠᱟ ᱵᱚᱱ ᱵᱷᱟᱜᱟ᱾ ᱛᱟᱦᱞᱮ 10 ᱱᱚᱣᱟ ᱵᱷᱟᱜᱽ ᱫᱚ ᱡᱚᱠᱷᱚᱱ ᱜᱩᱱᱤᱛᱚᱜᱼᱟ, ᱜᱩᱱ ᱟᱠᱟᱨ ᱛᱮ, ᱛᱚᱠᱷᱚᱱ ᱫᱚ ᱱᱩᱠᱤᱱ ᱫᱚᱠᱤᱱ ᱩᱞᱴᱟᱹᱜᱼᱟ, ᱠᱤᱱᱛᱩ ᱠᱤᱱ ᱟᱹᱪᱩᱨᱚᱜᱼᱟ᱾ ᱱᱚᱣᱟ ᱜᱮ ᱱᱤᱭᱚᱢ ᱫᱚ᱾ ᱛᱟᱦᱞᱮ ᱪᱮᱛᱟᱱ ᱨᱮᱫᱚ 2 ᱮ ᱨᱟᱠᱟᱵᱚᱜᱼᱟ ᱟᱨ ᱞᱟᱛᱟᱨ ᱨᱮᱫᱚ 5 ᱮ ᱚᱞᱚᱜᱼᱟ᱾ ᱱᱩᱠᱤᱱ ᱠᱤᱱ ᱟᱹᱪᱩᱨ ᱮᱱᱟ, ᱵᱷᱟᱜᱽ ᱠᱤᱱ ᱛᱟᱦᱮᱸ ᱠᱟᱱᱟ, ᱜᱩᱱ ᱞᱮᱠᱷᱟᱱ ᱠᱚ ᱟᱹᱪᱩᱨᱚᱜ ᱠᱟᱱᱟ᱾ ᱟᱫᱚ 2, 5 ᱫᱩᱜᱩᱱᱮ ᱢᱟᱱᱮ 10 ᱦᱩᱭᱩᱜ ᱠᱟᱱᱟ᱾ ᱱᱩᱠᱤᱱ ᱠᱟᱴᱟᱠᱟᱴᱤ ᱮᱱᱟᱠᱤᱱ, ᱛᱟᱦᱞᱮ ᱚᱠᱚᱭ ᱥᱟᱨᱮᱡ ᱮᱱᱟᱭ? 4᱾ ᱛᱟᱦᱞᱮ 4 ᱦᱩᱭᱩᱜ ᱠᱟᱱᱟ, ᱛᱟᱦᱞᱮ ᱱᱚᱰᱮ ᱫᱚ ᱚᱞ ᱦᱩᱭᱩᱜᱼᱟ 4, ᱱᱚᱝᱠᱟ᱾ ᱟᱪᱪᱷᱟ, ᱤᱱᱟᱹ ᱛᱟᱭᱚᱢ ᱯᱨᱚᱥᱱᱚ ᱪᱮᱫ ᱮ ᱞᱟᱹᱭ ᱠᱮᱫᱟ? পাম্প চালু না থাকলে সম্পূর্ণ ভর্তি ট্যাঙ্কটি খালি হতে কত সময় লাগবে? ᱛᱟᱦᱞᱮ ᱯᱟᱢᱯ ᱡᱚᱠᱷᱚᱱ ᱡᱟᱦᱟᱸ ᱯᱮᱨᱮᱡ ᱫᱟᱭ, ᱚᱱᱟ ᱯᱮᱨᱮᱡ ᱯᱟᱢᱯ ᱡᱚᱠᱷᱚᱱ ᱵᱟᱝ ᱪᱟᱹᱞᱩ ᱛᱟᱦᱮᱱᱟ ᱟᱨ ᱴᱟᱝᱠᱤ ᱡᱚᱠᱷᱚᱱ ᱯᱮᱨᱮᱡ ᱛᱟᱦᱮᱱᱟ, ᱛᱚᱠᱷᱚᱱ ᱢᱮᱱᱫᱟᱭ ᱚᱱᱟ ᱪᱷᱤᱫᱨᱚ ᱛᱮ ᱛᱤᱱᱟᱹᱜ ᱥᱚᱢᱚᱭ ᱨᱮ ᱚᱱᱟ ᱴᱮᱝᱠ ᱠᱷᱚᱱ ᱡᱚᱛᱚ ᱫᱟᱜ ᱠᱷᱟᱹᱞᱤ ᱪᱟᱵᱟᱜᱼᱟ᱾ ᱛᱟᱦᱞᱮ ᱪᱮᱫ ᱵᱚᱱ ᱚᱰᱚᱠᱟ? B ᱨᱮᱱᱟᱜ ᱮᱯᱷᱤᱥᱤᱭᱮᱱᱥᱤ ᱯᱟᱣᱟᱨ ᱥᱮ ᱥᱚᱠᱷᱚᱢᱚᱛᱟ ᱵᱚᱱ ᱚᱰᱚᱠᱟ᱾ ᱛᱟᱦᱞᱮ A ᱨᱮᱱᱟᱜ ᱫᱚ ᱛᱤᱱᱟᱹᱜ ᱠᱟᱱᱟ? A ᱨᱮᱱᱟᱜ ᱫᱚ 5 ᱠᱟᱱᱟ᱾ ᱱᱚᱰᱮ A ᱨᱮᱱᱟᱜ ᱫᱚᱵᱚᱱ ᱧᱟᱢ ᱠᱮᱫᱟ, ᱱᱚᱜᱼᱚᱭ A ᱨᱮᱱᱟᱜ ᱫᱚ 5 ᱠᱟᱱᱟ, ᱱᱚᱜᱼᱚᱭ A ᱨᱮᱱᱟᱜ ᱥᱚᱠᱷᱚᱢᱚᱛᱟ ᱯᱟᱣᱟᱨ ᱫᱚ ᱦᱩᱭᱩᱜ ᱠᱟᱱᱟ 5᱾ ᱛᱟᱦᱞᱮ B ᱨᱮᱱᱟᱜ ᱫᱚ ᱛᱤᱱᱟᱹᱜ? ᱛᱟᱦᱞᱮ ᱱᱚᱰᱮ ᱢᱟᱭᱱᱟᱥ ᱢᱟᱭᱱᱟᱥ, ᱱᱚᱰᱮ ᱫᱚ B᱾ ᱱᱚᱣᱟ ᱥᱚᱢᱟᱱ ᱜᱮ ᱛᱤᱱᱟᱹᱜ ᱵᱚᱱ, ᱱᱩᱠᱤᱱ ᱵᱟᱱᱟ ᱦᱚᱲ ᱢᱤᱫ ᱜᱩᱴ ᱛᱮᱠᱤᱱ ᱠᱟᱹᱢᱤᱭᱮᱫᱟ, ᱩᱱᱠᱤᱱᱟᱜ ᱯᱟᱣᱟᱨ ᱛᱤᱱᱟᱹᱜ ᱦᱩᱭᱩᱜ ᱠᱟᱱᱟ? 4 ᱦᱩᱭᱩᱜ ᱠᱟᱱᱟ᱾ ᱛᱟᱦᱞᱮ ᱵᱟᱱᱟ ᱦᱚᱲᱟᱜ ᱯᱟᱣᱟᱨ ᱦᱩᱭᱩᱜ ᱠᱟᱱᱟ 4᱾ ᱛᱟᱦᱞᱮ ᱱᱚᱰᱮ B ᱨᱮᱱᱟᱜ ᱢᱟᱱ ᱫᱚ ᱛᱤᱱᱟᱹᱜ ᱦᱩᱭᱩᱜᱼᱟ? ᱛᱟᱦᱞᱮ ᱱᱤᱥᱪᱚᱭ ᱱᱚᱰᱮ ᱛᱤᱱᱟᱹᱜ ᱵᱚᱱ ᱧᱟᱢᱮ ᱠᱟᱱᱟ? ᱞᱟᱹᱭ ᱛᱟᱵᱚᱱ ᱯᱮ᱾ 1᱾ ᱛᱟᱦᱞᱮ ᱱᱚᱰᱮᱱ B ᱨᱮᱱᱟᱜ ᱯᱟᱣᱟᱨ ᱫᱚ ᱥᱮ ᱥᱚᱠᱷᱚᱢᱚᱛᱟ ᱫᱚ 1 ᱠᱟᱱᱟᱭ᱾ ᱠᱟᱨᱚᱱ ᱛᱚᱵᱮ ᱠᱷᱟᱱ ᱜᱮ ᱱᱚᱣᱟ 5 ᱠᱷᱚᱱ ᱡᱩᱫᱤ 4 ᱮ ᱵᱤᱭᱳᱜᱚᱜᱼᱟ, ᱢᱟᱱᱮ 5 ᱠᱷᱚᱱ ᱦᱟᱸᱜ 1 ᱮ ᱵᱤᱭᱳᱜᱚᱜᱼᱟ, 1 ᱮ ᱵᱤᱭᱳᱜ ᱞᱮᱱᱠᱷᱟᱱ 4 ᱦᱤᱡᱩᱜ ᱠᱟᱱᱟ᱾ ᱛᱟᱦᱞᱮ ᱱᱩᱭ B ᱨᱮᱱ ᱫᱚ ᱥᱚᱠᱷᱚᱢᱚᱛᱟ ᱯᱟᱣᱟᱨ ᱫᱚ ᱛᱤᱱᱟᱹᱜ ᱠᱟᱱᱟᱭ? 1 ᱠᱟᱱᱟᱭ᱾ ᱛᱟᱦᱞᱮ B ᱨᱮᱱ ᱯᱟᱣᱟᱨ ᱫᱚ ᱠᱟᱱᱟ 1᱾ ᱛᱟᱦᱞᱮ ᱱᱚᱣᱟ 1 ᱟᱭᱟᱜ ᱠᱷᱚᱢᱚᱛᱟ ᱛᱮ ᱛᱤᱱᱟᱹᱜ ᱤᱭᱩᱱᱤᱴ ᱨᱮᱱᱟᱜ? 10 ᱤᱭᱩᱱᱤᱴ ᱨᱮᱱᱟᱜ ᱴᱟᱝᱠᱤ ᱟᱡ ᱮ ᱠᱷᱟᱹᱞᱤᱭᱟ᱾ ᱛᱟᱦᱞᱮ 1 ᱛᱮ 10 ᱮ ᱵᱷᱟᱜᱚᱜᱼᱟ᱾ ᱛᱟᱦᱞᱮ 1 ᱛᱮ ᱡᱚᱠᱷᱚᱱ 10 ᱵᱚᱱ ᱵᱷᱟᱜᱮᱭᱟ, ᱛᱟᱦᱞᱮ 10 ᱜᱮ ᱦᱩᱭᱩᱜᱼᱟ᱾ ᱛᱟᱦᱞᱮ ᱱᱚᱣᱟ ᱫᱚ ᱛᱤᱱᱟᱹᱜ ᱦᱩᱭᱩᱜᱼᱟ? 10 ᱜᱷᱚᱱᱴᱟ ᱦᱩᱭᱩᱜᱼᱟ᱾ ᱛᱟᱦᱞᱮ 10 ᱜᱷᱚᱱᱴᱟ ᱛᱮ ᱚᱱᱟ ᱴᱟᱝᱠᱤ, ᱚᱱᱟ ᱯᱮᱨᱮᱡ ᱴᱟᱝᱠᱤ B ᱮ ᱠᱷᱟᱹᱞᱤ ᱫᱟᱲᱮᱭᱟᱜᱼᱟ, ᱡᱩᱫᱤ A ᱱᱚᱞ ᱠᱷᱩᱞᱟᱹᱣ ᱵᱟᱝ ᱛᱟᱦᱮᱱᱟ᱾ ᱛᱟᱦᱞᱮ ᱱᱚᱣᱟ ᱨᱮᱱᱟᱜ ᱮᱱᱥᱟᱨ ᱫᱚ ᱛᱤᱱᱟᱹᱜ ᱦᱩᱭᱱᱟ? ᱮᱱᱥᱟᱨ ᱦᱩᱭᱱᱟ B᱾ ᱢᱮᱱᱫᱟᱭ, A pipe 3 ঘন্টায় একটি চৌবাচ্চা পূর্ণ করতে পারে। ᱛᱟᱦᱞᱮ A pipe ᱫᱚ ᱛᱤᱱᱟᱹᱜ ᱨᱮ? A ᱫᱚ ᱦᱩᱭᱩᱜ ᱠᱟᱱᱟ 3 ᱜᱷᱚᱱᱴᱟ ᱨᱮ᱾ ᱤᱱᱟᱹ ᱛᱟᱭᱚᱢ B pipe 4 ঘন্টায় পূর্ণ করতে পারে᱾ ᱛᱟᱦᱞᱮ B ᱦᱚᱸ ᱯᱮᱨᱮᱡ ᱫᱟ᱾ B ᱦᱚᱸ ᱛᱤᱱᱟᱹᱜ? B ᱫᱚ 4 ᱜᱷᱚᱱᱴᱟᱭ᱾ ᱟᱪᱪᱷᱟ, ᱤᱱᱟᱹ ᱛᱟᱭᱚᱢ যদি পাইপ দুটি পর্যায়ক্রমে খোলা হয়, ᱛᱟᱦᱞᱮ ᱯᱚᱨ ᱯᱚᱨ ᱡᱩᱫᱤ ᱠᱷᱩᱞᱟᱹᱜᱼᱟ, ᱛᱟᱦᱞᱮ ᱯᱨᱚᱛᱷᱚᱢ ᱫᱚ A ᱦᱮᱡ ᱮᱱᱟ, ᱛᱟᱨᱯᱚᱨᱮ B ᱦᱮᱡ ᱮᱱᱟ, ᱱᱚᱝᱠᱟ ᱠᱟᱛᱷᱟ ᱞᱟᱹᱭ ᱫᱟ᱾ ᱛᱟᱦᱞᱮ পর্যায়ক্রমে যদি খোলা হয় এবং A pipe প্রথমে খোলা হয়, ᱛᱟᱦᱞᱮ A pipe ᱯᱨᱚᱛᱷᱚᱢ ᱨᱮ ᱡᱷᱤᱡ ᱦᱩᱭᱩᱜᱼᱟ, ᱛᱟᱨᱯᱚᱨᱮ B, ᱛᱟᱨᱯᱚᱨᱮ A, ᱛᱟᱨᱯᱚᱨᱮ B, ᱱᱚᱜᱼᱚ ᱱᱚᱝᱠᱟᱭ ᱢᱮᱱᱫᱟ᱾ তাহলে কত ঘন্টায় চৌবাচ্চাটি পূর্ণ হবে? ᱛᱟᱦᱞᱮ ᱪᱳᱣᱵᱟᱪᱪᱟᱴᱤ কত ঘন্টায় পূর্ণ হবে, ᱱᱚᱣᱟᱭ ᱞᱟᱹᱭ ᱫᱟ᱾ ᱟᱫᱚ ᱱᱤᱭᱚᱢ ᱡᱟᱦᱟᱸ ᱞᱮᱠᱟ ᱵᱚᱱ ᱵᱟᱲᱟᱭᱟ ᱟᱵᱚ ᱫᱚ ᱚᱱᱠᱟ ᱜᱮ ᱱᱩᱠᱤᱱᱟᱜ ᱞᱚᱥᱟᱜᱩ ᱫᱚ ᱦᱩᱭᱩᱜᱼᱟ 12᱾ ᱛᱟᱦᱞᱮ ᱱᱩᱭ 3 ᱛᱮ ᱡᱚᱠᱷᱚᱱ 12 ᱵᱚᱱ ᱵᱷᱟᱜᱮᱭᱟ, ᱛᱟᱦᱞᱮ 3 4 12, ᱟᱨ ᱱᱚᱰᱮ 4 ᱛᱮ ᱡᱚᱠᱷᱚᱱ 12 ᱵᱚᱱ ᱵᱷᱟᱜᱮᱭᱟ, 3 4 12᱾ ᱛᱟᱦᱞᱮ ᱤᱱᱰᱮ ᱦᱟᱹᱨᱤᱡ ᱫᱚ ᱟᱵᱚ ᱵᱚᱱ ᱧᱟᱢ ᱫᱟᱲᱮᱭᱟᱜ ᱠᱟᱱᱟ ᱠᱤᱱᱛᱩ᱾ ᱛᱟᱦᱞᱮ ᱱᱚᱜᱼᱚ ᱱᱚᱰᱮ ᱡᱮᱦᱮᱛᱩ ᱢᱮᱱᱫᱟᱭ, ᱪᱮᱫ ᱢᱮᱱᱫᱟᱭ? যদি পাইপ দুটি পর্যায়ক্রমে খোলা হয়, ᱛᱟᱦᱞᱮ পর্যায়ক্রমে খোলা হয়, ᱛᱟᱦᱞᱮ ᱯᱨᱚᱛᱷᱚᱢ 1 ᱢᱤᱱᱤᱴ, ᱯᱨᱚᱛᱷᱚᱢ 1 ᱢᱤᱱᱤᱴ, ᱯᱨᱚᱛᱷᱚᱢ 1 ᱢᱤᱱᱤᱴ ᱫᱚ ᱚᱠᱚᱭ ᱠᱷᱩᱞᱟᱹᱣ ᱛᱟᱦᱮᱱᱟᱭ? ᱛᱟᱦᱞᱮ ᱱᱩᱭᱴᱟᱜ A ᱠᱷᱩᱞᱟᱹᱣ ᱛᱟᱦᱮᱱᱟ, ᱯᱨᱚᱛᱷᱚᱢ 1 ᱢᱤᱱᱤᱴ ᱫᱚ A ᱠᱷᱩᱞᱟᱹᱣ ᱛᱟᱦᱮᱱᱟ᱾ ᱛᱟᱦᱞᱮ ᱛᱤᱱᱟᱹᱜ ᱮ ᱯᱮᱨᱮᱡ ᱠᱮᱫᱟ? ᱯᱮᱨᱮᱡᱟᱭ 4 ᱤᱭᱩᱱᱤᱴ ᱮ ᱯᱮᱨᱮᱡᱟ, ᱡᱮᱦᱮᱛᱩ ᱯᱟᱣᱟᱨ ᱥᱮ ᱠᱷᱚᱢᱚᱛᱟ, ᱮᱯᱷᱤᱥᱤᱭᱮᱱᱥᱤ, ᱚᱱᱟ ᱜᱮᱠᱚ ᱯᱮᱨᱮᱡᱟ, ᱛᱟᱦᱞᱮ ᱱᱚᱣᱟ ᱦᱩᱭᱩᱜ ᱠᱟᱱᱟ 4 ᱮ ᱯᱮᱨᱮᱡᱟ᱾ ᱛᱟᱨᱯᱚᱨᱮ ᱦᱮᱡ ᱮᱱᱟ B, ᱛᱟᱦᱞᱮ B 1 minute ᱨᱮ ᱛᱤᱱᱟᱹᱜ ᱯᱮᱨᱮᱡ ᱫᱟ? B 1 minute ᱨᱮ ᱯᱮᱨᱮᱡ ᱫᱟ ᱱᱚᱜᱼᱚᱭ ᱛᱚ 3 ᱛᱟᱭ᱾ ᱱᱚᱣᱟ 3 ᱢᱟᱱᱮ ᱜᱮ ᱦᱩᱭᱩᱜ ᱠᱟᱱᱟ ᱮᱯᱷᱤᱥᱤᱭᱮᱱᱥᱤ ᱯᱟᱣᱟᱨ, ᱱᱚᱣᱟ ᱨᱮᱱᱟᱜ ᱢᱟᱱᱮ ᱜᱮ ᱦᱩᱭᱩᱜ ᱠᱟᱱᱟ 1 ᱢᱤᱱᱤᱴ ᱨᱮ 3 ᱤᱭᱩᱱᱤᱴ ᱮ ᱩᱱᱤᱭᱮ ᱯᱮᱨᱮᱡᱟ᱾ ᱛᱟᱦᱞᱮ ᱱᱚᱰᱮ ᱫᱚ ᱦᱩᱭᱩᱜ ᱠᱟᱱᱟ 3 ᱤᱭᱩᱱᱤᱴ ᱮ ᱯᱮᱨᱮᱡ ᱫᱟ᱾ ᱛᱟᱦᱞᱮ ᱱᱩᱠᱩ ᱡᱩᱫᱤ ᱵᱚᱱ ᱡᱳᱜᱽ ᱠᱚᱣᱟ, ᱛᱟᱦᱞᱮ ᱱᱚᱰᱮ ᱛᱤᱱᱟᱹᱜ ᱵᱚᱱ ᱧᱟᱢᱟ? 7᱾ ᱟᱨ ᱱᱚᱰᱮ ᱴᱟᱭᱤᱢ ᱫᱚ ᱛᱤᱱᱟᱹᱜ ᱵᱚᱱ ᱧᱟᱢ ᱫᱟ? 2᱾ ᱛᱟᱦᱞᱮ 2 ᱢᱤᱱᱤᱴ ᱨᱮ, 2 ᱢᱤᱱᱤᱴ ᱨᱮ ᱠᱤᱱᱛᱩ ᱟᱹᱠᱤᱱ ᱢᱤᱫ ᱥᱟᱶ ᱛᱮᱠᱷᱟᱱ, ᱢᱟᱱᱮ 2 ᱢᱤᱱᱤᱴ ᱨᱮ 7 ᱤᱭᱩᱱᱤᱴ ᱠᱤᱱ ᱯᱮᱨᱮᱡ ᱫᱟ᱾ ᱛᱟᱦᱞᱮ 2 ᱢᱤᱱᱤᱴ ᱨᱮ 7 ᱤᱭᱩᱱᱤᱴ ᱠᱤᱱ ᱯᱮᱨᱮᱡ ᱫᱟ᱾ ᱛᱟᱦᱞᱮ ᱵᱟᱱᱟ ᱦᱚᱲᱟᱜ ᱟᱹᱠᱤᱱ ᱮᱯᱷᱤᱥᱤᱭᱮᱱᱥᱤ ᱯᱟᱣᱟᱨ ᱠᱷᱚᱢᱚᱛᱟ ᱛᱤᱱᱟᱹᱜ ᱦᱩᱭᱩᱜ ᱠᱟᱱᱟ? ᱱᱩᱠᱤᱱ ᱡᱳᱜᱽ ᱠᱤᱱ ᱞᱮᱠᱷᱟᱱ 7᱾ ᱛᱟᱦᱞᱮ ᱱᱚᱜᱼᱚ ᱱᱟ ᱟᱵᱚ 7 ᱛᱮ ᱚᱠᱚᱭ ᱵᱚᱱ ᱵᱷᱟᱜᱮᱭᱟ? 12 ᱵᱚᱱ ᱵᱷᱟᱜᱮᱭᱟ᱾ ᱛᱟᱦᱞᱮ ᱵᱚᱱ ᱵᱷᱟᱜᱮᱭᱟ 12᱾ ᱛᱟᱦᱞᱮ ᱛᱤᱱᱟᱹᱜ ᱦᱩᱭᱩᱜ ᱠᱟᱱᱟ? ᱢᱤᱫ ᱫᱷᱟᱣ ᱜᱮ ᱪᱟᱞᱟᱜᱼᱟᱭ, 7 ᱮᱠᱮ 7 ᱜᱮ᱾ ᱛᱟᱦᱞᱮ ᱛᱤᱱᱟᱹᱜ ᱥᱟᱨᱮᱡ ᱮᱱᱟ? 5 ᱮ ᱥᱟᱨᱮᱡ ᱮᱱᱟ ᱠᱤᱱᱛᱩ᱾ ᱛᱟᱦᱞᱮ ᱱᱚᱰᱮ ᱟᱵᱚ ᱵᱚᱱ ᱧᱟᱢᱮ ᱠᱟᱱᱟ, 1 ᱵᱚᱱ ᱧᱟᱢᱮ ᱠᱟᱱᱟ᱾ ᱛᱟᱦᱞᱮ ᱱᱚᱰᱮ ᱠᱤ 1 ᱢᱤᱱᱤᱴ ᱵᱚᱱ ᱚᱞᱟ? ᱵᱟᱝ, 1 ᱢᱤᱱᱤᱴ ᱫᱚ ᱵᱟᱝ ᱵᱚᱱ ᱚᱞᱟ, ᱠᱟᱨᱚᱱ ᱱᱚᱰᱮ ᱢᱮᱱᱟᱜᱼᱟ 2 ᱢᱤᱱᱤᱴ ᱠᱟᱛᱮ ᱥᱚᱢᱚᱭ ᱞᱟᱜᱟᱜ ᱠᱟᱱᱟ᱾ ᱠᱟᱨᱚᱱ ᱢᱤᱫ ᱫᱚᱢ ᱛᱮ ᱱᱩᱠᱤᱱ ᱫᱚ ᱵᱟᱝᱠᱤᱱ ᱠᱟᱹᱢᱤᱭᱮᱫᱟ ᱛᱚ, ᱢᱤᱫ ᱫᱚᱢ ᱛᱮ ᱠᱷᱟᱱ ᱫᱚ 1 ᱢᱤᱱᱤᱴ ᱜᱮ ᱥᱚᱢᱚᱭ ᱞᱟᱜᱟᱣ ᱠᱚᱜ ᱠᱮᱭᱟ, ᱡᱮᱦᱮᱛᱩ ᱯᱚᱨ ᱯᱚᱨ ᱠᱤᱱ ᱠᱟᱹᱢᱤᱭᱮᱫᱟ᱾ ᱛᱟᱦᱞᱮ ᱱᱩᱭ ᱢᱤᱫ ᱫᱷᱟᱣ ᱦᱮᱡ ᱟᱠᱟᱱᱟ ᱟᱨ ᱱᱩᱭ ᱢᱤᱫ ᱫᱷᱟᱣ ᱦᱮᱡ ᱟᱠᱟᱱᱟ, ᱛᱟᱦᱞᱮ ᱱᱚᱣᱟ 1 ᱢᱟᱱᱮ ᱜᱮ ᱦᱩᱭᱩᱜ ᱠᱟᱱᱟ 2 ᱢᱤᱱᱤᱴ᱾ ᱛᱟᱦᱞᱮ ᱱᱚᱰᱮ 2 ᱢᱤᱱᱤᱴ ᱠᱤᱱᱛᱩ ᱥᱚᱢᱚᱭ ᱞᱟᱜᱟᱣ ᱟᱠᱟᱱᱟ᱾ ᱛᱟᱦᱞᱮ 2 ᱢᱤᱱᱤᱴ ᱥᱚᱢᱚᱭ ᱞᱟᱜᱟᱣ ᱟᱠᱟᱱᱟ᱾ ᱤᱱᱟᱹ ᱛᱟᱭᱚᱢ ᱚᱠᱚᱭ ᱦᱤᱡᱩᱜᱼᱟ? ᱱᱚᱣᱟ 5 ᱤᱭᱩᱱᱤᱴ ᱥᱟᱨᱮᱡ ᱢᱮᱱᱟᱜᱼᱟ, 5 ᱫᱚ ᱵᱟᱱᱟ ᱦᱚᱲ ᱛᱮ ᱵᱟᱝᱠᱤᱱ ᱠᱟᱹᱢᱤᱭᱟ ᱛᱚ᱾ ᱤᱱᱟᱹ ᱛᱟᱭᱚᱢ ᱚᱠᱚᱭ ᱦᱤᱡᱩᱜᱼᱟ? ᱤᱱᱟᱹ ᱛᱟᱭᱚᱢ ᱫᱚ ᱠᱤᱱᱛᱩ ᱢᱟᱱᱮ ᱵᱟᱨ ᱦᱚᱲᱟᱜ ᱱᱚᱰᱮ ᱵᱷᱟᱹᱞᱤ ᱠᱚᱱᱛᱮ ᱪᱷᱚᱵᱤ ᱫᱚᱧ ᱟᱸᱠᱟᱣ ᱫᱟ, ᱵᱟᱝᱠᱷᱟᱱ ᱠᱟᱹᱴᱤᱡ ᱵᱟᱝᱵᱚᱱ ᱵᱩᱡᱽ ᱫᱟᱲᱮᱭᱟᱜᱼᱟ᱾ ᱱᱚᱜᱼᱚ ᱱᱚᱝᱠᱟ ᱯᱨᱚᱛᱷᱚᱢ ᱫᱚ A ᱦᱮᱡ ᱱᱟᱭ, ᱛᱟᱨᱯᱚᱨᱮ B ᱦᱮᱡ ᱱᱟᱭ᱾ ᱛᱟᱦᱞᱮ ᱱᱩᱠᱤᱱ ᱵᱟᱱᱟ ᱦᱚᱲ ᱛᱮ ᱛᱤᱱᱟᱹᱜ ᱠᱤᱱ ᱠᱟᱹᱢᱤ ᱠᱮᱫᱟ? 2 ᱢᱤᱱᱤᱴ ᱠᱤᱱ ᱠᱟᱹᱢᱤ ᱠᱮᱫᱟ᱾ 2 ᱢᱤᱱᱤᱴ, ᱛᱟᱦᱞᱮ ᱚᱸᱰᱮ ᱚᱱᱟᱛᱤᱧ ᱚᱞ ᱠᱮᱫᱟ 2 ᱢᱤᱱᱤᱴ᱾ 2 ᱢᱤᱱᱤᱴ ᱠᱟᱹᱢᱤ ᱦᱩᱭᱱᱟ᱾ ᱛᱟᱦᱞᱮ ᱥᱟᱨᱮᱡ ᱛᱟᱦᱮᱱᱟ ᱛᱤᱱᱟᱹᱜ? 5᱾ ᱛᱟᱦᱞᱮ ᱱᱩᱭ 5 ᱫᱚ ᱮᱨᱯᱚᱨ ᱚᱠᱚᱭ ᱠᱟᱹᱢᱤᱭᱟ? 5 ᱫᱚ ᱚᱠᱚᱭ ᱦᱤᱡᱩᱜᱼᱟ? ᱱᱚᱰᱮ ᱫᱚ A ᱦᱤᱡᱩᱜᱼᱟᱭ᱾ ᱛᱟᱦᱞᱮ A ᱦᱤᱡᱩᱜᱼᱟ᱾ ᱛᱟᱦᱞᱮ A ᱫᱚ ᱟᱭᱟᱜ ᱮᱯᱷᱤᱥᱤᱭᱮᱱᱥᱤ ᱛᱮ ᱵᱷᱟᱜᱚᱜ ᱟᱭ ᱱᱩᱭ᱾ ᱛᱟᱦᱞᱮ 4 ᱛᱮ ᱱᱩᱭ ᱵᱷᱟᱜᱽ ᱮᱱᱟ᱾ 4 ᱛᱮ ᱵᱷᱟᱜᱮ ᱞᱮᱠᱷᱟᱱ ᱛᱤᱱᱟᱹᱜ ᱦᱩᱭᱩᱜᱼᱟ? ᱛᱟᱦᱞᱮ 4 ᱮᱠᱮ 4 ᱦᱟᱸᱜ ᱢᱤᱫ ᱫᱷᱟᱣ ᱠᱟᱣᱟ᱾ ᱵᱷᱟᱸᱜᱟᱣ ᱵᱷᱟᱸᱜᱟᱣ ᱛᱮᱜᱤᱧ ᱠᱚᱨᱟᱣ ᱫᱟ᱾ ᱵᱩᱡᱽ ᱞᱮᱠᱷᱟᱱ ᱯᱚᱨᱤᱠᱠᱷᱟ ᱨᱮᱫᱚ ᱟᱯᱱᱟ ᱟᱯᱱᱤ ᱵᱚᱱ ᱥᱚᱨᱴ ᱠᱷᱟᱴᱟ᱾ ᱛᱟᱦᱞᱮ 4 ᱮᱠᱮ 4 ᱦᱩᱭᱱᱟᱭ, ᱛᱟᱨᱯᱚᱨᱮ 1 ᱮ ᱥᱟᱨᱮᱡ ᱮᱱᱟ᱾ ᱛᱟᱦᱞᱮ ᱱᱩᱭ ᱫᱚ ᱛᱤᱱᱟᱹᱜ ᱢᱤᱱᱤᱴ ᱮ ᱦᱟᱛᱟᱣ ᱠᱮᱫᱟ? 1 ᱢᱤᱱᱤᱴ ᱮ ᱦᱟᱛᱟᱣ ᱠᱮᱫᱟ᱾ ᱛᱟᱦᱞᱮ ᱱᱩᱭ ᱦᱚᱸ ᱢᱤᱫᱴᱮᱱ 1 ᱢᱤᱱᱤᱴ ᱮ ᱦᱟᱛᱟᱣ ᱠᱮᱫᱟ᱾ ᱛᱟᱨᱯᱚᱨᱮ ᱤᱱᱟᱹ ᱛᱟᱭᱚᱢ ᱟᱨᱚ ᱮᱠ ᱚᱝᱥᱚ ᱠᱤᱱᱛᱩ ᱥᱟᱨᱮᱡ ᱮᱱᱟ᱾ ᱛᱟᱦᱞᱮ ᱤᱱᱟᱹ ᱛᱟᱭᱚᱢ ᱮᱠ ᱚᱝᱥᱚ ᱱᱚᱰᱮ ᱫᱚ ᱥᱟᱨᱮᱡ ᱫᱚᱦᱚᱭᱮᱱᱟ᱾ ᱛᱟᱦᱞᱮ ᱤᱱᱟᱹ ᱛᱟᱭᱚᱢ ᱫᱚ ᱚᱠᱚᱭ ᱠᱟᱹᱢᱤ ᱦᱤᱡᱩᱜᱼᱟ? ᱛᱟᱦᱞᱮ B ᱢᱟᱱᱮ ᱦᱟᱸᱜ ᱚᱱᱟ ᱴᱟᱝᱠᱤ ᱯᱮᱨᱮᱡ ᱦᱤᱡᱩᱜᱼᱟ᱾ ᱛᱟᱦᱞᱮ ᱱᱚᱰᱮ ᱫᱚ ᱦᱩᱭᱩᱜᱼᱟ B ᱦᱤᱡᱩᱜᱼᱟ᱾ ᱛᱟᱦᱞᱮ B ᱨᱮᱱᱟᱜ ᱮᱯᱷᱤᱥᱤᱭᱮᱱᱥᱤ ᱯᱟᱣᱟᱨ ᱥᱮ ᱠᱷᱚᱢᱚᱛᱟ ᱛᱮ 1 ᱫᱚᱭ ᱵᱷᱟᱜᱚᱜᱼᱟ᱾ ᱛᱟᱦᱞᱮ ᱚᱱᱟ ᱫᱚ 1 ᱫᱚ ᱛᱤᱱᱟᱹᱜ ᱛᱮ ᱵᱷᱟᱜᱚᱜᱼᱟᱭ? 3 ᱛᱮ ᱵᱷᱟᱜᱚᱜᱼᱟᱭ᱾ ᱛᱟᱦᱞᱮ ᱛᱤᱱᱟᱹᱜ ᱢᱤᱱᱤᱴ ᱥᱚᱢᱚᱭ ᱞᱟᱜᱟᱜ ᱠᱟᱱᱟ? ᱱᱤᱱᱟᱹᱜ ᱢᱤᱱᱤᱴ ᱠᱤᱱᱛᱩ ᱥᱚᱢᱚᱭ ᱞᱟᱜᱟᱜ ᱠᱟᱱᱟ᱾ ᱱᱩᱠᱤᱱ ᱠᱤᱱ ᱡᱳᱜᱽ ᱮᱱᱟ, ᱛᱟᱦᱞᱮ ᱛᱤᱱᱟᱹᱜ ᱦᱩᱭᱩᱜ ᱠᱟᱱᱟ? 3 ᱵᱟᱭ 1 ᱵᱟᱭ 3 ᱢᱤᱱᱤᱴ᱾ ᱛᱟᱦᱞᱮ ᱴᱳᱴᱟᱞ ᱥᱚᱢᱚᱭ ᱫᱚ ᱱᱤᱱᱟᱹᱜ ᱥᱚᱢᱚᱭ ᱞᱟᱜᱟᱜ ᱠᱟᱱᱟ᱾ ᱟᱹᱠᱤᱱ ᱡᱩᱫᱤ ᱯᱚᱨᱡᱟᱭ ᱠᱨᱚᱢᱮ ᱯᱚᱨ ᱯᱚᱨ ᱠᱤᱱ ᱠᱟᱹᱢᱤᱭᱟ, ᱛᱟᱦᱞᱮ ᱚᱱᱟ ᱴᱟᱝᱠᱤ ᱯᱮᱨᱮᱡ ᱛᱮ ᱥᱚᱢᱚᱭ ᱞᱟᱜᱟᱜᱼᱟ 3 ᱯᱩᱨᱱᱚ 1 ᱵᱟᱭ 3 ᱢᱤᱱᱤᱴ, ᱢᱟᱱᱮ ᱜᱷᱚᱱᱴᱟ᱾ ᱥᱚᱨᱤ ᱦᱟᱸᱜ, ᱱᱚᱰᱮ ᱫᱚ ᱵᱟᱹᱧ ᱧᱮᱞ ᱠᱟᱫᱟ, ᱜᱷᱚᱱᱴᱟ ᱠᱟᱱᱟ, ᱡᱟᱭᱦᱳᱠ, ᱢᱤᱱᱤᱴ ᱫᱚ ᱵᱟᱝ, ᱜᱷᱚᱱᱴᱟ᱾ ᱱᱤᱱᱟᱹᱜ ᱜᱷᱚᱱᱴᱟ ᱥᱚᱢᱚᱭ ᱞᱟᱜᱟᱜᱼᱟ᱾ ᱛᱟᱦᱞᱮ ᱚᱯᱥᱮᱱ ᱱᱚᱢᱵᱚᱨ ᱚᱠᱟᱴᱟᱜ ᱢᱮᱱᱟᱜ ᱛᱟᱵᱚᱱᱟ? ᱚᱠᱟ ᱴᱷᱮᱱ ᱢᱮᱱᱟᱜᱼᱟ? ᱚᱸᱰᱮ D᱾ ᱱᱚᱣᱟ ᱮᱱᱥᱟᱨ ᱫᱚ ᱦᱩᱭᱩᱜᱼᱟ D ᱨᱮᱱᱟᱜ᱾ ᱟᱪᱪᱷᱟ, একটি নল 16 ঘন্টায় একটি চৌবাচ্চাকে পূর্ণ করতে পারে। ᱛᱟᱦᱞᱮ ᱢᱤᱫᱴᱟᱝ ᱱᱚᱞ ᱨᱮᱱᱟᱜ, ᱛᱟᱦᱞᱮ ᱚᱱᱟ ᱞᱮᱠᱟ ᱜᱮᱵᱚᱱ ᱚᱞᱟ, ᱢᱤᱫᱴᱟᱝ ᱱᱚᱞ ᱨᱮᱱᱟᱜ A ᱱᱚᱞ᱾ ᱛᱟᱦᱞᱮ ᱛᱤᱱᱟᱹᱜ ᱦᱩᱭᱩᱜ ᱠᱟᱱᱟ? 16 ᱜᱷᱚᱱᱴᱟ ᱨᱮ, 16 ঘন্টায় একটি চৌবাচ্চাকে পূর্ণ করতে পারে। ᱛᱟᱦᱞᱮ ᱱᱚᱣᱟ ᱵᱚᱱ ᱚᱞ ᱫᱟᱲᱮᱭᱟᱜᱼᱟ᱾ ᱟᱪᱪᱷᱟ, ᱢᱮᱱᱫᱟ চৌবাচ্চার তলে একটি ছিদ্র থাকার জন্য, ᱛᱟᱦᱞᱮ ᱢᱤᱫᱴᱟᱝ ᱪᱷᱤᱫᱨᱚ ᱢᱮᱱᱟᱜᱼᱟ ᱞᱟᱛᱟᱨ ᱨᱮ, ᱛᱟᱦᱞᱮ ছিদ্র থাকার জন্য এটি 24 ঘন্টায় পূর্ণ হয়। ᱛᱟᱦᱞᱮ এটি 24 ঘন্টায় পূর্ণ হয়, ᱠᱟᱨᱚᱱ ᱪᱷᱤᱫᱨᱚ ᱢᱮᱱᱟᱜ ᱦᱚᱛᱮᱡ ᱛᱮ᱾ ᱛᱟᱦᱞᱮ ᱵᱟᱱᱟ ᱦᱚᱲ ᱢᱤᱫ ᱫᱚᱢ ᱛᱮ ᱠᱷᱩᱞᱟᱹᱣ ᱠᱤᱱ ᱛᱟᱦᱮᱱ ᱠᱟᱱᱟ, ᱠᱟᱨᱚᱱ ᱮ ᱱᱚᱞ ᱫᱚ ᱯᱮᱨᱮᱡ ᱮᱫᱟ ᱟᱨ ᱢᱤᱫᱴᱟᱝ ᱫᱚ ᱢᱮᱱᱟᱭᱟ ᱡᱟᱦᱟᱸᱭ ᱫᱚ ᱪᱷᱤᱫᱨᱚ, ᱛᱟᱦᱞᱮ ᱩᱱᱤ ᱫᱚ ᱵᱤ ᱱᱚᱞ᱾ ᱛᱟᱦᱞᱮ ᱮ ᱱᱚᱞ ᱫᱚ ᱯᱮᱨᱮᱡ ᱤᱫᱤᱭᱮᱫᱟ ᱟᱨ ᱴᱮᱝᱠᱤ ᱞᱟᱛᱟᱨ ᱨᱮ ᱢᱤᱫᱴᱟᱝ ᱫᱚ ᱪᱷᱤᱫᱨᱚ ᱢᱮᱱᱟᱜ ᱦᱚᱛᱮᱡ ᱛᱮ ᱵᱤ ᱫᱚᱭ ᱠᱷᱟᱹᱞᱤ ᱡᱟᱣᱨᱟᱭᱮᱫᱟ᱾ ᱛᱟᱦᱞᱮ ᱩᱱᱠᱤᱱ ᱫᱚ ᱢᱤᱫ ᱫᱚᱢ ᱛᱮᱠᱤᱱ ᱠᱟᱹᱢᱤᱭᱮᱫᱟ, ᱛᱟᱦᱞᱮ ᱢᱤᱫ ᱥᱟᱶᱛᱮ ᱵᱟᱱᱟ ᱦᱚᱲ᱾ ᱛᱟᱦᱞᱮ ᱚᱱᱟ ᱦᱚᱛᱮᱡ ᱛᱮ ᱱᱚᱰᱮ ᱫᱚ ᱦᱩᱭᱩᱜ ᱠᱟᱱᱟ ᱢᱟᱭᱱᱟᱥ ᱵᱤ᱾ ᱛᱟᱦᱞᱮ ᱵᱟᱱᱟ ᱦᱚᱲ ᱛᱮ ᱢᱤᱫ ᱫᱷᱟᱣ ᱛᱮ ᱚᱱᱟ ᱠᱤᱱ ᱯᱮᱨᱮᱡᱮᱫ ᱠᱷᱟᱱ ᱛᱤᱱᱟᱹᱜ ᱥᱚᱢᱚᱭ ᱞᱟᱜᱟᱜ ᱠᱟᱱᱟ? 24 ᱜᱷᱚᱱᱴᱟ ᱥᱚᱢᱚᱭ ᱞᱟᱜᱟᱜ ᱠᱟᱱᱟ᱾ ᱮᱠᱪᱩᱭᱮᱞᱤ ᱵᱤ ᱫᱚᱭ ᱠᱷᱟᱹᱞᱤᱭᱮᱫᱟ, ᱚᱱᱟ ᱦᱚᱛᱮᱡ ᱛᱮ ᱵᱮᱥᱤ ᱥᱚᱢᱚᱭ ᱞᱟᱜᱟᱜ ᱠᱟᱱᱟ᱾ ᱛᱟᱦᱞᱮ ᱱᱚᱜᱼᱚ ᱱᱚᱝᱠᱟ᱾ ᱛᱟᱦᱞᱮ ᱥᱚᱢᱯᱩᱨᱱᱚ ᱥᱚᱢᱚᱭ ᱫᱚ ᱱᱚᱰᱮ ᱵᱚᱱ ᱧᱟᱢ ᱠᱮᱫᱟ᱾ ᱤᱱᱟᱹ ᱛᱟᱭᱚᱢ ᱞᱚᱥᱟᱜᱩ ᱟᱵᱚ ᱵᱚᱱ ᱞᱚᱥᱟᱜᱩᱭᱟ᱾ ᱛᱟᱦᱞᱮ ᱱᱚᱰᱮ ᱠᱷᱚᱱᱟᱜ ᱞᱚᱥᱟᱜᱩ 24 ᱨᱮᱱᱟᱜ ᱵᱚᱱ ᱧᱟᱢᱟ, 24 ᱫᱩᱜᱩᱱᱟ 48, ᱛᱟᱦᱞᱮ 48 ᱫᱚ ᱦᱩᱭᱩᱜ ᱠᱟᱱᱟ ᱞᱚᱥᱟᱜᱩ᱾ ᱛᱟᱦᱞᱮ 48 16 ᱛᱮᱵᱚᱱ ᱵᱷᱟᱜᱮᱭᱟ, ᱛᱟᱦᱞᱮ ᱦᱩᱭᱩᱜ ᱠᱟᱱᱟ 3 16 48, ᱟᱨ 24 ᱫᱩᱜᱩᱱᱟ ᱦᱩᱭᱩᱜ ᱠᱟᱱᱟ 48᱾ ᱛᱟᱦᱞᱮ ᱱᱚᱣᱟ ᱠᱤᱱᱛᱩ ᱟᱵᱚ ᱵᱚᱱ ᱧᱟᱢ ᱠᱮᱫᱟ᱾ ᱛᱟᱦᱞᱮ ᱱᱚᱰᱮ ᱦᱚᱸ ᱡᱩᱫᱤ ᱟᱵᱚ ᱮ ᱨᱮᱱᱟᱜ ᱫᱚ ᱛᱤᱱᱟᱹᱜ ᱠᱟᱱᱟ? ᱮ ᱨᱮᱱ ᱫᱚ ᱦᱩᱭᱩᱜ ᱠᱟᱱᱟ 3, ᱟᱨ ᱵᱤ ᱨᱮᱱ ᱫᱚ ᱛᱤᱱᱟᱹᱜ ᱦᱩᱭᱩᱜᱼᱟ ᱛᱟᱦᱞᱮ? ᱟᱨ ᱴᱳᱴᱟᱞ ᱱᱩᱠᱤᱱᱟᱜ ᱫᱚ ᱦᱩᱭᱩᱜ ᱠᱟᱱ ᱛᱟᱹᱠᱤᱱ, ᱴᱳᱴᱟᱞ ᱱᱩᱠᱤᱱᱟᱜ ᱫᱚ ᱛᱤᱱᱟᱹᱜ ᱦᱩᱭᱩᱜ ᱠᱟᱱᱟ? 2᱾ ᱴᱳᱴᱟᱞ ᱱᱩᱠᱤᱱᱟᱜ ᱫᱚ ᱦᱩᱭᱩᱜ ᱠᱟᱱᱟ 2᱾ ᱛᱟᱦᱞᱮ ᱮ 2 ᱫᱚ ᱱᱤᱥᱪᱚᱭ 1 ᱠᱟᱱᱟᱭ᱾ ᱛᱟᱦᱞᱮ ᱵᱤ ᱨᱮᱱ ᱫᱚ ᱦᱩᱭᱩᱜ ᱠᱟᱱᱟᱭ, ᱥᱚᱠᱠᱷᱚᱢᱚᱛᱟ ᱫᱚ ᱦᱩᱭᱩᱜ ᱠᱟᱱᱟ ᱵᱤ ᱨᱮᱱ ᱫᱚ 1᱾ ᱟᱪᱪᱷᱟ, ᱱᱚᱰᱮ ᱯᱨᱚᱥᱱᱚ ᱪᱮᱫ ᱮ ᱢᱮᱱ ᱠᱟᱫᱟ? ট্যাঙ্কটি পূর্ণ হলে কত সময়ে ছিদ্রটি ট্যাঙ্কটিকে খালি করবে? ᱢᱟᱱᱮ ᱪᱷᱤᱫᱨᱚ ᱛᱮ ᱛᱤᱨ ᱚᱱᱟ ᱴᱟᱝᱠᱤ ᱠᱷᱟᱹᱞᱤᱜᱼᱟ, ᱢᱟᱱᱮ ᱵᱤ ᱮ ᱠᱷᱟᱹᱞᱤᱭᱟ᱾ ᱛᱟᱦᱞᱮ ᱵᱤ ᱮ ᱠᱷᱟᱹᱞᱤᱭᱟ, ᱱᱩᱭᱴᱟᱜ ᱵᱤ, ᱛᱟᱦᱞᱮ ᱵᱤ ᱛᱤᱨᱮ ᱠᱷᱟᱹᱞᱤ ᱫᱟᱲᱮᱭᱟᱜᱼᱟᱭ᱾ ᱛᱟᱦᱞᱮ ᱵᱤ ᱨᱮᱱᱟᱜ ᱯᱟᱣᱟᱨ ᱠᱷᱚᱢᱚᱛᱟ ᱫᱚ ᱛᱤᱱᱟᱹᱜ ᱠᱟᱱ ᱛᱟᱭᱟ? 1 ᱠᱟᱱ ᱛᱟᱭᱟ᱾ ᱛᱟᱦᱞᱮ 1 ᱛᱮ ᱡᱚᱠᱷᱚᱱ 48 ᱵᱚᱱ ᱵᱷᱟᱜᱮᱭᱟ, ᱛᱟᱦᱞᱮ 48 ᱜᱮ ᱮᱱᱥᱟᱨ ᱫᱚ ᱦᱩᱭᱩᱜᱼᱟ᱾ ᱛᱟᱦᱞᱮ ᱚᱱᱟ ᱦᱚᱛᱮᱡ ᱛᱮ ᱱᱚᱣᱟ ᱫᱚ ᱦᱩᱭᱱᱟ 48 ᱜᱷᱚᱱᱴᱟ᱾ ᱱᱚᱣᱟ ᱨᱮᱱᱟᱜ ᱮᱱᱥᱟᱨ ᱫᱚ ᱦᱩᱭᱩᱜᱼᱟ 48 ᱜᱷᱚᱱᱴᱟ᱾ ᱛᱟᱦᱞᱮ ᱚᱯᱥᱮᱱ ᱱᱚᱢᱵᱚᱨ ᱰᱤ ᱨᱮᱱᱟᱜ ᱦᱩᱭᱩᱜᱼᱟ ᱱᱚᱣᱟ ᱫᱚ ᱮᱱᱥᱟᱨ᱾ তিনটি পাইপের, ᱱᱚᱣᱟ ᱫᱚ ᱵᱳᱭ ᱡᱚᱯᱷᱚᱞᱟ ᱠᱟᱱᱟ, ᱢᱤᱥᱴᱮᱠ ᱠᱟᱫᱟ ᱠᱚ ᱚᱸᱰᱮ, ᱡᱟᱭᱦᱳᱠ ᱚᱱᱟᱜᱮ ᱰᱟᱭᱨᱮᱠᱴ ᱯᱷᱳᱴᱳ ᱠᱟᱛᱮ ᱦᱟᱛᱟᱣ ᱠᱮᱫᱟ᱾ ᱵᱮᱥᱮ ᱢᱮᱱᱫᱟᱭ ᱵᱮᱥ ᱫᱚ ᱦᱩᱭᱩᱜ ᱠᱟᱱᱟ 1 ᱥᱮᱢᱤ, ᱟᱨ ᱱᱚᱣᱟ ᱫᱚ 1.3 ᱥᱮᱢᱤ, ᱟᱨ ᱦᱩᱭᱩᱜ ᱠᱟᱱᱟ 2 ᱥᱮᱢᱤ᱾ তারা একসাথে কাজ করে একটি চৌবাচ্চা ভর্তি করে। ᱛᱟᱦᱞᱮ ᱡᱚᱛᱚ ᱜᱮᱠᱚ ᱱᱩᱠᱩ ᱫᱚᱠᱚ ᱪᱳᱣᱵᱟᱪᱪᱟ ᱠᱚ ᱯᱮᱨᱮᱡᱟ, ᱢᱟᱱᱮ ᱚᱠᱚᱭ ᱦᱚᱸ ᱠᱷᱟᱹᱞᱤ ᱫᱚ ᱵᱟᱝ ᱠᱟᱱᱟ ᱠᱚ᱾ ᱛᱟᱦᱞᱮ যদি বৃহত্তম ব্যাসের পাইপটি 61 মিনিটে ভর্তি করে ও প্রতিটি পাইপে প্রবাহিত জলের পরিমাণ তাদের ব্যাসের বর্গের সমানুপাতিক হয়, তবে চৌবাচ্চাটি ভর্তি হতে কত সময় লাগবে? ᱛᱟᱦᱞᱮ চৌবাচ্চাটি ভর্তি হতে কত সময় লাগবে? ᱟᱪᱪᱷᱟ, ᱱᱚᱰᱮ ᱦᱚᱸᱵᱚᱱ ᱥᱟᱵ ᱠᱚᱣᱟ, ᱛᱟᱦᱞᱮ ᱯᱮᱭᱟ ᱯᱟᱭᱤᱯ ᱵᱚᱱ ᱥᱟᱵᱟ, ᱮ, ᱟᱨ B ᱟᱨ C ᱵᱚᱱ ᱥᱟᱵᱟ᱾ ᱛᱟᱦᱞᱮ ᱡᱟᱭᱦᱳᱠ, ᱱᱩᱭ ᱫᱚ ᱱᱚᱛᱮᱧ ᱚᱞ ᱠᱟᱭ ᱠᱟᱱᱟ ᱟᱨᱚ ᱵᱩᱡᱷᱟᱹᱣ ᱥᱩᱵᱤᱫᱷᱟ ᱞᱟᱹᱜᱤᱫ, ᱱᱩᱭ ᱫᱚ 1 ᱥᱮᱢᱤ ᱨᱮᱱ ᱠᱟᱱᱟᱭ, ᱟᱨ ᱱᱩᱭ ᱫᱚ 1/3 ᱥᱮᱢᱤ ᱨᱮᱱ ᱠᱟᱱᱟᱭ, ᱟᱨ ᱱᱩᱭ ᱫᱚ ᱦᱩᱭᱩᱜ ᱠᱟᱱᱟᱭ 2 ᱥᱮᱢᱤ ᱨᱮᱱ ᱠᱟᱱᱟᱭ᱾ ᱱᱤᱝᱠᱟᱹ᱾ ᱛᱟᱦᱞᱮ ᱪᱮᱫ ᱢᱮᱱᱟᱜᱼᱟ? ᱡᱩᱫᱤ ᱵᱨᱤᱦᱚᱛᱛᱚᱢᱚ ᱵᱮᱥᱮᱨ ᱯᱟᱭᱤᱯᱴᱤ, ᱛᱟᱦᱞᱮ ᱵᱨᱤᱦᱚᱛᱛᱚᱢᱚ ᱵᱮᱥ ᱫᱚ ᱚᱠᱚᱭᱴᱟᱜ ᱠᱟᱱᱟ? ᱡᱚᱛᱚ ᱠᱷᱚᱱ ᱞᱟᱹᱴᱩ ᱵᱮᱥ ᱫᱚ ᱚᱠᱚᱭᱟᱜ ᱠᱟᱱᱟ? ᱡᱚᱛᱚ ᱠᱷᱚᱱ ᱫᱚ ᱞᱟᱹᱴᱩ ᱫᱚ 2 ᱢᱮᱱᱟᱭᱟ, ᱛᱟᱦᱞᱮ ᱱᱩᱜᱼᱩ ᱱᱩᱭ᱾ ᱛᱟᱦᱞᱮ ᱱᱩᱭᱟᱜ ᱥᱚᱢᱚᱭ ᱫᱚ ᱛᱤᱱᱟᱹᱜ ᱞᱟᱜᱟᱜ ᱠᱟᱱᱟ? ᱢᱮᱱᱫᱟᱭ 61 ᱢᱤᱱᱤᱴᱮ ᱵᱷᱚᱨᱛᱤ ᱠᱚᱨᱮ᱾ ᱛᱟᱦᱞᱮ ᱱᱩᱭᱟᱜ ᱜᱮ ᱠᱤᱱᱛᱩ ᱮᱠᱪᱩᱭᱮᱞ ᱥᱚᱢᱚᱭ ᱫᱚ ᱢᱮᱱᱟᱜᱼᱟ, ᱵᱟᱹᱠᱤ ᱠᱚᱣᱟᱜ ᱫᱚ ᱵᱟᱹᱱᱩᱜᱼᱟ᱾ ᱛᱟᱦᱞᱮ ᱱᱚᱰᱮ ᱦᱟᱹᱨᱤᱡ ᱵᱚᱱ ᱧᱟᱢ ᱠᱮᱫᱟ 61 ᱢᱤᱱᱤᱴ ᱨᱮ ᱱᱩᱭ ᱫᱚᱭ ᱵᱷᱚᱨᱛᱤᱭᱮᱫᱟ᱾ ᱱᱤᱰᱮ ᱦᱟᱹᱨᱤᱡ ᱵᱚᱱ ᱧᱟᱢ ᱮᱫᱟ, ᱟᱨ ᱠᱤᱱᱛᱩ ᱱᱚᱛᱮ ᱦᱟᱸᱜ ᱵᱟᱝᱵᱚᱱ ᱧᱟᱢ ᱮᱫᱟ᱾ ᱛᱟᱦᱞᱮ ᱱᱚᱰᱮ ᱠᱷᱚᱱ ᱟᱵᱚ ᱪᱮᱫ ᱞᱮᱠᱟ ᱵᱚᱱ ᱚᱞᱟ? ᱱᱚᱜᱼᱚ ᱱᱟ ᱥᱮᱱ ᱫᱚ ᱪᱮᱫ ᱵᱚᱱ ᱚᱞᱮᱫ ᱠᱟᱱ ᱛᱟᱦᱮᱱᱟ? ᱱᱚᱛᱮ ᱫᱚ ᱮᱯᱷᱤᱥᱤᱭᱮᱱᱥᱤ ᱯᱟᱣᱟᱨ ᱥᱮ ᱠᱷᱚᱢᱚᱛᱟ ᱵᱚᱱ ᱚᱞᱮᱫ ᱠᱟᱱ ᱛᱟᱦᱮᱱᱟ ᱱᱚᱜᱼᱚ ᱱᱟ ᱨᱮ, ᱱᱚᱜᱼᱚ ᱱᱟ ᱨᱮ᱾ ᱟᱨ ᱛᱟᱞᱟ ᱨᱮᱫᱚ ᱪᱮᱫ ᱚᱞᱚᱜ ᱠᱟᱱ ᱛᱟᱦᱮᱱᱟ? ᱞᱚᱥᱟᱜᱩ᱾ ᱱᱚᱣᱟ ᱛᱟᱞᱟ ᱮᱨᱤᱭᱟ ᱨᱮᱫᱚ ᱪᱮᱫ ᱚᱞᱚᱜᱼᱟ? ᱞᱚᱥᱟᱜᱩ᱾ ᱟᱪᱪᱷᱟ, ᱱᱚᱜᱼᱚ ᱱᱟ ᱴᱷᱮᱱ ᱠᱤᱱᱛᱩ ᱮᱯᱷᱤᱥᱤᱭᱮᱱᱥᱤ ᱥᱮ ᱯᱟᱣᱟᱨ ᱠᱷᱚᱢᱚᱛᱟ ᱫᱚ ᱚᱞ ᱢᱮᱱᱟᱜᱼᱟ, ᱠᱤᱱᱛᱩ ᱱᱚᱰᱮ ᱫᱚ ᱯᱩᱨᱟᱹ ᱯᱩᱥᱴᱟᱹᱣ ᱥᱟᱺᱦᱤᱡ ᱫᱚ ᱵᱟᱝ ᱚᱞ ᱵᱟᱹᱱᱩᱜᱼᱟ, ᱱᱚᱰᱮ ᱠᱷᱚᱱ ᱜᱮ ᱵᱟᱪᱷᱟᱣ ᱧᱟᱢ ᱦᱩᱭᱩᱜᱼᱟ᱾ ᱢᱮᱱᱫᱟ, প্রতিটি পাইপে প্রবাহিত জলের পরিমাণ তাদের ব্যাসের বর্গের সমানুপাতিক, ᱢᱟᱱᱮ ᱱᱚᱜᱼᱚ ᱱᱟ ᱜᱮ ᱠᱷᱚᱢᱚᱛᱟ, ᱛᱤᱱᱟᱹᱜ ᱮ ᱠᱟᱹᱢᱤᱭᱮᱫᱟ ᱚᱱᱟ ᱜᱮᱛᱚ ᱠᱷᱚᱢᱚᱛᱟ᱾ ᱛᱟᱦᱞᱮ ᱚᱱᱟ ᱴᱷᱮᱱ ᱢᱮᱱᱟᱜᱼᱟ, প্রতিটি পাইপে প্রবাহিত জলের পরিমাণ তাদের ব্যাসের বর্গের সমানুপাতিক। ᱛᱟᱦᱞᱮ ᱟᱠᱚᱣᱟᱜ ᱵᱮᱥ ᱡᱟᱦᱟᱸ ᱢᱮᱱᱟᱜᱼᱟ, ᱚᱱᱟ ᱨᱮᱱᱟᱜ ᱵᱚᱨᱜᱚ ᱜᱮ ᱦᱩᱭᱩᱜ ᱠᱟᱱᱟ ᱚᱱᱟ ᱯᱟᱭᱤᱯ ᱛᱮ ᱫᱟᱜ ᱨᱟᱠᱟᱵᱼᱟ ᱤᱱᱟᱹᱜ ᱯᱟᱣᱟᱨ ᱠᱟᱛᱮ᱾ ᱛᱟᱦᱞᱮ ᱱᱚᱣᱟ ᱨᱮᱱᱟᱜ ᱥᱚᱠᱠᱷᱚᱢᱚᱛᱟ ᱯᱟᱣᱟᱨ ᱫᱚ ᱛᱤᱱᱟᱹᱜ ᱦᱩᱭᱩᱜᱼᱟ? ᱱᱚᱣᱟ ᱨᱮᱱᱟᱜ ᱵᱚᱨᱜᱚ, ᱛᱟᱦᱞᱮ 2 ᱫᱩᱜᱩᱱᱮ ᱫᱚ ᱦᱩᱭᱩᱜᱼᱟ 4᱾ ᱱᱚᱣᱟ ᱨᱮᱱᱟᱜ ᱥᱚᱠᱠᱷᱚᱢᱚᱛᱟ ᱯᱟᱣᱟᱨ ᱫᱚ ᱦᱩᱭᱱᱟ 4᱾ ᱟᱪᱪᱷᱟ, ᱛᱟᱦᱞᱮ 1 ᱨᱮᱱᱟᱜ ᱵᱚᱨᱜᱚ ᱫᱚ ᱛᱤᱱᱟᱹᱜ ᱦᱩᱭᱩᱜ ᱠᱟᱱᱟ? 1 ᱜᱩᱱᱤᱛᱚ 1 ᱢᱟᱱᱮ 1 ᱜᱮ ᱦᱩᱭᱩᱜᱼᱟ᱾ ᱛᱟᱦᱞᱮ ᱱᱩᱭ ᱫᱚ ᱦᱩᱭᱱᱟ ᱱᱤᱱᱟᱹᱜ ᱜᱮ, ᱱᱚᱰᱮ ᱦᱟᱹᱨᱤᱡ ᱵᱚᱱ ᱧᱟᱢ ᱠᱮᱫᱟ᱾ ᱤᱱᱟᱹ ᱛᱟᱭᱚᱢ ᱱᱩᱭ B ᱨᱮᱱᱟᱜ ᱫᱚ ᱛᱤᱱᱟᱹᱜ ᱦᱩᱭᱩᱜᱼᱟ? B ᱨᱮᱱᱟᱜ ᱡᱩᱫᱤ ᱱᱚᱣᱟ ᱯᱩᱨᱱᱚ ᱵᱚᱱ ᱵᱷᱟᱸᱜᱟᱣᱟ, 1.13, ᱱᱚᱣᱟ ᱵᱚᱱ ᱵᱷᱟᱸᱜᱟᱣ ᱞᱮᱠᱷᱟᱱ ᱱᱩᱠᱤᱱ ᱠᱤᱱ ᱜᱩᱱᱚᱜᱼᱟ, ᱱᱩᱠᱤᱱ 3 ᱮᱠᱮ 3 ᱟᱨ 1 ᱫᱚ ᱡᱳᱜᱚᱜᱼᱟ, ᱛᱟᱦᱞᱮ ᱦᱩᱭᱩᱜᱼᱟ 4/3᱾ ᱟᱨ ᱡᱩᱫᱤ ᱱᱚᱣᱟ ᱨᱮᱱᱟᱜ ᱵᱚᱨᱜᱚ ᱵᱚᱱ ᱠᱚᱨᱟᱣᱟ, ᱱᱚᱣᱟ ᱨᱮᱱᱟᱜ ᱵᱚᱨᱜᱚ ᱫᱚ ᱛᱤᱱᱟᱹᱜ ᱦᱩᱭᱩᱜᱼᱟ? ᱛᱟᱦᱞᱮ ᱱᱚᱣᱟ ᱨᱮᱱᱟᱜ ᱵᱚᱨᱜᱚ ᱢᱟᱱᱮ ᱱᱚᱝᱠᱟ, ᱛᱟᱦᱞᱮ ᱪᱮᱛᱟᱱ ᱫᱚ 4 ᱜᱩᱱᱤᱛᱚ 4, ᱛᱟᱦᱞᱮ 4 ᱜᱩᱱᱤᱛᱚ 4 ᱢᱟᱱᱮ 4 4 16, ᱟᱨ ᱞᱟᱛᱟᱨ ᱫᱚ ᱱᱚᱣᱟ ᱨᱮᱱᱟᱜ 3 ᱨᱮᱱ ᱵᱚᱨᱜᱚ ᱢᱟᱱᱮ 3 ᱛᱤᱨᱤᱠᱟ 9, ᱢᱟᱱᱮ 3 ᱜᱩᱱᱤᱛᱚ 3, ᱵᱚᱨᱜᱚ ᱢᱟᱱᱮ ᱜᱮ ᱩᱱᱤ ᱥᱚᱝᱠᱷᱟ ᱰᱚᱵᱚᱞ ᱨᱮᱱᱟᱜ ᱜᱩᱱᱯᱷᱚᱞ᱾ ᱟᱪᱪᱷᱟ, ᱛᱟᱦᱞᱮ ᱱᱚᱰᱮ ᱫᱚ ᱱᱚᱣᱟ ᱨᱮᱱᱟᱜ ᱵᱚᱨᱜᱚ ᱫᱚ ᱛᱤᱱᱟᱹᱜ ᱵᱚᱱ ᱧᱟᱢ ᱠᱮᱫᱟ? ᱱᱚᱣᱟ ᱫᱚ ᱨᱮᱱᱟᱜ ᱵᱚᱨᱜᱚ ᱫᱚ ᱦᱩᱭᱩᱜ ᱠᱟᱱᱟ 16/9᱾ ᱱᱚᱣᱟ ᱫᱚ ᱚᱠᱟ ᱠᱷᱚᱱ ᱵᱚᱱ ᱧᱟᱢ ᱮᱫᱟ? ᱱᱚᱜᱼᱚ ᱱᱟ ᱴᱷᱮᱱ ᱢᱮᱱᱟᱜᱼᱟ, ᱡᱮᱦᱮᱛᱩ প্রবাহিত ᱡᱚᱞᱮᱨ ᱯᱚᱨᱤᱢᱟᱱ ᱛᱟᱫᱮᱨ ᱵᱮᱥᱮᱨ ᱵᱚᱨᱜᱮᱨ ᱥᱚᱢᱟᱱᱩᱯᱟᱛᱤᱠ, ᱚᱱᱟ ᱵᱮᱥ ᱨᱮᱱᱟᱜ ᱵᱚᱨᱜᱚ ᱨᱮᱱᱟᱜ ᱵᱚᱨᱜᱮᱨ ᱥᱚᱢᱟᱱᱩᱯᱟᱛᱤᱠ, ᱢᱟᱱᱮ ᱵᱚᱨᱜᱚ ᱥᱚᱢᱟᱱ ᱜᱮ ᱦᱩᱭᱩᱜ ᱠᱟᱱᱟ ᱟᱠᱚᱣᱟᱜ ᱥᱚᱠᱷᱚᱢᱚᱛᱟ ᱥᱮ ᱯᱟᱣᱟᱨ᱾ ᱛᱟᱦᱞᱮ ᱚᱱᱟ ᱦᱚᱛᱮᱡ ᱛᱮ ᱱᱚᱱᱛᱮ ᱵᱚᱱ ᱧᱟᱢ ᱠᱮᱫᱟ᱾ ᱱᱤᱰᱮ ᱦᱟᱹᱨᱤᱡ ᱵᱚᱱ ᱧᱟᱢ ᱠᱮᱫᱟ᱾ ᱤᱱᱟᱹ ᱛᱟᱭᱚᱢ ᱱᱚᱜᱼᱚ ᱱᱚᱰᱮ ᱛᱟᱞᱟ ᱨᱮᱱ ᱪᱤᱠᱟᱹ ᱠᱟᱛᱮ ᱵᱚᱱ ᱧᱟᱢᱮᱭᱟ? ᱛᱟᱞᱟ ᱨᱮᱱ ᱡᱟᱦᱟᱸᱭᱴᱟᱜ ᱱᱚᱛᱮ ᱨᱮ ᱢᱮᱱᱟᱭᱟ, ᱩᱱᱤ ᱥᱚᱸᱜᱮ ᱱᱩᱭ ᱜᱩᱱ ᱠᱟᱭ ᱞᱮᱠᱷᱟᱱ ᱵᱚᱱ ᱧᱟᱢᱮᱭᱟ᱾ ᱛᱟᱦᱞᱮ ᱱᱩᱠᱤᱱ ᱠᱤᱱ ᱜᱩᱱ ᱞᱮᱱᱠᱷᱟᱱ ᱛᱤᱱᱟᱹᱜ ᱦᱩᱭᱩᱜ ᱠᱟᱱᱟ? 61 ᱜᱩᱱᱤᱛᱚ 4᱾ ᱦᱚᱭᱛᱳ ᱵᱟᱝᱵᱚᱱ ᱜᱩᱱᱤᱭᱟ, ᱱᱚᱝᱠᱟ ᱜᱮ ᱛᱟᱦᱮᱸ ᱦᱚᱪᱚᱭ ᱮᱠᱴᱩ, ᱛᱚᱵᱮ ᱠᱷᱟᱱ ᱯᱚᱨᱚᱵᱚᱨᱛᱤ ᱠᱟᱞ ᱨᱮ ᱠᱟᱴᱟᱠᱟᱴᱤ ᱨᱮ ᱮᱠᱴᱩ ᱥᱩᱵᱤᱫᱷᱟ᱾ ᱛᱟᱦᱞᱮ ᱱᱤᱱᱟᱹᱜ ᱵᱚᱱ ᱧᱟᱢ ᱠᱮᱫᱮᱭᱟ᱾ ᱴᱷᱤᱠ ᱜᱮᱭᱟ, ᱛᱟᱦᱞᱮ ᱴᱳᱴᱟᱞ ᱠᱮᱯᱟᱥᱤᱴᱤ ᱫᱚ ᱛᱤᱱᱟᱹᱜ ᱠᱟᱱᱟ? 61 ᱜᱩᱱᱤᱛᱚ 4, ᱱᱚᱣᱟ ᱨᱮᱱᱟᱜ ᱴᱳᱴᱟᱞ ᱠᱮᱯᱟᱥᱤᱴᱤ ᱱᱤᱱᱟᱹᱜ ᱵᱚᱱ ᱧᱟᱢ ᱠᱮᱫᱟ᱾ ᱛᱟᱦᱞᱮ ᱱᱚᱰᱮ ᱯᱨᱚᱥᱱᱚ ᱪᱮᱫ ᱢᱮᱱᱟᱜᱼᱟ? তবে চৌবাচ্চাটি ভর্তি হতে কত সময় লাগবে? ᱛᱟᱦᱞᱮ ᱛᱤᱱᱟᱹᱜ ᱥᱚᱢᱚᱭ ᱞᱟᱜᱟᱜᱼᱟ? ᱛᱟᱦᱞᱮ ᱡᱚᱛᱚ ᱠᱚᱛᱮ ᱡᱩᱫᱤ ᱢᱤᱫ ᱥᱟᱶᱛᱮ ᱠᱚ ᱯᱮᱨᱮᱡᱟ, ᱛᱟᱦᱞᱮ ᱚᱱᱟ ᱪᱳᱣᱵᱟᱪᱪᱟ ᱛᱤᱱᱟᱹᱜ ᱥᱚᱢᱚᱭ ᱞᱟᱜᱟᱣ ᱟᱠᱚᱣᱟ? ᱛᱟᱦᱞᱮ ᱱᱩᱠᱩ ᱡᱚᱛᱚ ᱠᱚ ᱡᱳᱜᱚᱜᱼᱟ, ᱠᱤᱱᱛᱩ ᱮᱯᱷᱤᱥᱤᱭᱮᱱᱥᱤ ᱡᱚᱛᱚ ᱠᱚ ᱡᱳᱜᱚᱜᱼᱟ᱾ ᱛᱟᱦᱞᱮ 1 ᱡᱳᱜᱽ 16/9 ᱡᱳᱜᱽ ᱟᱨ ᱦᱩᱭᱩᱜ ᱠᱟᱱᱟ 4 ᱡᱳᱜᱽ, ᱱᱩᱠᱩ ᱠᱚ ᱡᱳᱜᱚᱜᱼᱟ᱾ ᱛᱟᱦᱞᱮ ᱱᱚᱝᱠᱟᱱᱟᱜ ᱡᱳᱜᱽ ᱫᱚ ᱪᱮᱫ ᱞᱮᱠᱟ ᱵᱚᱱ ᱡᱳᱜᱟ? ᱱᱚᱝᱠᱟᱱᱟᱜ ᱫᱚ ᱦᱩᱭᱩᱜ ᱠᱟᱱᱟ ᱵᱷᱚᱜᱽᱱᱟᱝᱥᱚ ᱡᱳᱜᱽ᱾ ᱛᱟᱦᱞᱮ ᱵᱷᱚᱜᱽᱱᱟᱝᱥᱚ ᱡᱳᱜᱽ ᱨᱮᱱᱟᱜ ᱫᱚ ᱞᱟᱛᱟᱨ ᱨᱮᱱ ᱠᱤᱱᱛᱩ ᱱᱩᱭᱮ ᱞᱚᱥᱟᱜᱩᱜᱼᱟ᱾ ᱞᱚᱥᱟᱜᱩ ᱞᱮᱱᱠᱷᱟᱱ ᱱᱚᱣᱟ ᱨᱮᱱᱟᱜ ᱞᱚᱥᱟᱜᱩ ᱫᱚ ᱦᱩᱭᱩᱜᱼᱟ ᱠᱤᱱᱛᱩ 9᱾ ᱡᱟᱦᱟᱸᱭ ᱠᱚ ᱦᱟᱸᱜ ᱵᱚᱱ ᱵᱟᱲᱟᱭ ᱠᱟᱫᱟ ᱱᱚᱝᱠᱟᱱᱟᱜ ᱮᱠᱴᱩ ᱵᱷᱚᱜᱽᱱᱟᱝᱥᱚ ᱡᱳᱜᱽ, ᱩᱱᱠᱩ ᱠᱚᱫᱚ ᱥᱚᱦᱚᱡ ᱛᱮᱜᱮ ᱵᱚᱱ ᱵᱩᱡᱽ ᱧᱟᱢ ᱫᱟᱲᱮᱭᱟᱜᱼᱟ, ᱵᱟᱹᱠᱤ ᱠᱚᱫᱚ ᱦᱟᱸᱜ ᱦᱚᱭᱛᱳ ᱠᱟᱹᱴᱤᱡ ᱱᱟᱥᱮᱱᱟᱜ ᱯᱨᱚᱵᱞᱮᱢ ᱦᱩᱭᱩᱜᱼᱟ᱾ ᱛᱟᱦᱞᱮ ᱞᱚᱥᱟᱜᱩ ᱢᱮᱱ ᱜᱟᱱᱚᱜᱼᱟ, ᱞᱟᱛᱟᱨ ᱨᱮ ᱡᱟᱦᱟᱸᱭ ᱠᱚ ᱛᱟᱦᱮᱱᱟ, ᱢᱟᱱᱮ ᱪᱮᱛᱟᱱ ᱫᱚᱠᱚ ᱢᱮᱛᱟ ᱠᱚᱣᱟ ᱞᱚᱵ, ᱞᱟᱛᱟᱨ ᱨᱮᱱ ᱫᱚ ᱦᱚᱨ, ᱛᱟᱦᱞᱮ ᱦᱚᱨ ᱨᱮᱱ ᱞᱚᱥᱟᱜᱩ ᱢᱟᱱᱮ 9 ᱦᱩᱭᱱᱟ, ᱞᱚᱥᱟᱜᱩ 9᱾ ᱛᱟᱦᱞᱮ ᱱᱩᱭ 1 ᱞᱟᱛᱟᱨ ᱨᱮ ᱚᱠᱚᱭ ᱢᱮᱱᱟᱭᱟ? 1 ᱢᱮᱱᱟᱭᱟ, 1 ᱛᱮ 9 ᱮ ᱵᱷᱟᱜᱚᱜᱼᱟ᱾ ᱛᱟᱦᱞᱮ ᱵᱷᱟᱜᱽ ᱯᱷᱚᱞ ᱦᱩᱭᱩᱜ ᱠᱟᱱᱟ 9, ᱛᱟᱦᱞᱮ 9 ᱛᱮ ᱱᱚᱰᱮ ᱫᱚ 9 ᱦᱩᱭᱩᱜᱼᱟ᱾ ᱟᱨ ᱱᱚᱰᱮ ᱫᱚ 9 ᱛᱮ 9 ᱵᱷᱟᱜᱽ ᱞᱮᱠᱷᱟᱱ 1 ᱦᱩᱭᱩᱜᱼᱟ, ᱢᱟᱱᱮ ᱱᱚᱰᱮ ᱫᱚ ᱦᱩᱭᱩᱜᱼᱟ 16᱾ ᱟᱨ ᱡᱳᱜᱽ ᱠᱟᱛᱮ ᱱᱚᱰᱮ ᱫᱚ ᱞᱟᱛᱟᱨ ᱨᱮ ᱱᱩᱭ ᱨᱮᱱ ᱪᱤᱞᱤ ᱦᱚᱸ ᱵᱟᱹᱱᱩᱭᱟ, ᱢᱟᱱᱮ 1, ᱛᱟᱦᱞᱮ 1 ᱛᱮ 9 ᱵᱷᱟᱜᱽ ᱞᱮᱠᱷᱟᱱ 9 ᱜᱮ ᱦᱩᱭᱩᱜᱼᱟ᱾ ᱛᱟᱦᱞᱮ ᱦᱩᱭᱩᱜ ᱠᱟᱱᱟ 4 ᱱᱚᱝ 36, ᱱᱤᱭᱟᱹ ᱤᱱᱠᱟᱹ ᱠᱚ ᱦᱩᱭᱩᱜᱼᱟ᱾ ᱟᱨ ᱱᱩᱠᱩ ᱡᱩᱫᱤ ᱡᱚᱛᱚ ᱵᱚᱱ ᱡᱳᱜᱽ ᱠᱚᱣᱟ, ᱱᱚᱰᱮ ᱵᱚᱱ ᱡᱳᱜᱽ ᱠᱚᱣᱟ, ᱛᱟᱦᱞᱮ ᱪᱮᱛᱟᱱ ᱨᱮ ᱱᱩᱠᱩ ᱡᱳᱜᱽ ᱠᱚ ᱞᱮᱠᱷᱟᱱ ᱠᱚ ᱦᱩᱭᱩᱜ ᱠᱟᱱᱟ 61 ᱟᱨ ᱞᱟᱛᱟᱨ ᱫᱚ 9᱾ ᱛᱟᱦᱞᱮ ᱱᱩᱠᱩ ᱨᱮᱱᱟᱜ ᱥᱚᱠᱷᱚᱢᱚᱛᱟ ᱯᱟᱣᱟᱨ ᱫᱚ ᱴᱳᱴᱟᱞ ᱫᱚ ᱛᱤᱱᱟᱹᱜ ᱦᱩᱭᱩᱜ ᱠᱟᱱ ᱛᱟᱠᱚᱣᱟ? ᱱᱚᱣᱟ᱾ ᱛᱟᱦᱞᱮ ᱱᱤᱭᱚᱢ ᱫᱚ ᱪᱮᱫ ᱠᱟᱱᱟ? ᱱᱩᱜᱼᱩ ᱛᱟᱞᱟᱨᱮ ᱡᱟᱦᱟᱸᱭ ᱢᱮᱱᱟᱭᱟ, ᱱᱩᱭ ᱴᱷᱮᱡ ᱛᱟᱞᱟᱨᱮᱱ, ᱱᱩᱭ 61 ᱜᱩᱱᱤᱛᱚ 4, ᱱᱩᱭ ᱫᱚ ᱛᱤᱱᱟᱹᱜ ᱛᱮ ᱵᱷᱟᱜᱮ ᱦᱩᱭᱩᱜᱼᱟ? ᱱᱩᱭ ᱫᱚ ᱵᱷᱟᱜᱮ ᱦᱩᱭᱩᱜᱼᱟ ᱛᱟᱦᱞᱮ ᱱᱩᱠᱩ ᱨᱮᱱ ᱡᱚᱛᱚ ᱠᱚᱛᱮ᱾ ᱛᱟᱦᱞᱮ ᱡᱮᱦᱮᱛᱩ ᱢᱮᱱᱫᱟ ᱢᱤᱫ ᱥᱟᱶᱛᱮ ᱛᱤᱨᱮ ᱚᱱᱟ ᱯᱮᱨᱮᱡᱚᱜ ᱠᱟᱱᱟ, ᱛᱟᱦᱞᱮ ᱱᱚᱣᱟ ᱛᱮ ᱵᱷᱟᱜᱽ ᱦᱩᱭᱩᱜᱼᱟ, ᱢᱟᱱᱮ ᱚᱠᱚᱭ ᱛᱮ ᱵᱷᱟᱜᱽ ᱦᱩᱭᱩᱜᱼᱟ? 61/9 ᱛᱮ ᱵᱷᱟᱜᱽ ᱦᱩᱭᱩᱜᱼᱟ᱾ ᱛᱟᱦᱞᱮ 61 ᱜᱩᱱᱤᱛᱚ 4 ᱟᱨ ᱜᱩᱱᱤᱛᱚ ᱱᱚᱣᱟ ᱵᱷᱟᱜᱽ ᱠᱟᱛᱮ, ᱢᱟᱱᱮ ᱜᱩᱱᱤᱛᱚ ᱠᱟᱛᱮ ᱡᱩᱫᱤ ᱵᱚᱱ ᱚᱞᱟ, ᱛᱟᱦᱞᱮ ᱪᱮᱛᱟᱱ ᱫᱚ 9 ᱮ ᱚᱞᱚᱜᱼᱟ ᱟᱨ ᱞᱟᱛᱟᱨ ᱫᱚ 61 ᱚᱞᱚᱜᱼᱟ᱾ ᱛᱟᱦᱞᱮ ᱪᱮᱛᱟᱱ ᱞᱟᱛᱟᱨ ᱠᱚ ᱜᱮᱫᱚᱜᱼᱟ, 61 61 ᱠᱤᱱ ᱜᱮᱫ ᱮᱱᱟ᱾ ᱛᱟᱦᱞᱮ ᱚᱠᱚᱭ ᱠᱤᱱ ᱥᱟᱨᱮᱡ ᱮᱱᱟ? 4 ᱟᱨ 9᱾ ᱛᱟᱦᱞᱮ 4 9 ᱛᱤᱱᱟᱹᱜ ᱦᱩᱭᱩᱜ ᱠᱟᱱᱟ? 36᱾ ᱛᱟᱦᱞᱮ 36 ᱢᱤᱱᱤᱴ ᱦᱩᱭᱩᱜ ᱠᱟᱱᱟ᱾ ᱛᱟᱦᱞᱮ ᱯᱮ ᱦᱚᱲ ᱛᱮ ᱡᱩᱫᱤ ᱚᱱᱟ ᱴᱟᱝᱠᱤ ᱠᱚ ᱯᱮᱨᱮᱡᱟ, ᱛᱟᱦᱞᱮ ᱥᱚᱢᱚᱭ ᱞᱟᱜᱟᱣ ᱟᱠᱚᱣᱟ 36 ᱢᱤᱱᱤᱴ᱾ ᱛᱟᱦᱞᱮ ᱚᱯᱥᱮᱱ ᱱᱚᱢᱵᱚᱨ ᱛᱤᱱᱟᱹᱜ ᱦᱩᱭᱩᱜ ᱠᱟᱱᱟ? C ᱨᱮᱱᱟᱜ ᱮᱱᱥᱟᱨ᱾ ᱛᱟᱦᱞᱮ ᱚᱯᱥᱮᱱ ᱱᱚᱢᱵᱚᱨ C ᱦᱩᱭᱩᱜ ᱠᱟᱱᱟ 36 ᱢᱤᱱᱤᱴ᱾ ᱪᱮᱫ ᱢᱮᱱᱟᱜᱼᱟ? ᱪᱮᱫ একটি নির্গমিক নল একটি চৌবাচ্চাকে 3 ঘন্টায় খালি করে। ᱛᱟᱦᱞᱮ ᱱᱩᱭ ᱫᱚ ᱢᱤᱫᱴᱮᱱ ᱜᱮ ᱠᱷᱟᱹᱞᱤᱭᱮᱫᱟ᱾ ᱛᱟᱦᱞᱮ ᱢᱤᱫᱴᱮᱱ ᱦᱩᱭᱩᱜ ᱠᱟᱱᱟ ᱠᱷᱟᱹᱞᱤ ᱱᱚᱞ ᱢᱮᱱᱟᱜᱼᱟ, ᱡᱟᱦᱟᱸ ᱛᱮᱫᱚ ᱠᱷᱟᱹᱞᱤᱭᱟ᱾ ᱛᱟᱦᱞᱮ A ᱱᱚᱞ ᱫᱚᱵᱚᱱ ᱟᱵᱚ ᱵᱚᱱ ᱚᱞᱮᱭᱟ ᱡᱮ ᱱᱩᱭ ᱫᱚ ᱠᱷᱟᱹᱞᱤᱭᱮᱫᱟ᱾ ᱛᱟᱦᱞᱮ ᱠᱷᱟᱹᱞᱤ ᱢᱟᱱᱮ ᱵᱤᱭᱳᱜᱽ ᱫᱟᱭ, ᱢᱟᱱᱮ ᱟᱫᱷᱤᱭᱮᱫᱟᱭ᱾ ᱛᱟᱦᱞᱮ ᱛᱤᱱᱟᱹᱜ ᱢᱤᱱᱤᱴ ᱛᱮ? ᱱᱚᱣᱟ ᱫᱚ 3 ᱜᱷᱚᱱᱴᱟᱭ ᱠᱷᱟᱹᱞᱤ ᱠᱚᱨᱮ, ᱛᱟᱦᱞᱮ 3 ᱜᱷᱚᱱᱴᱟᱭ ᱠᱷᱟᱹᱞᱤ ᱠᱚᱨᱮ ᱱᱤᱰᱮ ᱦᱟᱹᱨᱤᱡ ᱟᱵᱚ ᱵᱚᱱ ᱧᱟᱢ ᱫᱟᱲᱮᱭᱟᱜ ᱠᱟᱱᱟ᱾ ᱟᱪᱪᱷᱟ, ᱤᱱᱟᱹ ᱛᱟᱭᱚᱢ ᱢᱮᱱᱫᱟᱭ, কত সময়ে সেটি চৌবাচ্চার দুইয়ের তিন অংশ খালি করে? ᱟᱨ ᱫᱚ ᱠᱤᱱᱛᱩ ᱟᱨ ᱱᱚᱞ ᱠᱚᱫᱚ ᱵᱟᱹᱱᱩᱜ ᱠᱚᱣᱟ, ᱛᱟᱦᱞᱮ ᱟᱨ ᱫᱚ ᱵᱟᱵᱚᱱ ᱚᱞ ᱫᱟᱲᱮᱭᱟᱠᱚ ᱠᱟᱱᱟ, ᱛᱟᱦᱞᱮ ᱱᱚᱣᱟ ᱠᱷᱚᱱ ᱟᱨ ᱵᱟᱵᱚᱱ ᱧᱟᱢ ᱫᱟᱲᱮᱭᱟᱠᱚ ᱠᱟᱱᱟ, ᱛᱟᱦᱞᱮ ᱱᱤᱰᱮ ᱦᱟᱹᱨᱤᱡ ᱜᱮ ᱢᱮᱱᱟᱜᱼᱟ᱾ ᱟᱪᱪᱷᱟ, ᱱᱚᱰᱮ ᱠᱟᱛᱷᱟ ᱠᱷᱚᱱ ᱜᱮ ᱛᱟᱦᱞᱮ ᱱᱚᱣᱟ ᱵᱷᱮᱫ ᱜᱮᱵᱚᱱ ᱵᱷᱟᱸᱜᱟᱣᱟ, ᱱᱚᱰᱮ ᱠᱷᱚᱱ ᱜᱮᱵᱚᱱ ᱨᱟᱹᱯᱩᱫᱟ᱾ ᱪᱮᱫ ᱮ ᱞᱟᱹᱭ ᱠᱮᱫᱟ? ᱛᱟᱦᱞᱮ একটি নির্গমিক নল একটি চৌবাচ্চাকে 3 ঘন্টায় খালি করে, ᱛᱟᱦᱞᱮ 3 ᱜᱷᱚᱱᱴᱟ ᱛᱮᱵᱚᱱ ᱵᱩᱡᱽ ᱠᱮᱫᱟ, 3 ᱜᱷᱚᱱᱴᱟ ᱛᱮ ᱠᱷᱟᱹᱞᱤᱭᱮᱫᱟᱭ, ᱥᱚᱢᱯᱩᱨᱱᱚ ᱚᱝᱥᱚᱭ ᱠᱷᱟᱹᱞᱤᱭᱮᱫᱟ᱾ ᱛᱟᱦᱞᱮ ᱢᱮᱱᱫᱟ কত সময়ে সেটি চৌবাচ্চা 2/3 অংশ খালি করে, ᱛᱟᱦᱞᱮ 2/3 ᱚᱝᱥᱚ ᱠᱷᱟᱹᱞᱤ ᱠᱚᱨᱮ, 2/3 ᱚᱝᱥᱚ ᱢᱮᱱᱫᱟᱭ ᱛᱤᱨᱮ ᱠᱷᱟᱹᱞᱤᱭᱟᱭ᱾ ᱛᱟᱦᱞᱮ ᱴᱳᱴᱟᱞ ᱟᱵᱚ ᱡᱤᱱᱤᱥ ᱫᱚ ᱚᱠᱟ ᱵᱚᱱ ᱵᱟᱲᱟᱭᱟ? ᱴᱳᱴᱟᱞ ᱫᱚ ᱚᱠᱟ ᱛᱟᱦᱮᱱᱟ? ᱴᱳᱴᱟᱞ ᱢᱟᱱᱮ ᱞᱟᱛᱟᱨ ᱨᱮᱱ ᱠᱚ ᱛᱟᱦᱮᱱᱟ ᱴᱳᱴᱟᱞ᱾ ᱛᱟᱦᱞᱮ ᱥᱚᱢᱯᱩᱨᱱᱚ ᱚᱝᱥᱚ ᱫᱚ ᱚᱠᱟ ᱠᱟᱱᱟ? ᱱᱚᱣᱟ ᱨᱮᱱᱟᱜ ᱛᱤᱱ ᱚᱝᱥᱚ ᱠᱟᱱᱟ᱾ ᱴᱳᱴᱟᱞ ᱛᱤᱱ ᱚᱝᱥᱚ ᱠᱟᱱᱟ᱾ ᱛᱟᱦᱞᱮ ᱴᱳᱴᱟᱞ ᱞᱟᱛᱟᱨ ᱨᱮᱱ ᱡᱟᱦᱟᱸᱭ ᱛᱟᱦᱮᱱᱟ ᱩᱱᱤ ᱜᱮ ᱛᱤᱱ ᱚᱝᱥᱚ᱾ ᱟᱵᱚ ᱯᱚᱨᱤᱠᱠᱷᱟ ᱨᱮᱵᱚᱱ ᱵᱟᱲᱟᱭᱟ, ᱡᱟᱦᱟᱸᱭ ᱠᱚᱠᱚ ᱞᱟᱹᱭ, ᱛᱤᱱᱟᱹᱜ ᱮᱢ ᱧᱟᱢ ᱠᱮᱫᱟ? ᱡᱮ ᱢᱟᱱᱮ ᱦᱩᱭᱩᱜ ᱠᱟᱱᱟ 100 ᱨᱮ ᱟᱢ ᱧᱟᱢ ᱠᱮᱫᱟ ᱢᱚᱱᱮ ᱠᱚ 60, ᱛᱟᱦᱞᱮ 100 ᱨᱮᱢ ᱧᱟᱢ ᱠᱮᱫᱟ 60, ᱛᱟᱦᱞᱮ ᱴᱳᱴᱟᱞ ᱱᱟᱢᱵᱟᱨ ᱫᱚ ᱛᱤᱱᱟᱹᱜ ᱠᱟᱱᱟ? 100 ᱠᱟᱱᱟ᱾ ᱛᱟᱦᱞᱮ ᱞᱟᱛᱟᱨ ᱨᱮᱱ ᱫᱚ ᱥᱚᱵ ᱥᱚᱢᱚᱭ ᱠᱚ ᱴᱳᱴᱟᱞ ᱠᱟᱱᱟ, ᱩᱱᱤ ᱫᱚ ᱯᱩᱨᱱᱚ ᱠᱟᱱᱟ᱾ ᱛᱟᱦᱞᱮ ᱚᱱᱟ ᱴᱟᱝᱠᱤ ᱨᱮᱱᱟᱜ ᱴᱳᱴᱟᱞ ᱠᱮᱯᱟᱥᱤᱴᱤ ᱫᱚ ᱛᱤᱱᱟᱹᱜ ᱛᱟᱦᱮᱸ ᱠᱟᱱᱟ? 3᱾ ᱛᱟᱦᱞᱮ ᱱᱚᱜᱼᱚ ᱱᱟ 3 ᱚᱝᱥᱚ, ᱱᱚᱜᱼᱚ ᱱᱟ 3 ᱤᱭᱩᱱᱤᱴ ᱫᱚ ᱟᱡ ᱩᱱᱤ ᱛᱤᱱᱟᱹᱜ ᱨᱮ ᱠᱷᱟᱹᱞᱤᱭᱮᱫᱟᱭ? ᱱᱚᱰᱮ ᱢᱮᱱᱫᱟᱭ 3 ᱜᱷᱚᱱᱴᱟ ᱨᱮ ᱠᱷᱟᱹᱞᱤᱭᱮᱫᱟᱭ᱾ ᱟᱪᱪᱷᱟ, ᱱᱚᱰᱮ ᱠᱟᱹᱴᱤᱡ ᱡᱟᱜ ᱠᱮᱫᱟᱢ᱾ ᱛᱟᱦᱞᱮ 3 ᱜᱷᱚᱱᱴᱟ ᱨᱮ ᱱᱩᱭ ᱠᱷᱟᱹᱞᱤᱭᱮᱫᱟ, ᱱᱚᱣᱟ ᱫᱚ 3 ᱜᱷᱚᱱᱴᱟ ᱨᱮ ᱠᱷᱟᱹᱞᱤᱭᱮᱫᱟᱭ᱾ ᱛᱟᱦᱞᱮ 1 ᱜᱷᱚᱱᱴᱟ ᱠᱟᱛᱮ ᱥᱚᱢᱚᱭ ᱞᱟᱜᱟᱜ ᱠᱟᱱ ᱛᱟᱭᱟ᱾ ᱛᱟᱦᱞᱮ 2 ᱤᱭᱩᱱᱤᱴ ᱠᱷᱟᱹᱞᱤ ᱛᱮ ᱛᱤᱱᱟᱹᱜ ᱞᱟᱜᱟᱜᱼᱟ? 2 ᱜᱷᱚᱱᱴᱟ᱾ ᱛᱟᱦᱞᱮ 2 ᱜᱷᱚᱱᱴᱟ ᱥᱚᱢᱚᱭ ᱞᱟᱜᱟᱣᱟᱭᱟ᱾ ᱛᱟᱦᱞᱮ ᱚᱱᱟᱛᱮ ᱱᱚᱣᱟ ᱨᱮᱱᱟᱜ ᱮᱱᱥᱟᱨ ᱫᱚ ᱛᱤᱱᱟᱹᱜ ᱦᱩᱭᱩᱜ ᱠᱟᱱᱟ? C, option C, 2 ᱜᱷᱚᱱᱴᱟ ᱥᱚᱢᱚᱭ ᱞᱟᱜᱟᱣᱟᱭᱟ᱾ ᱠᱟᱨᱚᱱ ᱱᱚᱰᱮ ᱢᱮᱱᱟᱜᱼᱟ 3 ᱜᱷᱚᱱᱴᱟ ᱛᱮ ᱚᱱᱟ ᱥᱚᱢᱯᱩᱨᱱᱚ ᱴᱟᱝᱠᱤ ᱠᱷᱟᱹᱞᱤᱭᱮᱫᱟᱭ᱾ ᱛᱟᱦᱞᱮ 3 ᱜᱷᱚᱱᱴᱟ ᱛᱮ 3 ᱤᱭᱩᱱᱤᱴ ᱮ ᱠᱷᱟᱹᱞᱤᱭᱮᱫᱟ, ᱢᱟᱱᱮ 1 ᱜᱷᱚᱱᱴᱟ ᱨᱮ 1 ᱤᱭᱩᱱᱤᱴ ᱠᱟᱛᱮ ᱠᱷᱟᱹᱞᱤᱭᱮᱫᱟ᱾ ᱛᱟᱦᱞᱮ 2 ᱤᱭᱩᱱᱤᱴ ᱛᱮ ᱛᱤᱱᱟᱹᱜ ᱞᱟᱜᱟᱜᱼᱟ? 2 ᱜᱷᱚᱱᱴᱟ᱾ ᱛᱟᱦᱞᱮ ᱚᱱᱟᱛᱮ ᱱᱚᱣᱟ ᱨᱮᱱᱟᱜ ᱮᱱᱥᱟᱨ ᱫᱚ ᱦᱩᱭᱱᱟ 2 ᱜᱷᱚᱱᱴᱟ, ᱢᱟᱱᱮ ᱚᱯᱥᱮᱱ ᱱᱚᱢᱵᱚᱨ C᱾ ᱴᱷᱤᱠ ᱜᱮᱭᱟ? ᱴᱷᱤᱠ ᱜᱮᱭᱟ, ᱯᱟᱞᱮ ᱱᱚᱣᱟ ᱫᱚᱵᱚᱱ ᱵᱩᱡᱽ ᱧᱟᱢ ᱠᱟᱫᱟ᱾ ᱪᱚᱞᱚ ᱛᱟᱦᱞᱮ ᱱᱚᱣᱟᱴᱟᱜ ᱵᱚᱱ ᱧᱮᱞ ᱞᱮᱜᱮ 7 ᱱᱚᱢᱵᱚᱨ ᱨᱮ᱾ ᱟᱪᱪᱷᱟ, ᱱᱚᱣᱟ ᱫᱚ ᱪᱮᱫ ᱢᱮᱱᱟᱜᱼᱟ? একটি ট্যাঙ্ক দুটি পাম্প দ্বারা যথাক্রমে 20 মিনিট ও 30 মিনিটে পূর্ণ হয়। ᱛᱟᱦᱞᱮ ᱮᱠᱴᱤ ᱴᱮᱝᱠ ᱫᱩᱴᱤ ᱯᱟᱢᱯ ᱫᱟᱨᱟ, ᱛᱟᱦᱞᱮ ᱵᱟᱨᱭᱟ ᱯᱟᱢᱯ ᱢᱮᱱᱟᱜᱼᱟ, ᱚᱱᱟ ᱵᱟᱨᱭᱟ ᱯᱟᱢᱯ ᱫᱟᱨᱟ A R B ᱵᱚᱱ ᱥᱟᱵ ᱠᱤᱱᱟ᱾ ᱛᱟᱦᱞᱮ ᱯᱨᱚᱛᱷᱚᱢ ᱫᱚ ᱛᱤᱱᱟᱹᱜ ᱦᱩᱭᱩᱜ ᱠᱟᱱᱟ? 20 ᱢᱤᱱᱤᱴ ᱛᱮ, ᱟᱨ ᱫᱚᱥᱟᱨᱟᱜ ᱫᱚ ᱛᱤᱱᱟᱹᱜ ᱦᱩᱭᱩᱜ ᱠᱟᱱᱟ? 30 ᱢᱤᱱᱤᱴ ᱛᱮ ᱱᱩᱠᱤᱱ ᱫᱚᱠᱤᱱ ᱯᱮᱨᱮᱡ ᱮᱫᱟ᱾ ᱟᱪᱪᱷᱟ, পূর্ণ হয়। তাদের একসাথে চালু করা হয়েছিল। ᱟᱨ ᱛᱟᱦᱞᱮ ᱱᱚᱛᱮ ᱫᱚ ᱟᱫᱚ ᱵᱟᱹᱱᱩᱜ ᱠᱚᱣᱟ, ᱛᱟᱦᱞᱮ ᱱᱩᱠᱤᱱ ᱜᱮ ᱞᱚᱥᱟᱜᱩ ᱠᱚᱨᱟᱣ ᱠᱤᱱ ᱦᱩᱭᱩᱜᱼᱟ᱾ ᱟᱫᱚ ᱛᱮᱥᱟᱨ ᱱᱚᱞ ᱫᱚ ᱵᱟᱹᱱᱩᱜᱼᱟ᱾ ᱛᱟᱦᱞᱮ ᱱᱩᱠᱤᱱᱟᱜ ᱞᱚᱥᱟᱜᱩ ᱛᱤᱱᱟᱹᱜ ᱦᱩᱭᱩᱜᱼᱟ? ᱛᱟᱦᱞᱮ ᱞᱚᱥᱟᱜᱩ ᱫᱚ ᱪᱮᱫ ᱤᱧ ᱞᱟᱹᱭ ᱞᱮᱫᱟ ᱤᱱᱟᱹ ᱦᱤᱞᱳᱜ? ᱡᱟᱦᱟᱸᱭ ᱠᱚ ᱠᱞᱟᱥ ᱞᱮᱫᱟ ᱩᱱᱠᱩ ᱫᱚ ᱮᱠᱫᱚᱢ ᱯᱩᱥᱴᱟᱹᱣ ᱥᱮᱫ ᱵᱚᱱ ᱵᱩᱡᱽ ᱫᱟᱲᱮᱭᱟᱜᱼᱟ᱾ ᱱᱚᱣᱟ ᱨᱮᱱᱟᱜ ᱞᱚᱥᱟᱜᱩ ᱛᱤᱱᱟᱹᱜ ᱦᱩᱭᱩᱜᱼᱟ ᱞᱟᱹᱭ ᱛᱟᱵᱚᱱ ᱯᱮᱥᱮ᱾ ᱦᱮᱸ᱾ 60 ᱜᱚᱝᱠᱮ᱾ ᱦᱮᱸ, ᱯᱨᱚᱛᱷᱚᱢ ᱫᱤᱱ ᱦᱤᱞᱳᱜ ᱮᱠᱴᱩ ᱠᱞᱟᱥ ᱯᱮ ᱧᱮᱞ ᱛᱟᱵᱚᱱᱟ, ᱛᱚᱵᱮ ᱠᱷᱟᱱ ᱞᱚᱥᱟᱜᱩ ᱫᱚ ᱛᱤᱱᱟᱹᱜ ᱦᱩᱭᱩᱜᱼᱟ? ᱛᱟᱦᱞᱮ ᱱᱚᱣᱟ ᱫᱚ ᱦᱩᱭᱩᱜ ᱠᱟᱱᱟ 60᱾ ᱛᱟᱦᱞᱮ ᱱᱩᱠᱤᱱ ᱫᱚ 20 ᱛᱮ ᱵᱷᱟᱜᱚᱜᱼᱟ, 3 20 ᱦᱩᱭᱩᱜ ᱠᱟᱱᱟ 60, ᱟᱨ ᱦᱩᱭᱩᱜ ᱠᱟᱱᱟ 30 ᱫᱩᱜᱩᱱᱤ 60᱾ ᱱᱚᱝᱠᱟ ᱵᱚᱱ ᱧᱟᱢ ᱫᱟᱲᱮᱭᱟᱫᱟ ᱱᱚᱰᱮ ᱠᱷᱚᱱ ᱫᱚ᱾ ᱟᱪᱪᱷᱟ, ᱤᱱᱟᱹ ᱛᱟᱭᱚᱢ ᱚᱝᱠᱚ ᱨᱮ ᱪᱮᱫ ᱮ ᱞᱟᱹᱭ ᱠᱮᱫᱟ? ᱢᱮᱱᱫᱟ, তাদের একসাথে চালু করা হয়েছিল, ᱵᱟᱱᱟ ᱦᱚᱲ ᱢᱤᱫ ᱫᱚᱢ ᱛᱮᱠᱚ ᱪᱟᱹᱞᱩ ᱞᱮᱫ ᱠᱤᱱᱟ, কিন্তু কিছু যান্ত্রিক গোলযোগ থাকার কারণে, ᱠᱤᱪᱷᱩ ᱚᱜᱚᱞ ᱰᱩᱜᱚᱞ ᱦᱩᱭᱱᱟ, ᱚᱱᱟ ᱦᱚᱛᱮᱡ ᱛᱮ ᱪᱮᱫ ᱦᱩᱭᱱᱟ, প্রথম পাম্পটি কিছু সময় পর বন্ধ হয়ে যায়। ᱛᱟᱦᱞᱮ ᱠᱤᱪᱷᱩ ᱥᱚᱢᱚᱭ ᱯᱚᱨ ᱠᱤᱱᱛᱩ A ᱱᱚᱞ ᱫᱚ ᱢᱮᱱᱫᱟ ᱵᱚᱱᱫᱚᱜ ᱠᱟᱱᱟᱭ, ᱠᱤᱪᱷᱩ ᱥᱚᱢᱚᱭ ᱯᱚᱨ ᱫᱚ ᱦᱩᱭᱩᱜ ᱠᱟᱱᱟ A ᱱᱚᱞ ᱫᱚ ᱵᱚᱱᱫᱚ ᱦᱚᱭᱮ ᱡᱟᱭ᱾ এবং দ্বিতীয় পাম্পটি শেষ 10 মিনিট একা চলে। ᱛᱟᱦᱞᱮ ᱱᱩᱭ ᱵᱚᱱᱫᱚ ᱠᱟᱛᱮ ᱱᱩᱭ B ᱱᱚᱞ ᱫᱚ ᱠᱤᱱᱛᱩ ᱥᱮᱥ ᱫᱚ ᱛᱤᱱᱟᱹᱜ ᱢᱤᱱᱤᱴ ᱮ ᱪᱟᱞᱟᱣ ᱮᱱᱟ? ᱢᱟᱱᱮ ᱦᱩᱭᱩᱜ ᱠᱟᱱᱟ 10 ᱢᱤᱱᱤᱴ ᱮ ᱪᱟᱞᱟᱣ ᱮᱱᱟ, 10 ᱢᱤᱱᱤᱴ ᱱᱩᱭ ᱫᱚᱭ ᱪᱟᱞᱟᱣ ᱮᱱᱟ᱾ তারা একসাথে কতক্ষণ চলেছিল? ᱛᱟᱦᱞᱮ ᱩᱱᱠᱤᱱ ᱢᱮᱱᱫᱟᱭ ᱢᱤᱫ ᱥᱟᱶᱛᱮ ᱫᱚ ᱛᱤᱨᱠᱤᱱ, ᱛᱤᱱᱟᱹᱜ ᱢᱤᱱᱤᱴ ᱦᱟᱹᱵᱤᱡ ᱪᱟᱹᱞᱩ ᱠᱤᱱ ᱛᱟᱦᱮᱸ ᱠᱟᱱᱟ, ᱱᱚᱜᱼᱚ ᱱᱟ ᱱᱚᱰᱮ ᱫᱚ ᱞᱟᱹᱭ ᱠᱟᱫᱟᱭ᱾ ᱟᱪᱪᱷᱟ, ᱛᱟᱦᱞᱮ ᱱᱚᱜᱼᱚ ᱱᱚᱝᱠᱟ ᱟᱥᱚᱞ ᱥᱤᱥᱴᱮᱢ ᱫᱚ ᱦᱩᱭᱩᱜ ᱠᱟᱱᱟ, ᱠᱤᱪᱷᱩ ᱱᱚᱰᱮ ᱠᱷᱚᱱ ᱵᱟᱱᱟ ᱦᱚᱲ ᱢᱤᱫ ᱫᱚᱢ ᱛᱮᱜᱮ ᱚᱱᱟ ᱴᱟᱝᱠᱤ ᱠᱤᱱ ᱯᱮᱨᱮᱡᱮᱫ ᱛᱟᱦᱮᱱᱟ, ᱟᱨ ᱯᱮᱨᱮᱡ ᱯᱮᱨᱮᱡ ᱛᱮ, ᱯᱮᱨᱮᱡ ᱯᱮᱨᱮᱡ ᱛᱮ ᱦᱩᱭᱱᱟ, ᱛᱤ ᱨᱮᱪᱚ ᱱᱩᱭ ᱫᱚ ᱠᱤᱱᱛᱩ A ᱱᱚᱞ ᱫᱚ ᱱᱚᱰᱮ ᱫᱚ ᱵᱚᱱᱫᱚᱭᱮᱱᱟ᱾ ᱛᱟᱦᱞᱮ A R B ᱢᱤᱫ ᱥᱟᱶ ᱛᱮᱠᱤᱱ ᱱᱚᱰᱮ ᱠᱤᱱ ᱯᱮᱨᱮᱡᱮᱫ ᱛᱟᱦᱮᱱᱟ, ᱢᱮᱱᱠᱷᱟᱱ A ᱫᱚ ᱱᱚᱰᱮ ᱫᱚ ᱠᱤᱱᱛᱩ ᱵᱚᱱᱫᱚᱭᱮᱱᱟ, ᱱᱩᱭ A ᱱᱚᱞ ᱫᱚ ᱵᱚᱱᱫᱚᱭᱮᱱᱟ᱾ ᱛᱟᱨᱯᱚᱨ ᱱᱚᱛᱮ ᱫᱚ ᱱᱚᱜᱼᱚ ᱱᱚᱛᱮ ᱫᱚ ᱱᱤᱱᱟᱹᱜ ᱦᱟᱹᱨᱤᱡ ᱫᱚ ᱚᱠᱚᱭ ᱪᱟᱹᱞᱩᱭᱮᱱᱟ? ᱱᱚᱛᱮ ᱫᱚ ᱢᱮᱱᱫᱟ B ᱱᱚᱞ ᱮ ᱪᱟᱹᱞᱩᱭᱮᱱᱟ᱾ ᱛᱤᱱᱟᱹᱜ ᱢᱤᱱᱤᱴ ᱮ ᱪᱟᱹᱞᱩ ᱟᱠᱟᱱᱟ? 10 ᱢᱤᱱᱤᱴ ᱮ ᱪᱟᱹᱞᱩ ᱟᱠᱟᱱᱟ᱾ B ᱱᱚᱞ ᱠᱤᱱᱛᱩ 10 ᱢᱤᱱᱤᱴ ᱮ ᱪᱟᱹᱞᱩ ᱟᱠᱟᱱᱟ, ᱱᱚᱛᱮ ᱢᱮᱱᱫᱟ 10 ᱢᱤᱱᱤᱴ ᱮ ᱪᱟᱹᱞᱩ ᱟᱠᱟᱱᱟ᱾ ᱛᱟᱦᱞᱮ B ᱱᱚᱞ ᱫᱚ ᱚᱞᱨᱮᱰᱤ ᱟᱡ 10 ᱢᱤᱱᱤᱴ ᱮ ᱪᱟᱹᱞᱩ ᱟᱠᱟᱱᱟ, ᱛᱟᱦᱞᱮ 10 ᱢᱤᱱᱤᱴ ᱛᱮ ᱟᱡ ᱛᱤᱱᱟᱹᱜ ᱮ ᱯᱮᱨᱮᱡ ᱟᱠᱟᱱᱟ? ᱛᱟᱦᱞᱮ 10 ᱢᱤᱱᱤᱴ ᱛᱮ B ᱵᱚᱱ ᱧᱮᱞ ᱛᱤᱱᱟᱹᱜ ᱮ ᱯᱮᱨᱮᱡ ᱟᱠᱟᱱᱟ, ᱛᱟᱦᱞᱮ B ᱨᱮᱱᱟᱜ ᱥᱚᱠᱠᱷᱚᱢᱚᱛᱟ ᱯᱟᱣᱟᱨ ᱫᱚ ᱛᱤᱱᱟᱹᱜ ᱦᱩᱭᱩᱜ ᱠᱟᱱᱟ? 2 ᱦᱩᱭᱩᱜ ᱠᱟᱱᱟ᱾ ᱛᱟᱦᱞᱮ 2 ᱱᱩᱭ ᱢᱤᱱᱤᱴ ᱛᱮ ᱜᱩᱱᱩᱜᱼᱟᱭ, ᱛᱟᱦᱞᱮ 10 ᱫᱩᱜᱩᱱᱮ 20, ᱛᱟᱦᱞᱮ 20 ᱤᱭᱩᱱᱤᱴ ᱱᱩᱭ ᱫᱚᱭ ᱯᱮᱨᱮᱡ ᱟᱠᱟᱫᱟ᱾ ᱛᱟᱦᱞᱮ ᱵᱟᱹᱠᱤ ᱛᱟᱦᱮᱱᱟ ᱛᱤᱱᱟᱹᱜ? ᱵᱟᱹᱠᱤ ᱛᱟᱦᱮᱱᱟ ᱠᱤᱱᱛᱩ 40 ᱤᱭᱩᱱᱤᱴ᱾ ᱛᱟᱦᱞᱮ 20 ᱤᱭᱩᱱᱤᱴ ᱫᱚ B ᱱᱚᱰᱮ ᱠᱷᱚᱱ ᱱᱚᱰᱮ ᱟᱡ ᱮᱠᱞᱟ ᱛᱮᱜᱮ ᱯᱮᱨᱮᱡ ᱠᱮᱫᱟᱭ, ᱱᱚᱰᱮ ᱠᱷᱚᱱ ᱟᱡ ᱮ ᱯᱮᱨᱮᱡ ᱠᱮᱫᱟ᱾ ᱛᱟᱦᱞᱮ ᱴᱳᱴᱟᱞ ᱠᱮᱯᱟᱥᱤᱴᱤ ᱫᱚ ᱛᱤᱱᱟᱹᱜ ᱠᱟᱱᱟ? ᱚᱱᱟ ᱨᱮᱱᱟᱜ ᱴᱳᱴᱟᱞ ᱠᱮᱯᱟᱥᱤᱴᱤ ᱫᱚ ᱚᱸᱰᱮ ᱥᱟᱵᱼᱟ, 60 ᱥᱟᱵᱼᱟ᱾ ᱛᱟᱦᱞᱮ 60 ᱥᱟᱵᱼᱟ ᱴᱳᱴᱟᱞ, ᱟᱨ ᱱᱩᱭ ᱫᱚ ᱠᱤᱱᱛᱩ ᱟᱡ ᱮᱠᱞᱟ ᱛᱮᱜᱮ ᱠᱟᱹᱢᱤ ᱠᱟᱛᱮ ᱯᱮᱨᱮᱡ ᱠᱮᱫᱟ ᱛᱤᱱᱟᱹᱜ? 20 ᱮ ᱯᱮᱨᱮᱡ ᱠᱮᱫᱟ, 10 ᱫᱩᱜᱩᱱᱮ 20, ᱛᱟᱦᱞᱮ 20 ᱮ ᱯᱮᱨᱮᱡ ᱠᱮᱫᱟ, ᱛᱟᱦᱞᱮ ᱵᱟᱹᱠᱤ ᱥᱟᱨᱮᱡ ᱛᱟᱦᱮᱱᱟ ᱛᱤᱱᱟᱹᱜ? ᱵᱟᱹᱠᱤ ᱥᱟᱨᱮᱡ ᱛᱟᱦᱮᱱᱟ 40᱾ ᱛᱟᱦᱞᱮ ᱱᱚᱜᱼᱚ ᱱᱚᱰᱮ ᱠᱷᱚᱱ ᱟᱹᱠᱤᱱ ᱡᱚᱠᱷᱚᱱ ᱠᱤᱱ ᱠᱟᱹᱢᱤ ᱠᱮᱫᱟ, ᱩᱱ ᱥᱚᱢᱚᱭ ᱫᱚ 40 ᱤᱭᱩᱱᱤᱴ ᱨᱮᱱᱟᱜ ᱠᱤᱱ ᱠᱟᱹᱢᱤ ᱠᱟᱱᱟ, ᱢᱟᱱᱮ 40 ᱤᱭᱩᱱᱤᱴ ᱯᱟᱢᱯ ᱚᱱᱟ ᱴᱟᱝᱠᱤ ᱨᱮᱠᱤᱱ ᱯᱮᱨᱮᱡ ᱟᱠᱟᱫᱟ᱾ ᱛᱟᱦᱞᱮ ᱵᱟᱱᱟ ᱦᱚᱲ ᱛᱮ ᱱᱚᱣᱟ ᱫᱚᱠᱤᱱ ᱯᱮᱨᱮᱡ ᱟᱠᱟᱫᱟ᱾ ᱛᱟᱦᱞᱮ ᱚᱱᱟ 40 ᱤᱭᱩᱱᱤᱴ ᱯᱮᱨᱮᱡ ᱛᱮ ᱛᱤᱱᱟᱹᱜ ᱥᱚᱢᱚᱭ ᱞᱟᱜᱟᱣ ᱮᱱᱟ, ᱚᱱᱟ ᱤᱱᱟᱹᱜ ᱫᱷᱟᱹᱵᱤᱡ ᱜᱮ ᱮ ᱫᱚᱭ ᱛᱟᱦᱮᱸ ᱠᱟᱱᱟ, ᱤᱱᱟᱹᱜ ᱫᱷᱟᱹᱵᱤᱡ ᱜᱮ ᱠᱟᱹᱢᱤ ᱫᱚ ᱜᱚᱲᱚᱭ ᱛᱟᱦᱮᱸ ᱠᱟᱱᱟ᱾ ᱛᱟᱦᱞᱮ ᱵᱟᱱᱟ ᱦᱚᱲᱟᱜ ᱱᱩᱠᱤᱱ ᱡᱳᱜᱽ ᱛᱮ ᱱᱚᱣᱟ ᱵᱷᱟᱜᱽ ᱦᱩᱭᱩᱜᱼᱟ 40 ᱫᱚ, ᱛᱟᱦᱞᱮ 3 ᱟᱨ 2 ᱢᱟᱱᱮ ᱦᱩᱭᱩᱜ ᱠᱟᱱᱟ 5, ᱛᱟᱦᱞᱮ ᱱᱩᱠᱤᱱᱟᱜ ᱡᱳᱜᱽ ᱛᱮ ᱱᱚᱣᱟ ᱡᱩᱫᱤ ᱵᱚᱱ ᱵᱷᱟᱜᱟ, ᱛᱟᱦᱞᱮ 8, ᱛᱟᱦᱞᱮ ᱦᱩᱭᱩᱜ ᱠᱟᱱᱟ 8 ᱢᱤᱱᱤᱴ᱾ ᱛᱟᱦᱞᱮ 8 ᱢᱤᱱᱤᱴ ᱦᱟᱹᱵᱤᱡ ᱱᱩᱭ ᱫᱚ ᱜᱚᱲᱚᱭ ᱛᱟᱦᱮᱸ ᱠᱟᱱᱟ ᱠᱟᱹᱢᱤ ᱨᱮ, ᱛᱟᱦᱞᱮ 8 ᱢᱤᱱᱤᱴ ᱦᱟᱹᱵᱤᱡ ᱱᱩᱭ ᱫᱚ ᱪᱟᱹᱞᱩ ᱟᱠᱟᱱᱟ, ᱛᱟᱨᱯᱚᱨᱮ ᱵᱚᱱᱫᱚ ᱟᱠᱟᱱᱟ᱾ ᱟᱨ ᱱᱚᱰᱮ ᱢᱮᱱ ᱠᱮᱫᱟ ᱛᱟᱨᱟ একসাথে কতক্ষণ চলেছিল, ᱛᱟᱨᱟ ᱢᱮᱱᱫᱟ একসাথে কতক্ষণ চলেছিল, ᱛᱟᱦᱞᱮ ᱢᱤᱫ ᱥᱟᱶᱛᱮ ᱫᱚ ᱛᱤᱱᱟᱹᱜ ᱦᱟᱹᱨᱤᱡ ᱠᱚ ᱪᱟᱞᱟᱣ ᱞᱮᱱᱟ? ᱛᱟᱦᱞᱮ ᱱᱚᱰᱮ ᱠᱷᱚᱱ ᱱᱚᱰᱮ ᱠᱤᱱ ᱪᱟᱞᱟᱣ ᱞᱮᱱᱟ, ᱢᱟᱱᱮ ᱦᱩᱭᱩᱜ ᱠᱟᱱᱟ 8 ᱢᱤᱱᱤᱴ ᱦᱟᱹᱨᱤᱡ ᱢᱤᱫ ᱥᱟᱶᱛᱮ ᱛᱮᱠᱤᱱ ᱪᱟᱹᱞᱩ ᱞᱮᱱᱟ᱾ ᱛᱟᱦᱞᱮ ᱚᱯᱥᱮᱱ ᱱᱚᱢᱵᱚᱨ ᱱᱚᱣᱟ ᱨᱮᱱᱟᱜ ᱦᱩᱭᱩᱜ ᱠᱟᱱᱟ ᱥᱤ᱾ ᱦᱩᱭᱱᱟ? ᱵᱩᱡᱷᱟᱹᱣ ᱧᱟᱢ ᱠᱟᱱᱟ? ᱦᱮᱸ ᱜᱚᱝᱠᱮ᱾ ᱦᱳᱭ, ᱦᱮᱸ, ᱴᱷᱤᱠ ᱜᱮᱭᱟ, ᱪᱚᱞᱚ ᱛᱟᱦᱞᱮ ᱤᱱᱟᱹ ᱛᱟᱭᱚᱢ 8 ᱱᱚᱢᱵᱚᱨ ᱨᱮᱱᱟᱜ, 8 ᱱᱚᱢᱵᱚᱨ ᱨᱮᱱᱟᱜ ᱵᱚᱱ ᱧᱮᱞᱟ᱾ ᱢᱮᱱᱫᱟ একটি পাম্প একটি ট্যাঙ্ককে 2 ঘন্টায় পূর্ণ করতে পারে। ᱛᱟᱦᱞᱮ একটি পাম্প, ᱛᱟᱦᱞᱮ ᱢᱤᱫᱴᱮᱱ ᱯᱟᱢᱯ ᱵᱚᱱ ᱥᱟᱵᱮᱭᱟ, ᱱᱩᱭ ᱫᱚ 2 ᱜᱷᱚᱱᱴᱟ ᱨᱮ ᱚᱱᱟ ᱴᱮᱝᱠᱤ ᱯᱮᱨᱮᱡ ᱫᱟᱲᱮᱭᱟᱜ ᱠᱟᱱᱟ᱾ এবং ট্যাঙ্কটিতে একটি ছিদ্র থাকার জন্য ট্যাঙ্কটি পূর্ণ হতে 2.5/1/3 ঘন্টা সময় লাগে। ᱛᱟᱦᱞᱮ ᱱᱚᱣᱟ ᱨᱮ ᱢᱤᱫᱴᱮᱱ ᱪᱷᱤᱫᱨᱚ ᱢᱮᱱᱟᱜᱼᱟ, ᱚᱱᱟ ᱦᱚᱛᱮᱡ ᱛᱮ ᱠᱤᱱᱛᱩ 2.5/1/3 ᱜᱷᱚᱱᱴᱟ ᱥᱚᱢᱚᱭ ᱞᱟᱜᱟᱜ ᱠᱟᱱᱟ᱾ ᱛᱟᱦᱞᱮ ᱱᱚᱰᱮ ᱫᱚ ᱢᱤᱫ ᱥᱟᱶᱛᱮ ᱵᱟᱨᱭᱟ ᱠᱤᱱ ᱠᱟᱹᱢᱤᱭᱮᱫᱟ, ᱛᱟᱦᱞᱮ ᱮ ᱫᱚᱭ ᱯᱮᱨᱮᱡ ᱮᱫᱟ ᱟᱨ ᱵᱤ ᱫᱚᱭ ᱟᱫᱷᱤᱭᱮᱫᱟ᱾ ᱛᱟᱦᱞᱮ ᱚᱱᱟ ᱦᱚᱛᱮᱡ ᱛᱮ ᱛᱤᱱᱟᱹᱜ ᱥᱚᱢᱚᱭ ᱞᱟᱜᱟᱜ ᱠᱟᱱᱟ? 2.5/1/3 ᱜᱷᱚᱱᱴᱟ ᱥᱚᱢᱚᱭ ᱞᱟᱜᱟᱜ ᱠᱟᱱᱟ ᱵᱟᱱᱟ ᱦᱚᱲ ᱛᱮᱠᱷᱟᱱ ᱫᱚ᱾ ᱛᱟᱦᱞᱮ ᱱᱚᱣᱟ ᱫᱚ ᱮᱱᱟᱝ ᱞᱮᱠᱟ ᱯᱩᱨᱱᱚ ᱵᱷᱟᱜᱟᱣ, 3 ᱫᱩᱜᱩᱱ ᱦᱩᱭᱩᱜ ᱠᱟᱱᱟ 6, ᱟᱨ ᱦᱩᱭᱩᱜ ᱠᱟᱱᱟ 1 ᱡᱳᱜᱽ ᱞᱮᱠᱷᱟᱱ ᱦᱩᱭᱩᱜ ᱠᱟᱱᱟ 7/3᱾ ᱛᱟᱦᱞᱮ ᱱᱚᱣᱟ ᱵᱚᱱ ᱧᱟᱢ ᱮᱫᱟ᱾ ᱛᱟᱦᱞᱮ ᱱᱚᱰᱮ ᱫᱚ ᱵᱚᱱ ᱚᱞ ᱫᱟᱲᱮᱭᱟᱜᱼᱟ 7/3᱾ ᱛᱟᱦᱞᱮ ᱱᱤᱱᱟᱹᱜ ᱨᱮᱜᱮ ᱧᱟᱢ ᱮᱱᱟ ᱱᱩᱠᱤᱱᱟᱜ ᱞᱚᱥᱟᱜᱩ᱾ ᱛᱟᱦᱞᱮ ᱱᱩᱠᱤᱱᱟᱜ ᱞᱚᱥᱟᱜᱩ ᱮᱠᱴᱩ ᱞᱟᱹᱭ ᱛᱟᱵᱚᱱ ᱯᱮ, ᱛᱤᱱᱟᱹᱜ ᱦᱩᱭᱩᱜᱼᱟ ᱱᱩᱠᱤᱱᱟᱜ ᱞᱚᱥᱟᱜᱩ? ᱱᱩᱠᱤᱱᱟᱜ ᱞᱚᱥᱟᱜᱩ ᱛᱤᱱᱟᱹᱜ ᱦᱩᱭᱩᱜ ᱛᱟᱵᱚᱱᱟ, ᱮᱠᱴᱩ ᱞᱟᱹᱭ ᱛᱟᱵᱚᱱ ᱯᱮ ᱱᱟᱥᱮ᱾ 14᱾ ᱟᱪᱪᱷᱟ, ᱟᱨ ᱵᱟᱹᱠᱤ ᱠᱚ? ᱵᱟᱹᱠᱤ ᱠᱚᱦᱚᱸ ᱱᱟᱥᱮᱱᱟᱜ ᱮᱠᱴᱩ ᱞᱟᱹᱭ ᱛᱟᱵᱚᱱ ᱯᱮ, ᱠᱟᱨᱚᱱ ᱱᱚᱰᱮᱱᱟᱜ ᱚᱝᱠᱚ ᱫᱚ ᱢᱩᱞ ᱫᱚ ᱞᱚᱥᱟᱜᱩ ᱜᱮ ᱦᱟᱸᱜ᱾ ᱛᱤᱱᱟᱹᱜ ᱦᱩᱭᱩᱜ ᱠᱟᱱᱟ? 14 ᱜᱮ ᱦᱩᱭᱩᱜ ᱠᱟᱱᱟ? ᱦᱮᱸ, ᱟᱪᱪᱷᱟ᱾ ᱛᱟᱦᱞᱮ ᱪᱮᱫ ᱞᱮᱠᱟᱧ ᱞᱟᱹᱭ ᱞᱮᱫᱟ ᱦᱟᱸᱜ, ᱡᱮ ᱪᱮᱛᱟᱱ ᱨᱮᱱ ᱫᱚᱠᱚ ᱞᱚᱥᱟᱜᱩᱜᱼᱟ, ᱞᱟᱛᱟᱨ ᱨᱮᱱ ᱫᱚᱠᱚ ᱜᱚᱥᱟᱜᱩᱜᱼᱟ᱾ ᱛᱟᱦᱞᱮ ᱞᱟᱛᱟᱨ ᱨᱮᱱ ᱜᱚᱥᱟᱜᱩ ᱢᱟᱱᱮ ᱥᱚᱵ ᱥᱚᱢᱚᱭ, ᱢᱟᱱᱮ ᱱᱚᱰᱮ ᱫᱚ, ᱱᱚᱰᱮ 1 ᱢᱮᱱᱟᱭᱟ ᱟᱨ ᱱᱚᱰᱮ 3 ᱢᱮᱱᱟᱭᱟ, ᱜᱚᱥᱟᱜᱩ ᱫᱚ ᱥᱚᱵ ᱥᱚᱢᱚᱭ ᱢᱟᱱᱮ ᱛᱤᱱᱟᱹᱜ ᱦᱩᱭᱩᱜᱼᱟ? 1 ᱦᱩᱭᱩᱜᱼᱟ᱾ ᱞᱟᱛᱟᱨ ᱨᱮᱱ ᱛᱟᱦᱞᱮ 1 ᱫᱚ ᱵᱟᱝ ᱠᱚ ᱚᱞ ᱠᱚᱣᱟ᱾ ᱦᱮᱸ, ᱛᱟᱦᱞᱮ ᱞᱟᱛᱟᱨ ᱨᱮᱱ ᱢᱟᱱᱮ ᱞᱚᱥᱟᱜᱩ ᱪᱮᱛᱟᱱ ᱨᱮᱱ ᱵᱷᱚᱜᱽᱱᱟᱝᱥᱚ ᱨᱮ ᱪᱮᱛᱟᱱ ᱨᱮᱱ ᱡᱟᱦᱟᱸᱭ ᱠᱚ ᱛᱟᱦᱮᱱᱟ ᱩᱱᱠᱩ ᱠᱚ ᱞᱚᱥᱟᱜᱩᱜᱼᱟ᱾ ᱛᱟᱦᱞᱮ ᱚᱠᱚᱭ ᱠᱤᱱ ᱞᱚᱥᱟᱜᱩᱜᱼᱟ? 2 ᱟᱨ 7 ᱠᱤᱱ ᱞᱚᱥᱟᱜᱩᱜᱼᱟ᱾ ᱛᱟᱦᱞᱮ ᱱᱩᱠᱤᱱ ᱫᱚ ᱚᱠᱚᱭ ᱛᱮᱜᱮ ᱵᱷᱟᱜᱽ ᱵᱟᱝᱠᱤᱱ ᱪᱟᱞᱟᱜ ᱠᱟᱱᱟ, ᱛᱟᱦᱞᱮ ᱛᱤᱱᱟᱹᱜ ᱦᱩᱭᱩᱜᱼᱟ? 7 ᱫᱩᱜᱩᱱᱤ 14᱾ ᱚᱸᱰᱮ ᱡᱟᱦᱟᱸᱭ ᱞᱟᱹᱴᱩ ᱥᱚᱝᱠᱷᱟ ᱠᱟᱱᱟ ᱩᱱᱤ ᱨᱮᱱ ᱜᱩᱱᱤᱛᱚᱠ, ᱛᱟᱦᱞᱮ 7 ᱫᱩᱜᱩᱱᱤ 14 ᱦᱩᱭᱩᱜ ᱠᱟᱱᱟ ᱞᱚᱥᱟᱜᱩ᱾ ᱟᱨ ᱜᱚᱥᱟᱜᱩ ᱫᱚ ᱛᱤᱱᱟᱹᱜ ᱦᱩᱭᱩᱜᱼᱟ? ᱜᱚᱥᱟᱜᱩ ᱫᱚ 1 ᱦᱩᱭᱩᱜᱼᱟ, ᱛᱟᱦᱞᱮ 1 ᱫᱚ ᱞᱟᱛᱟᱨ ᱨᱮᱫᱚ ᱵᱟᱵᱚᱱ ᱞᱟᱹᱭᱟ ᱚᱱᱟ ᱦᱚᱛᱮᱡ ᱛᱮ᱾ ᱛᱟᱨᱯᱚᱨ ᱮᱨᱯᱚᱨ ᱫᱚ ᱱᱩᱭ ᱦᱩᱭᱩᱜ ᱠᱟᱱᱟ 2 ᱛᱮ 14ᱭ ᱵᱷᱟᱜᱚᱜᱼᱟ, ᱛᱟᱦᱞᱮ ᱦᱩᱭᱩᱜ ᱠᱟᱱᱟ 7᱾ ᱟᱨ ᱱᱚᱰᱮ ᱡᱚᱠᱷᱚᱱ ᱱᱚᱣᱟ ᱵᱚᱱ ᱵᱷᱟᱜᱮᱭᱟ, 7 ᱵᱟᱭ 3 ᱛᱮ 14 ᱵᱚᱱ ᱵᱷᱟᱜᱮᱭᱟ, ᱛᱟᱦᱞᱮ ᱛᱤᱱᱟᱹᱜ ᱦᱩᱭᱩᱜᱼᱟ? ᱱᱚᱰᱮ ᱯᱩᱥᱴᱟᱹᱣ ᱥᱟᱺᱦᱤᱡ ᱤᱧ ᱚᱞ ᱠᱟᱜ ᱠᱟᱱᱟ ᱥᱟᱱᱟᱢ ᱠᱚ ᱵᱩᱡᱷᱟᱹᱣ ᱧᱟᱢ ᱞᱟᱹᱜᱤᱫ᱾ ᱛᱟᱦᱞᱮ 14 ᱵᱚᱱ ᱵᱷᱟᱜᱮ ᱠᱟᱱᱟ ᱛᱤᱱᱟᱹᱜ ᱛᱮ? 7 ᱵᱟᱭ 3 ᱛᱮᱵᱚᱱ ᱵᱷᱟᱜᱮ ᱠᱟᱱᱟ᱾ ᱛᱟᱦᱞᱮ ᱦᱩᱭᱩᱜ ᱠᱟᱱᱟ 14, ᱱᱚᱰᱮ ᱵᱷᱟᱜᱽ ᱫᱚ ᱪᱤᱠᱟᱹᱜᱼᱟ? ᱜᱩᱱᱤᱛᱚᱜᱼᱟ, ᱱᱤᱭᱚᱢ ᱫᱚ ᱠᱟᱱᱟ ᱜᱩᱱᱤᱛᱚᱜ᱾ ᱛᱟᱦᱞᱮ ᱪᱮᱛᱟᱱ ᱫᱚ ᱛᱤᱱᱟᱹᱜ ᱦᱩᱭᱩᱜᱼᱟ? 3, ᱟᱹᱪᱩᱨᱚᱜᱼᱟ ᱠᱤᱱ ᱱᱩᱠᱤᱱ ᱫᱚ, ᱱᱩᱠᱤᱱ ᱫᱚᱠᱤᱱ ᱟᱹᱪᱩᱨᱚᱜᱼᱟ᱾ ᱪᱮᱛᱟᱱ ᱫᱚ 3 ᱱᱟᱭ ᱟᱨ ᱞᱟᱛᱟᱨ ᱫᱚ 7 ᱱᱟᱭ᱾ ᱛᱟᱦᱞᱮ ᱱᱩᱠᱤᱱ ᱫᱚᱠᱤᱱ ᱪᱮᱛᱟᱱ ᱞᱟᱛᱟᱨ ᱜᱚᱫᱚᱜᱼᱟ, 7 ᱫᱩᱜᱩᱱᱤ 14, ᱛᱟᱦᱞᱮ ᱛᱤᱱᱟᱹᱜ ᱦᱩᱭᱱᱟ? ᱪᱮᱛᱟᱱ ᱪᱮᱛᱟᱱ ᱠᱚ ᱜᱩᱱᱚᱜᱼᱟ, 3 ᱫᱩᱜᱩᱱᱤ ᱦᱩᱭᱱᱟ 6᱾ ᱛᱟᱦᱞᱮ ᱱᱚᱰᱮ ᱫᱚ ᱛᱤᱱᱟᱹᱜ ᱵᱚᱱ ᱧᱟᱢ ᱠᱮᱫᱟ? ᱱᱚᱰᱮ ᱫᱚ ᱧᱟᱢ ᱮᱱᱟ 6᱾ ᱟᱪᱪᱷᱟ, ᱱᱚᱰᱮ ᱠᱷᱚᱱ ᱵᱚᱱ ᱧᱟᱢ ᱫᱟᱲᱮᱭᱟᱜᱼᱟ᱾ ᱛᱟᱦᱞᱮ ᱱᱩᱠᱤᱱ ᱱᱚᱰᱮ ᱪᱮᱫ ᱮ ᱢᱮᱱ ᱠᱟᱫᱟᱭ? ছিদ্রটি সম্পূর্ণ ট্যাঙ্ককে খালি করতে সময় নেবে। ᱛᱟᱦᱞᱮ ছিদ্রটি, ছিদ্র ᱢᱟᱱᱮ B, ᱛᱟᱦᱞᱮ B ᱨᱮᱱᱟᱜ ᱮᱯᱷᱤᱥᱤᱭᱮᱱᱥᱤ ᱯᱟᱣᱟᱨ ᱥᱮ ᱥᱚᱠᱷᱚᱢᱚᱛᱟ ᱟᱵᱚ ᱵᱚᱱ ᱧᱟᱢᱮᱭᱟ ᱛᱤᱱᱟᱹᱜ? ᱛᱟᱦᱞᱮ A ᱨᱮᱱᱟᱜ ᱫᱚ ᱦᱩᱭᱩᱜ ᱠᱟᱱ ᱛᱟᱭᱟ 7 ᱟᱨ ᱵᱟᱱᱟ ᱦᱚᱲᱟᱜ ᱛᱮ ᱦᱩᱭᱩᱜ ᱠᱟᱱᱟ 6᱾ ᱛᱟᱦᱞᱮ ᱱᱚᱰᱮ ᱵᱤᱭᱳᱜ ᱠᱟᱛᱮ ᱛᱤᱱᱟᱹᱜ ᱵᱚᱱ ᱧᱟᱢᱮ ᱠᱟᱱᱟ? 1᱾ ᱛᱟᱦᱞᱮ B ᱨᱮᱱᱟᱜ ᱥᱚᱠᱷᱚᱢᱚᱛᱟ ᱯᱟᱣᱟᱨ ᱠᱷᱚᱢᱚᱛᱟ ᱫᱚ ᱦᱩᱭᱩᱜ ᱠᱟᱱᱟ 1᱾ ᱛᱟᱦᱞᱮ ᱱᱩᱭᱟᱜ ᱫᱚ ᱦᱩᱭᱩᱜ ᱠᱟᱱᱟ ᱱᱤᱱᱟᱹᱜ 1᱾ ᱛᱟᱦᱞᱮ 1 ᱛᱮ 14ᱭ ᱵᱷᱟᱜᱚᱜᱼᱟ, ᱛᱟᱦᱞᱮ 14 ᱜᱮ ᱚᱰᱚᱠᱚᱜ ᱠᱟᱱᱟ᱾ ᱛᱟᱦᱞᱮ 14 ᱜᱷᱚᱱᱴᱟ ᱜᱮ ᱥᱚᱢᱚᱭ ᱞᱟᱜᱟᱜᱼᱟ B ᱱᱚᱞ ᱚᱱᱟ ᱠᱷᱟᱹᱞᱤ ᱛᱮ᱾ ᱛᱟᱦᱞᱮ ᱚᱯᱥᱮᱱ ᱱᱚᱢᱵᱚᱨ D ᱨᱮ ᱢᱮᱱᱟᱜᱼᱟ ᱡᱟᱦᱟᱸ, ᱚᱱᱟ ᱦᱩᱭᱩᱜ ᱠᱟᱱᱟ ᱮᱱᱥᱟᱨ ᱱᱚᱜᱼᱚ ᱱᱚᱝᱠᱟ᱾ ᱱᱚᱰᱮ একটি ট্যাপ একটি জলাধারকে ᱢᱮᱱᱫᱟ 48 মিনিটে ভর্তি করে, ᱢᱟᱱᱮ 48 ᱢᱤᱱᱤᱴ ᱨᱮ ᱯᱮᱨᱮᱡ ᱫᱟᱲᱮᱭᱟᱜᱼᱟ᱾ ᱱᱩᱭ ᱦᱚᱸ ᱯᱮᱨᱮᱡ ᱫᱟᱭ, ᱛᱟᱦᱞᱮ A ᱢᱟᱱᱮ 48, ᱱᱚᱰᱮ ᱵᱚᱱ ᱚᱞᱟ 48 ᱢᱤᱱᱤᱴᱮ ᱯᱮᱨᱮᱡ ᱫᱟᱭ᱾ ᱟᱪᱪᱷᱟ, অপর একটি ট্যাপ, ᱚᱯᱚᱨ ᱮᱠᱴᱤ ᱴᱮᱯ ᱢᱮᱱᱟᱜᱼᱟ, ᱪᱮᱫ ᱢᱮᱱᱫᱟ? সেটিকে 2 ঘণ্টায় খালি করে, ᱱᱩᱭ ᱫᱚ ᱠᱤᱱᱛᱩ ᱠᱷᱟᱹᱞᱤᱭᱮᱫᱟᱭ᱾ ᱛᱟᱦᱞᱮ B ᱱᱚᱰᱮ ᱵᱚᱱ ᱚᱞᱟ, B tap ᱵᱚᱱ ᱚᱞᱟ, ᱱᱩᱭ ᱫᱚ ᱠᱤᱱᱛᱩ ᱠᱷᱟᱹᱞᱤᱭᱮᱫᱟᱭ᱾ ᱛᱤᱱᱟᱹᱜ ᱨᱮ ᱠᱷᱟᱹᱞᱤᱭᱮᱫᱟᱭ? 2 ᱜᱷᱚᱱᱴᱟᱭ ᱠᱷᱟᱹᱞᱤᱭᱮᱫᱟ, ᱪᱮᱛᱟᱱ ᱨᱮ ᱠᱤᱱᱛᱩ ᱢᱤᱱᱤᱴ ᱵᱚᱱ ᱚᱞ ᱟᱠᱟᱫᱮᱭᱟ, ᱛᱟᱦᱞᱮ ᱱᱩᱭ ᱦᱚᱸ ᱢᱤᱱᱤᱴ ᱵᱚᱱ ᱚᱞᱮᱭᱟ᱾ ᱛᱟᱦᱞᱮ 2 ᱜᱷᱚᱱᱴᱟ ᱢᱟᱱᱮ 60 ᱫᱩᱜᱩᱱ 120, ᱢᱟᱱᱮ 120 ᱢᱤᱱᱤᱴ᱾ ᱱᱚᱰᱮ ᱫᱚ ᱥᱚᱵ ᱥᱚᱢᱚᱭ ᱮᱠᱚᱭ ᱮᱠᱚᱠ ᱨᱮᱵᱚᱱ ᱚᱞ ᱠᱚᱣᱟ, ᱢᱤᱱᱤᱴ ᱠᱷᱟᱱ ᱢᱤᱱᱤᱴ, ᱜᱷᱚᱱᱴᱟ ᱠᱷᱟᱱ ᱜᱷᱚᱱᱴᱟ, ᱥᱮᱠᱮᱱᱰ ᱠᱷᱟᱱ ᱥᱮᱠᱮᱱᱰ, ᱡᱟᱜᱮ ᱠᱚ ᱛᱟᱦᱮᱱ, ᱩᱱᱠᱩ ᱴᱟᱭᱤᱢ ᱫᱚ ᱠᱤᱱᱛᱩ ᱮᱠᱚᱭ ᱮᱠᱚᱠ ᱨᱮᱠᱚ ᱛᱟᱦᱮᱱᱟ᱾ ᱛᱟᱦᱞᱮ ᱪᱮᱛᱟᱱ ᱨᱮ 48 ᱢᱤᱱᱤᱴ ᱵᱚᱱ ᱚᱞ ᱞᱮᱫᱮᱭᱟ, ᱞᱟᱛᱟᱨ ᱨᱮᱦᱚᱸ 2 ᱜᱷᱚᱱᱴᱟ ᱢᱟᱱᱮ ᱩᱱᱤ ᱦᱚᱸ ᱢᱤᱱᱤᱴ ᱨᱮᱵᱚᱱ ᱚᱞᱮᱭᱟ, ᱛᱟᱦᱞᱮ 2 ᱜᱷᱚᱱᱴᱟ ᱢᱟᱱᱮ ᱜᱮ ᱦᱩᱭᱩᱜ ᱠᱟᱱᱟ 120 ᱢᱤᱱᱤᱴ᱾ ᱟᱪᱪᱷᱟ, ᱡᱩᱫᱤ ᱫᱩᱴᱤ ᱴᱮᱯᱮᱭ ᱪᱮᱫ ᱢᱮᱱᱫᱟᱭ, 11:40 AM ᱨᱮ, 11:40 AM ᱨᱮ ᱠᱷᱳᱞᱟ ᱦᱚᱭ, ᱛᱚᱵᱮ ᱴᱮᱝᱠᱴᱤ ᱠᱚᱠᱷᱚᱱ ᱥᱚᱢᱯᱩᱨᱱᱚ ᱵᱷᱚᱨᱛᱤ ᱦᱚᱵᱮ? ᱛᱟᱦᱞᱮ ᱮᱱᱟᱝᱟᱜ ᱱᱤᱭᱚᱢ ᱞᱮᱠᱟ ᱜᱮᱵᱚᱱ ᱠᱚᱨᱟᱣᱟ ᱞᱚᱥᱟᱜᱩ᱾ ᱟᱨ ᱱᱩᱠᱤᱱᱟᱜ ᱞᱚᱥᱟᱜᱩ ᱫᱚ ᱚᱠᱚᱭ ᱦᱩᱭᱩᱜᱼᱟ? ᱱᱩᱠᱤᱱ ᱵᱚᱱ ᱞᱚᱥᱟᱜᱩ ᱠᱤᱱ ᱞᱮᱠᱷᱟᱱ ᱫᱚ ᱦᱩᱭᱩᱜ ᱠᱟᱱᱟ ᱱᱚᱰᱮᱱ ᱫᱚ 480, ᱱᱚᱣᱟ ᱟᱵᱚ ᱵᱚᱱ ᱧᱟᱢ ᱫᱟᱲᱮᱭᱟᱜᱼᱟ᱾ ᱛᱟᱦᱞᱮ ᱱᱚᱰᱮ ᱠᱷᱚᱱ 480 ᱡᱩᱫᱤ ᱟᱵᱚ ᱵᱚᱱ ᱵᱷᱟᱜᱟ 48 ᱛᱮ, ᱛᱟᱦᱞᱮ ᱱᱚᱰᱮ ᱫᱚ ᱦᱩᱭᱩᱜᱼᱟ 10᱾ ᱟᱨ ᱱᱚᱣᱟᱛᱮ ᱡᱚᱠᱷᱚᱱ ᱵᱚᱱ ᱵᱷᱟᱜᱟ, ᱛᱟᱦᱞᱮ ᱢᱩᱪᱟᱹᱫ ᱨᱮ 0 0 ᱠᱤᱱ ᱜᱮᱫᱚᱜᱼᱟ, ᱛᱟᱦᱞᱮ ᱛᱤᱱᱟᱹᱜ ᱦᱩᱭᱩᱜ ᱠᱟᱱᱟ? 4 ᱵᱟᱨᱟᱝ 48᱾ ᱛᱟᱦᱞᱮ ᱱᱤᱱᱟᱹᱜ ᱵᱚᱱ ᱧᱟᱢᱟ᱾ ᱟᱪᱪᱷᱟ, ᱱᱚᱰᱮ ᱪᱮᱫ ᱢᱮᱱ ᱠᱮᱫᱟᱭ? ᱡᱩᱫᱤ ᱫᱩᱴᱤ ᱴᱮᱯᱮᱭ ᱪᱮᱫ ᱢᱮᱱᱫᱟᱭ, ᱱᱤᱱᱟᱹᱜ ᱥᱚᱢᱚᱭᱮ ᱠᱷᱳᱞᱟ ᱦᱚᱭ, ᱛᱟᱦᱞᱮ ᱵᱟᱱᱟ ᱦᱚᱲ ᱜᱮ ᱢᱤᱫ ᱥᱟᱶ ᱛᱮᱠᱤᱱ ᱱᱚᱰᱮ ᱫᱚᱠᱤᱱ ᱠᱷᱩᱞᱟᱹᱜ ᱠᱟᱱᱟ᱾ ᱛᱟᱦᱞᱮ ᱵᱟᱱᱟ ᱦᱚᱲ ᱠᱤᱱ ᱠᱷᱩᱞᱟᱹᱜ ᱠᱟᱱᱟ, ᱛᱟᱦᱞᱮ ᱛᱤᱱᱟᱹᱜ ᱥᱚᱢᱚᱭ ᱞᱟᱜᱟᱜᱼᱟ ᱚᱱᱟ ᱴᱟᱝᱠᱤ ᱯᱮᱨᱮᱡ ᱛᱮ? ᱛᱟᱦᱞᱮ ᱱᱩᱭ ᱫᱚ ᱮᱠᱪᱩᱭᱮᱞᱤ ᱪᱤᱠᱟᱹᱜ ᱠᱟᱱᱟᱭ? ᱵᱤᱭᱳᱜᱚᱜ ᱠᱟᱱᱟᱭ᱾ ᱛᱟᱦᱞᱮ 1 ᱢᱤᱱᱤᱴ ᱨᱮ, ᱛᱟᱦᱞᱮ 1 ᱢᱤᱱᱤᱴ ᱨᱮ, 1 ᱢᱤᱱᱤᱴ ᱨᱮ ᱠᱤᱱᱛᱩ ᱛᱤᱱᱟᱹᱜ ᱯᱮᱨᱮᱡᱚᱜ ᱠᱟᱱᱟ? ᱱᱚᱰᱮ ᱵᱚᱱ ᱵᱤᱭᱳᱜ ᱞᱮᱠᱷᱟᱱ 6 ᱯᱮᱨᱮᱡᱚᱜ ᱠᱟᱱᱟ᱾ ᱛᱟᱦᱞᱮ 1 ᱢᱤᱱᱤᱴ ᱨᱮ ᱯᱮᱨᱮᱡᱚᱜ ᱠᱟᱱᱟ, 6 ᱤᱭᱩᱱᱤᱴ ᱯᱮᱨᱮᱡᱚᱜ ᱠᱟᱱᱟ᱾ 1 ᱢᱤᱱᱤᱴ ᱨᱮ ᱦᱩᱭᱩᱜ ᱠᱟᱱᱟ 6 ᱤᱭᱩᱱᱤᱴ ᱯᱮᱨᱮᱡᱚᱜ ᱠᱟᱱᱟ᱾ ᱛᱟᱦᱞᱮ ᱱᱩᱭ 6 ᱛᱮ ᱱᱩᱭ 8, ᱢᱟᱱᱮ 480 ᱵᱚᱱ ᱵᱷᱟᱜᱟ᱾ ᱛᱟᱦᱞᱮ 480 ᱡᱩᱫᱤ ᱵᱚᱱ ᱵᱷᱟᱜᱟ 8, ᱢᱟᱱᱮ 6 ᱛᱮ, ᱛᱟᱦᱞᱮ 6 ᱟᱴᱮ 48 ᱦᱩᱭᱩᱜ ᱠᱟᱱᱟ᱾ ᱟᱨ 0 ᱫᱚ ᱥᱟᱨᱮᱡᱚᱜ ᱠᱟᱱᱟ 0, ᱛᱟᱦᱞᱮ ᱛᱤᱱᱟᱹᱜ ᱦᱩᱭᱩᱜ ᱠᱟᱱᱟ? 80 ᱢᱤᱱᱤᱴ ᱦᱩᱭᱩᱜ ᱠᱟᱱᱟ ᱥᱚᱢᱚᱭ᱾ ᱛᱟᱦᱞᱮ 80 ᱢᱤᱱᱤᱴ ᱥᱚᱢᱚᱭ, ᱛᱟᱦᱞᱮ 80 ᱢᱤᱱᱤᱴ ᱢᱟᱱᱮ ᱪᱮᱫ? 80 ᱢᱤᱱᱤᱴ ᱢᱟᱱᱮ ᱦᱩᱭᱩᱜ ᱠᱟᱱᱟ 1 ᱜᱷᱚᱱᱴᱟ, ᱛᱟᱨᱯᱚᱨᱮ 1 ᱜᱷᱚᱱᱴᱟ ᱢᱟᱱᱮ 60 ᱦᱩᱭᱱᱟ, ᱛᱟᱨᱯᱚᱨᱮ ᱛᱤᱱᱟᱹᱜ ᱥᱟᱨᱮᱡ ᱮᱱᱟ? 20᱾ ᱛᱟᱦᱞᱮ 20 ᱢᱤᱱᱤᱴ᱾ ᱛᱟᱦᱞᱮ ᱱᱤᱱᱟᱹᱜ ᱥᱚᱢᱚᱭ ᱞᱟᱜᱟᱜᱼᱟ᱾ ᱛᱟᱦᱞᱮ 1 ᱜᱷᱚᱱᱴᱟ 20 ᱢᱤᱱᱤᱴ ᱥᱚᱢᱚᱭ ᱞᱟᱜᱟᱜᱼᱟ᱾ ᱛᱟᱦᱞᱮ 1 ᱜᱷᱚᱱᱴᱟ 20 ᱢᱤᱱᱤᱴ ᱥᱚᱢᱚᱭ ᱞᱟᱜᱟᱜᱼᱟ᱾ ᱟᱨ ᱱᱚᱰᱮ ᱫᱚ ᱛᱟᱦᱞᱮ ᱛᱤᱱᱟᱹᱜ ᱢᱮᱱ ᱠᱟᱫᱟᱭ? 11:40 ᱨᱮ ᱢᱟᱱᱮ ᱪᱟᱹᱞᱩ ᱞᱮᱱᱟ, ᱛᱟᱦᱞᱮ 11:40 ᱠᱷᱚᱱ 12ᱴᱟ ᱵᱟᱡᱟᱜ ᱛᱮ 20 ᱢᱤᱱᱤᱴ ᱥᱚᱢᱚᱭ ᱞᱟᱜᱟᱜ ᱠᱟᱱᱟ, ᱛᱟᱦᱞᱮ ᱱᱩᱭ 20 ᱨᱮ ᱜᱮᱫ ᱮᱱᱟ, ᱢᱟᱱᱮ 12ᱴᱟ ᱵᱟᱡᱟᱣ ᱮᱱᱟ, ᱛᱟᱨᱯᱚᱨ 1 ᱜᱷᱚᱱᱴᱟ ᱥᱟᱨᱮᱡ ᱮᱱᱟ, ᱢᱟᱱᱮ 1ᱴᱟ ᱵᱟᱡᱟᱜᱼᱟ᱾ ᱛᱟᱦᱞᱮ 1ᱴᱟ PM, ᱢᱟᱱᱮ ᱟᱹᱭᱩᱵ ᱵᱮᱲᱟ 1ᱴᱟ PM ᱨᱮ ᱛᱟᱦᱞᱮ ᱚᱱᱟ ᱴᱟᱝᱠᱤ ᱫᱚ ᱯᱮᱨᱮᱡᱚᱜᱼᱟ᱾ ᱛᱟᱦᱞᱮ ᱚᱯᱥᱮᱱ B ᱦᱩᱭᱱᱟ ᱱᱚᱣᱟ ᱨᱮᱱᱟᱜ ᱮᱱᱥᱟᱨ ᱫᱚ᱾ ᱟᱪᱪᱷᱟ, 10, ᱱᱚᱣᱟ ᱱᱚᱢᱵᱚᱨ ᱫᱚ ᱪᱮᱫ ᱢᱮᱱᱟᱜᱼᱟ? একটি ট্যাপ ᱢᱮᱱᱫᱟᱭ দ্বারা, একটি ট্যাঙ্ক ᱢᱮᱱᱫᱟᱭ 6 ঘন্টায় ভর্তি হয়। ᱚᱨᱛᱷᱟᱛ 6 ᱜᱷᱚᱱᱴᱟ ᱛᱮ ᱱᱩᱭ ᱫᱚᱭ ᱯᱮᱨᱮᱡ ᱫᱟ᱾ ᱢᱮᱱᱫᱟ ট্যাঙ্কটি অর্ধভর্তি হলে তিনটি একই রকম ট্যাপ যুক্ত করা হলো। ᱛᱟᱦᱞᱮ ᱟᱨᱚ ᱯᱮᱭᱟ ᱴᱮᱯ ᱚᱸᱰᱮ ᱠᱚ ᱡᱩᱠᱛᱚ ᱠᱮᱫᱟ᱾ তবে ট্যাঙ্কটি সম্পূর্ণ করতে কত সময় লাগবে? ᱛᱟᱦᱞᱮ ট্যাঙ্কটি সম্পূর্ণ করতে কত সময় লাগবে, ᱱᱚᱣᱟᱭ ᱞᱟᱹᱭ ᱠᱮᱫᱟ᱾ ᱱᱚᱰᱮ ᱛᱮ ᱠᱤᱱᱛᱩ ᱟᱨ ᱵᱟᱹᱠᱤ ᱠᱚᱨᱮᱱᱟᱜ ᱮᱯᱷᱤᱥᱤᱭᱮᱱᱥᱤ ᱠᱚ ᱟᱵᱚ ᱵᱟᱵᱚᱱ ᱧᱟᱢ ᱫᱟᱲᱮᱭᱟᱜ ᱠᱟᱱᱟ᱾ ᱟᱪᱪᱷᱟ, ᱪᱮᱫ ᱮ ᱢᱮᱱ ᱠᱟᱫᱟ ᱱᱚᱰᱮ ᱫᱚ? ᱢᱤᱫᱴᱟᱝ ᱴᱮᱯ ᱢᱮᱱᱟᱜᱼᱟ ᱡᱟᱦᱟᱸ ᱫᱚ 6 ᱜᱷᱚᱱᱴᱟ ᱨᱮ ᱠᱤᱱᱛᱩ ᱟᱡ ᱢᱤᱫᱴᱟᱝ ᱴᱟᱝᱠᱤᱭᱮ ᱯᱮᱨᱮᱡ ᱫᱟᱲᱮᱭᱟᱜ ᱠᱟᱱᱟ᱾ ᱱᱚᱣᱟ ᱚᱞ ᱢᱮᱱᱟᱜᱼᱟ ᱱᱚᱰᱮ, 6 ᱜᱷᱚᱱᱴᱟ ᱨᱮ ᱟᱡ ᱴᱟᱝᱠᱤᱭᱮ ᱯᱮᱨᱮᱡ ᱫᱟᱲᱮᱭᱟᱜ ᱠᱟᱱᱟ᱾ ᱛᱟᱦᱞᱮ ᱢᱮᱱᱫᱟ ট্যাঙ্কটি অর্ধভর্তি হলে, ᱛᱟᱦᱞᱮ ᱚᱨᱫᱷᱚ ᱵᱷᱚᱨᱛᱤ ᱢᱟᱱᱮ ᱚᱨᱫᱷᱮᱠᱴᱟ ᱵᱷᱚᱨᱛᱤᱜᱼᱟ᱾ ᱛᱟᱦᱞᱮ ᱚᱨᱫᱷᱮᱠᱴᱟ ᱫᱚ ᱛᱤᱨᱮ ᱵᱷᱚᱨᱛᱤᱜᱼᱟ? 3 ᱜᱷᱚᱱᱴᱟ ᱨᱮ᱾ ᱡᱚᱠᱷᱚᱱ ᱟᱡ 6 ᱜᱷᱚᱱᱴᱟ ᱨᱮ ᱯᱩᱨᱟᱹ ᱮᱠᱫᱚᱢ ᱴᱟᱝᱠᱤᱭᱮ ᱯᱮᱨᱮᱡ ᱫᱟᱲᱮᱭᱟᱜ ᱠᱟᱱᱟ 6 ᱜᱷᱚᱱᱴᱟ ᱨᱮ, ᱛᱟᱦᱞᱮ ᱚᱨᱫᱷᱮᱠ ᱫᱚ 3 ᱜᱷᱚᱱᱴᱟ ᱨᱮ, ᱱᱚᱛᱮ ᱫᱚ ᱛᱟᱦᱞᱮ 3 ᱜᱷᱚᱱᱴᱟ ᱨᱮ ᱯᱮᱨᱮᱡᱟᱭ, ᱟᱨ ᱱᱟᱛᱮ ᱪᱮᱛᱟᱱ ᱥᱮᱫ 3 ᱜᱷᱚᱱᱴᱟ ᱨᱮ ᱯᱮᱨᱮᱡᱟᱭ, 3 3 3 ᱦᱟᱹᱴᱤᱧᱚᱜ ᱠᱟᱱᱟ᱾ ᱛᱟᱦᱞᱮ 3 ᱜᱷᱚᱱᱴᱟ ᱨᱮ ᱚᱨᱫᱷᱮᱠ ᱫᱚᱭ ᱯᱮᱨᱮᱡᱟ᱾ ᱛᱟᱦᱞᱮ 3 ᱜᱷᱚᱱᱴᱟ ᱥᱚᱢᱚᱭ ᱞᱟᱜᱟᱜᱼᱟ ᱚᱨᱫᱷᱮᱠ ᱯᱮᱨᱮᱡ ᱛᱮ, 3 ᱜᱷᱚᱱᱴᱟ ᱞᱟᱜᱟᱜᱼᱟ ᱚᱨᱫᱷᱮᱠ ᱯᱮᱨᱮᱡ ᱛᱮ᱾ ᱱᱮᱰᱮ ᱦᱮᱨ ᱵᱚᱱ ᱧᱟᱢ ᱠᱮᱫᱟ᱾ ᱛᱟᱨᱯᱚᱨᱮ ᱪᱮᱫ ᱢᱮᱱᱫᱟᱭ? অর্ধভর্তি হলে ᱢᱮᱱᱫᱟᱭ তিনটি একই রকমের ট্যাপ যুক্ত করা হলো, ᱠᱤᱱᱛᱩ ᱟᱨᱚ ᱯᱮᱭᱟ ᱠᱚ ᱡᱩᱠᱛᱚᱭᱮᱱᱟ, ᱟᱨᱚ ᱯᱮᱭᱟ ᱴᱮᱯ ᱠᱚ ᱡᱩᱠᱛᱚᱭᱮᱱᱟ᱾ ᱛᱟᱦᱞᱮ ᱢᱳᱴ ᱴᱳᱴᱟᱞ ᱴᱮᱯ ᱫᱚ ᱛᱤᱱᱟᱹᱜ ᱠᱚ ᱦᱩᱭᱱᱟ? ᱪᱟᱨᱴᱤ ᱴᱮᱯ ᱠᱚ ᱦᱩᱭᱱᱟ᱾ ᱴᱳᱴᱟᱞ ᱴᱮᱯ ᱫᱚ ᱛᱤᱱᱟᱹᱜ ᱠᱚ ᱦᱩᱭᱱᱟ? ᱪᱟᱨᱴᱤ ᱴᱮᱯ ᱠᱚ ᱦᱩᱭᱱᱟ᱾ ᱟᱨ ᱚᱱᱟ ᱫᱚ ᱪᱮᱫ ᱞᱮᱠᱟᱱ? একই রকম ᱴᱮᱯ, ᱛᱟᱦᱞᱮ একই সক্ষমতা, একই ᱯᱟᱣᱟᱨ ᱠᱷᱚᱢᱚᱛᱟ, ᱟᱠᱚᱣᱟᱜ ᱚᱱᱟ ᱱᱚᱞ ᱫᱚ ᱮᱠᱚᱭ ᱨᱚᱠᱚᱢ ᱜᱮᱭᱟ, ᱡᱚᱛᱚ ᱥᱚᱢᱟᱱ ᱜᱮᱭᱟ ᱠᱚ᱾ ᱛᱟᱦᱞᱮ ᱴᱳᱴᱟᱞ ᱴᱮᱯ ᱫᱚ ᱛᱤᱱᱟᱹᱜ ᱠᱚ ᱦᱩᱭᱱᱟ? ᱪᱟᱨᱴᱤ ᱠᱚ ᱦᱩᱭᱱᱟ᱾ ᱱᱚᱰᱮ ᱦᱟᱹᱨᱤᱡ ᱵᱚᱱ ᱧᱟᱢ ᱠᱮᱫᱟ, ᱱᱚᱰᱮ ᱦᱟᱹᱨᱤᱡ᱾ ᱱᱚᱰᱮ ᱦᱟᱹᱨᱤᱡ ᱯᱮᱨᱮᱡ ᱛᱮ ᱛᱤᱱᱟᱹᱜ ᱥᱚᱢᱚᱭ ᱞᱟᱜᱟᱜᱼᱟ? 3 ᱜᱷᱚᱱᱴᱟ ᱞᱟᱜᱟᱣ ᱮᱭᱟ᱾ ᱠᱟᱨᱚᱱ 6 ᱜᱷᱚᱱᱴᱟ ᱨᱮ ᱟᱡ ᱥᱚᱢᱯᱩᱨᱱᱚ ᱯᱮᱨᱮᱡ ᱫᱟᱭ᱾ ᱱᱚᱣᱟ ᱯᱩᱨᱟᱹ ᱮᱠᱫᱚᱢ ᱯᱩᱨᱟᱹ ᱚᱝᱥᱚ ᱱᱚᱣᱟ 6 ᱜᱷᱚᱱᱴᱟ ᱨᱮ ᱟᱡ ᱮ ᱯᱮᱨᱮᱡ ᱫᱟᱲᱮᱭᱟᱜ ᱠᱟᱱᱟ᱾ ᱛᱟᱦᱞᱮ ᱚᱨᱫᱷᱮᱠ ᱚᱨᱫᱷᱮᱠ ᱜᱷᱚᱱᱴᱟ ᱵᱚᱱ ᱦᱟᱹᱴᱤᱧᱟ, ᱛᱟᱦᱞᱮ 3 ᱜᱷᱚᱱᱴᱟ ᱛᱮ ᱚᱨᱫᱷᱮᱠ ᱱᱚᱛᱮ ᱯᱮᱨᱮᱡ ᱫᱟᱲᱮᱭᱟᱜᱼᱟ ᱟᱨ 3 ᱜᱷᱚᱱᱴᱟ ᱱᱚᱛᱮ ᱥᱟᱨᱮᱡᱚᱜ ᱛᱟᱭᱟ᱾ ᱛᱟᱦᱞᱮ 3 ᱜᱷᱚᱱᱴᱟ ᱚᱞᱨᱮᱰᱤ ᱥᱚᱢᱚᱭ ᱞᱟᱜᱟᱣ ᱟᱠᱟᱫᱮᱭᱟ ᱠᱤᱱᱛᱩ ᱮ ᱴᱮᱯ ᱚᱱᱟ ᱯᱮᱨᱮᱡ ᱛᱮ᱾ ᱛᱟᱦᱞᱮ 3 ᱜᱷᱚᱱᱴᱟ ᱫᱚ ᱩᱱᱤ ᱥᱚᱢᱚᱭ ᱞᱟᱜᱟᱣ ᱟᱫᱮ, ᱱᱚᱰᱮ ᱦᱟᱹᱵᱤᱡ ᱵᱚᱱ ᱵᱩᱡᱽ ᱠᱮᱫᱟ᱾ ᱛᱟᱦᱞᱮ ᱟᱨ ᱛᱤᱱᱟᱹᱜ ᱜᱷᱚᱱᱴᱟ ᱵᱟᱹᱠᱤ ᱢᱮᱱᱟᱜᱼᱟ? ᱟᱨ ᱠᱤᱱᱛᱩ 3 ᱜᱷᱚᱱᱴᱟ ᱵᱟᱹᱠᱤ ᱢᱮᱱᱟᱜᱼᱟ᱾ ᱟᱨ ᱠᱤᱱᱛᱩ ᱱᱚᱛᱮ ᱯᱮᱨᱮᱡ ᱛᱮ ᱟᱨᱚ 3 ᱜᱷᱚᱱᱴᱟ ᱵᱟᱹᱠᱤ ᱢᱮᱱᱟᱜᱼᱟ, ᱟᱨ 3 ᱜᱷᱚᱱᱴᱟ ᱱᱚᱛᱮ ᱪᱟᱹᱞᱩᱭ ᱞᱮᱠᱷᱟᱱ ᱜᱮ ᱩᱱᱤ ᱫᱚ ᱯᱮᱨᱮᱡ ᱠᱚᱜ ᱠᱮᱭᱟ᱾ ᱢᱮᱱᱠᱷᱟᱱ ᱱᱚᱰᱮ ᱫᱚ ᱮᱠᱞᱟ ᱫᱚ ᱠᱤᱱᱛᱩ ᱟᱡ ᱫᱚ ᱵᱟᱭ ᱯᱮᱨᱮᱡ ᱮᱫᱟ᱾ ᱱᱚᱣᱟ ᱥᱟᱶᱛᱮ ᱟᱨᱚ ᱛᱤᱱᱟᱹᱜ ᱠᱚ ᱡᱩᱠᱛᱚᱭᱮᱱᱟ? ᱟᱡ ᱥᱟᱶᱛᱮ ᱟᱨᱚ ᱯᱮᱭᱟ ᱠᱚ ᱡᱩᱠᱛᱚᱭᱮᱱᱟ, ᱢᱟᱱᱮ ᱴᱳᱴᱟᱞ ᱯᱩᱱ ᱦᱚᱲ ᱛᱮᱠᱚ ᱯᱮᱨᱮᱡᱟ᱾ ᱛᱟᱦᱞᱮ ᱯᱩᱱᱭᱟᱹ ᱴᱮᱯ ᱛᱮ ᱱᱚᱣᱟ ᱫᱚᱠᱚ ᱯᱮᱨᱮᱡᱟ᱾ ᱛᱟᱦᱞᱮ ᱛᱤᱱᱟᱹᱜ ᱥᱚᱢᱚᱭ ᱞᱟᱜᱟᱣ ᱟᱠᱚ? ᱛᱟᱦᱞᱮ ᱟᱡ ᱫᱚ ᱚᱞᱨᱮᱰᱤ 3 ᱜᱷᱚᱱᱴᱟ ᱞᱟᱜᱟᱣ ᱟᱠᱟᱫᱮᱭᱟ᱾ ᱟᱨ ᱠᱤᱱᱛᱩ ᱟᱨ ᱥᱚᱢᱚᱭ ᱛᱤᱱᱟᱹᱜ ᱢᱮᱱᱟᱜᱼᱟ? ᱟᱨ 3 ᱜᱷᱚᱱᱴᱟ᱾ ᱟᱨ 3 ᱜᱷᱚᱱᱴᱟ ᱛᱮᱠᱷᱟᱱ ᱜᱮ ᱟᱡ ᱮ ᱯᱮᱨᱮᱡ ᱠᱮᱭᱟ᱾ ᱟᱨ ᱡᱮᱦᱮᱛᱩ ᱩᱱᱠᱩ ᱱᱚᱞ ᱨᱮᱱᱟᱜ ᱠᱮᱯᱟᱥᱤᱴᱤ, ᱯᱟᱣᱟᱨ, ᱠᱷᱚᱢᱚᱛᱟ ᱮᱠᱚᱭ ᱜᱮᱭᱟ, ᱛᱟᱦᱞᱮ ᱩᱱᱤ ᱥᱚᱢᱟᱱ ᱜᱮ ᱢᱮᱱᱟᱜ ᱠᱚᱣᱟ᱾ ᱛᱟᱦᱞᱮ ᱱᱚᱜᱼᱚ ᱱᱟ ᱡᱩᱫᱤ ᱟᱵᱚ 3 ᱜᱷᱚᱱᱴᱟ ᱱᱚᱣᱟ ᱡᱩᱫᱤ ᱵᱚᱱ ᱟᱵᱚ ᱢᱤᱱᱤᱴ ᱨᱮᱵᱚᱱ ᱯᱚᱨᱤᱱᱚᱛᱚᱭᱟ, ᱛᱟᱦᱞᱮ 3 ᱜᱷᱚᱱᱴᱟ ᱫᱚ 60 ᱛᱮᱵᱚᱱ ᱜᱩᱱᱟ, ᱛᱟᱦᱞᱮ ᱱᱤᱱᱟᱹᱜ ᱢᱤᱱᱤᱴ᱾ ᱛᱟᱦᱞᱮ ᱴᱳᱴᱟᱞ ᱫᱚ ᱠᱤᱱᱛᱩ ᱱᱤᱱᱟᱹᱜ ᱢᱤᱱᱤᱴ ᱥᱚᱢᱚᱭ ᱞᱟᱜᱟᱜᱼᱟ᱾ ᱛᱟᱦᱞᱮ ᱴᱳᱴᱟᱞ ᱫᱚ ᱱᱤᱱᱟᱹᱜ ᱢᱤᱱᱤᱴ ᱥᱚᱢᱚᱭ ᱞᱟᱜᱟᱜᱼᱟ ᱚᱱᱟ ᱯᱮᱨᱮᱡ ᱛᱮ᱾ ᱛᱟᱦᱞᱮ ᱱᱚᱣᱟ ᱫᱚ ᱟᱡ ᱮᱠᱞᱟ ᱫᱚ ᱵᱟᱭ ᱯᱮᱨᱮᱡᱟ, ᱪᱟᱹᱨ ᱦᱚᱲ ᱛᱮᱠᱚ ᱯᱮᱨᱮᱡᱟ, ᱢᱟᱱᱮ ᱪᱟᱨᱴᱤ ᱯᱟᱭᱤᱯ ᱛᱮᱠᱚ ᱯᱮᱨᱮᱡᱟ᱾ ᱛᱟᱦᱞᱮ ᱪᱟᱹᱨ ᱛᱮ ᱚᱱᱟ ᱦᱚᱛᱮᱡ ᱛᱮ ᱱᱩᱭ ᱫᱚ ᱵᱷᱟᱜᱚᱜᱼᱟ᱾ ᱛᱚᱵᱮ ᱠᱷᱟᱱ ᱛᱤᱱᱟᱹᱜ ᱥᱚᱢᱚᱭ ᱠᱟᱛᱮ ᱦᱩᱭᱩᱜᱼᱟ, ᱚᱱᱟ ᱥᱚᱢᱚᱭ ᱟᱠᱚ ᱛᱟᱞᱟ ᱨᱮᱠᱚ ᱦᱟᱹᱴᱤᱧᱚᱜᱼᱟ᱾ ᱤᱱᱟᱹᱜ ᱥᱚᱢᱚᱭ ᱛᱮ ᱟᱠᱚ ᱢᱤᱫ ᱫᱚᱢ ᱛᱮᱠᱷᱟᱱ ᱠᱚ ᱯᱮᱨᱮᱡ ᱫᱟᱲᱮᱭᱟᱜᱼᱟ᱾ ᱛᱟᱦᱞᱮ ᱚᱱᱟᱛᱮ ᱪᱟᱹᱨ ᱛᱮ ᱵᱷᱟᱜᱚᱜ ᱠᱟᱱᱟ᱾ ᱛᱟᱦᱞᱮ 4 15 ᱦᱩᱭᱩᱜ ᱠᱟᱱᱟ 60᱾ ᱛᱟᱦᱞᱮ 3 ᱟᱨ 15 ᱠᱤᱱ ᱜᱩᱱᱚᱜᱼᱟ, 3 15 ᱦᱩᱭᱩᱜ ᱠᱟᱱᱟ 45᱾ ᱛᱟᱦᱞᱮ ᱚᱞᱨᱮᱰᱤ ᱮᱱᱟᱝ ᱞᱟᱜᱟᱣ ᱟᱠᱟᱫᱮᱭᱟ 3 ᱜᱷᱚᱱᱴᱟ, ᱟᱨᱚ ᱡᱩᱜᱚᱜ ᱠᱟᱱᱟ 45, ᱱᱩᱭ ᱫᱚ ᱠᱤᱱᱛᱩ ᱪᱮᱫ ᱨᱮ? ᱢᱤᱱᱤᱴ ᱨᱮ᱾ ᱛᱟᱦᱞᱮ 45 ᱢᱤᱱᱤᱴ ᱟᱨᱚ ᱡᱩᱜᱽ ᱱᱟᱭ᱾ ᱛᱟᱦᱞᱮ ᱛᱤᱱᱟᱹᱜ ᱦᱩᱭᱩᱜ ᱠᱟᱱᱟ? 3 ᱜᱷᱚᱱᱴᱟ 45 ᱢᱤᱱᱤᱴ ᱠᱤᱱᱛᱩ ᱥᱚᱢᱚᱭ ᱞᱟᱜᱟᱜᱼᱟ᱾ ᱛᱟᱦᱞᱮ ᱚᱯᱥᱮᱱ ᱱᱚᱢᱵᱚᱨ B ᱦᱩᱭᱩᱜ ᱠᱟᱱᱟ ᱱᱚᱣᱟ ᱨᱮᱱᱟᱜ ᱮᱱᱥᱟᱨ ᱫᱚ᱾ ᱟᱪᱪᱷᱟ, ᱱᱚᱣᱟ ᱫᱚ ᱪᱮᱫ ᱢᱮᱱᱫᱟ? ᱢᱮᱱᱫᱟ একটি চৌবাচ্চায় দুটি পাইপ আছে। ᱟᱪᱪᱷᱟ, ᱱᱚᱰᱮ ᱠᱷᱚᱱ ᱵᱚ ᱵᱩᱡᱽ ᱠᱮᱫᱟ ᱫᱩᱴᱤ ᱯᱟᱭᱤᱯ ᱟᱪᱷᱮ᱾ ᱛᱟᱦᱞᱮ ᱩᱱᱠᱤᱱ ᱠᱤᱱ ᱯᱮᱨᱮᱡ ᱫᱟ ᱥᱮ ᱠᱷᱟᱹᱞᱤ ᱫᱟ, ᱚᱱᱟ ᱫᱚ ᱚᱞ ᱫᱚ ᱵᱟᱹᱱᱩᱜᱼᱟ, ᱫᱩᱴᱤ ᱯᱟᱭᱤᱯ ᱟᱪᱷᱮ᱾ ᱴᱷᱤᱠ ᱜᱮᱭᱟ᱾ একটি 8 ঘন্টায় চৌবাচ্চাটিকে পূর্ণ করে, ᱛᱟᱦᱞᱮ ᱢᱤᱫᱴᱟᱝ ᱫᱚᱵᱚᱱ ᱧᱟᱢ ᱠᱮᱫᱮᱭᱟ 8 ᱜᱷᱚᱱᱴᱟ ᱛᱮ ᱠᱤᱱᱛᱩ ᱯᱮᱨᱮᱡ ᱫᱟᱭ᱾ এবং অপরটি 5 ঘন্টায় চৌবাচ্চাটিকে খালি করে। ᱟᱪᱪᱷᱟ, ᱱᱩᱠᱤᱱ ᱵᱚᱱ ᱚᱞ ᱠᱤᱱ ᱞᱮᱜᱮ, ᱛᱟᱦᱞᱮ ᱢᱤᱫᱴᱟᱝ ᱫᱚ A, ᱱᱩᱭ ᱫᱚ 8 ᱜᱷᱚᱱᱴᱟ ᱨᱮ ᱪᱤᱠᱟᱹᱭ ᱫᱟᱭ? ᱯᱮᱨᱮᱡ ᱫᱟᱭ᱾ ᱟᱨ ᱢᱤᱫᱴᱟᱝ ᱫᱚ B, ᱠᱤᱱᱛᱩ ᱱᱩᱭ ᱫᱚ ᱪᱤᱠᱟᱹᱭ ᱫᱟᱭ? 5 ᱜᱷᱚᱱᱴᱟ ᱨᱮ ᱠᱷᱟᱹᱞᱤ ᱫᱟᱭ᱾ ᱠᱷᱟᱹᱞᱤ ᱢᱟᱱᱮ ᱵᱚᱱ ᱫᱤᱥᱟᱹ ᱫᱚᱦᱚ ᱠᱟᱜᱼᱟ ᱵᱤᱭᱳᱜ, ᱱᱚᱰᱮ ᱠᱤᱱᱛᱩ ᱵᱚᱱ ᱵᱤᱭᱳᱜ ᱠᱚᱣᱟ᱾ ᱦᱮᱸ, ᱵᱤᱭᱳᱜ᱾ ᱛᱟᱦᱞᱮ অপরটি 5 ঘন্টায় চৌবাচ্চাটিকে খালি করে, ᱛᱟᱦᱞᱮ ᱱᱚᱰᱮ ᱵᱚᱱ ᱧᱟᱢ ᱠᱮᱫᱟ᱾ ᱟᱪᱪᱷᱟ, ᱟᱨ ᱱᱚᱛᱮ ᱟᱨ ᱮᱴᱟᱜ ᱴᱟᱝᱠᱤ, ᱢᱟᱱᱮ ᱯᱟᱭᱤᱯ ᱠᱚᱫᱚ ᱵᱟᱹᱱᱩᱜ ᱠᱚᱣᱟ, ᱛᱟᱦᱞᱮ ᱱᱩᱠᱤᱱᱟᱜ ᱜᱮ ᱞᱚᱥᱟᱜᱩ᱾ ᱛᱟᱦᱞᱮ ᱱᱩᱠᱤᱱᱟᱜ ᱜᱮ ᱞᱚᱥᱟᱜᱩ, ᱱᱩᱠᱤᱱᱟᱜ ᱞᱚᱥᱟᱜᱩ ᱫᱚ ᱦᱩᱭᱩᱜᱼᱟ 40᱾ ᱛᱟᱦᱞᱮ 8 ᱛᱮ 40 ᱵᱚᱱ ᱵᱷᱟᱜᱮ ᱞᱮᱠᱷᱟᱱ 8 ᱯᱟᱸᱪᱮ ᱦᱩᱭᱩᱜᱼᱟ 40, ᱟᱨ 5 ᱛᱮᱵᱚᱱ ᱵᱷᱟᱜᱮ ᱞᱮᱠᱷᱟᱱ ᱫᱚ ᱦᱩᱭᱩᱜ ᱠᱟᱱᱟ 8, 8 ᱯᱟᱸᱪᱮ 40᱾ ᱱᱮᱰᱮ ᱦᱟᱹᱨᱤᱡ ᱠᱤᱱᱛᱩ ᱟᱵᱚ ᱵᱚᱱ ᱧᱟᱢ ᱠᱮᱫᱟ ᱱᱚᱰᱮ ᱠᱷᱚᱱ᱾ ᱤᱱᱟᱹ ᱛᱟᱭᱚᱢ ᱱᱚᱛᱮ ᱪᱮᱫ ᱮ ᱞᱟᱹᱭᱫᱟ ᱱᱚᱰᱮ ᱠᱷᱚᱱ? ᱢᱮᱱᱫᱟᱭ, যখন চৌবাচ্চাটি 3/4 অংশ জল পূর্ণ থাকে, ᱛᱟᱦᱞᱮ যখন চৌবাচ্চাটি 3/4 অংশ জল পূর্ণ থাকে, তখন দুটি পাইপ একসাথে চালু করলে, ᱩᱱ ᱥᱚᱢᱚᱭ দুটি পাইপ একসাথে চালু করলে চৌবাচ্চাটি কতক্ষণে খালি হবে? ᱛᱟᱦᱞᱮ ᱩᱱ ᱥᱚᱢᱚᱭ ᱡᱚᱠᱷᱚᱱ ᱚᱱᱟ ᱴᱟᱝᱠᱤ ᱨᱮᱱᱟᱜ 3/4 ᱚᱝᱥᱚ ᱯᱮᱨᱮᱡ ᱛᱟᱦᱮᱱᱟ, ᱛᱚᱠᱷᱚᱱ ᱡᱩᱫᱤ ᱵᱟᱱᱟᱨ ᱯᱟᱭᱤᱯ ᱢᱤᱫ ᱥᱟᱶᱛᱮ ᱪᱟᱹᱞᱩ ᱠᱤᱱ ᱦᱩᱭᱩᱜᱼᱟ, ᱛᱟᱦᱞᱮ ᱢᱮᱱᱫᱟ কতক্ষণে খালি হবে, ᱛᱤᱨᱮ ᱛᱟᱦᱞᱮ ᱚᱱᱟ ᱴᱟᱝᱠᱤ ᱠᱷᱟᱹᱞᱤᱜᱼᱟ? ᱛᱟᱦᱞᱮ ᱱᱚᱰᱮ ᱫᱚ ᱴᱟᱝᱠᱤ ᱠᱷᱟᱹᱞᱤᱜ ᱠᱟᱱᱟ, ᱢᱟᱱᱮ ᱦᱩᱭᱩᱜ ᱠᱟᱱᱟ B ᱨᱮᱱᱟᱜ ᱥᱚᱠᱷᱚᱢᱚᱛᱟ, ᱯᱟᱣᱟᱨ ᱜᱮ ᱟᱵᱚ ᱵᱚᱱ ᱧᱮᱞ ᱧᱟᱢᱮ ᱠᱟᱱᱟ ᱵᱮᱥᱤ ᱠᱟᱱᱟ᱾ ᱟᱪᱪᱷᱟ, ᱛᱟᱦᱞᱮ ᱱᱚᱰᱮ ᱠᱷᱚᱱ ᱟᱵᱚ ᱵᱚᱱ ᱧᱟᱢᱟ ᱡᱮ 1 ᱜᱷᱚᱱᱴᱟ ᱨᱮ ᱛᱤᱱᱟᱹᱜ ᱠᱷᱟᱹᱞᱤ ᱠᱟᱱᱟ, 1 ᱜᱷᱚᱱᱴᱟ ᱨᱮ ᱛᱤᱱᱟᱹᱜ ᱠᱷᱟᱹᱞᱤ ᱠᱟᱱᱟ? 1 ঘন্টায় খালি হয়᱾ ᱛᱟᱦᱞᱮ 1 ᱜᱷᱚᱱᱴᱟᱭ ᱠᱷᱟᱹᱞᱤ ᱦᱚᱭ ᱫᱚ ᱛᱤᱱᱟᱹᱜ ᱠᱷᱟᱹᱞᱤ ᱠᱟᱱᱟ? ᱢᱟᱱᱮ ᱱᱩᱭ ᱫᱚ ᱮᱠᱪᱩᱭᱮᱞᱤ ᱵᱤᱭᱳᱜ ᱠᱟᱱᱟᱭ᱾ ᱛᱟᱦᱞᱮ ᱱᱚᱰᱮ ᱠᱷᱚᱱ ᱵᱚᱱ ᱧᱟᱢᱮᱭᱟ ᱛᱤᱱᱟᱹᱜ, ᱱᱩᱭ ᱠᱷᱚᱱ ᱫᱚ ᱱᱩᱭ ᱫᱚ ᱛᱤᱱᱟᱹᱜ ᱵᱮᱥᱤ ᱜᱮᱭᱟ? 3 ᱵᱮᱥᱤ ᱜᱮᱭᱟ᱾ ᱢᱟᱱᱮ 3 ᱤᱭᱩᱱᱤᱴ ᱠᱤᱱᱛᱩ ᱠᱷᱟᱹᱞᱤᱜᱼᱟ᱾ ᱢᱟᱱᱮ 1 ᱜᱷᱚᱱᱴᱟ ᱨᱮ 3 ᱤᱭᱩᱱᱤᱴ ᱠᱷᱟᱹᱞᱤᱜᱼᱟ᱾ ᱱᱚᱰᱮ ᱵᱚᱱ ᱵᱩᱡᱷᱟᱹᱣ ᱧᱟᱢ ᱠᱮᱫᱟ ᱥᱮ ᱵᱟᱝ? ᱠᱟᱹᱴᱤᱡ ᱞᱟᱹᱭ ᱛᱟᱵᱚᱱ ᱯᱮ᱾ ᱦᱮᱸ ᱜᱚᱝᱠᱮ, ᱵᱩᱡᱽ ᱮᱱᱟ᱾ ᱦᱮᱸ, ᱛᱟᱦᱞᱮ 1 ᱜᱷᱚᱱᱴᱟ ᱨᱮ ᱛᱤᱱᱟᱹᱜ ᱢᱮᱱᱫᱟᱭ? ᱠᱷᱟᱹᱞᱤ ᱦᱚᱭ 3 ᱤᱭᱩᱱᱤᱴ ᱠᱷᱟᱹᱞᱤ ᱠᱟᱱᱟ᱾ ᱠᱟᱨᱚᱱ 5 ᱫᱚ ᱱᱩᱭ ᱫᱚ ᱯᱮᱨᱮᱡ ᱤᱫᱤᱭᱮᱫᱟ᱾ 5 ᱤᱭᱩᱱᱤᱴ A ᱫᱚ ᱠᱤᱱᱛᱩ 5 ᱤᱭᱩᱱᱤᱴ ᱫᱚ ᱯᱮᱨᱮᱡ ᱤᱫᱤᱭᱮᱫᱟ ᱯᱨᱚᱛᱤ ᱜᱷᱚᱱᱴᱟ ᱨᱮ᱾ ᱟᱨ ᱛᱟᱦᱞᱮ ᱟᱨ B ᱫᱚ ᱛᱟᱦᱞᱮ 5 ᱤᱭᱩᱱᱤᱴ ᱫᱚ ᱠᱤᱱᱛᱩ ᱟᱡ ᱫᱚ ᱠᱷᱟᱹᱞᱤ ᱡᱟᱣᱨᱟᱭᱮᱫᱟ᱾ ᱛᱟᱦᱞᱮ ᱱᱩᱠᱤᱱ ᱫᱚᱠᱤᱱ ᱠᱮᱱᱥᱮᱞᱚᱜ ᱠᱟᱱᱟ᱾ ᱛᱟᱦᱞᱮ ᱮᱠᱪᱩᱭᱮᱞᱤ ᱟᱨ ᱠᱷᱟᱹᱞᱤ ᱫᱚ ᱛᱤᱱᱟᱹᱜ ᱥᱟᱨᱮᱡᱚᱜ ᱠᱟᱱᱟ? ᱱᱩᱭ ᱫᱚ ᱴᱳᱴᱟᱞ 8 ᱠᱟᱱᱟ ᱡᱮᱦᱮᱛᱩ᱾ ᱛᱟᱦᱞᱮ 3 ᱤᱭᱩᱱᱤᱴ ᱫᱚ ᱮᱠᱥᱴᱨᱟ ᱠᱤᱱᱛᱩ ᱠᱷᱟᱹᱞᱤ ᱡᱟᱣᱨᱟᱭᱮᱫᱟᱭ, ᱮᱠᱥᱴᱨᱟ ᱠᱤᱱᱛᱩ 3 ᱫᱚᱭ ᱠᱷᱟᱹᱞᱤ ᱡᱟᱣᱨᱟᱭᱮᱫᱟ᱾ ᱛᱟᱦᱞᱮ 1 ᱜᱷᱚᱱᱴᱟ ᱨᱮ, 1 ᱜᱷᱚᱱᱴᱟ ᱨᱮ ᱠᱷᱟᱹᱞᱤᱜ ᱠᱟᱱᱟ ᱛᱤᱱᱟᱹᱜ? 3 ᱤᱭᱩᱱᱤᱴ ᱠᱷᱟᱹᱞᱤᱜᱼᱟ᱾ 1 ᱜᱷᱚᱱᱴᱟ ᱨᱮ 3 ᱤᱭᱩᱱᱤᱴ ᱠᱷᱟᱹᱞᱤᱜᱼᱟ, ᱱᱚᱰᱮ ᱦᱟᱹᱨᱤᱡ ᱵᱚᱱ ᱵᱟᱰᱟᱭ ᱧᱟᱢ ᱠᱮᱫᱟ᱾ ᱛᱟᱨᱯᱚᱨᱮ ᱪᱮᱫ ᱢᱮᱱᱫᱟᱭ? চৌবাচ্চাটির 3/4 অংশ জলপূর্ণ থাকে। ᱛᱟᱦᱞᱮ চৌবাচ্চাটি, চৌবাচ্চা ᱫᱚ ᱛᱟᱦᱞᱮ ᱛᱤᱱᱟᱹᱜ? ᱚᱱᱟ ᱨᱮᱱᱟᱜ ᱴᱳᱴᱟᱞ ᱠᱮᱯᱟᱥᱤᱴᱤ ᱫᱚ ᱚᱱᱟ ᱮᱨ, ᱛᱟᱦᱞᱮ ᱴᱳᱴᱟᱞ ᱠᱮᱯᱟᱥᱤᱴᱤ ᱫᱚ ᱦᱩᱭᱩᱜ ᱠᱟᱱᱟ 40᱾ ᱱᱚᱰᱮ ᱚᱞ ᱢᱮᱱᱟᱜᱼᱟ, ᱱᱚᱰᱮ 40, ᱴᱳᱴᱟᱞ ᱠᱮᱯᱟᱥᱤᱴᱤ ᱫᱚ 40᱾ ᱛᱟᱦᱞᱮ 40 ᱮᱨ, ᱮᱨ ᱢᱟᱱᱮ ᱜᱩᱱ, 3/4, ᱱᱤᱱᱟᱹᱜ ᱚᱝᱥᱚ ᱡᱚᱠᱷᱚᱱ ᱯᱮᱨᱮᱡ ᱛᱟᱦᱮᱱᱟ, ᱛᱟᱦᱞᱮ ᱱᱩᱠᱤᱱ ᱜᱮ ᱠᱟᱴᱟᱠᱟᱴᱤ, 4 ᱫᱚᱥᱮ 40, ᱛᱟᱦᱞᱮ 3 ᱫᱚᱥᱮ 30, ᱛᱟᱦᱞᱮ 30 ᱤᱭᱩᱱᱤᱴ ᱯᱮᱨᱮᱡ ᱢᱮᱱᱟᱜᱼᱟ, ᱚᱱᱟ ᱠᱷᱟᱹᱞᱤᱜᱼᱟ᱾ ᱛᱟᱦᱞᱮ ᱚᱠᱚᱭ ᱠᱷᱟᱹᱞᱤᱭᱟ? B ᱮ ᱠᱷᱟᱹᱞᱤᱭᱟ᱾ ᱛᱟᱦᱞᱮ B ᱨᱮᱱᱟᱜ ᱫᱚ ᱯᱟᱣᱟᱨ ᱠᱷᱚᱢᱚᱛᱟ ᱵᱮᱥᱤ ᱛᱤᱱᱟᱹᱜ ᱢᱮᱱᱟᱜ ᱛᱟᱭᱟ? 3, ᱛᱟᱦᱞᱮ ᱱᱚᱣᱟ ᱛᱮ ᱠᱷᱟᱹᱞᱤᱜᱼᱟ᱾ ᱟᱨ ᱱᱩᱠᱤᱱ ᱫᱚ 5 5 ᱫᱚᱠᱤᱱ ᱠᱮᱱᱥᱮᱞ ᱡᱟᱣᱨᱟᱜᱼᱟ᱾ ᱛᱟᱦᱞᱮ ᱵᱟᱹᱲᱛᱤ ᱡᱟᱦᱟᱸᱭ ᱛᱟᱦᱮᱱ ᱠᱟᱱᱟ, ᱚᱱᱟ ᱛᱮᱜᱮ ᱩᱱᱤ ᱫᱚ ᱦᱟᱱᱛᱮ ᱠᱷᱟᱹᱞᱤ ᱡᱟᱣᱨᱟ ᱫᱟᱭ᱾ ᱛᱟᱦᱞᱮ 3 ᱤᱭᱩᱱᱤᱴ 1 ᱜᱷᱚᱱᱴᱟ ᱨᱮ ᱠᱷᱟᱹᱞᱤᱭᱮᱫᱟᱭ᱾ ᱛᱟᱦᱞᱮ 3 ᱛᱮ 30 ᱮ ᱵᱷᱟᱜᱚᱜᱼᱟ, ᱛᱟᱦᱞᱮ 3 ᱫᱚᱥᱮ ᱦᱩᱭᱩᱜ ᱠᱟᱱᱟ 30, ᱛᱟᱦᱞᱮ ᱦᱩᱭᱩᱜ ᱠᱟᱱᱟ 10 ᱜᱷᱚᱱᱴᱟ᱾ ᱛᱟᱦᱞᱮ 10 ᱜᱷᱚᱱᱴᱟ ᱥᱚᱢᱚᱭ ᱞᱟᱜᱟᱜᱼᱟ᱾ ᱛᱟᱦᱞᱮ ᱚᱯᱥᱮᱱ ᱱᱚᱢᱵᱚᱨ ᱦᱩᱭᱩᱜ ᱠᱟᱱᱟ ᱥᱤ ᱦᱩᱭᱩᱜ ᱠᱟᱱᱟ ᱱᱚᱣᱟ ᱨᱮᱱᱟᱜ ᱫᱚ ᱥᱚᱴᱷᱤᱠ ᱮᱱᱥᱟᱨ᱾ ᱱᱚᱣᱟᱴᱟᱜ ᱮᱠᱴᱩ ᱞᱟᱹᱭ ᱛᱟᱵᱚᱱ ᱯᱮ᱾ একটি চৌবাচ্চা এ ও বি নল একত্রে 6 মিনিটে। ᱛᱟᱦᱞᱮ ᱱᱚᱰᱮ ᱫᱚ ᱮ ᱯᱞᱟᱥ ᱵᱤ ᱵᱟᱱᱟ ᱦᱚᱲ ᱢᱤᱫ ᱥᱟᱶᱛᱮ ᱛᱤᱱᱟᱹᱜ ᱨᱮ? 6 ᱢᱤᱱᱤᱴ ᱨᱮ᱾ ᱵᱟᱱᱟ ᱦᱚᱲ ᱛᱮ 6 ᱢᱤᱱᱤᱴ ᱨᱮᱠᱤᱱ ᱯᱮᱨᱮᱡ ᱫᱟ᱾ ᱤᱱᱟᱹ ᱛᱟᱭᱚᱢ ᱵᱤ ᱯᱞᱟᱥ ᱥᱤ, ᱢᱟᱱᱮ ᱵᱤ ᱳ ᱥᱤ ᱱᱚᱞ ᱮᱠᱚᱛᱨᱮ, ᱮᱠᱚᱛᱨᱮ ᱢᱟᱱᱮ ᱥᱟᱶᱛᱮ᱾ ᱛᱟᱦᱞᱮ ᱵᱤ ᱯᱞᱟᱥ ᱥᱤ ᱫᱚ ᱮᱠᱚᱛᱨᱮ ᱢᱟᱱᱮ ᱥᱟᱶᱛᱮ ᱛᱤᱱᱟᱹᱜ ᱢᱤᱱᱤᱴ ᱨᱮ? 4 ᱢᱤᱱᱤᱴ ᱨᱮ᱾ ᱮᱵᱚᱝ ᱥᱤ ᱳ ᱮ ᱮᱠᱚᱛᱨᱮ ᱥᱤ ᱯᱞᱟᱥ ᱮ, ᱛᱟᱦᱞᱮ ᱥᱤ ᱯᱞᱟᱥ ᱮ ᱮᱠᱚᱛᱨᱮ ᱱᱚᱣᱟ ᱫᱚ ᱛᱤᱱᱟᱹᱜ ᱨᱮ? ᱱᱚᱣᱟ ᱫᱚ ᱦᱩᱭᱩᱜ ᱠᱟᱱᱟ 3 ᱢᱤᱱᱤᱴ ᱮ ᱯᱩᱨᱱᱚ ᱠᱚᱨᱮ᱾ ᱛᱟᱦᱞᱮ ᱱᱩᱠᱤᱱ ᱥᱟᱶᱛᱮ ᱫᱚ ᱢᱮᱥᱟ ᱛᱮᱫᱚ ᱛᱤᱱᱟᱹᱜ ᱦᱩᱭᱩᱜ ᱠᱟᱱᱟ? ᱥᱟᱶᱛᱮ ᱢᱮᱥᱟ ᱛᱮᱫᱚ ᱦᱩᱭᱩᱜ ᱠᱟᱱᱟ 3 ᱢᱤᱱᱤᱴ ᱨᱮ ᱱᱩᱠᱤᱱ ᱯᱩᱨᱱᱚᱭᱮᱫᱟ᱾ ᱡᱚᱛᱚ ᱠᱚ ᱯᱮᱨᱮᱡ ᱫᱟᱠᱚ, ᱛᱟᱦᱞᱮ ᱱᱩᱠᱤᱱ ᱵᱚᱱ ᱧᱟᱢ ᱠᱮᱫ ᱠᱚᱣᱟ᱾ ᱟᱪᱪᱷᱟ, ᱱᱩᱠᱩ ᱡᱩᱫᱤ ᱟᱵᱚ ᱵᱚᱱ ᱞᱚᱥᱟᱜᱩ ᱠᱚᱣᱟ, ᱞᱚᱥᱟᱜᱩ ᱫᱚ ᱛᱟᱦᱞᱮ ᱛᱤᱱᱟᱹᱜ ᱵᱚᱱ ᱧᱟᱢ ᱮᱫᱟ? 12᱾ ᱱᱩᱠᱩ ᱞᱚᱥᱟᱜᱩ ᱞᱮᱠᱷᱟᱱ 12᱾ ᱛᱟᱦᱞᱮ 6 ᱛᱮ 12 ᱵᱷᱟᱜᱚᱜᱼᱟ, ᱛᱟᱦᱞᱮ 6 ᱫᱩᱜᱩᱱᱮ 12, 3 4 ᱦᱩᱭᱩᱜ ᱠᱟᱱᱟ 12, ᱟᱨ ᱱᱩᱭ ᱫᱚ ᱦᱩᱭᱩᱜ ᱠᱟᱱᱟ 3 4 12᱾ ᱱᱤᱝᱠᱟᱹ ᱠᱤᱱᱛᱩ ᱟᱵᱚ ᱵᱚᱱ ᱧᱟᱢ ᱫᱟᱲᱮᱭᱟᱠᱚ ᱠᱟᱱᱟ᱾ ᱛᱟᱨᱯᱚᱨᱮ ᱢᱮᱱᱫᱟᱭ তিনটি নল একত্রে কতক্ষণে চৌবাচ্চাটি পূর্ণ করবে? তাহলে তিনটি নল একত্রে চৌবাচ্চাটি কতক্ষণে পূর্ণ করবে? তাহলে তিনটি নল একত্রে কতক্ষণে চৌবাচ্চাটি পূর্ণ করবে? ᱛᱟᱦᱞᱮ ᱛᱤᱨᱮ ᱩᱱᱠᱩ ᱯᱮ ᱦᱚᱲ ᱛᱮ ᱢᱤᱫ ᱥᱟᱶᱛᱮ ᱚᱱᱟ ᱴᱟᱝᱠᱤ ᱠᱚ ᱯᱮᱨᱮᱡ ᱫᱟᱲᱮᱭᱟᱜᱼᱟ? ᱠᱤᱱᱛᱩ ᱱᱚᱰᱮ ᱟᱵᱚ ᱵᱚᱱ ᱧᱮᱞ ᱠᱚ ᱞᱮᱠᱷᱟᱱ ᱱᱩᱠᱩ ᱫᱚ ᱠᱤᱱᱛᱩ ᱰᱚᱵᱚᱞ ᱰᱚᱵᱚᱞ ᱢᱮᱱᱟᱜ ᱠᱚᱣᱟ᱾ ᱪᱮᱫ ᱞᱮᱠᱟ? ᱱᱚᱰᱮ ᱦᱟᱸᱜ ᱯᱩᱥᱴᱟᱹᱣ ᱛᱮᱵᱚᱱ ᱧᱮᱞ ᱧᱟᱢ ᱠᱚᱣᱟ, ᱮᱠᱴᱩ ᱱᱚᱛᱮ ᱨᱤᱧ ᱚᱞᱮᱫ ᱠᱚᱣᱟ᱾ ᱮ ᱯᱞᱟᱥ ᱵᱤ ᱢᱮᱱᱟᱜᱼᱟ, ᱟᱨ ᱱᱚᱣᱟ ᱥᱟᱶᱛᱮ ᱚᱠᱚᱭ ᱡᱳᱜᱚᱜ ᱠᱟᱱᱟᱭ? ᱵᱤ ᱯᱞᱟᱥ ᱥᱤ ᱢᱮᱱᱟᱜᱼᱟ, ᱱᱚᱣᱟ ᱥᱟᱶᱛᱮ ᱟᱨ ᱚᱠᱚᱭ ᱡᱳᱜᱚᱜ ᱠᱟᱱᱟᱭ? ᱥᱤ ᱯᱞᱟᱥ ᱮ ᱢᱮᱱᱟᱜᱼᱟ, ᱱᱚᱣᱟ ᱠᱚ ᱡᱳᱜᱚᱜ ᱠᱟᱱᱟ᱾ ᱟᱨ ᱱᱚᱣᱟ ᱴᱳᱴᱟᱞ, ᱱᱚᱣᱟ ᱟᱠᱚᱣᱟᱜ ᱡᱳᱜ, ᱢᱟᱱᱮ ᱴᱳᱴᱟᱞ ᱡᱳᱜ, ᱟᱠᱚ ᱡᱚᱛᱚ ᱦᱚᱲ ᱡᱳᱜ, ᱱᱚᱣᱟ ᱟᱲᱮ ᱡᱳᱜ, ᱢᱟᱱᱮ ᱱᱚᱣᱟ ᱠᱚ ᱡᱳᱜᱚᱜ ᱛᱟᱠᱚᱣᱟ ᱟᱠᱚᱣᱟᱜ ᱴᱳᱴᱟᱞ ᱠᱮᱯᱟᱥᱤᱴᱤ ᱮᱯᱷᱤᱥᱤᱭᱮᱱᱥᱤ᱾ ᱛᱟᱦᱞᱮ ᱛᱤᱱᱟᱹᱜ ᱦᱩᱭᱩᱜ ᱠᱟᱱᱟ? 4 ᱟᱨ ᱱᱚᱰᱮ 3 ᱦᱩᱭᱩᱜ ᱠᱟᱱᱟ 7 ᱟᱨ 2 ᱦᱩᱭᱩᱜ ᱠᱟᱱᱟ 9᱾ ᱛᱟᱦᱞᱮ ᱱᱚᱣᱟ ᱢᱟᱱᱮ ᱜᱮ ᱦᱩᱭᱩᱜ ᱠᱟᱱᱟ 9᱾ ᱱᱚᱰᱮ ᱵᱚᱱ ᱧᱟᱢ ᱮᱫᱟ ᱱᱤᱭᱟᱹ᱾ ᱟᱪᱪᱷᱟ, ᱱᱚᱰᱮ ᱧᱮᱞ ᱛᱟᱵᱚᱱ ᱯᱮ, ᱮ ᱠᱤᱱᱛᱩ ᱱᱚᱰᱮ ᱢᱤᱫᱴᱟᱝ ᱢᱮᱱᱟᱭᱟ ᱟᱨ ᱱᱚᱰᱮ ᱠᱤᱱᱛᱩ ᱱᱚᱰᱮ ᱢᱮᱱᱟᱭᱟ᱾ ᱛᱟᱦᱞᱮ 2A ᱵᱚᱱ ᱚᱞ ᱫᱟᱲᱮᱭᱟᱜᱼᱟ, ᱡᱳᱜ᱾ ᱛᱟᱦᱞᱮ ᱵᱤ ᱠᱤᱱᱛᱩ ᱱᱚᱰᱮ ᱢᱤᱫᱴᱟᱝ ᱢᱮᱱᱟᱭᱟ, ᱱᱚᱰᱮ ᱢᱤᱫᱴᱟᱝ ᱢᱮᱱᱟᱭᱟ, ᱵᱟᱨᱭᱟ ᱢᱮᱱᱟᱭᱟ, ᱛᱟᱦᱞᱮ 2B ᱵᱚᱱ ᱚᱞ ᱫᱟᱲᱮᱭᱟᱜᱼᱟ᱾ ᱟᱨ ᱥᱤ ᱱᱚᱰᱮ ᱢᱤᱫᱴᱟᱝ ᱢᱮᱱᱟᱭᱟ, ᱥᱤ ᱱᱚᱰᱮ ᱢᱤᱫᱴᱟᱝ ᱢᱮᱱᱟᱭᱟ, ᱟᱨ ᱛᱟᱦᱞᱮ 2C ᱵᱚᱱ ᱚᱞ ᱫᱟᱲᱮᱭᱟᱜᱼᱟ᱾ ᱟᱪᱪᱷᱟ, ᱱᱤᱰᱮ ᱨᱮᱵᱚᱱ ᱚᱞ ᱫᱟᱲᱮᱭᱟᱜᱼᱟ᱾ ᱟᱨ ᱱᱚᱰᱮ ᱵᱚᱱ ᱧᱮᱞ ᱠᱚᱣᱟ, ᱡᱩᱫᱤ ᱡᱚᱛᱚ ᱠᱚᱨᱮ ᱠᱷᱚᱱ 2 ᱠᱚᱢᱚᱱ ᱵᱚᱱ ᱦᱟᱛᱟᱣᱮᱭᱟ, ᱛᱟᱦᱞᱮ ᱱᱚᱰᱮ ᱫᱚ ᱚᱠᱚᱭ ᱥᱟᱨᱮᱡ ᱮᱱᱟ? ᱮ ᱥᱟᱨᱮᱡᱚᱜᱼᱟᱭ, ᱛᱟᱨᱯᱚᱨᱮ ᱵᱤ ᱥᱟᱨᱮᱡᱚᱜᱼᱟᱭ, ᱛᱟᱨᱯᱚᱨᱮ ᱥᱤ ᱥᱟᱨᱮᱡᱚᱜᱼᱟᱭ᱾ ᱱᱚᱜᱼᱚ ᱱᱚᱝᱠᱟ ᱵᱚᱱ ᱧᱟᱢᱮᱫ ᱠᱚᱣᱟ᱾ ᱱᱚᱣᱟ ᱥᱚᱢᱟᱱ ᱜᱮ ᱱᱚᱣᱟ ᱨᱮᱫᱚ ᱚᱠᱚᱭ ᱛᱟᱦᱮᱱ ᱠᱟᱱᱟ? 9 ᱮ ᱛᱟᱦᱮᱱ ᱠᱟᱱᱟ᱾ ᱛᱟᱦᱞᱮ ᱮ 2, ᱛᱟᱦᱞᱮ ᱥᱚᱢᱤᱠᱚᱨᱚᱱ ᱥᱚᱢᱟᱫᱷᱟᱱ ᱚᱝᱠᱚ ᱞᱮᱠᱟ ᱡᱚᱠᱷᱚᱱ ᱞᱮᱸᱜᱟ ᱟᱲᱮ ᱨᱮᱱ ᱡᱟᱦᱟᱸᱭ ᱠᱚᱠᱚ ᱛᱟᱦᱮᱱᱟ, ᱢᱟᱱ ᱠᱚ ᱵᱟᱲᱟᱭ ᱛᱟᱦᱮᱱᱟ, ᱩᱱᱠᱩ ᱡᱚᱡᱚᱢ ᱟᱲᱮ ᱠᱚ ᱪᱟᱞᱟᱜᱼᱟ᱾ ᱛᱟᱦᱞᱮ ᱱᱚᱣᱟ ᱟᱲᱮ ᱫᱚ ᱚᱠᱚᱭ ᱠᱚ ᱥᱟᱨᱮᱡᱚᱜᱼᱟ? ᱛᱟᱦᱞᱮ ᱮ ᱯᱞᱟᱥ ᱵᱤ ᱯᱞᱟᱥ ᱥᱤ ᱠᱚ ᱥᱟᱨᱮᱡᱚᱜᱼᱟ᱾ ᱛᱟᱦᱞᱮ ᱮ ᱯᱞᱟᱥ ᱵᱤ ᱯᱞᱟᱥ ᱥᱤ ᱠᱚ ᱥᱟᱨᱮᱡ ᱮᱱᱟ᱾ ᱛᱟᱦᱞᱮ ᱱᱚᱰᱮ ᱫᱚ 9, ᱱᱩᱭ ᱫᱚ ᱠᱤᱱᱛᱩ 2 ᱫᱚ ᱛᱤᱱᱟᱹᱜ, ᱪᱮᱫ ᱞᱮᱠᱟᱛᱮ ᱛᱟᱦᱮᱸ ᱠᱟᱱᱟ? ᱜᱩᱱ ᱟᱠᱟᱨ ᱛᱮ ᱛᱟᱦᱮᱸ ᱠᱟᱱᱟ, ᱱᱟᱛᱮ ᱠᱚ ᱪᱟᱞᱟᱣ ᱞᱮᱱᱠᱷᱟᱱ ᱵᱷᱟᱜᱽ ᱟᱠᱟᱨ ᱛᱮᱠᱚ ᱪᱟᱞᱟᱜᱼᱟ, ᱢᱟᱱᱮ 2 ᱫᱚ ᱱᱚᱰᱮ ᱚᱞᱟ᱾ ᱥᱚᱢᱤᱠᱚᱨᱚᱱ ᱚᱝᱠᱚ ᱠᱟᱱᱟ ᱱᱚᱜᱼᱚ ᱱᱚᱝᱠᱟ ᱫᱚ, ᱥᱚᱢᱤᱠᱚᱨᱚᱱ ᱞᱮᱸᱜᱟ ᱟᱲᱮ ᱠᱷᱚᱱ ᱡᱚᱠᱷᱚᱱ ᱡᱚᱡᱚᱢ ᱟᱲᱮ ᱥᱮ ᱡᱚᱡᱚᱢ ᱟᱲᱮ ᱠᱷᱚᱱ ᱞᱮᱸᱜᱟ ᱟᱲᱮ ᱠᱚ ᱦᱟᱱᱛᱮ ᱱᱟᱛᱮᱜᱼᱟ, ᱛᱚᱠᱷᱚᱱ ᱫᱚ ᱩᱱᱠᱩ ᱫᱚᱠᱚ ᱵᱚᱫᱚᱞᱚᱜᱼᱟ᱾ ᱪᱮᱫ ᱞᱮᱠᱟ ᱠᱚ ᱵᱚᱫᱚᱞᱚᱜᱼᱟ? ᱡᱳᱜᱽ ᱮ ᱛᱟᱦᱮᱸ ᱞᱮᱱᱠᱷᱟᱱ ᱵᱤᱭᱳᱜᱚᱜᱼᱟ, ᱵᱤᱭᱳᱜᱽ ᱮ ᱛᱟᱦᱮᱸ ᱞᱮᱱᱠᱷᱟᱱ ᱡᱳᱜᱚᱜᱼᱟ, ᱜᱩᱱ ᱮ ᱛᱟᱦᱮᱸ ᱞᱮᱱᱠᱷᱟᱱ ᱵᱷᱟᱜᱚᱜᱼᱟ, ᱵᱷᱟᱜᱽ ᱮ ᱛᱟᱦᱮᱸ ᱞᱮᱱᱠᱷᱟᱱ ᱜᱩᱱᱚᱜᱼᱟ᱾ ᱛᱟᱦᱞᱮ ᱱᱚᱜᱼᱚ ᱱᱚᱰᱮ ᱫᱚ ᱜᱩᱱ ᱟᱠᱟᱨ ᱛᱮ ᱢᱮᱱᱟᱭᱟ, ᱱᱩᱠᱩ ᱥᱚᱸᱜᱮ ᱫᱚ ᱜᱩᱱ ᱟᱠᱟᱨ ᱛᱮ ᱢᱮᱱᱟᱭᱟ, ᱛᱟᱦᱞᱮ ᱱᱩᱭ ᱫᱚ ᱱᱟᱛᱮ ᱪᱟᱞᱟᱜᱼᱟᱭ ᱵᱷᱟᱜᱽ ᱟᱠᱟᱨ ᱛᱮ, ᱵᱷᱟᱜᱽ ᱟᱠᱟᱨ ᱛᱮ ᱢᱟᱱᱮ ᱞᱟᱛᱟᱨ ᱛᱮ᱾ ᱛᱟᱦᱞᱮ ᱱᱚᱜᱼᱚ ᱱᱟ ᱵᱚᱱ ᱧᱟᱢ ᱠᱮᱫᱟ᱾ ᱛᱟᱦᱞᱮ A plus B plus C, ᱛᱟᱦᱞᱮ ᱱᱤᱛᱚᱜ ᱫᱚ ᱥᱮᱸᱜᱮᱞ ᱥᱮᱸᱜᱮᱞ ᱢᱤᱫ ᱦᱚᱲ ᱢᱤᱫ ᱫᱷᱟᱣ ᱜᱮ ᱢᱮᱱᱟᱭᱟ, ᱵᱟᱭ ᱨᱤᱯᱤᱴ ᱠᱟᱱᱟ᱾ ᱛᱟᱦᱞᱮ ᱴᱳᱴᱟᱞ ᱥᱚᱠᱷᱢᱚᱛᱟ ᱠᱷᱚᱢᱚᱛᱟ ᱫᱚ ᱦᱩᱭᱩᱜ ᱠᱟᱱ ᱛᱟᱠᱚᱣᱟ ᱱᱚᱜᱼᱚ ᱱᱚᱝᱠᱟ᱾ ᱛᱟᱦᱞᱮ ᱱᱚᱜᱼᱚ ᱱᱟᱛᱮ ᱱᱚᱜᱼᱚ ᱱᱟ ᱴᱳᱴᱟᱞ ᱠᱮᱯᱟᱥᱤᱴᱤ ᱫᱚ ᱱᱚᱜᱼᱚ ᱱᱟ ᱫᱚ ᱴᱳᱴᱟᱞ ᱤᱭᱩᱱᱤᱴ ᱫᱚ ᱠᱤᱱᱛᱩ ᱵᱷᱟᱜᱚᱜᱼᱟ᱾ ᱛᱟᱦᱞᱮ ᱟᱵᱚ 12 ᱵᱚᱱ ᱵᱷᱟᱜᱟ, ᱛᱤᱱᱟᱹᱜ ᱛᱮᱵᱚᱱ ᱵᱷᱟᱜᱟ? 9/2 ᱛᱮᱵᱚᱱ ᱵᱷᱟᱜᱟ᱾ ᱛᱟᱦᱞᱮ ᱱᱚᱰᱮ ᱵᱚᱱ ᱵᱷᱟᱜᱟ, ᱛᱟᱦᱞᱮ 12 ᱵᱷᱟᱜᱽ ᱫᱚᱭ ᱜᱩᱱᱩᱜᱼᱟ, ᱛᱟᱦᱞᱮ ᱪᱮᱛᱟᱱ ᱨᱮᱫᱚ ᱠᱤᱱᱛᱩ ᱚᱠᱚᱭ ᱨᱟᱠᱟᱵᱟᱭ? 2, ᱟᱨ ᱞᱟᱛᱟᱨ ᱫᱚ 9 ᱮ ᱟᱬᱜᱚᱱᱟ᱾ ᱮᱨᱯᱚᱨ ᱱᱩᱠᱤᱱ ᱠᱤᱱ ᱠᱟᱴᱟᱠᱟᱴᱤᱜᱼᱟ, 9 ᱟᱨ 12 ᱠᱤᱱ ᱠᱟᱴᱟᱠᱟᱴᱤᱜᱼᱟ᱾ ᱛᱟᱦᱞᱮ 3 4 ᱦᱩᱭᱩᱜ ᱠᱟᱱᱟ 12 ᱟᱨ 3 3 ᱠᱷᱟᱱ 9᱾ ᱱᱤᱱᱟᱹᱜ ᱦᱟᱹᱨᱤᱡ ᱠᱤᱱ ᱠᱟᱴᱟᱠᱟᱴᱤᱜ ᱠᱟᱱᱟ᱾ ᱪᱮᱛᱟᱱ ᱫᱚ ᱚᱠᱚᱭ ᱥᱟᱨᱮᱡ ᱮᱱᱟᱭ? 4 ᱫᱩᱜᱩᱱᱟ 8 ᱟᱨ ᱞᱟᱛᱟᱨ ᱫᱚ 3᱾ ᱛᱟᱦᱞᱮ ᱱᱩᱭ 3 ᱛᱮ 8 ᱫᱚᱭ ᱵᱷᱟᱜᱚᱜᱼᱟ᱾ ᱛᱟᱦᱞᱮ ᱱᱩᱭ ᱵᱚᱱ ᱵᱷᱟᱜᱮ ᱞᱮᱠᱷᱟᱱ 3 ᱫᱩᱜᱩᱱ ᱦᱩᱭᱩᱜ ᱠᱟᱱᱟ 6, 7 8 ᱢᱟᱱᱮ 2, 2.2/3, 2.2/3 ᱢᱤᱱᱤᱴ᱾ ᱱᱤᱱᱟᱹᱜ ᱢᱤᱱᱤᱴ ᱠᱤᱱᱛᱩ ᱥᱚᱢᱚᱭ ᱞᱟᱜᱟᱜᱼᱟ᱾ ᱛᱟᱦᱞᱮ 2.2/3, ᱛᱟᱦᱞᱮ 2.2/3 ᱫᱚ ᱚᱠᱟᱨᱮ ᱢᱮᱱᱟᱜᱼᱟ? ᱚᱯᱥᱮᱱ ᱱᱚᱢᱵᱚᱨ A, ᱱᱚᱜᱼᱚ ᱱᱚᱰᱮ ᱢᱮᱱᱟᱜᱼᱟ, ᱚᱯᱥᱮᱱ ᱱᱚᱢᱵᱚᱨ A ᱨᱮ ᱢᱮᱱᱟᱜᱼᱟ ᱱᱚᱣᱟ ᱨᱮᱱᱟᱜ ᱮᱱᱥᱟᱨ ᱫᱚ᱾ ᱵᱩᱡᱷᱟᱹᱣ ᱧᱟᱢ ᱱᱟ ᱥᱮ ᱵᱟᱝ? ᱮᱠᱴᱩ ᱞᱟᱹᱭ ᱛᱟᱵᱚᱱ ᱯᱮ᱾ ᱵᱩᱡᱷᱟᱹᱣ ᱱᱟ ᱜᱚᱝᱠᱮ᱾ ᱵᱟᱹᱠᱤ ᱠᱚ ᱮᱠᱴᱩ ᱱᱟᱥᱮᱱᱟᱜ ᱞᱟᱹᱭ ᱛᱟᱵᱚᱱ ᱯᱮ, ᱵᱟᱝᱠᱷᱟᱱ ᱤᱧ ᱜᱮ ᱵᱟᱹᱧ ᱵᱩᱡᱽ ᱫᱟᱲᱮᱭᱟᱜ ᱠᱟᱱᱟ ᱡᱮ ᱛᱤᱱᱟᱹᱜ ᱜᱟᱱ ᱵᱚᱱ ᱵᱩᱡᱷᱟᱹᱣ ᱧᱟᱢ ᱫᱟᱲᱮᱭᱟᱜ ᱠᱟᱱᱟ᱾ ᱠᱟᱨᱚᱱ ᱥᱚᱢᱤᱠᱚᱨᱚᱱ ᱚᱝᱠᱚ ᱨᱮᱱᱟᱜ ᱫᱚ ᱦᱟᱱᱛᱮ ᱱᱟᱛᱮ ᱦᱟᱹᱴᱤᱧ ᱫᱚ ᱱᱤᱝᱠᱟᱹ ᱠᱚ ᱦᱩᱭᱩᱜᱼᱟ ᱟᱨᱠᱤ᱾ ᱵᱩᱡᱷᱟᱹᱣ ᱠᱟᱱᱟ ᱜᱚᱝᱠᱮ᱾ ᱦᱮᱸ, ᱦᱮᱸ, ᱴᱷᱤᱠ ᱜᱮᱭᱟ᱾ ᱟᱨ ᱵᱷᱟᱜᱽ ᱢᱟᱛᱚ ᱱᱚᱝᱠᱟ ᱵᱚᱱ ᱡᱟᱦᱟᱸ ᱞᱮᱠᱟ ᱵᱚᱱ ᱠᱚᱨᱟᱣᱮᱫ ᱚᱱᱠᱟ ᱜᱤᱧ ᱠᱚᱨᱟᱣ ᱮᱫᱟ᱾ ᱴᱷᱤᱠ ᱜᱮᱭᱟ, ᱛᱟᱦᱞᱮ ᱪᱚᱞᱚ ᱤᱱᱟᱹ ᱛᱟᱭᱚᱢ ᱱᱟᱜ᱾ 13 ᱱᱚᱢᱵᱚᱨ ᱨᱮᱱᱟᱜ᱾ ᱱᱚᱣᱟ ᱫᱚ ᱪᱮᱫ ᱮ ᱞᱟᱹᱭ ᱠᱮᱫᱟ? ᱢᱮᱱᱫᱟ, একটি বাড়ির চৌবাচ্চা জল সরবরাহের নল দিয়ে, মানে, 30 মিনিটে পূর্ণ হয়। ᱛᱟᱦᱞᱮ ᱢᱤᱫᱴᱟᱝ ᱴᱟᱝᱠᱤ ᱢᱮᱱᱟᱜᱼᱟ, ᱡᱟᱦᱟᱸ ᱫᱚ ᱦᱩᱭᱩᱜ ᱠᱟᱱᱟ 30 ᱢᱤᱱᱤᱴ ᱛᱮ ᱯᱮᱨᱮᱡᱚᱜᱼᱟ, ᱚᱱᱟ ᱫᱚ 30 ᱢᱤᱱᱤᱴ ᱛᱮ ᱯᱮᱨᱮᱡᱚᱜᱼᱟ᱾ ᱚᱸᱰᱮ ᱦᱟᱹᱨᱤᱡ ᱛᱟᱦᱞᱮ ᱚᱱᱟ ᱛᱮᱵᱚᱱ ᱵᱟᱰᱟᱭ ᱧᱟᱢ ᱠᱮᱫᱟ᱾ ᱤᱱᱟᱹ ᱛᱟᱭᱚᱢ ᱪᱮᱫ ᱢᱮᱱᱫᱟ? এবং বাড়ির কাজের নল খুলে ভর্তি জল দিয়ে 6 ঘন্টা কাজ করা যায়। ᱛᱟᱦᱞᱮ ᱚᱱᱟ ᱚᱲᱟᱜ ᱨᱮ ᱪᱮᱫ ᱢᱮᱱᱟᱜᱼᱟ? ᱢᱤᱫᱴᱟᱝ ᱱᱚᱞ ᱢᱮᱱᱟᱜᱼᱟ᱾ ᱚᱱᱟ ᱵᱷᱚᱨᱛᱤ ᱪᱳᱣᱵᱟᱪᱪᱟ ᱨᱮ ᱚᱱᱟ ᱠᱷᱩᱞᱟᱹᱣ ᱞᱮᱠᱷᱟᱱ ᱫᱚ 6 ᱜᱷᱚᱱᱴᱟ ᱠᱤᱱᱛᱩ ᱚᱱᱟᱛᱮ ᱠᱟᱹᱢᱤ ᱦᱩᱭᱩᱜᱼᱟ᱾ ᱛᱟᱨᱯᱚᱨᱮ ᱢᱮᱱᱫᱟ ᱮᱠᱫᱤᱱ ᱥᱚᱨᱵᱚᱨᱟᱦᱮᱨ ᱱᱚᱞᱴᱤ, ᱥᱚᱨᱵᱚᱨᱟᱦᱮᱨ ᱱᱚᱞᱴᱤ ᱢᱟᱱᱮ ᱡᱟᱦᱟᱸ ᱱᱚᱞ ᱛᱮ ᱚᱱᱟ ᱴᱟᱝᱠᱤ ᱯᱮᱨᱮᱡ ᱫᱟ, ᱚᱱᱟ ᱱᱚᱞᱴᱤ ᱛᱤᱱᱟᱹᱜ ᱢᱮᱱᱫᱟ 25 ᱢᱤᱱᱤᱴ ᱠᱷᱩᱞᱟ ᱪᱷᱤᱞᱚ, ᱛᱟᱦᱞᱮ 25 ᱢᱤᱱᱤᱴ ᱪᱟᱹᱞᱩ ᱛᱟᱦᱮᱸ ᱠᱟᱱᱟ᱾ ᱤᱱᱟᱹ ᱦᱤᱞᱳᱜ 30 ᱢᱤᱱᱤᱴ ᱫᱚ ᱪᱟᱹᱞᱩ ᱫᱚ ᱵᱟᱝ ᱛᱟᱦᱮᱸ ᱠᱟᱱᱟ, 25 ᱢᱤᱱᱤᱴ ᱪᱟᱹᱞᱩ ᱛᱟᱦᱮᱸ ᱠᱟᱱᱟ, ᱛᱟᱦᱞᱮ ᱱᱤᱥᱪᱚᱭ ᱯᱮᱨᱮᱡ ᱫᱚ ᱵᱟᱝ ᱛᱟᱦᱮᱸ ᱠᱟᱱᱟ᱾ ᱟᱪᱪᱷᱟ, ᱛᱟᱦᱞᱮ 25 ᱢᱤᱱᱤᱴ ᱠᱷᱩᱞᱟ ᱪᱷᱤᱞᱚ᱾ ᱢᱮᱱᱫᱟ ᱳᱭ ᱡᱚᱞ ᱫᱤᱭᱮ ᱳᱭ ᱫᱤᱱ ᱠᱚᱛᱚᱠᱠᱷᱚᱱ ᱠᱟᱡᱽ ᱠᱚᱨᱟ ᱦᱚᱭᱮᱪᱷᱤᱞᱚ? ᱛᱟᱦᱞᱮ ᱚᱱᱟ 25 ᱢᱤᱱᱤᱴ ᱛᱮ ᱴᱟᱝᱠᱤ ᱛᱮ ᱡᱟᱦᱟᱸ ᱫᱟᱜ ᱯᱮᱨᱮᱡ ᱞᱮᱱᱟ, ᱚᱱᱟᱛᱮ ᱛᱤᱱᱟᱹᱜ ᱜᱷᱟᱹᱲᱤᱡ ᱠᱟᱹᱢᱤ ᱪᱟᱞᱟᱣ ᱞᱮᱱᱟ, ᱱᱚᱜᱼᱚ ᱱᱟ ᱠᱤᱱᱛᱩ ᱱᱚᱰᱮ ᱫᱚ ᱞᱟᱹᱭ ᱠᱟᱫᱟ᱾ ᱛᱟᱦᱞᱮ ᱵᱟᱨᱭᱟ ᱱᱚᱞ ᱠᱚᱫᱚ ᱱᱚᱰᱮ ᱵᱚᱱ ᱧᱟᱢᱮᱫ ᱠᱤᱱᱟ, ᱢᱮᱱᱠᱷᱟᱱ ᱥᱚᱢᱯᱩᱨᱱᱚ ᱴᱟᱭᱤᱢ ᱠᱚᱨᱮᱱᱟᱜ ᱵᱮᱯᱟᱨ ᱫᱚ ᱠᱤᱱᱛᱩ ᱵᱟᱝᱵᱚᱱ ᱧᱟᱢᱮᱫ ᱠᱚᱣᱟ᱾ ᱟᱫᱚ ᱚᱱᱟ ᱦᱚᱛᱮᱡ ᱛᱮ ᱠᱤᱱᱛᱩ ᱱᱚᱰᱮ ᱫᱚ ᱚᱱᱠᱟ ᱞᱮᱠᱟ ᱛᱮᱫᱚ ᱵᱟᱭ ᱦᱩᱭᱩᱜᱼᱟ, ᱢᱟᱱᱮ ᱟᱞᱟᱫᱟ ᱯᱚᱫᱽᱫᱷᱚᱛᱤ ᱥᱟᱵ ᱦᱩᱭᱩᱜᱼᱟ᱾ ᱛᱟᱦᱞᱮ ᱥᱟᱫᱷᱟᱨᱚᱱ ᱟᱭᱰᱤᱭᱟ ᱜᱮ ᱟᱵᱚ ᱵᱚᱱ ᱞᱟᱜᱟᱣᱟ᱾ ᱚᱱᱟ ᱴᱷᱮᱱ 30 ᱢᱤᱱᱤᱴᱮ ᱯᱩᱨᱱᱚ ᱦᱚᱭ, ᱛᱟᱦᱞᱮ 30 ᱢᱤᱱᱤᱴᱮ ᱯᱩᱨᱱᱚ ᱠᱟᱛᱷᱟ ᱛᱮ ᱪᱮᱫ ᱵᱚᱱ ᱵᱩᱡᱽ ᱠᱮᱫᱟ? ᱛᱟᱦᱞᱮ ᱡᱟᱦᱟᱸᱭ ᱯᱟᱭᱤᱯ ᱛᱮ ᱯᱮᱨᱮᱡ ᱫᱟᱭ, ᱩᱱᱤ ᱫᱚ 30 ᱢᱤᱱᱤᱴ ᱨᱮ ᱯᱮᱨᱮᱡ ᱫᱟᱭ, 30 ᱢᱤᱱᱤᱴᱮ ᱵᱷᱚᱨᱛᱤ ᱠᱚᱨᱮ ᱮᱠ ᱚᱝᱥᱚ᱾ 30 ᱢᱤᱱᱤᱴ ᱨᱮᱫᱚ ᱠᱤᱱᱛᱩ ᱟᱵᱚ ᱮᱠ ᱚᱝᱥᱚᱭ ᱯᱮᱨᱮᱡ ᱫᱟ, ᱱᱚᱣᱟ ᱵᱚᱱ ᱧᱟᱢ ᱫᱟ ᱱᱚᱸᱰᱮ ᱠᱷᱚᱱ ᱡᱮ 30 ᱢᱤᱱᱤᱴ ᱯᱩᱨᱱᱚ ᱠᱚᱨᱮ, ᱢᱟᱱᱮ 30 ᱢᱤᱱᱤᱴ ᱨᱮ ᱮᱠ ᱚᱝᱥᱚ, ᱢᱟᱱᱮ ᱦᱳᱞ ᱴᱳᱴᱟᱞ ᱚᱝᱥᱚᱭ ᱯᱮᱨᱮᱡ ᱫᱟ, ᱢᱟᱱᱮ ᱮᱠ ᱚᱝᱥᱚ, ᱥᱚᱢᱯᱩᱨᱱᱚ ᱚᱝᱥᱚ, ᱢᱟᱱᱮ ᱮᱠ ᱚᱝᱥᱚᱭ ᱯᱮᱨᱮᱡ ᱫᱟ᱾ ᱟᱪᱪᱷᱟ, ᱛᱟᱦᱞᱮ 1 ᱢᱤᱱᱤᱴ ᱨᱮᱫᱚ ᱛᱤᱱᱟᱹᱜ ᱯᱮᱨᱮᱡᱟ? 1 ᱢᱤᱱᱤᱴ ᱨᱮ ᱵᱷᱚᱨᱛᱤ ᱠᱚᱨᱮ ᱤᱧ ᱫᱚ ᱞᱟᱹᱴᱩ ᱥᱟᱺᱦᱤᱡ ᱤᱧ ᱚᱞ ᱞᱮᱫᱟ, ᱠᱤᱱᱛᱩ ᱯᱚᱨᱤᱠᱠᱷᱟ ᱨᱮᱫᱚ ᱟᱵᱚ ᱫᱚᱵᱚᱱ ᱥᱚᱨᱴᱠᱟᱴᱟ᱾ ᱵᱩᱡᱷᱟᱹᱣ ᱞᱟᱹᱜᱤᱫ ᱦᱚᱛᱮᱡ ᱛᱮ ᱮᱠᱴᱩ ᱞᱟᱹᱴᱩ ᱜᱮ ᱚᱞ ᱦᱩᱭᱩᱜᱼᱟ, ᱚᱱᱟᱛᱮ ᱞᱟᱹᱴᱩᱧ ᱚᱞ ᱞᱮᱫᱟ᱾ ᱛᱚ ᱯᱚᱨᱤᱠᱠᱷᱟ ᱡᱚᱠᱷᱚᱱ ᱫᱚ ᱱᱤᱡᱮ ᱛᱮᱜᱮ ᱵᱚᱱ ᱥᱚᱨᱴᱠᱟᱴ ᱜᱚᱫᱟ᱾ ᱛᱟᱦᱞᱮ 1 ᱢᱤᱱᱤᱴ ᱮ ᱵᱷᱚᱨᱛᱤ ᱠᱚᱨᱮ, ᱛᱟᱦᱞᱮ 1 ᱢᱤᱱᱤᱴ ᱫᱚ ᱠᱚᱢᱮ ᱯᱮᱨᱮᱡᱟ, ᱠᱚᱢ ᱢᱟᱱᱮ ᱵᱷᱟᱜᱽ, ᱵᱷᱟᱜᱽ ᱢᱟᱱᱮ ᱚᱠᱚᱭ? ᱱᱚᱰᱮ ᱡᱟᱦᱟᱸᱭ ᱛᱟᱦᱮᱱᱟ ᱩᱱᱤ ᱪᱮᱛᱟᱱ ᱨᱮ, ᱟᱨ ᱱᱟᱰᱮ ᱡᱟᱦᱟᱸᱭ ᱛᱟᱦᱮᱱᱟᱭ ᱱᱚᱣᱟ ᱟᱲᱮ ᱨᱮ, ᱩᱱᱤ ᱫᱚ ᱞᱟᱛᱟᱨ ᱨᱮᱠᱚ ᱚᱞᱚᱜᱼᱟ ᱱᱤᱱ᱾ ᱛᱟᱦᱞᱮ ᱱᱤᱱᱟᱹᱜ ᱚᱝᱥᱚ᱾ ᱤᱱᱟᱹ ᱛᱟᱭᱚᱢ ᱱᱚᱰᱮ ᱫᱚ ᱯᱚᱨᱚᱵᱚᱨᱛᱤ ᱠᱟᱞ ᱫᱚ ᱪᱮᱫ ᱢᱮᱱᱫᱟ? ᱞᱟᱛᱟᱨ ᱫᱚ ᱢᱮᱱᱫᱟ 25 ᱢᱤᱱᱤᱴ ᱠᱷᱩᱞᱟ ᱪᱷᱤᱞᱚ᱾ ᱛᱟᱦᱞᱮ 25 ᱢᱤᱱᱤᱴ ᱫᱚ ᱛᱤᱱᱟᱹᱜ ᱯᱮᱨᱮᱡᱚᱜ ᱠᱟᱱᱟ? ᱛᱟᱦᱞᱮ 25 ᱢᱤᱱᱤᱴ ᱮ ᱵᱷᱚᱨᱛᱤ ᱠᱚᱨᱮ, ᱛᱟᱦᱞᱮ 25 ᱢᱤᱱᱤᱴ ᱫᱚ ᱵᱷᱚᱨᱛᱤ ᱫᱚ 1 ᱠᱷᱚᱱ ᱫᱚ ᱵᱮᱥᱤ ᱜᱮ ᱵᱷᱚᱨᱛᱤᱭᱟᱭ, ᱢᱟᱱᱮ 1 ᱢᱤᱱᱤᱴ ᱨᱮ ᱡᱟᱦᱟᱸ ᱛᱤᱱᱟᱹᱜ ᱵᱷᱚᱨᱛᱤᱭᱟ, 25 ᱢᱤᱱᱤᱴ ᱨᱮ ᱵᱮᱥᱤ ᱵᱷᱚᱨᱛᱤᱭᱟ᱾ ᱵᱮᱥᱤ ᱢᱟᱱᱮ ᱜᱮ ᱱᱚᱰᱮ ᱵᱚᱱ ᱵᱟᱲᱟᱭᱟ ᱚᱠᱤᱠ ᱱᱤᱭᱚᱢ ᱨᱮᱱᱟᱜ ᱚᱝᱠᱚ ᱫᱚ ᱪᱮᱫ? ᱜᱩᱱ᱾ ᱛᱟᱦᱞᱮ 1/30 ᱫᱚ ᱱᱚᱝᱠᱟ ᱜᱮ ᱛᱟᱦᱮᱱᱟ, ᱚᱠᱚᱭ ᱜᱩᱱᱩᱜᱼᱟ? ᱱᱚᱰᱮ ᱡᱟᱦᱟᱸᱭ ᱛᱟᱦᱮᱱᱟ ᱩᱱᱤ ᱜᱩᱱᱩᱜᱼᱟᱭ᱾ ᱛᱟᱦᱞᱮ 25 ᱫᱚ ᱱᱚᱣᱟ ᱥᱚᱸᱜᱮ ᱜᱩᱱᱩᱜᱼᱟᱭ, ᱱᱤᱝᱠᱟᱹ ᱵᱚᱱ ᱧᱟᱢ ᱠᱮᱫᱟ᱾ ᱦᱮᱸ, ᱤᱱᱟᱹ ᱛᱟᱭᱚᱢ ᱠᱟᱴᱟᱠᱟᱴᱤ, ᱪᱮᱛᱟᱱ ᱞᱟᱛᱟᱨ ᱠᱟᱴᱟᱠᱟᱴᱤ, 25 ᱫᱚ ᱪᱮᱛᱟᱱ ᱨᱮᱱ ᱟᱨ 30 ᱫᱚ ᱞᱟᱛᱟᱨ ᱨᱮᱱ᱾ ᱛᱟᱦᱞᱮ 5 ᱛᱮᱠᱤᱱ ᱜᱮᱫᱚᱜ ᱠᱟᱱᱟ, 5 5 25 ᱟᱨ 5 6 ᱫᱚ ᱦᱩᱭᱩᱜ ᱠᱟᱱᱟ 30᱾ ᱛᱟᱦᱞᱮ ᱚᱠᱚᱭ ᱠᱤᱱ ᱦᱩᱭᱱᱟ? ᱪᱮᱛᱟᱱ ᱨᱮ 5 ᱮᱠᱮ 5 ᱟᱨ ᱞᱟᱛᱟᱨ ᱨᱮ 6᱾ ᱛᱟᱦᱞᱮ ᱱᱤᱱᱟᱹᱜ ᱚᱝᱥᱚ ᱠᱤᱱᱛᱩ ᱤᱱᱟᱹ ᱦᱤᱞᱳᱜ ᱫᱚ ᱯᱮᱨᱮᱡ ᱛᱟᱦᱮᱸ ᱞᱮᱱᱟ, 25 ᱢᱤᱱᱤᱴ ᱠᱷᱩᱞᱟᱹᱣ ᱛᱟᱦᱮᱸ ᱞᱮᱱᱟ, ᱢᱟᱱᱮ 5/6 ᱚᱝᱥᱚ ᱯᱮᱨᱮᱡ ᱛᱟᱦᱮᱸ ᱠᱟᱱᱟ᱾ ᱢᱮᱱᱫᱟᱭ ᱱᱚᱜᱼᱚ ᱱᱟ ᱫᱟᱜ ᱛᱮ, ᱱᱤᱱᱟᱹᱜ ᱚᱝᱥᱚ ᱫᱟᱜ ᱛᱮ ᱛᱤᱱᱟᱹᱜ ᱥᱚᱢᱚᱭ ᱠᱟᱹᱢᱤ ᱪᱟᱞᱟᱣ ᱞᱮᱱᱟ, ᱱᱚᱜᱼᱚ ᱱᱚᱝᱠᱟ ᱚᱰᱚᱠᱮ ᱢᱮᱱᱫᱟ᱾ ᱟᱪᱪᱷᱟ, ᱡᱟᱦᱟᱸ ᱫᱤᱱ ᱵᱷᱩᱨᱛᱤ ᱛᱟᱦᱮᱸ ᱠᱟᱱᱟ, ᱢᱮᱱᱫᱟ ᱯᱮᱨᱮᱡ ᱛᱟᱦᱮᱸ ᱠᱟᱱᱟ, ᱤᱱᱟᱹ ᱦᱤᱞᱳᱜ ᱛᱤᱱᱟᱹᱜ ᱜᱷᱚᱱᱴᱟ ᱠᱟᱹᱢᱤ ᱦᱩᱭ ᱞᱮᱱᱟ? 6 ᱜᱷᱚᱱᱴᱟ ᱠᱟᱹᱢᱤ ᱦᱩᱭ ᱞᱮᱱᱟ᱾ ᱛᱟᱦᱞᱮ 6 ᱜᱷᱚᱱᱴᱟ ᱠᱟᱹᱢᱤ ᱦᱩᱭ ᱞᱮᱱᱟ᱾ ᱛᱟᱦᱞᱮ ᱮᱠ ᱚᱝᱥᱚ ᱡᱮᱫᱤᱱ ᱯᱮᱨᱮᱡ ᱛᱟᱦᱮᱸ ᱠᱟᱱᱟ, ᱤᱱᱟᱹ ᱦᱤᱞᱳᱜ ᱫᱚ ᱠᱟᱹᱢᱤ ᱦᱩᱭ ᱞᱮᱱᱟ ᱮᱠ ᱚᱝᱥᱚ ᱛᱮ ᱠᱟᱡᱽ ᱦᱚᱭ ᱛᱤᱱᱟᱹᱜ ᱜᱷᱚᱱᱴᱟ? 6 ᱜᱷᱚᱱᱴᱟ᱾ ᱮᱠ ᱚᱝᱥᱚ ᱡᱚᱠᱷᱚᱱ ᱯᱮᱨᱮᱡ ᱛᱟᱦᱮᱸ ᱠᱟᱱᱟ, ᱯᱩᱨᱟᱹ ᱯᱷᱩᱞ ᱚᱝᱥᱚ ᱡᱮᱫᱤᱱ ᱯᱮᱨᱮᱡ ᱛᱟᱦᱮᱸ ᱠᱟᱱᱟ, ᱤᱱᱟᱹ ᱦᱤᱞᱳᱜ ᱫᱚ ᱢᱮᱱ ᱠᱟᱫᱟ 6 ᱜᱷᱚᱱᱴᱟ ᱠᱟᱡᱽ ᱠᱚᱨᱟ ᱡᱟᱭ, ᱢᱟᱱᱮ ᱤᱱᱟᱹ ᱦᱤᱞᱳᱜ 6 ᱜᱷᱚᱱᱴᱟ ᱠᱟᱹᱢᱤ ᱦᱩᱭ ᱠᱟᱱᱟ᱾ ᱛᱟᱦᱞᱮ ᱮᱠ ᱚᱝᱥᱚ ᱡᱚᱠᱷᱚᱱ ᱯᱮᱨᱮᱡ ᱛᱟᱦᱮᱱᱟ, ᱩᱱ ᱥᱚᱢᱚᱭ ᱫᱚ ᱠᱟᱡᱽ ᱠᱚᱨᱟ ᱦᱚᱭ ᱛᱤᱱᱟᱹᱜ? 6 ᱜᱷᱚᱱᱴᱟ ᱤᱱᱟᱹ ᱦᱤᱞᱳᱜ ᱫᱚ ᱠᱟᱡᱽ ᱦᱩᱭᱩᱜᱼᱟ᱾ ᱟᱪᱪᱷᱟ, ᱤᱱᱟᱹ ᱛᱟᱭᱚᱢ ᱱᱚᱰᱮ ᱫᱚ ᱪᱮᱫ ᱢᱮᱱᱫᱟ ᱛᱟᱦᱞᱮ? 5/6 ᱚᱝᱥᱚ, 5/6 ᱚᱝᱥᱚ ᱡᱟᱦᱟᱸ ᱫᱤᱱ ᱦᱤᱞᱳᱜ ᱛᱟᱦᱞᱮ ᱯᱮᱨᱮᱡ ᱛᱟᱦᱮᱸ ᱠᱟᱱᱟ, ᱤᱱᱟᱹ ᱫᱤᱱ ᱦᱤᱞᱳᱜ ᱛᱤᱱᱟᱹᱜ ᱜᱷᱚᱱᱴᱟ ᱠᱟᱡᱽ ᱦᱩᱭᱩᱜᱼᱟ? ᱛᱟᱦᱞᱮ ᱱᱚᱣᱟ ᱫᱚ ᱮᱠ ᱠᱷᱚᱱ ᱫᱚ ᱱᱚᱰᱮ ᱫᱚ ᱵᱮᱥᱤ ᱠᱟᱱᱟ᱾ ᱵᱮᱥᱤ ᱢᱟᱱᱮ ᱪᱮᱫ? ᱵᱮᱥᱤ ᱢᱟᱱᱮ ᱟᱵᱚ ᱵᱚᱱ ᱵᱟᱲᱟᱭᱟ ᱜᱩᱱ᱾ ᱛᱟᱦᱞᱮ ᱜᱩᱱ 6 ᱫᱚ 6 ᱜᱮ ᱛᱟᱦᱮᱱᱟ ᱟᱨ ᱱᱩᱠᱤᱱ ᱫᱚ ᱠᱤᱱᱛᱩ ᱠᱤᱱ ᱜᱩᱱᱚᱜᱼᱟ᱾ ᱛᱟᱦᱞᱮ ᱦᱩᱭᱩᱜ ᱠᱟᱱᱟ 5/6, ᱱᱤᱝᱠᱟᱹ ᱚᱞᱚᱜᱼᱟ᱾ ᱛᱟᱦᱞᱮ ᱪᱮᱛᱟᱱ ᱞᱟᱛᱟᱨ ᱠᱚ ᱜᱮᱫᱚᱜᱼᱟ, ᱱᱩᱭᱴᱷᱮᱡ 6 ᱟᱨ ᱱᱩᱭᱴᱷᱮᱡ 6 ᱜᱮᱫ ᱱᱟᱠᱤᱱ, ᱛᱟᱦᱞᱮ ᱛᱤᱱᱟᱹᱜ ᱦᱩᱭᱱᱟ? 5 ᱜᱷᱚᱱᱴᱟ᱾ ᱛᱟᱦᱞᱮ ᱤᱱᱟᱹ ᱦᱤᱞᱳᱜ ᱫᱚ 5 ᱜᱷᱚᱱᱴᱟ ᱠᱟᱹᱢᱤ ᱦᱩᱭ ᱞᱮᱱᱟ, 6 ᱜᱷᱚᱱᱴᱟ ᱫᱚ ᱵᱟᱝ, 5 ᱜᱷᱚᱱᱴᱟ ᱤᱱᱟᱹ ᱦᱤᱞᱳᱜ ᱫᱚ ᱠᱟᱹᱢᱤ ᱦᱩᱭ ᱞᱮᱱᱟ᱾ ᱛᱟᱦᱞᱮ ᱱᱚᱣᱟ ᱨᱮᱱᱟᱜ ᱚᱯᱥᱮᱱ ᱫᱚ ᱚᱠᱟᱴᱟᱜ ᱦᱩᱭᱩᱜ ᱠᱟᱱᱟ? ᱚᱯᱥᱮᱱ ᱥᱤ ᱦᱩᱭᱩᱜ ᱠᱟᱱᱟ 5 ᱜᱷᱚᱱᱴᱟ᱾ ᱠᱟᱹᱴᱤᱡ ᱞᱟᱹᱭ ᱛᱟᱵᱚᱱ ᱯᱮ ᱱᱟᱥᱮ᱾ ᱢᱮᱱᱫᱟ একটি খালি চৌবাচ্চা এ ও বি নল দ্বারা যথাক্রমে 43.2 ও 108 মিনিটে জল পূর্ণ হয়। ᱛᱟᱦᱞᱮ ᱵᱟᱱᱟᱨ ᱛᱮᱜᱮ ᱠᱤᱱ ᱯᱮᱨᱮᱡ ᱮᱫᱟ᱾ ᱛᱟᱦᱞᱮ ᱢᱤᱫᱴᱟᱝ ᱫᱚ ᱮ ᱟᱨ ᱢᱤᱫᱴᱟᱝ ᱫᱚ ᱦᱩᱭᱩᱜ ᱠᱟᱱᱟᱭ ᱵᱤ᱾ ᱛᱟᱦᱞᱮ ᱢᱤᱫᱴᱟᱝ ᱫᱚ ᱦᱩᱭᱩᱜ ᱠᱟᱱᱟ ᱵᱤ, ᱵᱤ ᱫᱚ ᱦᱩᱭᱩᱜ ᱠᱟᱱᱟᱭ 108, ᱮ ᱫᱚ ᱦᱟᱯᱳᱭ ᱦᱟᱸᱜ ᱯᱚᱨᱮᱧ ᱚᱞᱮᱭᱟ᱾ ᱴᱷᱤᱠ ᱜᱮᱭᱟ᱾ সি নল দ্বারা প্রতি মিনিটে চৌবাচ্চা থেকে 3 লিটার জল বেরিয়ে যায়। ᱛᱟᱦᱞᱮ ᱥᱤ ᱟᱨᱚ ᱢᱤᱫᱴᱟᱝ ᱱᱚᱞ ᱢᱮᱱᱟᱜᱼᱟ᱾ ᱟᱪᱪᱷᱟ, ᱥᱤ ᱢᱤᱫᱴᱟᱝ ᱱᱚᱞ ᱢᱮᱱᱟᱜᱼᱟ, ᱩᱱᱤ ᱫᱚ ᱪᱮᱫ ᱮ ᱪᱤᱠᱟᱹᱭᱮᱫᱟ? প্রতি মিনিটে, ᱛᱟᱦᱞᱮ প্রতি মিনিটে চৌবাচ্চা থেকে 3 লিটার জল বেরিয়ে যায়। ᱛᱟᱦᱞᱮ 3 লিটার জল বেরিয়ে যায়, ᱛᱟᱦᱞᱮ ᱱᱩᱭ ᱫᱚ ᱱᱚᱰᱮ ᱠᱷᱚᱱ ᱵᱚᱱ ᱵᱩᱡᱮ ᱠᱟᱱᱟ ᱱᱩᱭ ᱫᱚ ᱠᱷᱟᱹᱞᱤᱭᱮᱫᱟᱭ᱾ তিনটি নল একসঙ্গে খুলে দিলে, তিনটি নল একসঙ্গে খুলে দিলে চৌবাচ্চাটি 54 মিনিটে পূর্ণ হবে। ᱛᱟᱦᱞᱮ ᱱᱚᱰᱮ ᱫᱚ ᱠᱤᱱᱛᱩ ᱢᱤᱫ ᱥᱟᱶᱛᱮᱱᱟᱜ ᱥᱚᱢᱚᱭ ᱚᱞ ᱢᱮᱱᱟᱜᱼᱟ᱾ ᱛᱟᱦᱞᱮ A plus B minus C, ᱱᱚᱣᱟ ᱫᱚ ᱛᱤᱱᱟᱹᱜ ᱥᱚᱢᱚᱭ ᱞᱟᱜᱟᱣ ᱠᱚ ᱠᱟᱱᱟ ᱯᱮ ᱦᱚᱲ ᱛᱮ ᱥᱚᱸᱜᱮ ᱛᱮᱫᱚ? 54 ᱢᱤᱱᱤᱴ ᱠᱤᱱᱛᱩ ᱥᱚᱢᱚᱭ ᱞᱟᱜᱟᱜ ᱠᱟᱱᱟ᱾ ᱟᱨ A ᱟᱜ ᱫᱚ ᱛᱤᱱᱟᱹᱜ ᱥᱚᱢᱚᱭ ᱞᱟᱜᱟᱜ ᱠᱟᱱᱟ? A ᱟᱜ ᱫᱚ ᱞᱟᱜᱟᱜ ᱠᱟᱱᱟ 43.2 ᱢᱤᱱᱤᱴ᱾ 43.2 ᱢᱤᱱᱤᱴ ᱥᱚᱢᱚᱭ ᱞᱟᱜᱟᱜ ᱠᱟᱱᱟ᱾ ᱟᱫᱚ ᱱᱚᱣᱟ ᱫᱚ ᱟᱵᱚ ᱵᱚᱱ ᱚᱞ ᱫᱟᱲᱮᱭᱟᱜᱼᱟ 432, ᱟᱨ ᱫᱚᱥᱚᱢᱤᱠ ᱵᱟᱠᱷᱨᱟ ᱫᱚ ᱞᱟᱛᱟᱨ ᱨᱮ 1 ᱚᱞᱚᱜᱼᱟ, ᱟᱨ ᱱᱚᱣᱟ ᱨᱮ ᱛᱤᱱᱟᱹᱜ ᱥᱚᱝᱠᱷᱟ ᱠᱚ ᱛᱟᱦᱮᱱᱟ ᱩᱱᱟᱹᱜ ᱡᱤᱨᱳ ᱠᱚ ᱚᱞᱚᱜᱼᱟ, ᱢᱟᱱᱮ ᱢᱤᱫᱴᱟᱝ ᱡᱤᱨᱳ, ᱢᱟᱱᱮ 10᱾ ᱛᱟᱦᱞᱮ ᱱᱚᱣᱟ ᱵᱚᱱ ᱚᱞ ᱫᱟᱲᱮᱭᱟᱜᱼᱟ 432 ᱵᱟᱭ ᱦᱩᱭᱩᱜ ᱠᱟᱱᱟ 10᱾ ᱤᱱᱟᱹ ᱛᱟᱭᱚᱢ ᱱᱩᱠᱩ ᱠᱚᱣᱟᱜ ᱞᱚᱥᱟᱜᱩ, ᱱᱚᱝᱠᱟ ᱜᱮᱵᱚᱱ ᱞᱚᱥᱟᱜᱩ ᱠᱚᱣᱟ᱾ ᱛᱟᱦᱞᱮ ᱱᱚᱣᱟ ᱵᱚᱱ ᱞᱚᱥᱟᱜᱩ ᱞᱮᱠᱷᱟᱱ ᱫᱚ ᱞᱟᱛᱟᱨ ᱨᱮᱱ ᱜᱚᱥᱟᱜᱩ ᱫᱚ 1 ᱜᱮ ᱦᱩᱭᱩᱜᱼᱟᱭ, ᱢᱟᱱᱮ 1 ᱢᱟᱱᱮ ᱪᱮᱫ ᱦᱚᱸ ᱵᱟᱝ᱾ ᱛᱟᱦᱞᱮ ᱪᱮᱛᱟᱱ ᱨᱮᱱ ᱥᱚᱝᱠᱷᱟ ᱫᱚᱠᱚ ᱞᱚᱥᱟᱜᱩᱜᱼᱟ, ᱛᱟᱦᱞᱮ 432 ᱜᱮ ᱦᱩᱭᱩᱜ ᱠᱟᱱᱟ ᱞᱟᱹᱴᱩ ᱥᱚᱝᱠᱷᱟ᱾ ᱛᱟᱦᱞᱮ ᱱᱚᱣᱟ ᱨᱮᱱ ᱫᱚ 432 ᱜᱮ ᱦᱩᱭᱩᱜᱼᱟᱭ ᱞᱚᱥᱟᱜᱩ ᱫᱚ, ᱠᱟᱨᱚᱱ 108 ᱛᱮᱦᱚᱸ ᱵᱷᱟᱜᱮ ᱪᱟᱞᱟᱜ ᱠᱟᱱᱟ, 54 ᱛᱮ ᱵᱷᱟᱜᱮ ᱪᱟᱞᱟᱜ ᱠᱟᱱᱟ, ᱛᱟᱦᱞᱮ ᱱᱩᱭ ᱜᱮ ᱦᱩᱭᱱᱟᱭ ᱞᱚᱥᱟᱜᱩ᱾ ᱟᱪᱪᱷᱟ, ᱛᱟᱦᱞᱮ ᱟᱵᱚ ᱡᱚᱠᱷᱚᱱ ᱱᱚᱣᱟ 432 ᱵᱟᱭ 10 ᱛᱮ ᱱᱚᱣᱟ 432 ᱟᱵᱚ ᱵᱚᱱ ᱵᱷᱟᱜᱮᱭᱟ, ᱛᱟᱦᱞᱮ ᱵᱷᱟᱜᱽᱯᱷᱚᱞ ᱛᱤᱱᱟᱹᱜ ᱦᱩᱭᱩᱜᱼᱟ? ᱱᱚᱰᱮ ᱞᱟᱹᱭ ᱛᱟᱵᱚᱱ ᱯᱮᱥᱮ ᱛᱤᱱᱟᱹᱜ ᱦᱩᱭᱩᱜ ᱠᱟᱱᱟ? ᱚᱸᱰᱮ ᱛᱟᱦᱞᱮ ᱛᱤᱱᱟᱹᱜ ᱵᱚᱱ ᱚᱞᱮᱭᱟ? ᱛᱤᱱᱟᱹᱜ ᱵᱚᱱ ᱚᱞᱮᱭᱟ ᱚᱸᱰᱮ? ᱡᱟᱦᱟᱸᱭ ᱜᱮ ᱮᱠᱴᱩ ᱞᱟᱹᱭ ᱛᱟᱵᱚᱱ ᱯᱮ, ᱱᱚᱰᱮ ᱛᱤᱱᱟᱹᱜ ᱦᱩᱭᱩᱜᱼᱟ? ᱚᱠᱟᱨᱮ ᱜᱚᱢᱠᱮ, ᱞᱟᱹᱭ ᱵᱮᱱ ᱥᱮ ᱟᱨ ᱢᱤᱫ ᱫᱷᱟᱣ᱾ ᱚᱱᱟ ᱴᱷᱮᱱ ᱱᱚᱰᱮ, ᱱᱚᱣᱟ ᱡᱟᱭᱜᱟ ᱨᱮ ᱟᱵᱚ ᱛᱤᱱᱟᱹᱜ ᱵᱚᱱ ᱚᱞᱟ ᱱᱚᱰᱮ? 10 ᱤᱭᱩᱱᱤᱴ᱾ 10 ᱚᱞᱚᱜᱼᱟ ᱜᱚᱢᱠᱮ᱾ ᱦᱮᱸ, ᱱᱚᱰᱮᱱᱟᱜ ᱱᱤᱭᱚᱢ ᱫᱚ ᱪᱮᱫ ᱠᱟᱱᱟ? ᱱᱚᱜᱼᱚ ᱱᱚᱰᱮ ᱨᱮᱱ ᱡᱟᱦᱟᱸᱭ ᱠᱚ ᱛᱟᱦᱮᱱᱟ, ᱩᱱᱤ ᱛᱮᱠᱚ ᱵᱷᱟᱜᱚᱜᱼᱟ᱾ ᱩᱱᱤ ᱛᱮ ᱵᱷᱟᱜᱽ ᱞᱮᱱᱠᱷᱟᱱ ᱛᱤᱱᱟᱹᱜ ᱦᱩᱭᱩᱜᱼᱟ? 10 ᱤᱭᱩᱱᱤᱴ ᱦᱩᱭᱩᱜᱼᱟ᱾ ᱮᱱᱟᱝ ᱵᱚᱱ ᱵᱷᱟᱜᱽ ᱠᱮᱫ ᱞᱮᱠᱟ, ᱡᱮ ᱦᱩᱭᱩᱜ ᱠᱟᱱᱟ 432, ᱵᱷᱟᱜᱽ ᱫᱟᱵᱚᱱ, ᱚᱠᱚᱭ ᱛᱮᱵᱚᱱ ᱵᱷᱟᱜᱽ ᱫᱟ? ᱚᱱᱟᱛᱮ 432 ᱵᱟᱭ 10 ᱛᱮ᱾ ᱛᱟᱦᱞᱮ 432 ᱵᱟᱭ 10 ᱛᱮᱵᱚᱱ ᱵᱷᱟᱜᱽ ᱫᱟ᱾ ᱱᱚᱣᱟ ᱫᱚ ᱡᱩᱫᱤᱭᱳ ᱥᱚᱨᱴᱠᱟᱴ ᱛᱮ ᱟᱵᱚ ᱫᱚᱵᱚᱱ ᱚᱰᱚᱠᱟ, ᱛᱟᱦᱞᱮ ᱟᱥᱚᱞ ᱱᱤᱭᱚᱢ ᱫᱚ ᱱᱚᱜᱼᱚ ᱱᱚᱝᱠᱟ ᱠᱟᱱᱟ᱾ ᱛᱚ ᱚᱱᱟ ᱫᱚ ᱠᱚᱨᱟᱣ ᱠᱚᱨᱟᱣ ᱛᱮ ᱚᱵᱵᱷᱟᱥ ᱞᱮᱠᱷᱟᱱ ᱜᱮ ᱥᱚᱨᱴ ᱫᱚ ᱦᱩᱭᱩᱜᱼᱟ᱾ ᱛᱟᱦᱞᱮ ᱱᱚᱰᱮ ᱫᱚ ᱵᱷᱟᱜᱽ ᱢᱟᱱᱮ ᱜᱩᱱᱚᱜᱼᱟ, ᱜᱩᱱ ᱛᱮ ᱛᱟᱦᱞᱮ 10 ᱫᱚ ᱪᱮᱛᱟᱱᱚᱜᱼᱟ ᱟᱨ 432 ᱫᱚ ᱠᱤᱱᱛᱩ ᱞᱟᱛᱟᱨ ᱨᱮ ᱚᱞᱚᱜᱼᱟ᱾ ᱛᱟᱦᱞᱮ 432, 432 ᱠᱤᱱ ᱜᱮᱫᱚᱜᱼᱟ, ᱛᱟᱦᱞᱮ ᱚᱠᱚᱭ ᱥᱟᱨᱮᱡᱚᱜᱼᱟ? 10᱾ ᱛᱟᱦᱞᱮ ᱚᱱᱟ ᱦᱚᱛᱮᱡ ᱛᱮ ᱱᱚᱰᱮ ᱫᱚ 10 ᱵᱚᱱ ᱚᱞᱟ᱾ ᱤᱱᱟᱹ ᱛᱟᱭᱚᱢ 108 ᱛᱮ ᱱᱩᱭ ᱦᱩᱭᱩᱜ ᱠᱟᱱᱟ 432 ᱮ ᱵᱷᱟᱜᱚᱜᱼᱟ, ᱛᱟᱦᱞᱮ ᱱᱚᱣᱟ ᱵᱷᱟᱜᱽ ᱞᱮᱠᱷᱟᱱ ᱛᱤᱱᱟᱹᱜ ᱛᱮᱵᱚᱱ ᱧᱟᱢᱮᱜᱼᱟ? 4 ᱛᱮ᱾ ᱛᱟᱦᱞᱮ ᱡᱮᱦᱮᱛᱩ 4 8 32 ᱟᱨ 4 1 4, ᱱᱚᱣᱟ 4 ᱵᱚᱱ ᱧᱟᱢᱟ᱾ ᱟᱨ 54 ᱛᱮ ᱡᱚᱠᱷᱚᱱ ᱱᱚᱣᱟ ᱵᱚᱱ ᱵᱷᱟᱜᱟ 432, ᱛᱟᱦᱞᱮ ᱛᱤᱱᱟᱹᱜ ᱛᱮᱵᱚᱱ ᱧᱟᱢ ᱮᱫᱟ? 8 ᱛᱮ᱾ ᱱᱚᱰᱮ ᱫᱚ ᱦᱩᱭᱩᱜ ᱠᱟᱱᱟ 8 ᱛᱮ᱾ ᱛᱟᱦᱞᱮ ᱤᱱᱟᱹ ᱦᱟᱹᱨᱤᱡ, ᱱᱤᱰᱮ ᱦᱟᱹᱨᱤᱡ ᱵᱚᱱ ᱱᱩᱠᱩ ᱵᱚᱱ ᱧᱟᱢᱮᱫ ᱠᱚᱣᱟ᱾ ᱟᱪᱪᱷᱟ, ᱤᱱᱟᱹ ᱛᱟᱭᱚᱢ ᱪᱮᱫ ᱮ ᱞᱟᱹᱭ ᱠᱮᱫᱟ? ᱢᱮᱱᱫᱟ, তিনটি নল একসঙ্গে খুলে দিলে খালি চৌবাচ্চাটি 54 মিনিটে পূর্ণ হয়। ᱱᱚᱰᱮ ᱦᱟᱹᱨᱤᱡ ᱵᱚᱱ ᱧᱟᱢ ᱠᱮᱫᱟ᱾ চৌবাচ্চাটিতে কত লিটার জল ধরে? ᱛᱟᱦᱞᱮ কত লিটার জল ধরে, ᱢᱟᱱᱮ ᱛᱤᱱᱟᱹᱜ ᱞᱤᱴᱟᱨ ᱫᱟᱜ ᱥᱟᱵᱟ, ᱚᱱᱟ ᱴᱟᱝᱠᱤ ᱨᱮ ᱛᱤᱱᱟᱹᱜ ᱞᱤᱴᱟᱨ ᱫᱟᱜ ᱥᱟᱵᱟ, ᱱᱚᱣᱟ ᱚᱰᱚᱠᱮ ᱢᱮᱱᱫᱟ᱾ ᱟᱪᱪᱷᱟ, ᱱᱚᱰᱮ ᱛᱟᱦᱞᱮ ᱚᱠᱚᱭ ᱫᱚᱠᱤᱱ ᱯᱮᱨᱮᱡ ᱫᱟ? ᱱᱩᱠᱤᱱ ᱵᱟᱨ ᱦᱚᱲ ᱫᱚᱠᱤᱱ ᱯᱮᱨᱮᱡ ᱫᱟ, A R B᱾ ᱛᱟᱦᱞᱮ A R B, ᱛᱟᱦᱞᱮ A ᱨᱮᱱᱟᱜ ᱥᱚᱠᱠᱷᱚᱢᱚᱛᱟ, ᱯᱟᱣᱟᱨ ᱠᱷᱚᱢᱚᱛᱟ ᱛᱤᱱᱟᱹᱜ? 10᱾ ᱟᱨ B ᱨᱮᱱᱟᱜ ᱫᱚ ᱛᱤᱱᱟᱹᱜ ᱦᱩᱭᱩᱜ ᱠᱟᱱᱟ? B ᱨᱮᱱᱟᱜ ᱫᱚ ᱦᱩᱭᱩᱜ ᱠᱟᱱᱟ ᱠᱤᱱᱛᱩ ᱛᱤᱱᱟᱹᱜ ᱦᱩᱭᱩᱜ ᱠᱟᱱᱟ? 4᱾ ᱛᱟᱦᱞᱮ ᱴᱳᱴᱟᱞ ᱫᱚ ᱛᱤᱱᱟᱹᱜ ᱦᱩᱭᱩᱜ ᱠᱟᱱ ᱛᱟᱹᱠᱤᱱᱟ? ᱦᱩᱭᱩᱜ ᱠᱟᱱᱟ 14᱾ ᱱᱚᱜᱼᱚ ᱱᱟ ᱥᱮᱫ ᱨᱤᱧ ᱚᱞ ᱫᱟ ᱱᱚᱜᱼᱚ ᱱᱚᱰᱮ ᱜᱮ᱾ ᱛᱟᱦᱞᱮ ᱱᱩᱠᱤᱱᱟᱜ ᱫᱚ ᱦᱩᱭᱩᱜ ᱠᱟᱱᱟ 14᱾ ᱱᱩᱠᱤᱱᱟᱜ ᱫᱚ ᱠᱤᱱᱛᱩ ᱦᱩᱭᱩᱜ ᱠᱟᱱ ᱛᱟᱹᱠᱤᱱᱟ 14᱾ ᱟᱪᱪᱷᱟ, 14᱾ ᱟᱨ ᱛᱟᱦᱞᱮ C ᱟᱜ ᱫᱚ ᱛᱤᱱᱟᱹᱜ ᱦᱩᱭᱩᱜ ᱠᱟᱱᱟ? ᱟᱠᱚᱣᱟᱜ ᱴᱳᱴᱟᱞ ᱱᱩᱠᱩ ᱡᱚᱛᱚ ᱢᱟᱱᱮ ᱢᱤᱫ ᱫᱚᱢ ᱛᱮ ᱜᱚᱲ ᱢᱚᱞᱟᱱ ᱡᱳᱜᱽ ᱠᱚ ᱞᱮᱠᱷᱟᱱ ᱛᱤᱱᱟᱹᱜ ᱦᱩᱭᱩᱜ ᱠᱟᱱᱟ? 8 ᱦᱩᱭᱩᱜ ᱠᱟᱱᱟ, ᱮᱠᱪᱩᱭᱮᱞᱤ ᱫᱚ 8 ᱦᱩᱭᱩᱜ ᱠᱟᱱᱟ᱾ ᱛᱟᱦᱞᱮ 8 ᱦᱩᱭᱩᱜ ᱠᱟᱱᱟ, ᱴᱳᱴᱟᱞ 8᱾ ᱛᱟᱦᱞᱮ ᱱᱩᱠᱤᱱ ᱟᱹᱠᱤᱱ ᱫᱚ ᱦᱩᱭᱩᱜ ᱠᱟᱱᱟ ᱠᱤᱱ A R B ᱡᱳᱜᱽ ᱞᱮᱠᱷᱟᱱ ᱫᱚᱠᱤᱱ ᱦᱩᱭᱩᱜ ᱠᱟᱱᱟ 14᱾ ᱛᱟᱦᱞᱮ 14 ᱵᱤᱭᱳᱜᱽ ᱱᱚᱰᱮ ᱛᱤᱱᱟᱹᱜ ᱵᱤᱭᱳᱜᱽ ᱞᱮᱠᱷᱟᱱ ᱦᱩᱭᱩᱜᱼᱟ? 8 ᱦᱩᱭᱩᱜᱼᱟ᱾ ᱛᱟᱦᱞᱮ ᱱᱚᱰᱮ ᱟᱵᱚ ᱵᱚᱱ ᱧᱟᱢ ᱮᱫᱟ, ᱛᱤᱱᱟᱹᱜ ᱵᱚᱱ ᱧᱟᱢ ᱮᱫᱟ? 6᱾ ᱛᱟᱦᱞᱮ 6 ᱵᱚᱱ ᱧᱟᱢ ᱮᱫᱟ᱾ ᱛᱟᱦᱞᱮ 6 ᱫᱚ ᱚᱠᱚᱭᱟᱜ ᱠᱟᱱᱟ? 6 ᱫᱚ ᱦᱩᱭᱩᱜ ᱠᱟᱱᱟ C᱾ C ᱨᱮᱱᱟᱜ ᱯᱟᱣᱟᱨ ᱠᱷᱚᱢᱚᱛᱟ ᱠᱟᱱᱟ 6 ᱤᱭᱩᱱᱤᱴ᱾ ᱛᱟᱦᱞᱮ 6 ᱤᱭᱩᱱᱤᱴ ᱵᱚᱱ ᱧᱟᱢ ᱮᱫᱟ C᱾ ᱛᱟᱦᱞᱮ C ᱨᱮᱱᱟᱜ ᱥᱚᱠᱠᱷᱚᱢᱚᱛᱟ ᱯᱟᱣᱟᱨ ᱫᱚ ᱦᱩᱭᱩᱜ ᱠᱟᱱᱟ 6 ᱤᱭᱩᱱᱤᱴ᱾ ᱢᱟᱱᱮ ᱱᱚᱣᱟ ᱨᱮᱱᱟᱜ ᱚᱨᱛᱷᱚ ᱫᱚ ᱪᱮᱫ ᱦᱩᱭᱩᱜ ᱠᱟᱱᱟ? ᱢᱟᱱᱮ 1 ᱢᱤᱱᱤᱴ ᱨᱮ ᱱᱩᱭ ᱠᱤᱱᱛᱩ 6 ᱤᱭᱩᱱᱤᱴ ᱟᱡ ᱮ ᱠᱷᱟᱹᱞᱤᱭᱟ, 6 ᱤᱭᱩᱱᱤᱴ ᱮ ᱠᱷᱟᱹᱞᱤᱭᱟ᱾ ᱛᱟᱦᱞᱮ ᱴᱳᱴᱟᱞ ᱴᱟᱝᱠᱤ ᱨᱮᱱᱟᱜ ᱠᱮᱯᱟᱥᱤᱴᱤ ᱫᱚ ᱛᱤᱱᱟᱹᱜ ᱠᱟᱱᱟ? 432᱾ ᱛᱟᱦᱞᱮ 432 ᱤᱭᱩᱱᱤᱴ ᱠᱷᱟᱹᱞᱤ ᱛᱮ ᱛᱤᱱᱟᱹᱜ ᱥᱚᱢᱚᱭ ᱞᱟᱜᱟᱣᱟᱭᱟ? ᱛᱟᱦᱞᱮ 432 ᱫᱚ ᱠᱤᱱᱛᱩ 6 ᱛᱮ ᱵᱷᱟᱜᱚᱜᱼᱟᱭ᱾ ᱛᱟᱦᱞᱮ ᱦᱩᱭᱩᱜ ᱠᱟᱱᱟ 6 7 ᱛᱮ 42, ᱵᱤᱭᱳᱜᱽ ᱞᱮᱠᱷᱟᱱ ᱛᱤᱱᱟᱹᱜ ᱟᱬᱜᱚᱱᱟ? 1 ᱟᱨ 2 12, ᱢᱟᱱᱮ 6 ᱫᱩᱜᱩᱱᱮ 12᱾ ᱛᱟᱦᱞᱮ ᱛᱤᱱᱟᱹᱜ ᱥᱚᱢᱚᱭ ᱞᱟᱜᱟᱣᱟᱭ ᱠᱟᱱᱟ? 72 ᱢᱤᱱᱤᱴ ᱠᱤᱱᱛᱩ ᱥᱚᱢᱚᱭ ᱞᱟᱜᱟᱣᱟᱭ ᱠᱟᱱᱟ᱾ ᱛᱟᱦᱞᱮ ᱥᱤ ᱱᱚᱞ ᱫᱚ ᱥᱚᱢᱚᱭ ᱞᱟᱜᱟᱣᱟᱭ ᱠᱟᱱᱟ 72 ᱢᱤᱱᱤᱴ᱾ ᱛᱟᱦᱞᱮ 72 ᱢᱤᱱᱤᱴ ᱥᱚᱢᱚᱭ ᱞᱟᱜᱟᱣᱟᱭ ᱠᱟᱱᱟ ᱥᱤ ᱱᱚᱞ ᱫᱚ᱾ ᱟᱨ ᱱᱚᱰᱮ ᱪᱮᱫ ᱮ ᱢᱮᱱ ᱠᱟᱫᱟ? ᱢᱮᱱᱫᱟ ᱪᱳᱵᱟᱪᱪᱟᱴᱤᱛᱮ ᱠᱚᱛᱚ ᱞᱤᱴᱟᱨ ᱡᱚᱞ ᱫᱷᱚᱨᱮ, ᱛᱤᱱᱟᱹᱜ ᱞᱤᱴᱟᱨ ᱫᱟᱜ ᱥᱟᱵᱟ? ᱛᱟᱦᱞᱮ ᱱᱟᱜᱼᱟ ᱱᱟ ᱴᱷᱮᱱ ᱪᱮᱛᱟᱱ ᱨᱮ ᱡᱟ ᱠᱟᱛᱷᱟ ᱚᱞ ᱢᱮᱱᱟᱜᱼᱟ, ᱱᱚᱰᱮ ᱠᱷᱚᱱ ᱵᱚᱱ ᱧᱟᱢᱟ᱾ ᱢᱮᱱᱫᱟ ᱥᱤ ᱱᱚᱞ ᱫᱟᱨᱟ ᱯᱨᱚᱛᱤ ᱢᱤᱱᱤᱴᱮ ᱪᱳᱵᱟᱪᱪᱟ ᱛᱷᱮᱠᱮ 3 ᱞᱤᱴᱟᱨ ᱡᱚᱞ ᱵᱮᱨᱤᱭᱮ ᱫᱟᱭ᱾ ᱛᱟᱦᱞᱮ ᱯᱨᱚᱛᱤ ᱢᱤᱱᱤᱴ ᱨᱮ 3 ᱞᱤᱴᱟᱨ ᱠᱟᱛᱮ ᱚᱰᱚᱠᱚᱜ ᱠᱟᱱᱟ᱾ ᱛᱟᱦᱞᱮ ᱩᱱᱤ ᱥᱤ ᱱᱚᱞ ᱛᱮ 72 ᱢᱤᱱᱤᱴ ᱫᱟᱜ ᱚᱰᱚᱠ ᱠᱟᱱᱟ᱾ ᱛᱟᱦᱞᱮ ᱛᱤᱱᱟᱹᱜ ᱫᱟᱜ ᱚᱰᱚᱠ ᱠᱟᱱᱟ, ᱚᱱᱟ ᱜᱮ ᱦᱩᱭᱩᱜ ᱠᱟᱱᱟ ᱴᱳᱴᱟᱞ ᱚᱱᱟ ᱴᱟᱝᱠᱤ ᱨᱮ ᱫᱟᱜ ᱛᱟᱦᱮᱸ ᱠᱟᱱᱟ᱾ ᱛᱟᱦᱞᱮ 3 ᱛᱮ ᱜᱩᱱᱚᱜᱼᱟᱭ, ᱠᱟᱨᱚᱱ 1 ᱢᱤᱱᱤᱴ ᱨᱮ ᱦᱩᱭᱩᱜ ᱠᱟᱱᱟ 3 ᱤᱭᱩᱱᱤᱴ ᱠᱟᱛᱮ ᱚᱰᱚᱠᱚᱜ ᱠᱟᱱᱟ᱾ ᱛᱟᱦᱞᱮ 72 ᱢᱤᱱᱤᱴ ᱨᱮ ᱛᱤᱱᱟᱹᱜ ᱚᱰᱚᱠᱚᱜᱼᱟ, ᱢᱟᱱᱮ ᱜᱩᱱ ᱞᱮᱠᱷᱟᱱ ᱜᱮ ᱧᱟᱢᱚᱜᱼᱟ ᱰᱟᱭᱨᱮᱠᱴ᱾ ᱛᱟᱦᱞᱮ 6, 3 ᱫᱩᱜᱩᱱᱮ 6, 3 7 21, ᱛᱟᱦᱞᱮ 216 ᱞᱤᱴᱟᱨ᱾ ᱛᱟᱦᱞᱮ 216 ᱞᱤᱴᱟᱨ ᱚᱱᱟ ᱴᱟᱝᱠᱤ ᱨᱮ ᱫᱟᱜ ᱥᱟᱵ᱾ ᱛᱟᱦᱞᱮ 216 ᱚᱠᱟᱨᱮ ᱢᱮᱱᱟᱭᱟ? ᱛᱟᱦᱞᱮ 216 ᱚᱯᱥᱮᱱ ᱦᱩᱭᱩᱜ ᱠᱟᱱᱟ ᱰᱤ, ᱱᱚᱣᱟᱴᱟᱜ ᱦᱩᱭᱩᱜ ᱠᱟᱱᱟ ᱱᱚᱣᱟ ᱨᱮᱱᱟᱜ ᱫᱚ ᱥᱚᱴᱷᱤᱠ ᱮᱱᱥᱟᱨ᱾ ᱪᱮᱫ ᱢᱮᱱᱫᱟ? একটি খালি চৌবাচ্চা এ ও বি নল দ্বারা যথাক্রমে 12 ও 10 মিনিটে পূর্ণ হয় এবং পূর্ণ চৌবাচ্চাটি সি নল দ্বারা 15 মিনিটে খালি হয়। ᱛᱟᱦᱞᱮ ᱯᱮᱭᱟ ᱢᱮᱱᱟᱜ ᱠᱚᱣᱟ ᱱᱚᱰᱮ ᱫᱚ, ᱮ ᱢᱮᱱᱟᱭᱟ, ᱵᱤ ᱢᱮᱱᱟᱭᱟ ᱟᱨ ᱥᱤ ᱢᱮᱱᱟᱭᱟ᱾ ᱥᱤ ᱫᱚ ᱠᱤᱱᱛᱩ ᱱᱚᱰᱮ ᱫᱚ ᱠᱷᱟᱹᱞᱤ ᱢᱮᱱᱫᱟ, ᱥᱤ ᱫᱚ ᱚᱞ ᱢᱮᱱᱟᱜᱼᱟ ᱠᱷᱟᱹᱞᱤ, ᱛᱟᱦᱞᱮ ᱠᱷᱟᱹᱞᱤ ᱢᱟᱱᱮ ᱮᱠᱴᱩ ᱵᱤᱭᱳᱜ ᱚᱞ ᱠᱟᱜ ᱦᱩᱭᱩᱜᱼᱟ᱾ ᱛᱟᱦᱞᱮ ᱮ ᱱᱚᱞ ᱟᱜ ᱛᱤᱱᱟᱹᱜ ᱢᱮᱱᱟᱜᱼᱟ? 12, ᱟᱨ ᱵᱤ ᱱᱚᱞ ᱫᱚ ᱛᱤᱱᱟᱹᱜ ᱢᱮᱱᱟᱜᱼᱟ? 10, ᱟᱨ ᱱᱩᱭ ᱫᱚ ᱦᱩᱭᱩᱜ ᱠᱟᱱᱟ 15᱾ ᱛᱟᱦᱞᱮ ᱱᱩᱠᱩᱣᱟᱜ ᱞᱚᱥᱟᱜᱩ, ᱞᱚᱥᱟᱜᱩ ᱢᱟᱱᱮ ᱱᱚᱰᱮ ᱧᱟᱢᱚᱜ ᱟᱠᱚ 60, ᱛᱟᱦᱞᱮ 5 ᱵᱟᱨᱟᱝ ᱦᱩᱭᱩᱜ ᱠᱟᱱᱟ 60, ᱟᱵᱚ 6 10 60 ᱵᱚᱱ ᱚᱞ ᱫᱟᱲᱮᱭᱟᱜᱼᱟ, ᱟᱨ 4 ᱯᱚᱱᱨᱚᱝ ᱦᱩᱭᱩᱜ ᱠᱟᱱᱟ 60, ᱱᱤᱱ ᱫᱚᱵᱚᱱ ᱚᱞ ᱫᱟᱲᱮᱭᱟᱜᱼᱟ᱾ ᱱᱤᱱ ᱦᱟᱹᱨᱤᱡ ᱫᱚ ᱠᱤᱱᱛᱩ ᱜᱚᱴᱟ ᱜᱩᱴᱤ ᱠᱚ ᱧᱟᱢᱚᱜ ᱠᱟᱱᱟ᱾ ᱟᱪᱪᱷᱟ, ᱛᱟᱨᱯᱚᱨ ᱤᱱᱟᱹ ᱢᱮᱱᱫᱟ চৌবাচ্চাটিতে ভর্তি হওয়ার, ভর্তি হওয়ার ᱪᱮᱫ ᱢᱮᱱᱫᱟ? 17 ᱢᱤᱱᱤᱴ ᱟᱜᱮ, 17 ᱢᱤᱱᱤᱴ ᱟᱜᱮ ᱨᱮ ᱠᱤᱱᱛᱩ ᱵᱤ ᱮᱵᱚᱝ 9 ᱢᱤᱱᱤᱴ ᱟᱜᱮ, 9 ᱢᱤᱱᱤᱴ ᱟᱜᱮ ᱠᱤᱱᱛᱩ ᱥᱤ ᱱᱚᱞ ᱵᱚᱱᱫᱚ ᱠᱚᱨᱟ ᱦᱚᱞᱚ᱾ ᱥᱤ ᱱᱚᱞ 9 ᱢᱤᱱᱤᱴ ᱢᱟᱲᱟᱝ ᱨᱮ ᱵᱚᱱᱫᱚᱭᱮᱱᱟ, ᱵᱚᱱᱫᱚ ᱠᱚᱨᱟ ᱦᱚᱞᱚ᱾ ᱤᱱᱟᱹ ᱛᱟᱭᱚᱢ ᱢᱮᱱᱫᱟ, ᱛᱟᱦᱞᱮ কত মিনিটে চৌবাচ্চাটি পূর্ণ হবে? ᱛᱟᱦᱞᱮ ᱛᱤᱱᱟᱹᱜ ᱢᱤᱱᱤᱴ ᱛᱮ, ᱛᱤᱱᱟᱹᱜ ᱢᱤᱱᱤᱴ ᱛᱮ ᱚᱱᱟ ᱪᱳᱵᱟᱪᱪᱟ ᱠᱤᱱᱛᱩ ᱯᱮᱨᱮᱡᱚᱜ ᱠᱟᱱᱟ? ᱱᱚᱜᱼᱚ ᱱᱟ ᱠᱟᱛᱷᱟ ᱱᱚᱰᱮ ᱫᱚᱭ ᱟᱵᱚᱭ ᱠᱩᱞᱤ ᱟᱠᱟᱫ ᱵᱚᱱᱟ᱾ ᱛᱟᱦᱞᱮ ᱵᱚᱱ ᱧᱮᱞᱟ, ᱱᱚᱜᱼᱚ ᱱᱟ ᱫᱚ ᱠᱤᱱᱛᱩ ᱮᱠᱴᱩ ᱡᱚᱴᱤᱞ ᱧᱚᱜ ᱚᱝᱠᱚ ᱠᱟᱱᱟ ᱢᱮᱱ ᱜᱟᱱᱚᱜᱼᱟ᱾ ᱛᱟᱦᱞᱮ ᱠᱟᱹᱴᱤᱡ ᱵᱷᱟᱹᱜᱤ ᱧᱚᱜ ᱦᱟᱸᱜ ᱵᱚᱱ ᱵᱩᱡᱽ ᱢᱟ, ᱵᱟᱝᱠᱷᱟᱱ ᱦᱟᱸᱜ ᱵᱟᱵᱚᱱ ᱵᱩᱡᱽ ᱧᱟᱢ ᱫᱟᱲᱮᱭᱟᱜᱼᱟ᱾ ᱱᱚᱜᱼᱚ ᱱᱚᱝᱠᱟ ᱥᱚᱡᱷᱮ ᱮᱠᱴᱩ ᱰᱟᱹᱲᱤᱡ ᱤᱧ ᱴᱟᱱᱟᱣ ᱮᱫᱟ, ᱱᱚᱜᱼᱚ ᱱᱚᱝᱠᱟ᱾ ᱚᱱᱠᱟ, ᱢᱟᱱᱮ ᱴᱳᱴᱟᱞ ᱦᱚᱭᱛᱳ ᱱᱤᱱᱟᱹᱜ ᱴᱟᱭᱤᱢ ᱨᱮᱠᱚ ᱟᱠᱚ ᱠᱚ ᱯᱮᱨᱮᱡ ᱫᱟ᱾ ᱛᱟᱦᱞᱮ ᱪᱮᱫ ᱢᱮᱱᱫᱟᱭ? ᱚᱱᱟ ᱴᱷᱮᱱ ᱢᱤᱫᱴᱮᱱ ᱫᱚ ᱵᱚᱱᱫᱚᱜ ᱠᱟᱱᱟ ᱟᱨ ᱢᱤᱫᱴᱮᱱ ᱫᱚ ᱱᱚᱜᱼᱚ ᱱᱟ ᱴᱷᱮᱱ ᱵᱚᱱᱫᱚᱜ ᱠᱟᱱᱟ᱾ ᱟᱪᱪᱷᱟ, ᱪᱳᱵᱟᱪᱪᱟ ᱴᱤ ᱢᱮᱱᱫᱟ ᱵᱷᱚᱨᱛᱤ ᱦᱚᱣᱟᱨ 17 ᱢᱤᱱᱤᱴ ᱟᱜᱮ ᱵᱤ, ᱛᱟᱦᱞᱮ 17 ᱢᱤᱱᱤᱴ ᱟᱜᱮ ᱵᱤ᱾ ᱛᱟᱦᱞᱮ ᱚᱸᱰᱮ ᱠᱷᱚᱱ ᱚᱸᱰᱮ ᱴᱟᱭᱤᱢ ᱫᱚ ᱢᱚᱱᱮ ᱠᱟᱜ ᱛᱟᱵᱚᱱ ᱯᱮ 17 ᱢᱤᱱᱤᱴ, ᱱᱚᱸᱰᱮ ᱠᱷᱚᱱ ᱫᱚ ᱦᱩᱭᱩᱜ ᱠᱟᱱᱟ 17 ᱢᱤᱱᱤᱴ, ᱱᱚᱸᱰᱮ ᱠᱷᱚᱱ ᱫᱚ 17 ᱢᱤᱱᱤᱴ, ᱛᱟᱦᱞᱮ ᱱᱚᱸᱰᱮ ᱠᱷᱚᱱ ᱫᱚ ᱱᱚᱛᱮ ᱫᱚ ᱦᱩᱭᱩᱜ ᱠᱟᱱᱟ 17 ᱢᱤᱱᱤᱴ, ᱱᱚᱣᱟ ᱟᱲᱮ, ᱱᱚᱸᱰᱮ ᱠᱷᱚᱱ ᱱᱚᱸᱰᱮ ᱢᱩᱪᱟᱹᱫ ᱨᱮ 17 ᱢᱤᱱᱤᱴ᱾ ᱱᱚᱸᱰᱮ ᱫᱚ ᱚᱠᱚᱭ ᱵᱚᱱᱫᱚᱜ ᱠᱟᱱᱟᱭ? ᱱᱚᱸᱰᱮ ᱫᱚ ᱠᱤᱱᱛᱩ ᱵᱤ ᱮ ᱵᱚᱱᱫᱚᱜ ᱠᱟᱱᱟ, ᱱᱚᱸᱰᱮ ᱫᱚ ᱵᱤ ᱵᱚᱱᱫᱚ᱾ ᱟᱪᱪᱷᱟ, ᱤᱱᱟᱹ ᱛᱟᱭᱚᱢ ᱛᱟᱨ ᱪᱮᱫ ᱢᱮᱱᱫᱟ? ᱮᱵᱚᱝ 9 ᱢᱤᱱᱤᱴ ᱟᱜᱮ ᱥᱤ ᱱᱚᱞᱴᱤ ᱵᱚᱱᱫᱚ ᱦᱚᱭ᱾ ᱛᱟᱦᱞᱮ ᱱᱚᱸᱰᱮ ᱠᱷᱚᱱ ᱫᱚ ᱢᱚᱱᱮ ᱠᱟᱜ ᱛᱟᱵᱚᱱ, ᱥᱟᱵ ᱠᱟᱜ ᱯᱮ ᱱᱚᱸᱰᱮ ᱠᱷᱚᱱ ᱫᱚ 9 ᱢᱤᱱᱤᱴ, ᱱᱚᱸᱰᱮ ᱠᱷᱚᱱ ᱫᱚ 9 ᱢᱤᱱᱤᱴ, ᱱᱚᱸᱰᱮ ᱠᱷᱚᱱ ᱫᱚ 9 ᱢᱤᱱᱤᱴ, ᱱᱚᱸᱰᱮ ᱠᱤᱱᱛᱩ ᱥᱤ ᱨᱮ ᱵᱚᱱᱫᱚᱜ ᱠᱟᱱᱟ, ᱢᱟᱱᱮ ᱱᱚᱛᱮ ᱫᱚ ᱟᱫᱚ ᱵᱟᱹᱱᱩᱜ ᱠᱚᱣᱟ, ᱱᱚᱛᱮ ᱫᱚ ᱱᱩᱠᱤᱱ ᱫᱚ ᱵᱟᱹᱱᱩᱜ ᱠᱤᱱᱟ᱾ ᱦᱮᱸ, ᱛᱟᱦᱞᱮ ᱢᱩᱪᱟᱹᱫ ᱦᱟᱹᱨᱤᱡ ᱫᱚ ᱱᱚᱸᱰᱮ ᱠᱷᱚᱱ ᱱᱚᱸᱰᱮ ᱫᱚ ᱠᱤᱱᱛᱩ ᱚᱠᱚᱭᱮ, ᱱᱚᱸᱰᱮ ᱫᱚ ᱯᱟᱢᱯ ᱫᱚ ᱪᱟᱹᱞᱩ ᱛᱟᱦᱮᱱ ᱠᱟᱱᱟ᱾ ᱚᱠᱚᱭ ᱯᱟᱢᱯ ᱴᱟᱜ ᱪᱟᱹᱞᱩ ᱛᱟᱦᱮᱱ ᱠᱟᱱᱟ? ᱠᱟᱨᱚᱱ ᱵᱤ ᱢᱟ ᱱᱚᱸᱰᱮ ᱵᱚᱱᱫᱚᱭᱮᱱᱟ, ᱵᱤ ᱱᱚᱸᱰᱮ ᱵᱚᱱᱫᱚᱭᱮᱱᱟ, ᱥᱤ ᱠᱤᱱᱛᱩ ᱱᱚᱸᱰᱮ ᱵᱚᱱᱫᱚᱭᱮᱱᱟ᱾ ᱛᱟᱦᱞᱮ ᱱᱚᱛᱮ ᱫᱚ ᱚᱴᱳᱢᱮᱴᱤᱠ ᱚᱠᱚᱭ ᱪᱟᱹᱞᱩ ᱛᱟᱦᱮᱱᱟ? ᱮ᱾ ᱮ ᱫᱚ ᱠᱤᱱᱛᱩ ᱪᱟᱹᱞᱩ ᱛᱟᱦᱮᱱᱟ᱾ ᱛᱟᱦᱞᱮ ᱱᱚᱸᱰᱮ ᱦᱟᱹᱨᱤᱡ ᱮ ᱵᱚᱱ ᱧᱟᱢ ᱠᱮᱫᱟ, ᱛᱟᱦᱞᱮ ᱮ ᱫᱚ ᱪᱟᱹᱞᱩ ᱛᱟᱦᱮᱱᱟ᱾ ᱛᱟᱦᱞᱮ ᱮ ᱫᱚ ᱮᱠᱞᱟ ᱛᱤᱱᱟᱹᱜ ᱥᱚᱢᱚᱭ ᱦᱟᱹᱨᱤᱡ ᱪᱟᱹᱞᱩ ᱛᱟᱦᱮᱱᱟᱭ? ᱱᱚᱸᱰᱮ ᱠᱷᱚᱱ ᱱᱚᱛᱮ 9 ᱢᱤᱱᱤᱴ, ᱛᱟᱦᱞᱮ 9 ᱢᱤᱱᱤᱴ ᱮᱠᱞᱟ ᱩᱱᱤ ᱫᱚ ᱪᱟᱹᱞᱩ ᱛᱟᱦᱮᱱᱟ᱾ ᱚᱠᱚᱭ? ᱮ ᱱᱚᱞ᱾ ᱛᱟᱦᱞᱮ ᱮ ᱡᱩᱫᱤ 9 ᱢᱤᱱᱤᱴ ᱮ ᱪᱟᱹᱞᱩ ᱛᱟᱦᱮᱱᱟ, ᱛᱟᱦᱞᱮ ᱩᱱᱤ 1 ᱢᱤᱱᱤᱴ ᱨᱮ ᱛᱤᱱᱟᱹᱜ ᱮ ᱯᱮᱨᱮᱡᱟ? 1 ᱢᱤᱱᱤᱴ ᱨᱮ ᱯᱮᱨᱮᱡ ᱫᱟᱭ ᱠᱤᱱᱛᱩ ᱩᱱᱤ 5 ᱤᱭᱩᱱᱤᱴ, ᱛᱟᱦᱞᱮ 9 ᱢᱤᱱᱤᱴ ᱨᱮ ᱛᱤᱱᱟᱹᱜ ᱮ ᱯᱮᱨᱮᱡᱟ? ᱛᱟᱦᱞᱮ 5 9 45᱾ ᱛᱟᱦᱞᱮ ᱩᱱᱤ ᱫᱚ ᱠᱤᱱᱛᱩ 45 ᱤᱭᱩᱱᱤᱴ ᱩᱱᱤ ᱫᱚᱭ ᱯᱮᱨᱮᱡ ᱠᱮᱫᱟ᱾ ᱢᱟᱱᱮ 45 ᱤᱭᱩᱱᱤᱴ ᱠᱤᱱᱛᱩ ᱟᱡ ᱮᱠᱞᱟ ᱛᱮᱜᱮ ᱮ ᱯᱮᱨᱮᱡ ᱫᱟ᱾ ᱛᱟᱦᱞᱮ ᱴᱳᱴᱟᱞ ᱠᱮᱯᱟᱥᱤᱴᱤ ᱫᱚ ᱛᱤᱱᱟᱹᱜ ᱠᱟᱱᱟ? 60᱾ ᱛᱟᱦᱞᱮ ᱴᱳᱴᱟᱞ ᱠᱮᱯᱟᱥᱤᱴᱤ ᱫᱚ ᱦᱩᱭᱩᱜ ᱠᱟᱱᱟ 60᱾ ᱛᱟᱦᱞᱮ 45 ᱫᱚ ᱟᱡ ᱫᱚᱭ ᱯᱮᱨᱮᱡ ᱟᱠᱟᱱᱟ, ᱛᱟᱦᱞᱮ ᱵᱟᱹᱠᱤ ᱥᱟᱨᱮᱡ ᱛᱟᱦᱮᱱᱟ ᱛᱤᱱᱟᱹᱜ? ᱵᱟᱹᱠᱤ ᱥᱟᱨᱮᱡ ᱛᱟᱦᱮᱱᱟ 15 ᱤᱭᱩᱱᱤᱴ᱾ ᱛᱟᱦᱞᱮ 9 ᱢᱤᱱᱤᱴ ᱫᱚ ᱥᱚᱢᱚᱭ ᱠᱤᱱᱛᱩ ᱦᱟᱛᱟᱣ ᱠᱮᱫᱟ, ᱚᱠᱚᱭ ᱦᱟᱛᱟᱣ ᱠᱮᱫᱟ? ᱮ᱾ ᱚᱱᱟ ᱫᱚ ᱮ ᱨᱮᱱᱟᱜ ᱥᱚᱢᱚᱭ ᱞᱟᱜᱟᱣ ᱮᱱᱟ᱾ ᱡᱮᱦᱮᱛᱩ ᱢᱮᱱᱫᱟ ᱴᱳᱴᱟᱞ ᱛᱤᱱᱟᱹᱜ ᱥᱚᱢᱚᱭ ᱞᱟᱜᱟᱜᱼᱟ, ᱛᱟᱦᱞᱮ ᱴᱳᱴᱟᱞ ᱢᱟᱱᱮ ᱡᱚᱛᱚ ᱠᱷᱩᱫᱨᱚ ᱠᱷᱩᱫᱨᱚ ᱡᱤᱱᱤᱥ ᱠᱚ ᱡᱳᱜ ᱠᱚ ᱦᱩᱭᱩᱜᱼᱟ᱾ ᱛᱟᱦᱞᱮ ᱱᱚᱸᱰᱮ ᱠᱷᱚᱱ ᱱᱚᱸᱰᱮ ᱞᱟᱜᱟᱣ ᱠᱟᱱᱟ 9 ᱢᱤᱱᱤᱴ, ᱛᱟᱦᱞᱮ 9 ᱢᱤᱱᱤᱴ ᱛᱮ ᱯᱮᱨᱮᱡ ᱟᱠᱟᱱᱟ 45 ᱤᱭᱩᱱᱤᱴ, ᱛᱟᱦᱞᱮ ᱵᱟᱹᱠᱤ ᱥᱟᱨᱮᱡ ᱮᱱᱟ 15 ᱤᱭᱩᱱᱤᱴ᱾ ᱟᱪᱪᱷᱟ, ᱴᱷᱤᱠ ᱜᱮᱭᱟ᱾ ᱛᱟᱦᱞᱮ ᱱᱚᱜᱼᱚ ᱱᱚᱸᱰᱮ ᱠᱷᱚᱱ ᱱᱚᱸᱰᱮ ᱦᱟᱹᱨᱤᱡ ᱛᱮ ᱢᱮᱱᱟᱜᱼᱟ, ᱱᱤᱛᱚᱜ ᱛᱚ ᱯᱚᱨᱡᱚᱱᱛᱚ ᱵᱚᱱ ᱧᱟᱢ ᱠᱮᱫᱟ, ᱱᱚᱸᱰᱮ ᱠᱷᱚᱱ ᱱᱚᱸᱰᱮ ᱦᱟᱹᱨᱤᱡ ᱢᱮᱱᱟᱜᱼᱟ ᱛᱤᱱᱟᱹᱜ? 15 ᱤᱭᱩᱱᱤᱴ ᱢᱮᱱᱟᱜᱼᱟ, 15 ᱤᱭᱩᱱᱤᱴ ᱢᱮᱱᱟᱜᱼᱟ᱾ ᱛᱟᱦᱞᱮ 15 ᱤᱭᱩᱱᱤᱴ ᱱᱚᱸᱰᱮ ᱠᱷᱚᱱ ᱟᱠᱚ ᱠᱚ ᱯᱮᱨᱮᱡᱟ᱾ ᱟᱪᱪᱷᱟ, ᱛᱚ ᱱᱚᱜᱼᱚ ᱱᱚᱸᱰᱮ ᱟᱨᱚ ᱱᱚᱜᱼᱚ ᱱᱟ ᱜᱮᱯ ᱨᱮᱵᱚᱱ ᱧᱮᱞ ᱞᱮᱜᱮ, ᱱᱚᱜᱼᱚ ᱱᱟ ᱜᱮᱯ ᱨᱮ, ᱱᱚᱣᱟ ᱜᱮᱯ ᱨᱮᱫᱚ ᱚᱠᱚᱭ ᱢᱮᱱᱟᱜ ᱠᱤᱱᱟ? ᱠᱟᱨᱚᱱ ᱵᱤ ᱫᱚᱭ ᱱᱚᱞ ᱫᱚᱭ ᱵᱚᱱᱫᱚ ᱟᱠᱟᱱᱟ, ᱛᱟᱦᱞᱮ ᱵᱤ ᱱᱚᱞ ᱫᱚ ᱱᱚᱸᱰᱮ ᱵᱚᱱᱫᱚ ᱟᱠᱟᱱᱟᱭ᱾ ᱛᱟᱦᱞᱮ ᱱᱚᱜᱼᱚ ᱱᱟ ᱜᱮᱯ ᱥᱚᱢᱚᱭ ᱨᱮᱫᱚ ᱚᱠᱚᱭ ᱢᱮᱱᱟᱜ ᱠᱤᱱᱟ? ᱛᱟᱦᱞᱮ ᱱᱚᱸᱰᱮ ᱫᱚ ᱠᱤᱱᱛᱩ ᱮ ᱟᱨ ᱥᱤ ᱢᱤᱫ ᱥᱟᱶᱛᱮ ᱢᱮᱱᱟᱜ ᱠᱤᱱᱟ᱾ ᱛᱟᱦᱞᱮ ᱮ ᱫᱚᱭ ᱯᱮᱨᱮᱡ ᱫᱟ, ᱥᱤ ᱫᱚᱭ ᱠᱷᱟᱹᱞᱤᱭᱮᱫᱟ, ᱛᱟᱦᱞᱮ ᱚᱱᱟ ᱦᱚᱛᱮᱡ ᱛᱮ ᱵᱤᱭᱳᱜ ᱫᱚ᱾ ᱛᱟᱦᱞᱮ ᱱᱚᱰᱮ ᱱᱩᱠᱤᱱ ᱵᱟᱱᱟ ᱦᱚᱲ ᱢᱤᱫ ᱥᱟᱶᱛᱮ ᱢᱮᱱᱟᱜ ᱠᱤᱱᱟ᱾ ᱛᱟᱦᱞᱮ ᱛᱤᱱᱟᱹᱜ ᱢᱤᱱᱤᱴ ᱱᱚᱰᱮ ᱠᱷᱚᱱ ᱱᱚᱰᱮ ᱫᱚ ᱛᱤᱱᱟᱹᱜ ᱢᱤᱱᱤᱴ ᱥᱚᱢᱚᱭ ᱠᱟᱱᱟ? ᱱᱚᱰᱮ ᱫᱚ ᱦᱩᱭᱩᱜ ᱠᱟᱱᱟ 17 ᱢᱤᱱᱤᱴ, ᱟᱨ ᱱᱚᱰᱮ ᱫᱚ ᱦᱩᱭᱩᱜ ᱠᱟᱱᱟ, ᱱᱚᱰᱮ ᱠᱷᱚᱱ ᱱᱚᱰᱮ ᱫᱚ ᱦᱩᱭᱩᱜ ᱠᱟᱱᱟ 9 ᱢᱤᱱᱤᱴ᱾ ᱛᱟᱦᱞᱮ ᱱᱚᱰᱮᱱᱟᱜ ᱜᱮᱯ ᱫᱚ ᱛᱤᱱᱟᱹᱜ ᱦᱩᱭᱩᱜ ᱠᱟᱱᱟ? ᱱᱚᱰᱮᱱᱟᱜ ᱜᱮᱯ ᱫᱚ ᱠᱤᱱᱛᱩ ᱛᱤᱱᱟᱹᱜ ᱦᱩᱭᱩᱜ ᱠᱟᱱᱟ? 8 ᱢᱤᱱᱤᱴ ᱦᱩᱭᱩᱜ ᱠᱟᱱᱟ᱾ ᱱᱚᱰᱮ ᱱᱚᱜᱼᱚ ᱱᱟ ᱯᱷᱟᱸᱠᱟ ᱨᱮᱱᱟᱜ ᱫᱚ ᱦᱩᱭᱩᱜ ᱠᱟᱱᱟ 8 ᱢᱤᱱᱤᱴ᱾ ᱛᱟᱦᱞᱮ ᱱᱩᱠᱤᱱ 8 ᱢᱤᱱᱤᱴ ᱱᱚᱰᱮ ᱫᱚ ᱚᱠᱚᱭ ᱠᱤᱱ ᱛᱟᱦᱮᱸ ᱠᱟᱱᱟ? 8 ᱢᱤᱱᱤᱴ ᱫᱚ ᱠᱤᱱᱛᱩ A R C ᱢᱤᱫ ᱥᱟᱶ ᱛᱮᱠᱤᱱ ᱛᱟᱦᱮᱸ ᱠᱟᱱᱟ, A R C ᱢᱤᱫ ᱥᱟᱶ ᱛᱮᱠᱤᱱ ᱛᱟᱦᱮᱸ ᱠᱟᱱᱟ᱾ ᱛᱟᱦᱞᱮ 8 ᱢᱤᱱᱤᱴ ᱨᱮ ᱛᱤᱱᱟᱹᱜ ᱯᱮᱨᱮᱡ ᱟᱠᱟᱱᱟ? ᱛᱟᱦᱞᱮ ᱱᱚᱰᱮ ᱥᱚᱢᱚᱭ ᱞᱟᱜᱟᱣ ᱠᱟᱱᱟ 8 ᱢᱤᱱᱤᱴ, ᱛᱟᱦᱞᱮ ᱱᱚᱰᱮ 8 ᱫᱚ ᱡᱳᱜᱽ ᱪᱟᱞᱟᱜᱼᱟ᱾ ᱛᱟᱦᱞᱮ ᱱᱚᱰᱮ 8 ᱢᱤᱱᱤᱴ ᱨᱮ ᱛᱤᱱᱟᱹᱜ ᱚᱸᱰᱮ ᱯᱮᱨᱮᱡ ᱟᱠᱟᱱᱟ? ᱛᱟᱦᱞᱮ 8 ᱢᱤᱱᱤᱴ ᱨᱮ A ᱫᱚᱭ ᱯᱮᱨᱮᱡ ᱫᱟ ᱛᱤᱱᱟᱹᱜ? A ᱫᱚ ᱚᱞᱨᱮᱰᱤ ᱯᱮᱨᱮᱡ ᱫᱟ, 5 ᱤᱭᱩᱱᱤᱴ ᱮ ᱯᱮᱨᱮᱡ ᱫᱟ, ᱢᱮᱱᱠᱷᱟᱱ C ᱫᱚ ᱟᱹᱫᱷᱤ ᱡᱟᱣᱨᱟ ᱫᱚ 4 ᱤᱭᱩᱱᱤᱴ, ᱛᱟᱦᱞᱮ 1 ᱤᱭᱩᱱᱤᱴ ᱯᱮᱨᱮᱡᱚᱜ ᱠᱟᱱᱟ᱾ ᱛᱟᱦᱞᱮ 1 ᱤᱭᱩᱱᱤᱴ ᱢᱟᱱᱮ ᱯᱨᱚᱛᱤ ᱢᱤᱱᱤᱴ ᱨᱮ ᱯᱮᱨᱮᱡᱚᱜᱼᱟ ᱛᱤᱱᱟᱹᱜ? 1 ᱤᱭᱩᱱᱤᱴ ᱯᱮᱨᱮᱡᱚᱜᱼᱟ᱾ ᱛᱟᱦᱞᱮ 8 ᱢᱤᱱᱤᱴ ᱨᱮ ᱛᱤᱱᱟᱹᱜ ᱯᱮᱨᱮᱡᱚᱜᱼᱟ? 8 ᱤᱭᱩᱱᱤᱴ ᱯᱮᱨᱮᱡᱚᱜᱼᱟ᱾ ᱛᱟᱦᱞᱮ 15 ᱤᱭᱩᱱᱤᱴ ᱵᱟᱹᱠᱤ ᱛᱟᱦᱮᱸ ᱠᱟᱱᱟ, ᱛᱟᱦᱞᱮ 8 ᱤᱭᱩᱱᱤᱴ ᱫᱚ ᱠᱤᱱᱛᱩ ᱯᱮᱨᱮᱡ ᱮᱱᱟ᱾ ᱛᱟᱦᱞᱮ ᱟᱨ ᱛᱤᱱᱟᱹᱜ ᱵᱟᱹᱠᱤ ᱛᱟᱦᱮᱱᱟ? 7 ᱤᱭᱩᱱᱤᱴ᱾ ᱛᱟᱦᱞᱮ ᱱᱚᱜᱼᱚ ᱱᱚᱰᱮ ᱫᱚ ᱦᱩᱭᱩᱜ ᱠᱟᱱᱟ 7 ᱤᱭᱩᱱᱤᱴ ᱥᱟᱨᱮᱡ ᱛᱟᱦᱮᱱᱟ, ᱱᱚᱰᱮ ᱫᱚ ᱦᱩᱭᱩᱜ ᱠᱟᱱᱟ 7 ᱤᱭᱩᱱᱤᱴ᱾ ᱛᱟᱦᱞᱮ 7 ᱤᱭᱩᱱᱤᱴ ᱥᱟᱨᱮᱡ ᱛᱟᱦᱮᱱᱟ᱾ ᱛᱟᱦᱞᱮ 7 ᱤᱭᱩᱱᱤᱴ ᱱᱚᱰᱮ ᱫᱚ ᱠᱤᱱᱛᱩ ᱚᱠᱚᱭ ᱢᱮᱱᱟᱜ ᱠᱚᱣᱟ? ᱡᱚᱛᱚ ᱢᱮᱱᱟᱜ ᱠᱚᱣᱟ, ᱟᱠᱚ ᱢᱤᱫ ᱥᱟᱶᱛᱮ ᱢᱮᱱᱟᱜ ᱠᱚᱣᱟ᱾ ᱱᱚᱰᱮ ᱦᱟᱹᱨᱤᱡ ᱫᱚ ᱚᱠᱚᱭ ᱜᱮ ᱵᱟᱭ ᱵᱚᱱᱫᱚ ᱟᱠᱟᱱᱟ, ᱱᱚᱰᱮ ᱦᱟᱹᱨᱤᱡ ᱫᱚ ᱡᱚᱛᱚ ᱠᱚ ᱢᱤᱫ ᱥᱟᱶᱛᱮ ᱠᱚ ᱛᱟᱦᱮᱸ ᱠᱟᱱᱟ᱾ ᱛᱟᱦᱞᱮ ᱱᱚᱣᱟ ᱫᱚ ᱡᱚᱛᱚ ᱠᱚᱛᱮ ᱠᱚ ᱯᱮᱨᱮᱡᱟ᱾ ᱛᱟᱦᱞᱮ ᱡᱚᱛᱚ ᱠᱚᱣᱟᱜ ᱥᱚᱠᱠᱷᱚᱢᱚᱛᱟ ᱯᱟᱣᱟᱨ ᱠᱤᱱᱛᱩ ᱚᱱᱟ ᱡᱳᱜᱽ ᱠᱟᱛᱮ 7 ᱫᱚᱭ ᱵᱷᱟᱜᱚᱜᱼᱟ᱾ ᱛᱟᱦᱞᱮ 7 ᱫᱚᱭ ᱵᱷᱟᱜᱚᱜᱼᱟ᱾ ᱚᱠᱚᱭ ᱛᱮ ᱵᱷᱟᱜᱚᱜᱼᱟ? ᱟᱠᱚ ᱡᱚᱛᱚ ᱠᱚᱣᱟᱜ ᱯᱟᱣᱟᱨ ᱥᱚᱠᱠᱷᱚᱢᱚᱛᱟ ᱡᱳᱜᱽ ᱠᱟᱛᱮ᱾ ᱛᱟᱦᱞᱮ ᱮᱠᱪᱩᱭᱮᱞᱤ ᱱᱩᱭ C, ᱢᱟᱱᱮ C ᱨᱮᱱ ᱫᱚ ᱱᱩᱭ ᱫᱚ ᱵᱟᱭ ᱡᱳᱜᱚᱜᱼᱟ, ᱱᱩᱭ ᱫᱚ ᱵᱤᱭᱳᱜᱚᱜᱼᱟ᱾ ᱟᱪᱪᱷᱟ, ᱛᱟᱦᱞᱮ ᱱᱩᱠᱤᱱ ᱴᱳᱴᱟᱞ ᱡᱳᱜᱽ ᱠᱤᱱ ᱞᱮᱠᱷᱟᱱ ᱠᱤᱱ ᱛᱤᱱᱟᱹᱜ ᱠᱤᱱ ᱦᱩᱭᱩᱜ ᱠᱟᱱᱟ? ᱱᱩᱠᱤᱱ ᱫᱚᱠᱤᱱ ᱦᱩᱭᱩᱜ ᱠᱟᱱᱟ 11, 11 ᱠᱷᱚᱱ ᱱᱩᱭ 4 ᱫᱚᱭ ᱵᱤᱭᱳᱜᱚᱜᱼᱟ᱾ ᱛᱟᱦᱞᱮ 4 ᱮ ᱵᱤᱭᱳᱜ ᱞᱮᱠᱷᱟᱱ ᱛᱤᱱᱟᱹᱜ ᱦᱩᱭᱩᱜ ᱠᱟᱱᱟ? 7᱾ ᱛᱟᱦᱞᱮ 7 ᱦᱩᱭᱩᱜ ᱠᱟᱱᱟ ᱴᱳᱴᱟᱞ ᱥᱚᱠᱠᱷᱚᱢᱚᱛᱟ, ᱠᱷᱚᱢᱚᱛᱟ 7᱾ ᱛᱟᱦᱞᱮ ᱱᱩᱭ 7 ᱛᱮ ᱱᱩᱭ 7 ᱵᱚᱱ ᱵᱷᱟᱜᱮ ᱞᱮᱠᱷᱟᱱ ᱛᱤᱱᱟᱹᱜ ᱦᱩᱭᱩᱜᱼᱟ? 7 ᱮᱠᱮ 7 ᱢᱟᱱᱮ ᱦᱩᱭᱩᱜ ᱠᱟᱱᱟ 1᱾ ᱛᱟᱦᱞᱮ ᱛᱤᱱᱟᱹᱜ ᱥᱚᱢᱚᱭ ᱞᱟᱜᱟᱜ ᱠᱟᱱᱟ ᱱᱚᱰᱮ? 1 ᱢᱤᱱᱤᱴ᱾ ᱛᱟᱦᱞᱮ ᱱᱚᱝᱠᱟ ᱠᱟᱛᱮ ᱡᱚᱛᱚ ᱥᱚᱢᱚᱭ ᱫᱚ ᱡᱳᱜᱽ ᱠᱚ ᱦᱩᱭᱩᱜᱼᱟ᱾ ᱯᱨᱚᱛᱷᱚᱢ ᱫᱚ 9 ᱢᱤᱱᱤᱴ, ᱱᱚᱰᱮ ᱫᱚ ᱱᱚᱜᱼᱚᱭ ᱚᱠᱟᱴᱟᱜ ᱥᱚᱢᱚᱭ ᱵᱚᱱ ᱚᱰᱚᱠ ᱠᱮᱫᱟ, ᱱᱚᱰᱮ ᱪᱷᱚᱵᱤ ᱨᱤᱧ ᱟᱸᱠᱟᱣ ᱟᱠᱟᱫ ᱱᱚᱜᱼᱚ ᱱᱟ ᱨᱮ, ᱱᱚᱜᱼᱚ ᱱᱟ 9 ᱢᱤᱱᱤᱴ᱾ ᱟᱨ ᱤᱱᱟᱹ ᱛᱟᱭᱚᱢ ᱟᱸᱠᱟ ᱱᱚᱰᱮ ᱫᱚ ᱦᱩᱭᱩᱜ ᱠᱟᱱᱟ, ᱱᱚᱰᱮ ᱠᱷᱚᱱ ᱞᱟᱜᱟᱣ ᱠᱟᱱᱟ 8 ᱢᱤᱱᱤᱴ, ᱛᱟᱦᱞᱮ ᱚᱱᱟ ᱦᱩᱭᱩᱜ ᱠᱟᱱᱟ 8 ᱢᱤᱱᱤᱴ᱾ ᱦᱮᱸ, ᱟᱨ ᱤᱱᱟᱹ ᱛᱟᱭᱚᱢ ᱟᱸᱠᱟ ᱠᱷᱚᱱ ᱱᱚᱰᱮ ᱠᱷᱚᱱ ᱱᱚᱰᱮ ᱫᱚ ᱞᱟᱜᱟᱣ ᱠᱟᱱᱟ 1 ᱢᱤᱱᱤᱴ, ᱛᱟᱦᱞᱮ ᱚᱸᱰᱮ ᱦᱩᱭᱩᱜ ᱠᱟᱱᱟ 1 ᱢᱤᱱᱤᱴ᱾ ᱛᱟᱦᱞᱮ ᱴᱳᱴᱟᱞ ᱛᱤᱱᱟᱹᱜ ᱥᱚᱢᱚᱭ ᱞᱟᱜᱟᱜ ᱠᱟᱱᱟ? ᱛᱟᱦᱞᱮ ᱱᱩᱠᱩ ᱡᱚᱛᱚ ᱡᱳᱜᱽ, ᱛᱟᱦᱞᱮ ᱦᱩᱭᱩᱜ ᱠᱟᱱᱟ ᱠᱚ 18 ᱢᱤᱱᱤᱴ᱾ ᱛᱟᱦᱞᱮ ᱴᱳᱴᱟᱞ ᱦᱩᱭᱩᱜ ᱠᱟᱱᱟ 18 ᱢᱤᱱᱤᱴ᱾ ᱛᱟᱦᱞᱮ ᱚᱱᱟ ᱪᱳᱣᱵᱟᱪᱪᱟ ᱫᱚ ᱯᱩᱨᱱᱚ ᱦᱚᱛᱮ ᱫᱚ ᱴᱳᱴᱟᱞ ᱦᱩᱭᱩᱜ ᱠᱟᱱᱟ 18 ᱢᱤᱱᱤᱴ ᱥᱚᱢᱚᱭ ᱞᱟᱜᱟᱜᱼᱟ᱾ ᱮᱠᱴᱩ ᱞᱟᱹᱭ ᱛᱟᱵᱚᱱ ᱯᱮ᱾ ᱵᱩᱡᱽ ᱮᱱᱟ ᱜᱚᱝᱠᱮ᱾ ᱥᱟᱱᱟᱢ ᱠᱚᱜᱮ? ᱵᱩᱡᱽ ᱧᱟᱢ ᱠᱟᱫᱟ ᱵᱚᱱ? ᱟᱪᱪᱷᱟ, ᱪᱚᱞᱚ ᱛᱟᱦᱞᱮ ᱤᱱᱟᱹ ᱛᱟᱭᱚᱢ ᱨᱮᱱᱟᱜ 16 ᱱᱚᱢᱵᱚᱨ ᱨᱮᱱᱟᱜ ᱟᱨ ᱵᱟᱨᱭᱟ ᱢᱮᱱᱟᱜ ᱠᱤᱱᱟ ᱦᱟᱸᱜ᱾ ᱟᱪᱪᱷᱟ, 16 ᱫᱚ ᱪᱮᱫ ᱮ ᱢᱮᱱ ᱠᱟᱫᱟ? ᱡᱚᱛᱚ ᱠᱚ ᱠᱤᱱᱛᱩ ᱟᱞᱟᱫᱟ ᱟᱞᱟᱫᱟ ᱴᱟᱭᱤᱯ ᱢᱮᱱᱟᱜᱼᱟ, ᱡᱚᱛᱚ ᱚᱝᱠᱚᱧ ᱮᱢ ᱠᱟᱫᱟ, ᱡᱚᱛᱚ ᱞᱮᱠᱟᱱᱟᱜ ᱴᱟᱭᱤᱯ, ᱚᱱᱟᱛᱮ ᱢᱤᱞ ᱫᱚ ᱵᱟᱹᱱᱩᱜᱼᱟ᱾ ᱚᱱᱠᱟ ᱥᱟᱱᱟᱢ ᱞᱮᱠᱟᱱᱟᱜ ᱡᱟᱛᱮ ᱵᱚᱱ ᱥᱮᱬᱟ ᱠᱟᱜ ᱢᱟ, ᱚᱱᱟ ᱦᱚᱛᱮᱡ ᱛᱮ ᱱᱚᱝᱠᱟ ᱫᱚ ᱮᱢ ᱠᱟᱫᱟ᱾ ᱟᱪᱪᱷᱟ, ᱢᱮᱱᱫᱟ একটি নল এ বি ও সি একত্রে 6 ঘন্টায় একটি চৌবাচ্চাকে জল পূর্ণ করতে পারে। তারপর ᱪᱮᱫ ᱢᱮᱱᱫᱟ, 2 ঘন্টা একসঙ্গে খুলে রাখার পর সি নলটি বন্ধ করে দেওয়া হলো, সি নল ᱫᱚ ᱵᱚᱱᱫᱚᱭᱮᱱᱟᱭ, এবং এ ও বি নল দুটি চৌবাচ্চাটিকে পরবর্তী 7 ঘন্টায় পূর্ণ করে। ᱯᱚᱨᱚᱵᱚᱨᱛᱤ ᱛᱤᱱᱟᱹᱜ ᱢᱮᱱᱫᱟᱭ? 7 ᱜᱷᱚᱱᱴᱟ ᱨᱮ ᱯᱩᱨᱱᱚ ᱠᱚᱨᱮ᱾ ᱟᱪᱪᱷᱟ, শুধুমাত্র সি নলটি কত সময়ে চৌবাচ্চাটিকে পূর্ণ করতে পারবে? ᱛᱟᱦᱞᱮ ᱛᱤᱱᱟᱹᱜ ᱥᱚᱢᱚᱭ ᱨᱮ ᱥᱤ ᱱᱚᱞ ᱫᱚ ᱟᱡ ᱮ ᱯᱮᱨᱮᱡᱟ? ᱛᱟᱦᱞᱮ ᱱᱚᱜᱼᱚ ᱱᱚᱝᱠᱟ ᱮ ᱞᱟᱹᱭ ᱠᱟᱫᱟ᱾ ᱟᱪᱪᱷᱟ, ᱱᱚᱰᱮ ᱵᱚᱱ ᱚᱞᱟ ᱛᱟᱦᱞᱮ A plus B plus C, ᱱᱚᱣᱟ ᱫᱚ ᱮᱠᱚᱛᱨᱮ ᱫᱚ ᱛᱤᱱᱟᱹᱜ ᱦᱩᱭᱩᱜ ᱠᱟᱱᱟ? 6 ᱜᱷᱚᱱᱴᱟᱭ᱾ ᱛᱟᱦᱞᱮ ᱮᱠᱚᱛᱨᱮ ᱫᱚ ᱱᱚᱣᱟ ᱫᱚ ᱞᱟᱹᱭ ᱠᱮᱫᱟᱭ 6 ᱜᱷᱚᱱᱴᱟᱭ᱾ ᱤᱱᱟᱹ ᱛᱟᱭᱚᱢ ᱪᱮᱫ ᱮ ᱞᱟᱹᱭ ᱠᱮᱫᱟ? ᱱᱚᱰᱮ ᱠᱤᱱᱛᱩ ᱢᱮᱱᱫᱟ 2 ঘন্টা একসঙ্গে খুলে রাখার পর, 2 ᱜᱷᱚᱱᱴᱟ ᱫᱚ ᱢᱤᱫ ᱥᱟᱶᱛᱮ ᱠᱚ ᱠᱷᱩᱞᱟᱹᱣ ᱛᱟᱦᱮᱸ ᱠᱟᱱᱟ᱾ ᱚᱱᱟ ᱛᱟᱭᱚᱢ ᱜᱮ ᱯᱚᱨ ᱫᱚ ᱥᱤ ᱱᱚᱞᱴᱤ বন্ধ করে দেওয়া হলো, ᱥᱤ ᱱᱚᱞ ᱫᱚᱠᱚ ᱵᱚᱱᱫᱚ ᱠᱟᱫᱮᱭᱟ᱾ এবং এ ও বি নল দুটি চৌবাচ্চাটিকে পরবর্তী 7 ঘন্টায় পূর্ণ করে, ᱯᱚᱨᱚᱵᱚᱨᱛᱤ 7 ᱜᱷᱚᱱᱴᱟ ᱨᱮ ᱯᱮᱨᱮᱡ ᱠᱮᱫᱟᱭ᱾ শুধুমাত্র সি নলটি কত সময়ে চৌবাচ্চাটিকে পূর্ণ করতে পারবে, ᱱᱚᱜᱼᱚ ᱞᱟᱹᱭ ᱠᱮᱫᱟ᱾ ᱟᱪᱪᱷᱟ, ᱥᱤ ᱱᱚᱞ ᱨᱮᱱᱟᱜ ᱚᱰᱚᱠ ᱦᱩᱭᱩᱜᱼᱟ᱾ ᱢᱩᱞ ᱠᱟᱛᱷᱟ ᱥᱤ ᱱᱚᱞ ᱥᱚᱠᱷᱚᱢᱚᱛᱟ ᱡᱟᱦᱟᱸ ᱞᱮᱠᱟ ᱠᱟᱛᱮ ᱚᱰᱚᱠ ᱮ ᱦᱩᱭᱩᱜᱼᱟ᱾ ᱛᱟᱦᱞᱮ ᱱᱚᱜᱼᱚ ᱱᱚᱰᱮ ᱠᱷᱚᱱ ᱠᱮᱯᱟᱥᱤᱴᱤ ᱟᱵᱚ ᱵᱚᱱ ᱧᱟᱢᱟ, ᱡᱮ ᱱᱚᱜᱼᱚ ᱱᱚᱰᱮ ᱵᱚᱱ ᱚᱞᱟ 6 ᱜᱷᱚᱱᱴᱟᱭ, ᱤᱧ ᱫᱚ ᱞᱚᱢᱵᱟ ᱞᱟᱭᱤᱱ ᱠᱚᱜᱮᱧ ᱚᱞ ᱮᱫᱟ, 6 ᱜᱷᱚᱱᱴᱟᱭ ᱯᱩᱨᱱᱚ ᱦᱚᱭ, 6 ঘন্টায় পূর্ণ হয় ᱛᱤᱱᱟᱹᱜ? ᱮᱠ ᱚᱝᱥᱚ᱾ 6 ᱜᱷᱚᱱᱴᱟ ᱨᱮᱫᱚ ᱠᱤᱱᱛᱩ ᱯᱮᱨᱮᱡᱚᱜ ᱠᱟᱱᱟ ᱮᱠ ᱚᱝᱥᱚ, ᱱᱚᱰᱮ ᱵᱚᱱ ᱧᱟᱢ ᱮᱫᱟ᱾ ᱱᱚᱜᱼᱚᱭ A plus B plus C 6 ᱜᱷᱚᱱᱴᱟ ᱨᱮᱠᱚ ᱯᱮᱨᱮᱡ ᱮᱫᱟ, ᱢᱟᱱᱮ 6 ᱜᱷᱚᱱᱴᱟ ᱨᱮᱫᱚ ᱯᱮᱨᱮᱡ ᱮᱫᱟ ᱮᱠ ᱚᱝᱥᱚ᱾ ᱟᱪᱪᱷᱟ, ᱡᱚᱛᱚ ᱠᱚ ᱢᱤᱫ ᱥᱟᱶᱛᱮ ᱛᱤᱱᱟᱹᱜ ᱜᱷᱚᱱᱴᱟ ᱠᱚ ᱪᱟᱞᱟᱣ ᱮᱱᱟ? 2 ᱜᱷᱚᱱᱴᱟ ᱠᱚ ᱪᱟᱞᱟᱣ ᱮᱱᱟ᱾ ᱛᱟᱦᱞᱮ 2 ᱜᱷᱚᱱᱴᱟ ᱛᱮ ᱛᱤᱱᱟᱹᱜ ᱯᱮᱨᱮᱡ ᱟᱠᱟᱱᱟ ᱚᱱᱟ ᱵᱚᱱ ᱧᱟᱢᱟ ᱟᱵᱚ᱾ ᱛᱟᱦᱞᱮ ᱱᱚᱰᱮ ᱠᱷᱚᱱ ᱜᱮ ᱩᱠᱤ ᱱᱤᱭᱚᱢ ᱞᱮᱠᱟ ᱵᱷᱟᱸᱜᱟᱣ ᱠᱟᱛᱮ ᱜᱤᱧ ᱚᱞ ᱮᱫᱟ, ᱯᱚᱨᱤᱠᱠᱷᱟ ᱫᱚᱵᱚᱱ ᱥᱚᱨᱴᱠᱟᱴᱟ᱾ ᱡᱟᱭᱦᱳᱠ, ᱛᱟᱦᱞᱮ 1 ᱜᱷᱚᱱᱴᱟᱭ ᱯᱩᱨᱱᱚ ᱦᱚᱭ ᱫᱚ ᱠᱚᱢ ᱚᱝᱥᱚ, ᱠᱚᱢ ᱢᱟᱱᱮ ᱵᱷᱟᱜᱽ, ᱢᱟᱱᱮ ᱪᱮᱛᱟᱱ ᱞᱟᱛᱟᱨ ᱠᱚ ᱚᱞᱚᱜᱼᱟ᱾ ᱤᱱᱟᱹ ᱛᱟᱭᱚᱢ 2 ᱜᱷᱚᱱᱴᱟᱭ ᱯᱩᱨᱱᱚ ᱦᱚᱭ ᱛᱤᱱᱟᱹᱜ? ᱛᱟᱦᱞᱮ 2 ᱜᱷᱚᱱᱴᱟ ᱛᱮ ᱵᱮᱥᱤ, ᱵᱮᱥᱤ ᱢᱟᱱᱮ ᱦᱩᱭᱩᱜ ᱠᱟᱱᱟ ᱜᱩᱱ, ᱵᱮᱥᱤ ᱢᱟᱱᱮ 2 2 ᱜᱩᱱᱚᱜᱼᱟ᱾ ᱟᱪᱪᱷᱟ, ᱱᱩᱠᱤᱱ ᱠᱟᱴᱟᱠᱟᱴᱤ, ᱛᱟᱦᱞᱮ 3 ᱫᱩᱜᱩᱱᱮ 6, ᱛᱟᱦᱞᱮ ᱛᱤᱱᱟᱹᱜ ᱦᱩᱭᱩᱜ ᱠᱟᱱᱟ? ᱢᱟᱱᱮ 1/3, ᱛᱟᱦᱞᱮ 1/3 ᱚᱝᱥᱚ᱾ ᱛᱟᱦᱞᱮ ᱦᱩᱭᱩᱜ ᱠᱟᱱᱟ 1/3 ᱚᱝᱥᱚ᱾ ᱢᱟᱱᱮ 2 ᱜᱷᱚᱱᱴᱟ ᱨᱮ ᱟᱠᱚ ᱠᱚ ᱯᱮᱨᱮᱡ ᱟᱠᱟᱫᱟ 1/3 ᱚᱝᱥᱚ᱾ ᱢᱟᱱᱮ ᱛᱤᱱ ᱵᱷᱟᱜᱽ ᱨᱮᱱᱟᱜ ᱮᱠ ᱵᱷᱟᱜᱽ ᱠᱚ ᱯᱮᱨᱮᱡ ᱟᱠᱟᱫᱟ 2 ᱜᱷᱚᱱᱴᱟ ᱛᱮ᱾ ᱛᱟᱦᱞᱮ ᱵᱟᱹᱠᱤ ᱫᱚ ᱛᱤᱱᱟᱹᱜ ᱢᱮᱱᱟᱜᱼᱟ? ᱫᱩᱭ ᱚᱝᱥᱚ ᱵᱟᱹᱠᱤ ᱢᱮᱱᱟᱜᱼᱟ᱾ ᱢᱟᱱᱮ 1/3 ᱚᱝᱥᱚ ᱢᱟᱱᱮ ᱦᱩᱭᱩᱜ ᱠᱟᱱᱟ ᱛᱤᱱ ᱵᱷᱟᱜᱽ ᱨᱮᱱᱟᱜ ᱮᱠ ᱚᱝᱥᱚ ᱠᱚ ᱯᱮᱨᱮᱡ ᱟᱠᱟᱫᱟ ᱟᱠᱚ ᱡᱚᱛᱚ ᱠᱚᱛᱮ 2 ᱜᱷᱚᱱᱴᱟ ᱨᱮᱠᱚ ᱯᱮᱨᱮᱡ ᱠᱮᱫᱟ᱾ ᱛᱟᱦᱞᱮ ᱵᱟᱹᱠᱤ ᱛᱤᱱᱟᱹᱜ ᱢᱮᱱᱟᱜᱼᱟ? ᱟᱨ ᱫᱩ ᱚᱝᱥᱚ ᱵᱟᱹᱠᱤ ᱢᱮᱱᱟᱜᱼᱟ᱾ ᱛᱟᱦᱞᱮ ᱱᱚᱜᱼᱚ ᱱᱟ ᱫᱩ ᱚᱝᱥᱚ ᱵᱟᱹᱠᱤ ᱢᱮᱱᱟᱜᱼᱟ᱾ ᱛᱟᱦᱞᱮ ᱫᱩ ᱚᱝᱥᱚ ᱵᱟᱹᱠᱤ ᱢᱮᱱᱟᱜᱼᱟ, ᱱᱚᱜᱼᱚ ᱱᱟ ᱴᱷᱮᱱ ᱟᱨ ᱚᱞ ᱢᱮᱱᱟᱜᱼᱟ᱾ এবং A O B নল দুটি চৌবাচ্চাটিকে পরবর্তী 7 ঘন্টায় পূর্ণ করে। ᱛᱟᱦᱞᱮ ᱤᱱᱟᱹ ᱛᱟᱭᱚᱢ 7 ᱜᱷᱚᱱᱴᱟ ᱛᱮ A R B ᱫᱚᱠᱤᱱ ᱯᱮᱨᱮᱡ ᱮᱫᱟ᱾ ᱛᱟᱦᱞᱮ A plus B, A plus B ᱫᱚ ᱱᱩᱠᱤᱱ ᱢᱤᱫ ᱥᱟᱶᱛᱮ ᱦᱩᱭᱩᱜ ᱠᱟᱱᱟ ᱫᱩᱭ ᱚᱝᱥᱚ ᱫᱚ ᱛᱤᱱᱟᱹᱜ ᱨᱮᱠᱤᱱ ᱯᱮᱨᱮᱡ ᱮᱫᱟ? ᱫᱩ ᱚᱝᱥᱚ ᱫᱚ ᱠᱤᱱ ᱯᱮᱨᱮᱡ ᱮᱫᱟ 7 ᱜᱷᱚᱱᱴᱟ ᱨᱮ᱾ 7 ᱜᱷᱚᱱᱴᱟᱭ᱾ ᱛᱟᱦᱞᱮ 7 ᱜᱷᱚᱱᱴᱟ ᱨᱮᱠᱤᱱ ᱯᱮᱨᱮᱡ ᱮᱫᱟ᱾ ᱛᱟᱦᱞᱮ ᱮᱠ ᱚᱝᱥᱚ ᱫᱚ ᱛᱤᱱᱟᱹᱜ ᱨᱮᱠᱤᱱ ᱯᱮᱨᱮᱡᱟ? ᱮᱠ ᱚᱝᱥᱚ ᱢᱟᱱᱮ ᱠᱚᱢ ᱥᱚᱢᱚᱭ ᱨᱮ, ᱠᱚᱢ ᱢᱟᱱᱮ ᱵᱷᱟᱜᱽ, ᱢᱟᱱᱮ ᱪᱮᱛᱟᱱ ᱫᱚ 7 ᱟᱨ ᱞᱟᱛᱟᱨ ᱫᱚ 2, ᱱᱤᱱᱟᱹᱜ ᱜᱷᱚᱱᱴᱟ ᱨᱮ᱾ ᱟᱨ ᱴᱳᱴᱟᱞ ᱫᱚ ᱛᱤᱱᱟᱹᱜ ᱠᱟᱱᱟ? ᱴᱳᱴᱟᱞ ᱦᱩᱭᱩᱜ ᱠᱟᱱᱟ 3᱾ ᱛᱟᱦᱞᱮ ᱛᱤᱱ ᱚᱝᱥᱚ ᱫᱚ ᱛᱤᱨᱮᱠᱤᱱ ᱯᱮᱨᱮᱡᱟ? ᱛᱤᱱ ᱚᱝᱥᱚ ᱫᱚᱠᱤᱱ ᱯᱮᱨᱮᱡᱟ, ᱢᱟᱱᱮ ᱵᱮᱥᱤ ᱠᱟᱱᱟ, ᱢᱟᱱᱮ ᱴᱟᱭᱤᱢ ᱦᱚᱸ ᱵᱮᱥᱤᱜᱼᱟ, ᱢᱟᱱᱮ ᱜᱩᱱ, ᱢᱟᱱᱮ 7/2 ᱜᱩᱱᱤᱛᱚ 3, 3 7 21/2᱾ ᱱᱚᱣᱟ ᱫᱚ ᱠᱤᱱᱛᱩ ᱤᱧ ᱫᱚ ᱵᱤᱥᱛᱟᱨᱤᱛᱚ ᱵᱷᱟᱵ ᱛᱮᱧ ᱚᱞ ᱮᱫᱟ, ᱯᱚᱨᱤᱠᱠᱷᱟ ᱨᱮᱫᱚ ᱠᱤᱱᱛᱩ ᱱᱩᱱᱟᱹᱜ ᱠᱤᱪᱷᱩ ᱫᱚ ᱵᱟᱝ ᱚᱞ ᱦᱩᱭᱩᱜᱼᱟ, ᱰᱟᱭᱨᱮᱠᱴ ᱱᱚᱰᱮ ᱵᱟᱹᱭᱥᱟᱹᱣ ᱦᱩᱭᱩᱜᱼᱟ᱾ ᱚᱱᱟ ᱫᱚ ᱢᱚᱱᱮᱛᱮ ᱵᱩᱡᱽ ᱠᱟᱜ ᱦᱩᱭᱩᱜᱼᱟ ᱡᱮ ᱱᱚᱣᱟ ᱡᱤᱱᱤᱥ ᱫᱚ ᱱᱚᱝᱠᱟ ᱠᱟᱛᱮ ᱱᱚᱝᱠᱟ ᱠᱚ ᱦᱤᱡᱩᱜᱼᱟ᱾ ᱛᱚ ᱚᱱᱟ ᱦᱚᱛᱮᱡ ᱛᱮ ᱤᱧ ᱫᱚ ᱵᱤᱥᱛᱟᱨᱤᱛᱚ ᱵᱷᱟᱵ ᱛᱮᱧ ᱚᱞ ᱠᱟᱜ ᱠᱟᱱᱟ᱾ ᱛᱟᱦᱞᱮ A plus B ᱨᱮᱱᱟᱜ ᱴᱳᱴᱟᱞ ᱴᱟᱭᱤᱢ ᱟᱵᱚ ᱵᱚᱱ ᱧᱟᱢ ᱠᱮᱫᱟ ᱠᱤᱱᱛᱩ, ᱟᱨ ᱱᱚᱰᱮ ᱫᱚ ᱚᱠᱚᱭ ᱚᱞᱚᱜᱼᱟ? ᱱᱚᱰᱮ ᱫᱚ ᱱᱚᱜᱼᱚ ᱱᱟ ᱡᱟᱭᱜᱟ ᱨᱮᱫᱚ ᱥᱩᱫᱷᱩ ᱴᱳᱴᱟᱞ ᱴᱟᱭᱤᱢ ᱜᱮᱠᱚ ᱚᱞᱚᱜᱼᱟ᱾ ᱛᱟᱦᱞᱮ ᱚᱱᱟ ᱦᱚᱛᱮᱡ ᱛᱮ ᱚᱱᱟ ᱡᱤᱱᱤᱥ ᱫᱚ ᱚᱰᱚᱠ ᱦᱩᱭᱩᱜ ᱠᱟᱱᱟ ᱴᱳᱴᱟᱞ ᱴᱟᱭᱤᱢ ᱛᱮ᱾ ᱛᱟᱦᱞᱮ A plus B ᱟᱜ ᱫᱚ ᱵᱟᱨ ᱦᱚᱲ ᱛᱮᱱᱟᱜ ᱡᱩᱫᱤ ᱢᱤᱫ ᱥᱚᱝ ᱛᱮᱠᱤᱱ ᱠᱟᱹᱢᱤᱭᱟ, ᱛᱟᱦᱞᱮ ᱥᱚᱢᱚᱭ ᱞᱟᱜᱟᱜ ᱛᱟᱹᱠᱤᱱᱟ 21/2, ᱱᱚᱰᱮ ᱦᱟᱹᱨᱤᱡ ᱵᱚᱱ ᱧᱟᱢ ᱠᱮᱫᱟ᱾ ᱤᱱᱟᱹ ᱛᱟᱭᱚᱢ ᱵᱚᱱ ᱞᱚᱥᱟᱜᱩᱭᱟ᱾ ᱛᱟ ᱱᱩᱠᱤᱱ ᱞᱚᱥᱟᱜᱩ ᱞᱮᱠᱷᱟᱱ ᱱᱚᱣᱟ ᱫᱚ ᱦᱩᱭᱩᱜ ᱠᱟᱱᱟ 42 ᱦᱩᱭᱩᱜᱼᱟ ᱞᱚᱥᱟᱜᱩ᱾ ᱪᱤᱠᱟᱹᱛᱮ 42 ᱦᱩᱭᱩᱜᱼᱟ? ᱞᱟᱛᱟᱨ ᱨᱮ ᱞᱚᱥᱟᱜᱩ ᱢᱟᱱᱮ 1, ᱢᱟᱱᱮ 1 ᱫᱚ 1 ᱜᱮ ᱛᱟᱦᱮᱱᱟ᱾ ᱛᱟᱦᱞᱮ ᱪᱮᱛᱟᱱ ᱨᱮ ᱥᱚᱝᱠᱷᱟ ᱫᱚ ᱚᱠᱚᱭ? 6 ᱟᱨ 21 ᱨᱮᱱᱟᱜ ᱞᱚᱥᱟᱜᱩ᱾ ᱛᱟᱦᱞᱮ 21 ᱫᱩᱜᱩᱱᱮ 42 ᱫᱚ 6 ᱛᱮ ᱵᱷᱟᱜᱮ ᱪᱟᱞᱟᱜ ᱠᱟᱱᱟ, ᱛᱟᱦᱞᱮ ᱚᱱᱟ ᱦᱚᱛᱮᱡ ᱛᱮ 42 ᱜᱮ ᱦᱩᱭᱩᱜ ᱠᱟᱱᱟ ᱞᱚᱥᱟᱜᱩ ᱫᱚ᱾ ᱛᱟᱦᱞᱮ 6 ᱥᱟᱛᱮ 42 ᱱᱚᱰᱮ ᱵᱚᱱ ᱧᱟᱢᱟ᱾ ᱟᱨ ᱱᱚᱰᱮ ᱫᱚ ᱛᱤᱱᱟᱹᱜ ᱧᱟᱢᱚᱜᱼᱟ? ᱠᱟᱨᱚᱱ 42 21/2 ᱛᱮᱵᱚᱱ ᱵᱷᱟᱜᱟ, ᱛᱟᱦᱞᱮ 4 ᱮ ᱧᱟᱢᱚᱜᱼᱟ ᱦᱟᱸᱜ ᱱᱚᱰᱮ ᱫᱚ᱾ ᱦᱳᱭ ᱦᱟᱸᱜ ᱴᱷᱤᱠ ᱴᱷᱟᱠ ᱚᱱᱟ ᱱᱤᱭᱚᱢ ᱞᱮᱠᱟ ᱵᱚᱱ ᱵᱷᱟᱜᱽ ᱞᱮᱠᱷᱟᱱ, ᱛᱟᱦᱞᱮ ᱦᱩᱭᱱᱟ 4᱾ ᱟᱪᱪᱷᱟ, ᱱᱚᱰᱮ 4 ᱦᱩᱭᱱᱟ᱾ ᱛᱟ ᱱᱚᱜᱼᱚ ᱱᱚᱰᱮ ᱠᱷᱚᱱ ᱜᱮ C ᱨᱮᱱᱟᱜ ᱠᱮᱯᱟᱥᱤᱴᱤ ᱵᱚᱱ ᱧᱟᱢᱟ᱾ ᱠᱟᱨᱚᱱ ᱱᱚᱰᱮ ᱫᱚ A plus B plus C ᱢᱮᱱᱟᱜ ᱠᱚᱣᱟ, ᱯᱮ ᱦᱚᱲ ᱡᱳᱜᱽ ᱢᱮᱱᱟᱜ ᱠᱚᱣᱟ, ᱟᱨ ᱱᱚᱰᱮ ᱫᱚ AB ᱢᱮᱱᱟᱜ ᱠᱤᱱᱟ᱾ ᱛᱟᱦᱞᱮ AB ᱫᱚ ᱦᱩᱭᱩᱜ ᱠᱟᱱᱟ ᱠᱤ 4, ᱛᱟᱦᱞᱮ ᱱᱚᱣᱟ ᱠᱷᱚᱱ ᱡᱩᱫᱤ ᱵᱚᱱ ᱵᱟᱫᱟ, ᱛᱟᱦᱞᱮ ᱚᱠᱚᱭ ᱥᱟᱨᱮᱡᱚᱜᱼᱟ? C ᱥᱟᱨᱮᱡᱚᱜᱼᱟᱭ᱾ ᱛᱟᱦᱞᱮ ᱦᱩᱭᱩᱜ ᱠᱟᱱᱟ 3᱾ ᱛᱟᱦᱞᱮ 3 ᱫᱚ ᱦᱩᱭᱱᱟ C᱾ ᱛᱟᱦᱞᱮ C ᱨᱮᱱᱟᱜ ᱯᱟᱣᱟᱨ ᱠᱷᱚᱢᱚᱛᱟ ᱫᱚ ᱛᱤᱱᱟᱹᱜ ᱠᱟᱱᱟ? C ᱨᱮᱱᱟᱜ ᱯᱟᱣᱟᱨ ᱠᱷᱚᱢᱚᱛᱟ ᱫᱚ ᱦᱩᱭᱩᱜ ᱠᱟᱱ ᱛᱟᱭᱟ 3᱾ ᱛᱟᱦᱞᱮ ᱱᱚᱰᱮ ᱢᱮᱱᱫᱟᱭ C নলটি কত সময়ে চৌবাচ্চাটি পূর্ণ করতে পারবে? ᱛᱟᱦᱞᱮ ᱛᱤᱱᱟᱹᱜ ᱥᱚᱢᱚᱭ ᱨᱮ ᱯᱮᱨᱮᱡᱟᱭ? ᱛᱟᱦᱞᱮ ᱱᱚᱜᱼᱚ ᱱᱟ ᱵᱚᱱ ᱵᱷᱟᱜᱟ᱾ ᱛᱟᱦᱞᱮ 42 ᱫᱚ ᱛᱤᱱᱟᱹᱜ ᱛᱮᱵᱚᱱ ᱵᱷᱟᱜᱟ? 42 ᱫᱚᱵᱚᱱ ᱵᱷᱟᱜᱟ 3 ᱛᱮ᱾ ᱛᱟᱦᱞᱮ ᱰᱟᱭᱨᱮᱠᱴ 3 4 ᱫᱚᱝ ᱦᱩᱭᱩᱜ ᱠᱟᱱᱟ 42᱾ ᱛᱟᱦᱞᱮ ᱦᱩᱭᱩᱜ ᱠᱟᱱᱟ ᱛᱤᱱᱟᱹᱜ ᱜᱷᱚᱱᱴᱟ? ᱛᱟᱦᱞᱮ ᱦᱩᱭᱩᱜ ᱠᱟᱱᱟ 14 ᱜᱷᱚᱱᱴᱟ᱾ ᱛᱟᱦᱞᱮ ᱚᱱᱟ ᱦᱚᱛᱮᱡ ᱛᱮ ᱮᱱᱥᱟᱨ ᱫᱚ ᱦᱩᱭᱱᱟ 14 ᱜᱷᱚᱱᱴᱟ᱾ ᱱᱚᱢᱵᱚᱨ ᱨᱮᱱᱟᱜ ᱵᱚᱱ ᱧᱮᱞ ᱞᱮᱜᱮ ᱱᱚᱣᱟ᱾ ᱪᱮᱫ ᱮ ᱞᱟᱹᱭ ᱠᱮᱫᱟ ᱱᱚᱰᱮ? ᱢᱮᱱᱫᱟ দুটি নল যথাক্রমে 20 মিনিটে ও 30 মিনিটে একটি চৌবাচ্চা পূর্ণ করে। ᱛᱟᱦᱞᱮ ᱵᱟᱨᱭᱟ ᱢᱮᱱᱟᱜᱼᱟ, A R B᱾ A R B, A ᱫᱚ ᱦᱩᱭᱩᱜ ᱠᱟᱱᱟ 20 ᱢᱤᱱᱤᱴ ᱨᱮ ᱟᱨ B ᱫᱚ ᱦᱩᱭᱩᱜ ᱠᱟᱱᱟ 30 ᱢᱤᱱᱤᱴ ᱨᱮ ᱯᱩᱨᱱᱚ ᱠᱚᱨᱮ᱾ এবং চৌবাচ্চাটি তলদেশের একটি পাইপ দিয়ে, ᱛᱟᱦᱞᱮ ᱢᱤᱫᱴᱟᱝ ᱯᱟᱭᱤᱯ ᱢᱮᱱᱟᱜᱼᱟ ᱞᱟᱛᱟᱨ ᱨᱮ, ᱚᱱᱟ ᱯᱟᱭᱤᱯ দিয়ে পূর্ণ চৌবাচ্চা 1 ঘন্টায় খালি হয়᱾ ᱛᱟᱦᱞᱮ ᱢᱤᱫᱴᱟᱝ ᱯᱟᱭᱤᱯ ᱢᱮᱱᱟᱜᱼᱟ, ᱚᱱᱟ ᱫᱚ ᱠᱷᱟᱹᱞᱤᱭᱮᱫᱟᱭ, ᱢᱟᱱᱮ ᱢᱚᱱᱮ ᱠᱟᱜ ᱢᱮ ᱚᱱᱟ ᱫᱚ C ᱱᱚᱞ ᱵᱚᱱ ᱥᱟᱵ ᱠᱮᱫᱟ᱾ ᱛᱟᱦᱞᱮ ᱩᱱᱤ ᱫᱚᱭ ᱠᱷᱟᱹᱞᱤᱭᱮᱫᱟ ᱛᱤᱱᱟᱹᱜ ᱨᱮ? 1 ᱜᱷᱚᱱᱴᱟᱭ᱾ ᱢᱟᱱᱮ 1 ᱜᱷᱚᱱᱴᱟ ᱢᱟᱱᱮ ᱱᱩᱠᱩ ᱫᱚ ᱡᱚᱛᱚ ᱢᱤᱱᱤᱴ ᱨᱮᱠᱚ ᱚᱞ ᱟᱠᱟᱱᱟ, ᱛᱟᱦᱞᱮ 1 ᱜᱷᱚᱱᱴᱟ ᱦᱚᱸ ᱢᱤᱱᱤᱴ ᱨᱮᱵᱚᱱ ᱚᱞᱮᱭᱟ, ᱢᱟᱱᱮ 60᱾ ᱛᱟᱦᱞᱮ ᱱᱚᱰᱮ ᱫᱚ ᱠᱤᱱᱛᱩ ᱟᱵᱚ 60 ᱵᱚᱱ ᱚᱞᱮᱭᱟ᱾ ᱛᱟᱦᱞᱮ ᱱᱩᱠᱩ ᱵᱚᱱ ᱞᱚᱥᱟᱜᱩ ᱠᱚᱣᱟ᱾ ᱛᱟᱦᱞᱮ ᱱᱩᱠᱩ ᱡᱚᱛᱚ ᱞᱚᱥᱟᱜᱩ ᱠᱚ ᱞᱮᱠᱷᱟᱱ ᱚᱠᱚᱭᱴᱟᱜ ᱞᱟᱹᱴᱩ ᱥᱚᱝᱠᱷᱟ ᱠᱟᱱᱟᱭ? 60᱾ ᱛᱟᱦᱞᱮ 60 ᱛᱮ ᱵᱚᱱ ᱞᱚᱥᱟᱜᱩᱭᱟ, ᱛᱟᱦᱞᱮ 60 ᱫᱩᱜᱩᱱᱮ 120, ᱱᱩᱭ ᱜᱮ ᱡᱚᱛᱚ ᱛᱮ ᱵᱷᱟᱜᱮ ᱪᱟᱞᱟᱜᱼᱟ᱾ ᱛᱟᱦᱞᱮ ᱱᱚᱰᱮ ᱫᱚ ᱛᱤᱱᱟᱹᱜ ᱦᱩᱭᱩᱜ ᱠᱟᱱᱟ? ᱱᱚᱰᱮ ᱫᱚ ᱦᱩᱭᱩᱜ ᱠᱟᱱᱟ 6, ᱟᱨ ᱱᱚᱰᱮ ᱫᱚᱵᱚᱱ ᱧᱟᱢᱮᱭᱟ ᱟᱵᱚ 4, ᱟᱨ ᱱᱚᱰᱮ ᱫᱚ ᱟᱵᱚ ᱵᱚᱱ ᱧᱟᱢᱮᱭᱟ 60 ᱫᱩᱜᱩᱱ 120, ᱢᱟᱱᱮ ᱵᱚᱱ ᱧᱟᱢᱮᱭᱟ 2᱾ ᱱᱩᱭ ᱫᱚ ᱠᱤᱱᱛᱩ ᱢᱟᱭᱱᱟᱥ ᱠᱟᱱᱟᱭ, ᱱᱩᱭ ᱫᱚ ᱠᱷᱟᱹᱞᱤ ᱜᱮ᱾ ᱟᱪᱪᱷᱟ, ᱱᱤᱰᱮ ᱦᱟᱹᱨᱤᱡ ᱵᱚᱱ ᱧᱟᱢᱟ ᱱᱚᱰᱮ ᱠᱷᱚᱱ᱾ ᱢᱮᱱᱫᱟᱭ চৌবাচ্চা খালি অবস্থায় তিনটি নল একসাথে খুলে দেওয়া হলো। ᱢᱤᱫ ᱥᱟᱶᱛᱮ ᱱᱩᱠᱩ ᱫᱚ ᱠᱷᱩᱞᱟᱹᱣ ᱦᱩᱭᱱᱟ᱾ ᱤᱱᱟᱹ ᱛᱟᱭᱚᱢ কতক্ষণ পরে তলদেশের পাইপ বন্ধ করা হলে, ᱛᱟᱦᱞᱮ ᱠᱚᱛᱚᱠᱠᱷᱚᱱ ᱯᱚᱨᱮ, ᱛᱟᱦᱞᱮ ᱛᱤᱱᱟᱹᱜ ᱠᱷᱚᱱ ᱯᱚᱨᱮ তলদেশের পাইপ বন্ধ করা হলে, ᱢᱟᱱᱮ ᱞᱟᱛᱟᱨ ᱨᱮᱱ ᱯᱟᱭᱤᱯ, ᱱᱩᱭ ᱥᱤ ᱯᱟᱭᱤᱯ ᱫᱚ ᱵᱚᱱᱫᱚᱭ ᱦᱩᱭᱩᱜᱼᱟ᱾ ᱛᱤᱱᱟᱹᱜ ᱥᱚᱢᱚᱭ ᱯᱚᱨᱮ ᱵᱚᱱᱫᱚᱭ ᱦᱩᱭᱩᱜᱼᱟ? হলে, ᱢᱮᱱᱫᱟ চৌবাচ্চাটি 14 মিনিটে পূর্ণ হবে। ᱛᱚᱵᱮ ᱠᱷᱟᱱ ᱜᱮ 14 ᱢᱤᱱᱤᱴ ᱛᱮ ᱯᱮᱨᱮᱡᱚᱜᱼᱟ᱾ ᱛᱟᱦᱞᱮ 14 ᱢᱤᱱᱤᱴ ᱨᱮ ᱯᱮᱨᱮᱡᱚᱜᱼᱟ᱾ ᱛᱟᱦᱞᱮ ᱠᱤᱱᱛᱩ ᱥᱤ ᱱᱚᱞ ᱜᱮ ᱵᱚᱱᱫᱚᱜ ᱠᱟᱱᱟᱭ, ᱮ ᱵᱤ ᱫᱚ ᱠᱤᱱᱛᱩ ᱠᱤᱱ ᱪᱟᱹᱞᱩ ᱜᱮᱠᱤᱱ ᱛᱟᱦᱮᱸᱫ᱾ ᱮ ᱟᱨ ᱱᱚᱞ ᱞᱟᱜ ᱫᱚ ᱵᱚᱱᱫᱚ ᱠᱟᱛᱷᱟ ᱫᱚ ᱵᱟᱭ ᱨᱚᱲ ᱠᱟᱫᱟ᱾ ᱚᱠᱚᱭ ᱞᱟᱹᱭ ᱠᱟᱫᱟ? ᱢᱮᱱᱫᱟ ᱥᱤ ᱱᱚᱞ ᱵᱚᱱᱫᱚ ᱠᱚᱨᱞᱮ᱾ ᱛᱟᱦᱞᱮ ᱥᱤ ᱱᱚᱞ ᱫᱚ ᱡᱟᱭᱦᱳᱠ ᱡᱟᱦᱟᱸ ᱛᱤᱨᱮᱜᱮ ᱵᱚᱱᱫᱚ ᱟᱠᱟᱱᱟ, ᱚᱱᱟ ᱫᱚ ᱟᱞᱟᱫᱟ ᱵᱮᱯᱟᱨ, ᱚᱱᱟ ᱵᱚᱱ ᱧᱮᱞᱟ ᱦᱟᱸᱜ ᱛᱤᱱᱟᱹᱜ ᱥᱚᱢᱚᱭ ᱨᱮ ᱵᱚᱱᱫᱚ ᱟᱠᱟᱱᱟᱭ᱾ ᱛᱟᱦᱞᱮ 14 ᱢᱤᱱᱤᱴ ᱡᱟᱦᱟᱸ ᱱᱚᱰᱮ ᱚᱞ ᱢᱮᱱᱟᱜᱼᱟ, ᱠᱤᱱᱛᱩ 14 ᱢᱤᱱᱤᱴ ᱫᱚ ᱮ ᱟᱨ ᱵᱤ ᱫᱚᱠᱤᱱ ᱛᱟᱦᱮᱸ ᱠᱟᱱ ᱜᱮᱭᱟ᱾ ᱛᱟᱦᱞᱮ ᱱᱩᱠᱤᱱ ᱫᱚ ᱴᱳᱴᱟᱞ ᱥᱚᱠᱠᱷᱚᱢᱚᱛᱟ, ᱠᱷᱚᱢᱚᱛᱟ ᱫᱚ ᱛᱤᱱᱟᱹᱜ ᱠᱤᱱ ᱦᱩᱭᱩᱜ ᱠᱟᱱᱟ? 10᱾ ᱛᱟᱦᱞᱮ 10, 1 ᱢᱤᱱᱤᱴ ᱨᱮ ᱟᱹᱠᱤᱱ ᱠᱤᱱᱛᱩ 10 ᱤᱭᱩᱱᱤᱴ ᱠᱟᱛᱮ ᱟᱹᱠᱤᱱ ᱠᱤᱱ ᱯᱮᱨᱮᱡ ᱮᱫᱟ᱾ ᱛᱟᱦᱞᱮ 14 ᱢᱤᱱᱤᱴ ᱨᱮ ᱛᱤᱱᱟᱹᱜ ᱠᱤᱱ ᱯᱮᱨᱮᱡ ᱟᱠᱟᱫᱟ? ᱛᱟᱦᱞᱮ 14 ᱥᱚᱸᱜᱮ ᱜᱩᱱᱚᱜᱼᱟᱭ, ᱛᱟᱦᱞᱮ ᱦᱩᱭᱩᱜ ᱠᱟᱱᱟ 140᱾ ᱛᱟᱦᱞᱮ 140 ᱤᱭᱩᱱᱤᱴ ᱠᱤᱱᱛᱩ ᱟᱹᱠᱤᱱ ᱠᱤᱱ ᱯᱮᱨᱮᱡ ᱟᱠᱟᱫᱟ᱾ 140 ᱤᱭᱩᱱᱤᱴ ᱠᱤᱱᱛᱩ ᱟᱹᱠᱤᱱ ᱵᱟᱨ ᱦᱚᱲ ᱛᱮᱠᱤᱱ ᱯᱮᱨᱮᱡ ᱟᱠᱟᱫᱟ᱾ ᱢᱮᱱᱠᱷᱟᱱ ᱴᱟᱝᱠᱤ ᱨᱮᱠᱤ ᱩᱱᱟᱹᱜ ᱥᱟᱵᱟ? ᱵᱟᱝ ᱥᱟᱵᱟ, ᱠᱟᱨᱚᱱ ᱴᱟᱝᱠᱤ ᱨᱮᱱᱟᱜ ᱠᱮᱯᱟᱥᱤᱴᱤ ᱠᱟᱱᱟ 120᱾ ᱛᱟᱦᱞᱮ ᱴᱟᱝᱠᱤ ᱨᱮᱱᱟᱜ ᱴᱳᱴᱟᱞ ᱠᱮᱯᱟᱥᱤᱴᱤ ᱠᱟᱱᱟ 120᱾ ᱛᱟᱦᱞᱮ ᱵᱟᱹᱲᱛᱤ ᱫᱚ ᱛᱤᱱᱟᱹᱜ ᱢᱮᱱᱟᱜᱼᱟ? ᱛᱟᱦᱞᱮ ᱵᱟᱹᱲᱛᱤ ᱫᱚ ᱠᱤᱱᱛᱩ ᱢᱮᱱᱟᱜᱼᱟ 20 ᱤᱭᱩᱱᱤᱴ᱾ ᱛᱟᱦᱞᱮ ᱱᱩᱜᱼᱩ ᱱᱤᱭᱟᱹ 20 ᱤᱭᱩᱱᱤᱴ ᱫᱚ ᱠᱤᱱᱛᱩ ᱪᱤᱠᱟᱹ ᱠᱟᱱᱟ? ᱟᱥᱚᱞ ᱠᱟᱛᱷᱟ ᱫᱚ ᱱᱩᱜᱼᱩ ᱱᱤᱭᱟᱹ ᱥᱤ ᱱᱚᱞ ᱛᱮ ᱠᱷᱟᱹᱞᱤ ᱡᱟᱣᱨᱟᱜ ᱠᱟᱱ ᱛᱟᱦᱮᱱᱟ ᱚᱱᱟ ᱫᱚ᱾ ᱛᱟᱦᱞᱮ ᱥᱤ ᱱᱚᱞ ᱚᱱᱟ ᱵᱟᱹᱲᱛᱤ ᱫᱟᱜ ᱫᱚᱭ ᱠᱷᱟᱹᱞᱤᱭᱮᱫ ᱛᱟᱦᱮᱱᱟ, ᱚᱱᱟ ᱛᱮᱜᱮ ᱚᱱᱠᱟ ᱥᱚᱢᱚᱭ ᱫᱚ ᱞᱟᱜᱟᱣ ᱟᱠᱟᱱᱟ᱾ ᱛᱟᱦᱞᱮ ᱚᱱᱟ 20 ᱤᱭᱩᱱᱤᱴ ᱫᱚ ᱚᱠᱚᱭ ᱠᱷᱟᱹᱞᱤ ᱠᱮᱫᱟᱭ? ᱱᱩᱭ ᱥᱤ ᱱᱚᱞᱮ ᱠᱷᱟᱹᱞᱤ ᱠᱮᱫᱟ᱾ ᱛᱟᱦᱞᱮ ᱛᱤᱱᱟᱹᱜ ᱥᱚᱢᱚᱭ ᱛᱮ ᱠᱷᱟᱹᱞᱤ ᱠᱮᱫᱟᱭ? ᱤᱱᱟᱹᱜ ᱥᱚᱢᱚᱭ ᱦᱟᱹᱨᱤᱡ ᱜᱮ ᱟᱡ ᱫᱚ ᱚᱱᱟ ᱴᱟᱝᱠᱤ ᱨᱮ ᱠᱷᱟᱹᱞᱤ ᱞᱟᱹᱜᱤᱫ ᱛᱮ ᱡᱚᱯᱲᱟᱣ ᱮ ᱛᱟᱦᱮᱸ ᱠᱟᱱᱟ ᱤᱱᱟᱹᱜ ᱥᱚᱢᱚᱭ ᱦᱟᱹᱵᱤᱡ᱾ ᱛᱟᱦᱞᱮ ᱩᱱᱤᱭᱟᱜ ᱥᱚᱠᱠᱷᱚᱢᱚᱛᱟ, ᱠᱷᱚᱢᱚᱛᱟ ᱫᱚ ᱛᱤᱱᱟᱹᱜ ᱠᱟᱱᱟ? 2᱾ ᱛᱟᱦᱞᱮ 2 ᱛᱮ ᱵᱷᱟᱜᱚᱜᱼᱟᱭ ᱱᱩᱭ, ᱛᱟᱦᱞᱮ 2 10 ᱮ ᱦᱩᱭᱩᱜ ᱠᱟᱱᱟ 20᱾ ᱛᱟᱦᱞᱮ ᱚᱱᱟ 10 ᱢᱤᱱᱤᱴ, ᱛᱟᱦᱞᱮ 10 ᱢᱤᱱᱤᱴ ᱦᱟᱹᱵᱤᱡ ᱱᱩᱭ ᱫᱚ ᱠᱤᱱᱛᱩ ᱟᱡ ᱮ ᱛᱟᱦᱮᱸ ᱠᱟᱱᱟ᱾ ᱠᱟᱨᱚᱱ ᱡᱟᱦᱟᱸ ᱟᱹᱠᱤᱱ ᱵᱟᱨ ᱦᱚᱲ ᱛᱮ ᱟᱹᱠᱤᱱ ᱠᱤᱱ ᱯᱮᱨᱮᱡ ᱠᱮᱫᱟ, 140 ᱤᱭᱩᱱᱤᱴ ᱠᱤᱱ ᱯᱮᱨᱮᱡ ᱠᱮᱫᱟ, ᱢᱮᱱᱠᱷᱟᱱ ᱴᱟᱝᱠᱤ ᱨᱮᱫᱚ ᱩᱱᱟᱹᱜ ᱫᱚ ᱵᱟᱝ ᱥᱟᱵ ᱠᱚᱜ ᱠᱮᱭᱟ, 120 ᱤᱭᱩᱱᱤᱴ ᱥᱟᱵ ᱠᱚᱜ ᱠᱮᱭᱟ᱾ ᱛᱟᱦᱞᱮ 120 ᱤᱭᱩᱱᱤᱴ ᱥᱟᱵ ᱠᱚᱜ ᱠᱮᱭᱟ, ᱛᱟᱦᱞᱮ ᱵᱟᱹᱲᱛᱤ ᱫᱚ ᱛᱤᱱᱟᱹᱜ ᱠᱤᱱ ᱯᱮᱨᱮᱡ ᱟᱠᱟᱫᱟ? 20 ᱤᱭᱩᱱᱤᱴ ᱠᱤᱱ ᱯᱮᱨᱮᱡ ᱟᱠᱟᱫᱟ᱾ ᱛᱟᱦᱞᱮ 20 ᱤᱭᱩᱱᱤᱴ ᱫᱚ ᱯᱮᱨᱮᱡ ᱟᱠᱟᱫᱟ ᱠᱤᱱ, ᱢᱟᱱᱮ ᱚᱱᱟ ᱫᱚ ᱥᱤ ᱱᱚᱞ ᱟᱡ ᱫᱚᱭ ᱠᱷᱟᱹᱞᱤ ᱡᱟᱣᱨᱟᱭᱮᱫ ᱛᱟᱦᱮᱱᱟ᱾ ᱛᱟᱦᱞᱮ 20 ᱤᱭᱩᱱᱤᱴ ᱫᱚ ᱚᱠᱚᱭ ᱠᱷᱟᱹᱞᱤ ᱠᱟᱫᱟ? ᱥᱤ ᱠᱷᱟᱹᱞᱤ ᱠᱟᱫᱟ, ᱟᱨ ᱤᱱᱟᱹᱜ ᱥᱚᱢᱚᱭ ᱦᱟᱹᱨᱤᱡ ᱜᱮ ᱛᱟᱦᱞᱮ ᱟᱡ ᱮ ᱛᱟᱦᱮᱸ ᱠᱟᱱᱟ᱾ ᱛᱟᱦᱞᱮ ᱚᱱᱟ 20 ᱫᱚ 2 ᱛᱮ ᱵᱷᱟᱜᱚᱜᱼᱟ ᱥᱤ ᱨᱮᱱᱟᱜ ᱥᱚᱠᱠᱷᱚᱢᱚᱛᱟ ᱛᱮ᱾ ᱛᱟᱦᱞᱮ 2 ᱛᱮ ᱵᱷᱟᱜᱽ ᱞᱮᱠᱷᱟᱱ 10, ᱛᱟᱦᱞᱮ 10 ᱢᱤᱱᱤᱴ ᱦᱟᱹᱨᱤᱡ ᱜᱮ ᱚᱱᱟᱛᱮ ᱱᱩᱭ ᱥᱤ ᱱᱚᱞ ᱨᱮ ᱛᱟᱦᱮᱸ ᱠᱟᱱᱟ᱾ ᱛᱟᱦᱞᱮ ᱚᱯᱥᱮᱱ ᱱᱟᱢᱵᱟᱨ ᱥᱤ ᱦᱩᱭᱩᱜ ᱠᱟᱱᱟ ᱱᱚᱣᱟ ᱨᱮᱱᱟᱜ ᱥᱚᱴᱷᱤᱠ ᱮᱱᱥᱟᱨ ᱫᱚ᱾ ᱢᱟᱥᱮ ᱞᱟᱹᱭ ᱛᱟᱵᱚᱱ ᱯᱮ᱾ ᱟᱨ ᱞᱤᱧ ᱢᱮᱱᱫᱟ, ᱚᱱᱟ 120 ᱡᱟᱭᱜᱟ ᱨᱮ ᱥᱮᱴᱮᱨᱚᱜ ᱮᱢᱟᱱ ᱦᱚᱸ ᱛᱚ ᱜᱟᱱᱚᱜᱼᱟ ᱥᱮ? ᱦᱮᱸ? ᱚᱱᱟ 120 ᱚᱱᱠᱟᱱᱟᱜ ᱞᱚᱴᱟᱠ ᱞᱚᱴᱟᱠ ᱥᱟᱨ᱾ ᱟᱹᱛᱩ ᱥᱚᱝᱠᱷᱟ ᱱᱤᱭᱮ ᱡᱩᱫᱤ 60 ᱞᱤᱧ ᱮᱢᱟᱭᱟ, ᱛᱟᱦᱚᱞᱮ ᱵᱟᱝ ᱟᱸᱡᱚᱢ ᱞᱮᱱᱟ᱾ ᱚᱠᱟ ᱴᱷᱮᱱ 60 ᱦᱟᱸᱜ? ᱚᱸᱰᱮ ᱞᱚᱥᱟᱜᱩ ᱴᱷᱮᱡ 120 ᱡᱟᱭᱜᱟ ᱨᱮ 60᱾ ᱦᱮᱸ, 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 ᱮᱠᱫᱚᱢ, ᱦᱮᱸ᱾ 60 ᱦᱩᱭᱩᱜᱼᱟ᱾ ᱡᱟᱦᱟᱸᱴᱟᱜ ᱜᱮ ᱚᱸᱰᱮ ᱫᱚᱢ ᱠᱷᱟᱣᱟ, ᱱᱚᱸᱰᱮ ᱫᱚ ᱡᱚᱛᱚ ᱜᱮ ᱦᱩᱭᱩᱜᱼᱟ᱾ ᱤᱧ ᱡᱩᱫᱤᱧ ᱢᱮᱱᱟ, ᱟᱪᱪᱷᱟ, ᱚᱱᱟ ᱢᱮᱱ ᱠᱮᱫᱟ, ᱴᱷᱤᱠ ᱜᱮᱭᱟ, ᱩᱱᱤ ᱛᱚ ᱦᱩᱭᱩᱜᱼᱟᱭ, ᱢᱟᱱᱮ ᱡᱟᱦᱟᱸᱴᱟᱜ ᱜᱮ, ᱚᱱᱟ ᱠᱷᱟᱱ ᱟᱨᱚ ᱥᱚᱦᱚᱡᱚᱜᱼᱟ᱾ ᱦᱮᱸ, ᱱᱚᱣᱟ ᱠᱷᱟᱱ ᱥᱚᱦᱚᱡᱚᱜᱼᱟ ᱛᱚ᱾ 60 ᱦᱩᱭᱩᱜᱼᱟ, ᱱᱩᱭ ᱛᱚ ᱦᱩᱭᱩᱜᱼᱟ᱾ ᱱᱚᱣᱟ ᱛᱤᱱᱟᱹᱜ ᱦᱩᱭᱩᱜᱼᱟ? 3 ᱠᱩᱲᱤᱭᱟᱝ 60, ᱦᱮᱸ ᱥᱮ? 30 ᱫᱩᱜᱩᱱᱮ ᱦᱩᱭᱩᱜ ᱠᱟᱱᱟ 60, ᱟᱨ ᱫᱚ 60 ᱠᱮ 60, ᱱᱚᱣᱟ ᱦᱩᱭᱩᱜᱼᱟ᱾ ᱱᱚᱰᱮ ᱧᱮᱞ ᱛᱟᱵᱚᱱ ᱯᱮ ᱦᱟᱸᱜ, ᱱᱩᱠᱤᱱ ᱛᱟᱦᱞᱮ ᱴᱳᱴᱟᱞ ᱱᱩᱠᱤᱱ ᱡᱳᱜᱽ ᱠᱤᱱ ᱞᱮᱠᱷᱟᱱ ᱛᱤᱱᱟᱹᱜ ᱠᱤᱱ ᱦᱩᱭᱩᱜᱼᱟ? ᱴᱳᱴᱟᱞ ᱡᱳᱜᱽ ᱠᱤᱱ ᱞᱮᱠᱷᱟᱱ 5 ᱠᱤᱱ ᱦᱩᱭᱩᱜᱼᱟ᱾ 5᱾ ᱛᱟᱦᱞᱮ ᱴᱳᱴᱟᱞ ᱡᱳᱜᱽ ᱠᱤᱱ ᱞᱮᱠᱷᱟᱱ 5 ᱠᱤᱱ ᱦᱩᱭᱩᱜᱼᱟ᱾ ᱛᱟᱦᱞᱮ 5 ᱥᱚᱸᱜᱮ 14 ᱜᱩᱱᱟᱭ, ᱛᱟᱦᱞᱮ 5 14 ᱛᱤᱱᱟᱹᱜ ᱦᱩᱭᱩᱜᱼᱟ? 70᱾ ᱛᱟᱦᱞᱮ 70 ᱠᱤᱱᱛᱩ ᱩᱱᱠᱤᱱ ᱠᱤᱱ ᱯᱮᱨᱮᱡ ᱮᱫᱟ, 70 ᱤᱭᱩᱱᱤᱴ ᱠᱤᱱ ᱯᱮᱨᱮᱡ ᱮᱫᱟ᱾ ᱢᱮᱱᱠᱷᱟᱱ ᱴᱳᱴᱟᱞ ᱠᱮᱯᱟᱥᱤᱴᱤ ᱫᱚ ᱛᱤᱱᱟᱹᱜ ᱠᱟᱱᱟ? ᱴᱳᱴᱟᱞ ᱠᱮᱯᱟᱥᱤᱴᱤ ᱫᱚ ᱛᱤᱱᱟᱹᱜ ᱠᱟᱱᱟ? 60᱾ ᱛᱟᱦᱞᱮ ᱵᱟᱹᱲᱛᱤ ᱫᱚ ᱛᱤᱱᱟᱹᱜ? ᱵᱟᱹᱲᱛᱤ ᱫᱚ ᱦᱩᱭᱩᱜ ᱠᱟᱱᱟ 10 ᱤᱭᱩᱱᱤᱴ᱾ ᱛᱟᱦᱞᱮ ᱵᱟᱹᱲᱛᱤ ᱫᱚ 10 ᱤᱭᱩᱱᱤᱴ᱾ ᱛᱟᱦᱞᱮ ᱱᱚᱣᱟ 10 ᱤᱭᱩᱱᱤᱴ ᱫᱚ ᱚᱠᱚᱭ ᱠᱷᱟᱹᱞᱤᱭᱮᱫᱟ? ᱥᱤ ᱠᱷᱟᱹᱞᱤᱭᱮᱫᱟᱭ᱾ ᱱᱩᱭ ᱥᱤ ᱫᱚ 1᱾ ᱛᱟᱦᱞᱮ 1 ᱛᱮ 10 ᱡᱚᱠᱷᱚᱱ ᱵᱚᱱ ᱵᱷᱟᱜᱮᱭᱟ, ᱛᱟᱦᱞᱮ 10 ᱜᱮ ᱦᱩᱭᱩᱜᱼᱟ, 10 ᱢᱤᱱᱤᱴ᱾ ᱛᱟᱦᱞᱮ 10 ᱢᱤᱱᱤᱴ᱾ ᱤᱧ ᱫᱚ ᱞᱟᱹᱴᱩᱣᱟᱜ ᱤᱧ ᱥᱟᱵ ᱟᱠᱟᱫᱮᱭᱟ, ᱢᱟᱱᱮ ᱡᱟᱦᱟᱸᱴᱟᱜ ᱥᱟᱵᱮ ᱞᱮᱠᱷᱟᱱ ᱜᱮ᱾ ᱛᱚ ᱦᱩᱰᱤᱧ ᱠᱚᱜᱮ ᱵᱚᱱ ᱥᱟᱵ ᱠᱚᱣᱟ᱾ ᱵᱩᱡᱷᱟᱹᱣ ᱧᱟᱢ ᱱᱟ? ᱦᱮᱸ ᱜᱚᱝᱠᱮ, ᱵᱩᱡᱷᱟᱹᱣ ᱮᱱᱟ᱾ ᱟᱪᱪᱷᱟ, ᱴᱷᱤᱠ ᱜᱮᱭᱟ, ᱪᱚᱞᱚ ᱛᱟᱦᱞᱮ ᱟᱨ ᱢᱤᱫᱴᱟᱝ ᱢᱮᱱᱟᱜᱼᱟ, ᱛᱮᱦᱮᱧᱟᱜ ᱫᱚ ᱚᱱᱟᱜᱮ ᱢᱩᱪᱟᱹᱫ᱾ ᱱᱚᱜᱼᱚ ᱱᱚᱣᱟ ᱜᱮ ᱛᱮᱦᱮᱧᱟᱜ ᱨᱮᱱᱟᱜ ᱫᱚ ᱢᱩᱪᱟᱹᱫ᱾ ᱧᱮᱞ ᱞᱮᱜᱮ ᱵᱚᱱ, একটি ট্যাঙ্ক A O B নল দ্বারা ভর্তি হয়, ᱛᱟᱦᱞᱮ A ᱱᱚᱞ, A R B ᱱᱚᱞ ᱨᱮᱠᱤᱱ ᱯᱮᱨᱮᱡ ᱮᱫᱟ, এবং C নল দ্বারা খালি হয়, C ᱱᱚᱞ ᱛᱮᱫᱚᱭ ᱠᱷᱟᱹᱞᱤᱭᱮᱫᱟ, C ᱱᱚᱞ ᱫᱚᱭ ᱵᱤᱭᱳᱜ ᱮᱫᱟ, ᱢᱟᱱᱮ ᱠᱷᱟᱹᱞᱤᱭᱮᱫᱟ᱾ ᱟᱪᱪᱷᱟ, A ও B যথাক্রমে 72 ও 90 মিনিটে ট্যাঙ্কটি ভর্তি করে। ᱛᱟᱦᱞᱮ A ᱫᱚ 72 ᱢᱤᱱᱤᱴ ᱛᱮ ᱟᱨ B ᱫᱚ 90 ᱢᱤᱱᱤᱴ ᱛᱮ ᱵᱷᱚᱨᱛᱤ ᱫᱮᱠᱷᱮ᱾ ᱤᱱᱟᱹ ᱛᱟᱭᱚᱢ ᱪᱮᱫ ᱢᱮᱱᱫᱟ? সবকটি নল খোলা থাকলে, ᱛᱟᱦᱞᱮ সবকটি নল খোলা থাকলে ᱢᱟᱱᱮ ᱡᱚᱛᱚ ᱱᱚᱞ ᱠᱷᱩᱞᱟᱹᱣ ᱛᱟᱦᱮᱸ ᱞᱮᱱᱠᱷᱟᱱ ট্যাঙ্কটি 2 ঘন্টায় ভর্তি হয়, ᱛᱟᱦᱞᱮ ᱡᱚᱛᱚ ᱢᱮᱥᱟᱜ ᱟᱠᱚ ᱱᱚᱰᱮ ᱫᱚ᱾ ᱛᱟᱦᱞᱮ A plus B minus C, ᱠᱤᱱᱛᱩ ᱟᱥᱚᱞ ᱫᱚ C ᱫᱚ ᱪᱤᱠᱟᱹᱭ ᱫᱟᱭ? ᱠᱷᱟᱹᱞᱤᱭ ᱫᱟᱭ, ᱚᱱᱟᱛᱮ ᱛᱮ ᱱᱩᱭ ᱫᱚ ᱢᱟᱭᱱᱟᱥᱚᱜ ᱠᱟᱱᱟ᱾ ᱛᱟᱦᱞᱮ ᱴᱳᱴᱟᱞ ᱥᱚᱢᱚᱭ ᱛᱤᱱᱟᱹᱜ ᱞᱟᱜᱟᱜ ᱠᱟᱱ ᱛᱟᱠᱚᱣᱟ? ᱱᱚᱜᱼᱚᱭ 2 ᱜᱷᱚᱱᱴᱟ ᱢᱮᱱᱟᱜᱼᱟ, ᱛᱟᱦᱞᱮ ᱢᱤᱱᱤᱴ ᱨᱮ ᱱᱩᱠᱩ ᱫᱚ ᱡᱚᱛᱚ ᱢᱮᱱᱟᱜ ᱠᱚᱣᱟ, ᱛᱟᱦᱞᱮ 2 ᱜᱷᱚᱱᱴᱟ ᱢᱟᱱᱮ 120 ᱦᱩᱭᱩᱜᱼᱟ᱾ 2 ᱜᱷᱚᱱᱴᱟ ᱢᱟᱱᱮ ᱦᱩᱭᱩᱜ ᱠᱟᱱᱟ 120 ᱢᱤᱱᱤᱴ᱾ ᱤᱱᱟᱹ ᱛᱟᱭᱚᱢ ᱱᱩᱠᱩ ᱠᱚᱣᱟᱜ ᱞᱚᱥᱟᱜᱩ᱾ ᱛᱟᱦᱞᱮ ᱱᱩᱠᱩᱣᱟᱜ ᱞᱚᱥᱟᱜᱩ ᱛᱤᱱᱟᱹᱜ ᱵᱚᱱ ᱧᱟᱢᱟ? ᱛᱤᱱᱟᱹᱜ ᱦᱩᱭᱩᱜ ᱠᱟᱱᱟ? 360᱾ ᱦᱮᱸ᱾ ᱵᱟᱹᱠᱤ ᱠᱚ ᱞᱟᱹᱭ ᱛᱟᱵᱚᱱ ᱯᱮ ᱮᱠᱴᱩ᱾ 360 ᱜᱮᱛᱚ, ᱡᱚᱛᱚ ᱛᱮ ᱵᱷᱟᱜᱮ ᱪᱟᱞᱟᱜ ᱠᱟᱱᱟ 360᱾ ᱛᱟᱦᱞᱮ ᱡᱚᱛᱚ ᱛᱮ ᱵᱷᱟᱜᱮ ᱪᱟᱞᱟᱜ ᱠᱟᱱᱟ, ᱛᱟᱦᱞᱮ ᱩᱱᱤ ᱜᱮ ᱦᱩᱭᱩᱜᱼᱟᱭ᱾ ᱛᱟᱦᱞᱮ ᱦᱩᱭᱩᱜ ᱠᱟᱱᱟ 360᱾ ᱛᱟᱦᱞᱮ 72 ᱛᱮᱵᱚᱱ ᱵᱷᱟᱜᱮ ᱞᱮᱠᱷᱟᱱ ᱛᱤᱱᱟᱹᱜ ᱦᱩᱭᱩᱜ ᱠᱟᱱᱟ? 5 ᱛᱮ᱾ 5 72 ᱦᱩᱭᱩᱜ ᱠᱟᱱᱟ 360᱾ ᱟᱨ 90 ᱛᱮ ᱡᱚᱠᱷᱚᱱ ᱱᱚᱣᱟ ᱵᱚᱱ ᱵᱷᱟᱜᱟ, ᱛᱟᱦᱞᱮ ᱛᱤᱱᱟᱹᱜ ᱦᱩᱭᱩᱜ ᱠᱟᱱᱟ? 4 ᱱᱚᱝ 36, ᱢᱟᱱᱮ 4 ᱛᱮ᱾ 4᱾ ᱦᱮᱸ᱾ ᱤᱱᱟᱹ ᱛᱟᱭᱚᱢ ᱡᱚᱠᱷᱚᱱ 120 ᱛᱮᱵᱚᱱ ᱵᱷᱟᱜᱟ, ᱢᱩᱪᱟᱹᱫ ᱨᱮ 0 0 ᱠᱤᱱ ᱜᱮᱫᱚᱜᱼᱟ ᱦᱟᱸᱜ, ᱛᱟᱦᱞᱮ 3 ᱵᱟᱨᱟᱝ ᱟᱥᱚᱞ ᱫᱚ 36, ᱢᱟᱱᱮ 3 ᱛᱮ᱾ ᱱᱤᱱ ᱰᱷᱮᱨ ᱵᱚᱱ ᱧᱟᱢ ᱠᱮᱫ ᱠᱚᱣᱟ᱾ ᱟᱪᱪᱷᱟ, ᱴᱷᱤᱠ ᱜᱮᱭᱟ᱾ ᱤᱱᱟᱹ ᱛᱟᱭᱚᱢ ᱪᱮᱫ ᱮ ᱢᱮᱱ ᱠᱟᱫᱟ? ᱢᱮᱱᱫᱟ, A O B একত্রে 12 মিনিট চালানোর পর, ᱛᱟᱦᱞᱮ A R B ᱫᱚ ᱮᱠᱚᱛᱨᱮ ᱫᱚ ᱛᱤᱱᱟᱹᱜ? 12 ᱢᱤᱱᱤᱴ ᱪᱟᱞᱟᱣ ᱦᱩᱭᱩᱜᱼᱟ᱾ 12 ᱢᱤᱱᱤᱴ ᱪᱟᱞᱟᱱᱳᱨ ᱯᱚᱨ, ᱢᱟᱱᱮ 12 ᱢᱤᱱᱤᱴ ᱡᱟᱦᱟᱸ ᱛᱤᱱᱟᱹᱜ ᱯᱮᱨᱮᱡᱚᱜᱼᱟ, ᱚᱱᱟ ᱜᱮ ᱯᱮᱨᱮᱡᱚᱜᱼᱟ᱾ ᱛᱟᱦᱞᱮ 12 ᱢᱤᱱᱤᱴ ᱩᱱᱠᱤᱱ A R B ᱱᱚᱞ ᱫᱚ ᱠᱷᱩᱞᱟᱹᱣ ᱠᱤᱱ ᱛᱟᱦᱮᱱᱟ᱾ ᱛᱟᱦᱞᱮ ᱱᱩᱠᱤᱱᱟᱜ ᱴᱳᱴᱟᱞ ᱠᱮᱯᱟᱥᱤᱴᱤ ᱫᱚ ᱛᱤᱱᱟᱹᱜ ᱠᱟᱱᱟ? ᱱᱩᱠᱤᱱ ᱡᱳᱜᱽ᱾ ᱛᱟᱦᱞᱮ ᱱᱩᱠᱤᱱ ᱡᱳᱜᱽ ᱠᱤᱱ ᱞᱮᱠᱷᱟᱱ ᱫᱚᱠᱤᱱ ᱦᱩᱭᱩᱜ ᱠᱟᱱᱟ 9᱾ ᱛᱟᱦᱞᱮ ᱛᱤᱱᱟᱹᱜ ᱥᱚᱢᱚᱭ ᱦᱟᱹᱨᱤᱡ ᱪᱟᱞᱟᱜ ᱠᱟᱱᱟ? 12 ᱢᱤᱱᱤᱴ ᱦᱟᱹᱨᱤᱡ ᱱᱩᱠᱤᱱ ᱫᱚ ᱠᱷᱩᱞᱟᱹᱣ ᱠᱤᱱ ᱛᱟᱦᱮᱱ ᱠᱟᱱᱟ᱾ 12 ᱢᱤᱱᱤᱴ ᱛᱮ ᱛᱤᱱᱟᱹᱜ ᱠᱤᱱ ᱯᱮᱨᱮᱡ ᱮᱫᱟ? ᱛᱟᱦᱞᱮ 12 ᱥᱚᱸᱜᱮ ᱜᱩᱱᱚᱜᱼᱟᱭ᱾ ᱛᱟᱦᱞᱮ ᱛᱤᱱᱟᱹᱜ ᱦᱩᱭᱩᱜ ᱠᱟᱱᱟ? 9 ᱫᱩᱜᱩᱱᱟ 18, 8 ᱢᱟᱱᱮ 108, 9 ᱮᱠᱮ 9, 1 10᱾ ᱛᱟᱦᱞᱮ 108᱾ ᱛᱟᱦᱞᱮ 108 ᱤᱭᱩᱱᱤᱴ ᱠᱤᱱᱛᱩ ᱠᱤᱱ ᱯᱮᱨᱮᱡ ᱮᱫᱟ 12 ᱢᱤᱱᱤᱴ ᱛᱮ᱾ ᱛᱟᱦᱞᱮ 12 ᱢᱤᱱᱤᱴ ᱛᱮ 108 ᱤᱭᱩᱱᱤᱴ ᱠᱤᱱ ᱯᱮᱨᱮᱡ ᱮᱫᱟ ᱚᱠᱚᱭ ᱛᱮ? ᱢᱮᱥᱟ ᱛᱮ᱾ A R B ᱢᱮᱥᱟ ᱛᱮᱠᱤᱱ ᱯᱮᱨᱮᱡ ᱮᱫᱟ᱾ A R B ᱢᱮᱥᱟ ᱛᱮ 12 ᱢᱤᱱᱤᱴ ᱠᱤᱱ ᱠᱷᱩᱞᱟᱹᱣ ᱛᱟᱦᱮᱸ ᱞᱮᱱᱠᱷᱟᱱ 108 ᱤᱭᱩᱱᱤᱴ ᱯᱮᱨᱮᱡᱚᱜ ᱠᱟᱱᱟ᱾ ᱛᱟᱦᱞᱮ ᱱᱤᱱᱟᱹᱜ ᱤᱭᱩᱱᱤᱴ ᱯᱮᱨᱮᱡ ᱮᱱᱟ᱾ ᱤᱱᱟᱹ ᱛᱟᱭᱚᱢ ᱫᱚ ᱪᱮᱫ ᱢᱮᱱᱫᱟᱭ? ᱪᱟᱞᱟᱱᱚᱨ ᱯᱚᱨ ᱢᱮᱱᱫᱟᱭ, 12 ᱢᱤᱱᱤᱴ ᱪᱟᱞᱟᱱᱚᱨ ᱯᱚᱨ, ᱛᱟᱦᱞᱮ ᱱᱤᱱᱟᱹᱜ ᱵᱚᱱᱫᱚ ᱯᱚᱨᱮ᱾ ᱛᱟᱦᱞᱮ ᱱᱤᱭᱟᱹ ᱯᱚᱨᱮ ᱫᱚ ᱱᱩᱠᱤᱱ ᱫᱚᱠᱤᱱ ᱵᱚᱱᱫᱚᱭᱮᱱᱟ, ᱱᱩᱠᱤᱱ ᱫᱚᱠᱤᱱ ᱵᱚᱱᱫᱚᱭᱮᱱᱟ᱾ ᱛᱟᱦᱞᱮ 108 ᱤᱭᱩᱱᱤᱴ ᱚᱱᱟ ᱴᱟᱝᱠᱤ ᱨᱮ ᱫᱟᱜ ᱯᱮᱨᱮᱡ ᱟᱠᱟᱱᱟ᱾ ᱛᱟᱨᱯᱚᱨᱮ ᱵᱚᱱᱫᱚ ᱠᱚᱨᱮ ᱢᱮᱱᱫᱟᱭ C ᱱᱚᱞᱴᱤ ᱪᱟᱞᱟᱱᱳ ᱦᱚᱞᱳ, ᱤᱱᱟᱹ ᱛᱟᱭᱚᱢ C ᱱᱚᱞ ᱪᱟᱹᱞᱩᱭᱮᱱᱟ᱾ ᱛᱟᱦᱞᱮ ᱴᱮᱝᱠᱴᱤ ᱠᱷᱟᱹᱞᱤ ᱦᱚᱵᱮ, ᱛᱟᱦᱞᱮ 108 ᱤᱭᱩᱱᱤᱴ ᱜᱮ C ᱫᱚᱭ ᱠᱷᱟᱹᱞᱤᱭᱟ᱾ ᱛᱟᱦᱞᱮ C ᱨᱮᱱᱟᱜ ᱯᱟᱣᱟᱨ ᱠᱷᱚᱢᱚᱛᱟ ᱛᱮ ᱠᱤᱱᱛᱩ ᱵᱷᱟᱜᱚᱜᱼᱟ 108 ᱫᱚ᱾ ᱛᱟᱦᱞᱮ 108 ᱫᱚ ᱚᱠᱚᱭ? C ᱨᱮᱱᱟᱜ ᱯᱟᱣᱟᱨ ᱠᱷᱚᱢᱚᱛᱟ ᱛᱮ ᱵᱷᱟᱜᱚᱜᱼᱟ᱾ ᱛᱟᱦᱞᱮ C ᱨᱮᱱᱟᱜ ᱱᱚᱰᱮ ᱠᱷᱚᱢᱚᱛᱟ ᱫᱚ ᱛᱤᱱᱟᱹᱜ ᱠᱟᱱᱟ ᱮᱠᱴᱩ ᱞᱟᱹᱭ ᱛᱟᱵᱚᱱ ᱯᱮᱥᱮ᱾ ᱱᱩᱭ C ᱨᱮᱱᱟᱜ ᱠᱷᱚᱢᱚᱛᱟ ᱫᱚ ᱛᱤᱱᱟᱹᱜ ᱠᱟᱱᱟ? C ᱨᱮᱱᱟᱜ ᱯᱟᱣᱟᱨ ᱠᱷᱚᱢᱚᱛᱟ ᱫᱚ ᱛᱤᱱᱟᱹᱜ ᱠᱟᱱᱟ? 6 ᱜᱚᱝᱠᱮ᱾ ᱦᱮᱸ, ᱱᱚᱰᱮ ᱠᱷᱚᱱ ᱜᱮ ᱰᱟᱭᱨᱮᱠᱴ ᱟᱯᱮ ᱫᱚ ᱵᱤᱭᱳᱜ ᱠᱚ ᱛᱟᱵᱚᱱ ᱯᱮ᱾ ᱴᱳᱴᱟᱞ ᱱᱩᱠᱤᱱᱟᱜ ᱫᱚ ᱦᱩᱭᱩᱜ ᱠᱟᱱᱟ 9, ᱟᱨ ᱱᱩᱭ ᱫᱚ ᱚᱠᱚᱭ ᱠᱟᱱᱟᱭ? ᱱᱩᱭ ᱴᱳᱴᱟᱞ ᱟᱠᱚᱣᱟᱜ ᱫᱚ ᱦᱩᱭᱩᱜ ᱠᱟᱱᱟᱭ 3᱾ ᱛᱟᱦᱞᱮ ᱱᱚᱰᱮ ᱠᱷᱚᱱ ᱜᱮ ᱰᱟᱭᱨᱮᱠᱴ ᱵᱤᱭᱳᱜ ᱠᱟᱜ ᱯᱮ, ᱛᱟᱦᱞᱮ ᱡᱟᱦᱟᱸ ᱧᱟᱢᱚᱜ ᱚᱱᱟ ᱜᱮ ᱦᱩᱭᱩᱜ ᱠᱟᱱᱟᱭ C ᱫᱚ, ᱢᱟᱱᱮ 6᱾ ᱱᱚᱰᱮ ᱠᱷᱚᱱ ᱴᱳᱴᱟᱞ ᱯᱮ ᱵᱤᱭᱳᱜ ᱫᱟᱲᱮᱭᱟᱜᱼᱟ, ᱵᱟᱝᱠᱷᱟᱱ ᱱᱚᱛᱮ ᱦᱚᱸᱯᱮ ᱦᱤᱥᱟᱹᱵ ᱫᱟᱲᱮᱭᱟᱜᱼᱟ᱾ ᱡᱟᱦᱟᱸ ᱥᱮᱱ ᱛᱮ ᱢᱩᱞ ᱠᱟᱛᱷᱟ ᱱᱤᱡᱮ ᱞᱮᱠᱟᱛᱮ ᱵᱩᱡᱽ ᱠᱟᱛᱮ ᱩᱰᱩᱝ ᱞᱮᱠᱷᱟᱱ ᱜᱮ᱾ ᱛᱟᱦᱞᱮ C ᱫᱚ ᱦᱩᱭᱱᱟ 6᱾ ᱛᱟᱦᱞᱮ 6 ᱛᱮ ᱱᱚᱣᱟ ᱫᱚᱭ ᱵᱷᱟᱜᱚᱜᱼᱟ, 6 ᱛᱮ ᱱᱚᱣᱟ ᱫᱚᱭ ᱵᱷᱟᱜᱚᱜᱼᱟ᱾ ᱛᱟᱦᱞᱮ ᱵᱷᱟᱜᱽ ᱢᱟᱱᱮ ᱡᱟᱦᱟᱸ ᱞᱮᱠᱟ ᱵᱚᱱ ᱵᱟᱲᱟᱭᱟ ᱚᱱᱠᱟ ᱜᱮ᱾ ᱛᱟᱦᱞᱮ ᱦᱩᱭᱩᱜ ᱠᱟᱱᱟ 6 ᱮᱠᱮ 6, 4, ᱟᱨ ᱱᱚᱰᱮ ᱦᱩᱭᱩᱜ ᱠᱟᱱᱟ 8᱾ ᱛᱟᱦᱞᱮ 6 ᱟᱴᱮ 48᱾ ᱛᱟᱦᱞᱮ ᱱᱤᱱᱟᱹ ᱦᱩᱭᱩᱜ ᱠᱟᱱᱟ, ᱛᱟᱦᱞᱮ ᱦᱩᱭᱩᱜ ᱠᱟᱱᱟ 18 ᱢᱤᱱᱤᱴ᱾ ᱛᱟᱦᱞᱮ 18 ᱢᱤᱱᱤᱴᱮ ᱚᱱᱟ ᱫᱚ ᱠᱷᱟᱹᱞᱤᱜᱼᱟ᱾ ᱱᱚᱰᱮ ᱢᱮᱱᱫᱟ ᱴᱮᱝᱠᱴᱤ ᱠᱷᱟᱹᱞᱤ ᱦᱚᱵᱮ, ᱛᱟᱦᱞᱮ ᱛᱤᱱᱟᱹᱜ ᱥᱚᱢᱚᱭ ᱨᱮ ᱠᱷᱟᱹᱞᱤᱜᱼᱟ? 18 ᱢᱤᱱᱤᱴᱮ ᱠᱷᱟᱹᱞᱤ ᱦᱚᱵᱮ᱾ ᱱᱚᱰᱮ ᱥᱚᱢᱯᱩᱨᱱᱚ ᱚᱝᱥᱚ ᱫᱚ ᱠᱷᱟᱹᱞᱤ ᱫᱚ ᱵᱟᱭ ᱢᱮᱱ ᱟᱠᱟᱫᱟ, ᱡᱟᱦᱟᱸ ᱯᱮᱨᱮᱡ ᱮᱱᱟ ᱚᱱᱟ ᱚᱝᱥᱚ ᱜᱮ ᱠᱷᱟᱹᱞᱤ ᱢᱮᱱ ᱟᱠᱟᱫᱟ᱾ ᱚᱱᱟ ᱦᱚᱛᱮᱡ ᱛᱮ 108 ᱫᱚ ᱵᱷᱟᱜᱚᱜ ᱠᱟᱱᱟᱭ C ᱛᱮᱫᱚ᱾ ᱛᱟᱦᱞᱮ 108 6 ᱛᱮᱵᱚᱱ ᱵᱷᱟᱜᱮ ᱞᱮᱠᱷᱟᱱ ᱦᱩᱭᱩᱜ ᱠᱟᱱᱟ 18 ᱢᱤᱱᱤᱴ᱾ ᱛᱟᱦᱞᱮ ᱚᱯᱥᱮᱱ B number ᱦᱩᱭᱩᱜ ᱠᱟᱱᱟ ᱱᱚᱣᱟ ᱨᱮᱱᱟᱜ ᱥᱚᱴᱷᱤᱠ ᱮᱱᱥᱟᱨ᱾ ᱛᱮᱦᱮᱧᱟᱜ ᱚᱝᱠᱚ ᱠᱚ ᱡᱟᱦᱟᱸ ᱛᱤᱱᱟᱹᱜ ᱵᱚᱱ ᱠᱚᱨᱟᱣ ᱠᱮᱫᱟ, ᱮᱠᱴᱩ ᱞᱟᱹᱭ ᱛᱟᱵᱚᱱ ᱯᱮ ᱡᱟᱦᱟᱱᱟᱜ ᱠᱚᱨᱮ ᱥᱚᱢᱚᱥᱥᱟ ᱠᱚ᱾